ᱛᱮᱦᱮᱧ ᱫᱚ ᱟᱵᱚ ᱡᱷᱟᱲᱠᱷᱚᱸᱰ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ 45ᱟᱱᱟᱜ ᱟᱠᱷᱲᱟ ᱨᱮᱵᱚᱱ ᱥᱮᱴᱮᱨ ᱜᱚᱫ ᱟᱠᱟᱱᱟ᱾ ᱟᱫᱚ ᱛᱮᱦᱮᱧᱟᱜ ᱚᱱᱟ ᱟᱠᱷᱲᱟ ᱵᱚᱱ ᱮᱛᱚᱦᱚᱵᱟ, ᱮᱛᱚᱦᱚᱵ ᱞᱟᱹᱜᱤᱫᱚᱜ ᱠᱟᱱᱟ᱾ ᱛᱮᱦᱮᱧᱟᱜ ᱱᱚᱣᱟ ᱟᱠᱷᱲᱟ ᱪᱟᱞᱟᱣ ᱢᱟᱱᱟᱣ ᱞᱟᱹᱜᱤᱫ ᱛᱮ ᱟᱵᱚ ᱢᱮᱱᱟᱜ ᱟᱠᱟᱫᱮ ᱛᱟᱵᱚᱱᱟ ᱛᱮᱦᱮᱧ ᱫᱚ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱜᱮ ᱢᱤᱫ ᱡᱟᱡᱤᱞᱢᱟᱱ ᱥᱚᱦᱮᱫ ᱢᱟᱱᱚᱛᱟᱱ ᱴᱤ ᱥᱤ ᱵᱟᱥᱠᱮ ᱜᱚᱢᱠᱮ᱾ ᱟᱨ ᱵᱟᱥᱠᱮ ᱜᱚᱢᱠᱮᱧ ᱱᱮᱦᱚᱨᱮᱭᱟ, ᱜᱚᱢᱠᱮ ᱫᱮ ᱛᱮᱦᱮᱧᱟᱜ ᱟᱠᱷᱲᱟ ᱮᱛᱚᱦᱚᱵ ᱛᱟᱵᱚᱱᱟ᱾ ᱢᱟᱱᱚᱛᱟᱱ ᱴᱤ ᱥᱤ ᱵᱟᱥᱠᱮ᱾ ᱛᱮᱦᱮᱧ ᱱᱚᱣᱟ ᱥᱟᱹᱜᱩᱱ ᱥᱤᱸᱜᱟᱹᱲ ᱨᱮ ᱥᱮᱴᱮᱨ ᱟᱠᱟᱱ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱚᱱᱚᱬᱦᱤᱭᱟᱹ ᱠᱚ ᱟᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱨᱟᱹᱥᱤᱭᱟᱹ ᱠᱚ, ᱥᱟᱶ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱚᱣᱟ ᱨᱮᱱᱟᱜ ᱵᱷᱤᱰᱤᱭᱳ ᱡᱟᱦᱟᱸᱭ ᱯᱮ ᱟᱸᱡᱚᱢᱮᱫ ᱛᱟᱵᱚᱱᱟ, ᱩᱱᱠᱩ ᱥᱟᱱᱟᱢ ᱟᱸᱡᱚᱢᱤᱭᱟᱹ ᱠᱚ ᱟᱨ ᱱᱚᱣᱟ ᱟᱠᱷᱲᱟ ᱡᱟᱦᱟᱸᱭ ᱫᱚ ᱤᱭᱩᱴᱤᱭᱩᱵ ᱪᱟᱞᱟᱛᱮ ᱟᱵᱚ ᱥᱟᱱᱟᱢ ᱫᱤᱥᱚᱢ ᱦᱚᱲ ᱴᱷᱮᱱᱮ ᱯᱟᱥᱱᱟᱣ ᱮᱫᱟ, ᱢᱟᱱᱚᱛᱟᱱ ᱜᱚணᱮᱥ ᱵᱟᱹᱵᱩ, ᱟᱯᱮ ᱥᱟᱱᱟᱢ ᱠᱚ ᱤᱧ ᱯᱟᱦᱴᱟ ᱥᱮᱫ ᱠᱷᱚᱱ ᱟᱹᱰᱤ ᱟᱹᱰᱤ ᱢᱟᱱᱚᱛ ᱡᱚᱦᱟᱨ ᱟᱨ ᱫᱩᱞᱟᱹᱲ ᱥᱟᱨᱦᱟᱣ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱡᱟᱦᱟᱸ ᱪᱟᱸᱫᱳ ᱨᱮᱱᱟᱜ ᱪᱟᱸᱫᱳ ᱠᱤ ᱪᱟᱸᱫᱳ ᱦᱩᱭ ᱤᱫᱤᱜ ᱠᱟᱱᱟ, ᱱᱚᱣᱟ ᱟᱠᱷᱲᱟ ᱡᱟᱦᱟᱸᱭ ᱯᱮ ᱧᱮᱞ ᱤᱫᱤᱭᱮᱫ ᱛᱟᱵᱚᱱᱟ, ᱟᱯᱮ ᱠᱚᱦᱚᱸ ᱟᱹᱰᱤ ᱥᱟᱨᱦᱟᱣ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱟᱯᱮ ᱠᱚ ᱵᱟᱝᱠᱷᱟᱱ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱡᱟᱦᱟᱸ ᱠᱟᱹᱢᱤ ᱦᱚᱨᱟ, ᱚᱱᱟ ᱵᱟᱝ ᱯᱩᱨᱚᱱᱚᱜᱼᱟ᱾ ᱟᱫᱚ ᱟᱯᱮ ᱠᱚ ᱡᱟᱦᱟᱸᱭ ᱯᱮ ᱧᱮᱞᱮᱫ ᱛᱟᱵᱚᱱᱟ ᱱᱚᱣᱟ ᱤᱭᱩᱴᱤᱭᱩᱵ ᱯᱮ, ᱡᱟᱦᱟᱸᱭ ᱯᱮ ᱫᱤᱱᱟᱹᱢ ᱫᱤᱱ ᱯᱮ ᱧᱮᱞ ᱤᱫᱤᱭᱮᱫ ᱛᱟᱵᱚᱱᱟ, ᱩᱱᱠᱩ ᱠᱚᱴᱷᱮᱱ ᱤᱧᱟᱹᱜ ᱱᱮᱦᱚᱨ, ᱡᱩᱫᱤ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱡᱟᱦᱟᱸ ᱡᱩᱫᱤ ᱜᱟᱹᱞᱛᱤ ᱛᱟᱦᱮᱱᱟ, ᱟᱞᱮᱭᱟᱜ ᱠᱟᱹᱢᱤ ᱦᱚᱨᱟ ᱨᱮ ᱡᱟᱦᱟᱸ ᱦᱤᱲᱤᱡ ᱛᱟᱦᱮᱱᱟ, ᱟᱯᱮ ᱠᱚ ᱱᱚᱣᱟ ᱵᱷᱤᱰᱤᱭᱳ ᱧᱮᱞ ᱠᱟᱛᱮ ᱟᱯᱮ ᱠᱚᱢᱮᱱᱴ ᱛᱟᱵᱚᱱᱟ᱾ ᱟᱯᱮ ᱡᱩᱫᱤ ᱚᱱᱠᱟ ᱴᱷᱤᱠ ᱢᱚᱛᱚ ᱯᱮ ᱵᱩᱡᱷᱟᱹᱣ ᱛᱟᱵᱚᱱᱟ, ᱞᱟᱭᱤᱠ ᱛᱟᱵᱚᱱ ᱯᱮ᱾ ᱟᱨ ᱱᱚᱣᱟ ᱟᱠᱷᱲᱟ ᱫᱤᱱᱟᱹᱢ ᱫᱤᱱ ᱜᱮ ᱧᱮᱞ ᱤᱫᱤ ᱛᱟᱵᱚᱱ ᱯᱮ, ᱚᱱᱟ ᱨᱮᱱᱟᱜ ᱟᱨᱫᱟᱥ ᱟᱨ ᱱᱮᱦᱚᱨ ᱫᱚᱦᱚ ᱠᱟᱛᱮ ᱜᱮ ᱛᱮᱦᱮᱧ ᱱᱚᱣᱟ ᱠᱟᱹᱢᱤ ᱦᱚᱨᱟ ᱮᱦᱚᱵᱚᱜ ᱠᱟᱱᱟ᱾ ᱪᱟᱸᱫᱳ ᱪᱟᱸᱫᱳ ᱡᱟᱦᱟᱸ ᱚᱱᱚᱬᱦᱮ ᱯᱟᱲᱦᱟᱣ ᱨᱮᱱᱟᱜ ᱟᱠᱷᱲᱟ ᱦᱩᱭᱩᱜ ᱠᱟᱱᱟ, ᱡᱟᱦᱟᱸ ᱛᱮᱫᱚ ᱟᱵᱚᱨᱮᱱ ᱟᱭᱢᱟ ᱡᱟᱭᱜᱟ ᱨᱮᱱ ᱚᱱᱚᱞᱤᱭᱟᱹ ᱱᱚᱣᱟ ᱨᱮᱠᱚ ᱡᱩᱲᱟᱹᱜ ᱠᱟᱱᱟ, ᱢᱮᱱᱫᱚ ᱥᱟᱱᱟᱢ ᱵᱷᱟᱨᱚᱛ ᱫᱤᱥᱚᱢ ᱨᱮᱱ ᱚᱱᱚᱞᱤᱭᱟᱹ ᱱᱚᱣᱟ ᱟᱠᱷᱲᱟ ᱨᱮᱠᱚ ᱡᱩᱲᱟᱹᱜ ᱠᱟᱱᱟ᱾ ᱩᱱᱠᱩ ᱥᱟᱱᱟᱢ ᱠᱚᱜᱮ ᱟᱨ ᱢᱤᱫ ᱫᱷᱟᱣ ᱤᱧ ᱯᱟᱦᱴᱟ ᱠᱷᱚᱱ ᱟᱹᱰᱤ ᱟᱹᱰᱤ ᱡᱚᱦᱟᱨ ᱟᱨ ᱫᱩᱞᱟᱹᱲ ᱥᱟᱨᱦᱟᱣ ᱤᱧ ᱵᱟᱲᱟᱭ ᱦᱚᱪᱚᱭᱮᱫ ᱯᱮ ᱛᱟᱵᱚᱱᱟ᱾ ᱯᱳᱭᱞᱳ ᱛᱮᱜᱮ ᱟᱵᱚ ᱱᱚᱣᱟ ᱟᱠᱷᱲᱟ ᱵᱚᱱ ᱮᱦᱚᱵᱟ᱾ ᱮᱛᱚᱦᱚᱵ ᱨᱮᱜᱮ ᱟᱵᱚᱨᱮᱱ ᱢᱟᱹᱭ ᱥᱩᱨᱩᱡᱽᱢᱚᱱᱤ ᱢᱩᱨᱢᱩ ᱩᱱᱤᱧ ᱱᱮᱦᱚᱨᱟᱭᱟ, ᱛᱮᱦᱮᱧᱟᱜ ᱟᱭᱟᱜ ᱥᱮᱨᱮᱧ ᱨᱟᱦᱟᱛᱮ ᱟᱵᱚ ᱱᱚᱣᱟ ᱟᱠᱷᱲᱟᱭ ᱩᱰᱷᱟᱹᱣ ᱥᱟᱹᱨᱤ ᱛᱟᱵᱚᱱᱟ᱾ ᱥᱩᱨᱩᱡᱽᱢᱚᱱᱤ ᱢᱩᱨᱢᱩ᱾ ᱢᱟᱹᱭ ᱥᱩᱨᱩᱡᱽᱢᱚᱱᱤ ᱢᱩᱨᱢᱩ ᱛᱮᱦᱮᱧᱟᱜ ᱱᱚᱣᱟ ᱟᱠᱷᱲᱟᱭ ᱩᱰᱷᱟᱹᱣ ᱥᱟᱹᱨᱤᱭᱮᱫ ᱛᱟᱵᱚᱱᱟ᱾ ᱡᱚᱦᱟᱨ ᱜᱮ᱾ ᱡᱚᱦᱟᱨ᱾ ᱟᱹᱰᱤ ᱟᱹᱰᱤ ᱢᱟᱹᱭ ᱵᱤᱴᱤ ᱥᱩᱨᱡᱚᱢᱩᱱᱤ ᱢᱩᱨᱢᱩ, ᱟᱹᱰᱤ ᱟᱹᱰᱤ ᱥᱟᱨᱦᱟᱣ ᱟᱨ ᱫᱩᱞᱟᱹᱲ ᱤᱧ ᱵᱟᱲᱟᱭ ᱦᱚᱪᱚᱭᱮ ᱠᱟᱱᱟ᱾ ᱟᱹᱰᱤ ᱢᱚᱡᱽ ᱥᱮᱨᱮᱧ ᱨᱟᱦᱟᱛᱮ, ᱢᱮᱱᱫᱚ ᱯᱟᱹᱨᱥᱤ ᱯᱚᱦᱟ ᱦᱮᱢᱟᱞ ᱩᱢᱩᱞ ᱡᱤᱣᱤ ᱨᱟᱲᱮᱡ, ᱱᱚᱣᱟ ᱨᱮᱱᱟᱜ ᱨᱟᱦᱟ ᱡᱟᱦᱟᱸ ᱞᱮᱠᱟ ᱱᱚᱣᱟ ᱟᱠᱷᱲᱟ ᱨᱮ ᱥᱮᱛᱮᱧᱟᱫ ᱵᱚᱱᱟᱭ, ᱚᱱᱟᱛᱮ ᱟᱵᱚᱣᱟᱜ ᱢᱚᱱᱮ ᱡᱤᱣᱤ ᱚᱱᱛᱚᱨ ᱛᱟᱨᱠᱚ ᱛᱟᱹᱠᱤᱡᱚᱜ ᱠᱟᱱᱟ᱾ ᱟᱨ ᱱᱚᱣᱟ ᱟᱵᱚᱣᱟᱜ ᱚᱱᱚᱬᱦᱮ ᱯᱟᱲᱦᱟᱣ ᱟᱠᱷᱲᱟ ᱪᱚᱦᱟᱱ ᱤᱫᱤ ᱠᱮᱫᱟᱭ᱾ ᱱᱚᱣᱟ ᱠᱷᱟᱹᱛᱤᱨ ᱢᱟᱹᱭ ᱥᱩᱨᱩᱡᱽᱢᱚᱱᱤ ᱢᱩᱨᱢᱩ ᱫᱚ ᱟᱹᱰᱤ ᱟᱹᱰᱤ ᱥᱟᱨᱦᱟᱣ ᱟᱨ ᱫᱩᱞᱟᱹᱲᱤᱧ ᱵᱟᱲᱟᱭ ᱦᱚᱪᱚᱭᱮ ᱠᱟᱱ ᱛᱟᱵᱚᱱᱟ᱾ ᱫᱮᱞᱟ ᱮᱱᱠᱷᱟᱱ ᱱᱤᱛ ᱫᱚ ᱟᱵᱚ ᱟᱠᱷᱲᱟ ᱨᱮᱱᱟᱜ ᱠᱟᱹᱢᱤ ᱦᱚᱨᱟ ᱵᱚᱱ ᱞᱟᱦᱟ ᱤᱫᱤᱭᱟ᱾ ᱱᱤᱛᱚᱜ ᱫᱚᱧ ᱱᱮᱦᱚᱨᱟᱭᱟ ᱱᱚᱣᱟ ᱟᱠᱷᱲᱟ, ᱢᱮᱱᱫᱚ ᱛᱮᱦᱮᱧᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱮᱛᱚᱦᱚᱵ ᱠᱟᱛᱷᱟ ᱞᱟᱹᱭ ᱞᱟᱹᱜᱤᱫ ᱛᱮ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟᱧ ᱱᱮᱦᱚᱨᱟᱭᱟ, ᱩᱱᱤ ᱱᱚᱣᱟ ᱟᱠᱷᱲᱟ ᱨᱮᱱᱟᱜ ᱮᱛᱚᱦᱚᱵ ᱠᱟᱛᱷᱟ ᱞᱟᱹᱭ ᱞᱟᱹᱜᱤᱫ ᱛᱮ᱾ ᱫᱮᱞᱟ ᱮᱱᱠᱷᱟᱱ ᱟᱵᱚ ᱱᱤᱛ ᱫᱚ ᱮᱛᱚᱦᱚᱵ ᱠᱟᱛᱷᱟ ᱵᱚᱱ ᱟᱸᱡᱚᱢ ᱞᱮᱜᱮ᱾ ᱮᱛᱚᱦᱚᱵ ᱠᱟᱛᱷᱟᱭ ᱞᱟᱹᱭ ᱟᱵᱚᱱᱟ ᱫᱤᱡᱚᱯᱚᱫᱚ ᱦᱟᱸᱥᱫᱟ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ᱾ ᱡᱚᱦᱟᱨ ᱜᱚᱸᱥᱟᱭ ᱢᱟᱨᱟᱝ ᱵᱩᱨᱩ, ᱥᱟᱨᱦᱟᱣ ᱜᱮ ᱯᱟᱨᱥᱮᱛ ᱜᱚᱢᱠᱮ᱾ ᱛᱮᱦᱮᱧᱟᱜ ᱱᱚᱣᱟ ᱥᱤᱸᱜᱟᱹᱲ ᱵᱮᱲᱟ ᱨᱮᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ, ᱛᱮᱦᱮᱧᱟᱜ ᱱᱚᱣᱟ ᱟᱠᱷᱲᱟ ᱨᱮᱱ ᱯᱟᱨᱥᱮᱛ ᱢᱟᱱᱚᱛᱟᱱ ᱴᱤ ᱥᱤ ᱵᱟᱥᱠᱮ ᱜᱚᱢᱠᱮ, ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱚᱱᱟ ᱥᱟᱶ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱡᱟᱹᱡᱤᱞᱢᱟᱱ ᱥᱚᱦᱮᱫ ᱠᱚ, ᱟᱨ ᱛᱮᱦᱮᱧᱟᱜ ᱟᱠᱷᱲᱟ ᱨᱮᱯᱮ ᱥᱮᱞᱮᱫ ᱟᱠᱟᱱ ᱛᱟᱵᱚ ᱥᱟᱱᱟᱢ ᱚᱱᱚᱬᱦᱤᱭᱟᱹ ᱠᱚ, ᱥᱮᱨᱮᱧ ᱨᱩᱥᱤᱠᱟ ᱠᱚ, ᱥᱮᱨᱮᱧ ᱠᱟᱹᱨᱤᱜᱚᱞ ᱠᱚ, ᱟᱨ ᱱᱚᱣᱟ ᱜᱩᱜᱩᱞ ᱢᱤᱴ ᱨᱮ ᱥᱮᱞᱮᱫ ᱟᱠᱟᱱ ᱥᱟᱱᱟᱢ ᱚᱱᱚᱞᱤᱭᱟᱹ, ᱚᱱᱚᱬᱦᱤᱭᱟᱹ, ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱟᱨ ᱡᱟᱦᱟᱸᱭ ᱠᱚ ᱱᱚᱣᱟ ᱤᱭᱩᱴᱤᱭᱩᱵ ᱛᱟᱞᱟ ᱛᱮᱯᱮ ᱟᱸᱡᱚᱢᱮᱫ ᱛᱟᱵᱚ ᱚᱸᱰᱮ, ᱚᱱᱟ ᱥᱟᱱᱟᱢ ᱠᱚᱜᱮ ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱨᱟᱹᱥᱠᱟᱹ ᱥᱟᱛᱞᱟᱜ ᱤᱧ ᱟᱛᱟᱝ ᱫᱟᱨᱟᱢ ᱯᱮ ᱛᱟᱵᱚᱣᱟ᱾ ᱧᱮᱞ ᱧᱮᱞ ᱛᱮ ᱱᱚᱜᱼᱚᱭ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ 25ᱟᱱᱟᱜ ᱟᱠᱷᱲᱟ ᱵᱚᱱ ᱥᱮᱴᱮᱨ ᱜᱚᱫ ᱮᱱᱟ᱾ ᱛᱮᱦᱮᱧ ᱫᱚ ᱟᱵᱚᱣᱟᱜ 25ᱟᱱᱟᱜ ᱟᱠᱷᱲᱟ ᱛᱟᱵᱚ᱾ ᱦᱟᱱᱮ ᱠᱳᱨᱳᱱᱟ ᱥᱚᱢᱚᱭ ᱨᱮ ᱱᱚᱣᱟ ᱟᱠᱷᱲᱟ ᱮᱛᱚᱦᱚᱵ ᱞᱮᱱᱟ᱾ ᱱᱚᱝᱠᱟᱱ ᱵᱤᱫᱟᱹᱞ ᱨᱮ ᱢᱤᱫᱴᱤᱡ ᱟᱠᱷᱲᱟ ᱵᱚᱱ ᱧᱟᱢ ᱞᱮᱫᱟ, ᱡᱟᱦᱟᱸ ᱥᱚᱢᱚᱭ ᱨᱮᱫᱚ ᱥᱟᱱᱟᱢ ᱯᱟᱠᱟᱲ ᱰᱟᱦᱟᱨ ᱯᱟᱴᱮᱫ ᱮᱥᱮᱫ ᱨᱮᱜᱮ ᱛᱟᱦᱮᱸ ᱠᱟᱱᱟ᱾ ᱱᱚᱝᱠᱟᱱ ᱥᱚᱢᱚᱭ ᱟᱵᱚ ᱜᱩᱜᱩᱞ ᱢᱤᱴ ᱛᱟᱞᱟᱛᱮ ᱱᱚᱣᱟ ᱚᱱᱚᱬᱦᱮ ᱯᱟᱲᱦᱟᱣ ᱟᱠᱷᱲᱟ ᱛᱟᱞᱟᱛᱮ ᱟᱵᱚ ᱥᱟᱶᱦᱮᱫ ᱵᱚᱱ ᱪᱟᱨᱪᱟ ᱟᱹᱜᱩ ᱟᱠᱟᱫᱟ᱾ ᱟᱨ ᱱᱚᱜᱼᱚᱭ ᱩᱱ ᱠᱷᱚᱱ ᱱᱚᱜᱼᱚᱭ ᱱᱤᱛ ᱫᱷᱟᱹᱵᱤᱡ ᱛᱮ ᱞᱮᱛᱟᱲ ᱜᱮ ᱢᱮᱱᱟᱜ ᱵᱚᱱᱟ᱾ ᱱᱤᱛ ᱫᱷᱟᱹᱵᱤᱡ ᱛᱮ ᱱᱚᱣᱟ ᱚᱱᱚᱬᱦᱮ ᱯᱟᱲᱦᱟᱣ ᱟᱠᱷᱲᱟ ᱨᱮᱵᱚᱱ ᱥᱮᱞᱮᱫ ᱟᱠᱟᱱᱟ, ᱡᱟᱦᱟᱸᱭ ᱚᱱᱚᱬᱦᱤᱭᱟᱹ ᱠᱚᱠᱚ ᱥᱮᱞᱮᱫ ᱟᱠᱟᱱ ᱛᱟᱵᱚᱣᱟ 133 ᱡᱚᱱ, ᱯᱮ ᱦᱚᱲ᱾ ᱟᱨᱦᱚᱸ ᱱᱚᱝᱠᱟ ᱱᱟᱣᱟ ᱱᱟᱣᱟ ᱚᱱᱚᱬᱦᱤᱭᱟᱹ ᱠᱚ ᱥᱮᱞᱮᱫ ᱪᱟᱞᱟᱜ ᱠᱟᱱ ᱛᱟᱵᱚ ᱜᱮᱭᱟ᱾ ᱟᱨ ᱧᱮᱞ ᱧᱮᱞ ᱛᱮ ᱱᱚᱜᱼᱚᱭ 50ᱟᱱᱟᱜ ᱟᱠᱷᱲᱟ ᱨᱮᱵᱚᱱ ᱥᱮᱞᱮᱫ ᱜᱚᱫ ᱮᱱᱟ᱾ ᱱᱚᱣᱟ ᱫᱚ ᱯᱟᱹᱨᱥᱤ ᱥᱟᱶᱦᱮᱫ ᱨᱮᱭᱟᱜ ᱢᱤᱫ ᱢᱟᱨᱟᱝ ᱱᱟᱜᱟᱢ ᱜᱮ ᱥᱤᱨᱡᱟᱹᱜ ᱞᱟᱹᱜᱤᱫᱚᱜ ᱠᱟᱱᱟ᱾ ᱟᱨ ᱱᱚᱣᱟ ᱫᱚ ᱱᱚᱣᱟ ᱛᱮᱜᱮ ᱦᱩᱭᱩᱜᱚᱜ ᱠᱟᱱᱟ, ᱥᱮ ᱱᱚᱣᱟ ᱛᱮᱜᱮ ᱦᱩᱭ ᱫᱟᱲᱮᱭᱟᱜ ᱠᱟᱱᱟ, ᱡᱟᱦᱟᱸᱭ ᱚᱱᱚᱬᱦᱤᱭᱟᱹ ᱠᱚᱣᱟᱜ ᱞᱤᱛᱟᱹᱲ ᱥᱮᱯᱞᱮᱫ᱾ ᱟᱯᱮᱭᱟᱜ ᱚᱱᱚᱬᱦᱮ ᱵᱷᱮᱡᱟ ᱠᱟᱛᱮ, ᱱᱚᱰᱮ ᱚᱱᱚᱬᱦᱮ ᱯᱟᱲᱦᱟᱣ ᱠᱟᱛᱮ, ᱱᱚᱣᱟ ᱟᱠᱷᱲᱟ ᱨᱮᱱᱟᱝ ᱢᱟᱹᱱ ᱵᱟᱲᱦᱟᱣ ᱥᱟᱶ ᱥᱟᱶᱛᱮ ᱟᱯᱮᱭᱟᱜ ᱥᱤᱨᱡᱚᱱ ᱯᱟᱲᱦᱟᱣ ᱟᱸᱡᱚᱢ ᱥᱟᱶ ᱥᱟᱶᱛᱮ ᱟᱨ ᱚᱱᱚᱬᱦᱤᱭᱟᱹ ᱠᱚᱣᱟᱜ ᱡᱟᱦᱟᱸ ᱚᱱᱚᱬᱦᱮ ᱠᱚ ᱯᱟᱲᱦᱟᱣᱮᱫ ᱛᱟᱵᱚᱱ, ᱩᱱᱠᱩᱣᱟᱜ ᱚᱱᱟ ᱟᱸᱡᱚᱢ ᱥᱟᱸᱜᱮ, ᱱᱚᱝᱠᱟ ᱱᱚᱝᱠᱟ ᱛᱮᱜᱮ ᱱᱚᱜᱼᱚᱭ ᱟᱵᱚ 25ᱟᱱᱟᱜ ᱟᱠᱷᱲᱟ ᱨᱮᱵᱚᱱ ᱥᱮᱞᱮᱫ ᱜᱚᱫ ᱮᱱᱟ, ᱥᱮᱴᱮᱨ ᱜᱚᱫ ᱮᱱᱟ᱾ ᱟᱨ ᱢᱚᱬᱮ ᱜᱚᱴᱟᱝ ᱟᱠᱷᱲᱟ ᱠᱷᱟᱱ ᱜᱮ ᱦᱟᱸᱜ 50ᱟᱱᱟᱜ ᱨᱮᱵᱚᱱ ᱞᱮᱵᱮᱫᱚᱜᱼᱟ᱾ ᱟᱨ ᱮᱱᱦᱤᱞᱳᱜ ᱫᱚ ᱟᱵᱚ ᱥᱟᱢᱟᱝ ᱫᱟᱯᱨᱟᱢ ᱧᱟᱯᱟᱢ ᱠᱟᱛᱮ ᱚᱱᱟ ᱟᱠᱷᱲᱟ ᱵᱚᱱ ᱥᱟᱹᱠᱷᱤ ᱥᱚᱵᱷᱟ ᱦᱚᱪᱚᱭᱟ, ᱢᱮᱱᱫᱚ ᱯᱷᱤᱡᱤᱠᱮᱞᱤ ᱚᱱᱟ ᱯᱨᱳᱜᱨᱟᱢ ᱫᱚᱵᱚᱱ ᱦᱩᱭ ᱦᱚᱪᱚᱭᱟ, ᱚᱱᱟ ᱟᱠᱷᱲᱟ ᱫᱚᱵᱚᱱ ᱦᱩᱭ ᱦᱚᱪᱚᱭᱟ, ᱚᱱᱟᱴᱟᱜ ᱚᱱᱚᱬᱦᱮ ᱯᱟᱲᱦᱟᱣ ᱟᱠᱷᱲᱟ ᱫᱚ᱾ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱠᱷᱚᱱ ᱱᱚᱝᱠᱟ ᱦᱚᱸ ᱤᱧ ᱧᱮᱞ ᱟᱠᱟᱫᱟ, ᱧᱮᱞ ᱟᱹᱜᱩᱭᱮᱫᱟᱹᱧ, ᱡᱟᱦᱟᱸᱭ ᱚᱱᱚᱬᱦᱤᱭᱟᱹ ᱠᱚᱣᱟᱜ ᱫᱚ ᱯᱳᱭᱞᱳ ᱚᱱᱚᱬᱦᱮ ᱱᱚᱣᱟ ᱟᱠᱷᱲᱟ ᱨᱮᱠᱚ ᱯᱟᱲᱦᱟᱣ ᱮᱫᱟ, ᱯᱳᱭᱞᱳ ᱠᱚ ᱟᱠᱚᱣᱟᱜ ᱡᱤᱭᱚᱱ ᱨᱮᱱᱟᱝ ᱯᱳᱭᱞᱳ ᱚᱱᱚᱬᱦᱮ ᱯᱟᱲᱦᱟᱣ ᱮᱫᱟᱭ ᱱᱚᱣᱟ ᱟᱠᱷᱲᱟ ᱨᱮ᱾ ᱱᱚᱝᱠᱟ ᱠᱟᱛᱮ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱠᱟᱛᱮ, ᱟᱭᱟᱜ ᱚᱱᱚᱬᱦᱮ ᱯᱟᱲᱦᱟᱣ ᱠᱟᱛᱮ ᱠᱩᱥᱤ ᱨᱟᱹᱥᱠᱟᱹ ᱥᱟᱞᱟᱜ ᱟᱨᱦᱚᱸ ᱟᱠᱷᱲᱟ, ᱚᱱᱚᱬᱦᱮ ᱯᱟᱲᱦᱟᱣ ᱪᱮᱛᱟᱱ ᱢᱤᱫᱴᱤᱡ ᱨᱟᱹᱥᱠᱟᱹ ᱥᱮᱛᱮᱧ ᱥᱟᱨᱥᱟᱣ ᱟᱠᱚ ᱠᱟᱱᱟ᱾ ᱟᱨ ᱱᱚᱣᱟ ᱜᱮ ᱚᱱᱚᱬᱦᱮ ᱯᱟᱲᱦᱟᱣ ᱟᱠᱷᱲᱟ ᱨᱮᱱᱟᱜ ᱢᱤᱫᱴᱤᱡ ᱢᱟᱨᱟᱝ ᱡᱚᱥ ᱫᱚ᱾ ᱡᱮ ᱟᱵᱚ ᱱᱚᱣᱟ ᱚᱱᱚᱬᱦᱮ ᱪᱟᱨᱪᱟ ᱛᱟᱞᱟᱛᱮ ᱚᱱᱚᱬᱦᱤᱭᱟᱹ, ᱱᱟᱣᱟ ᱱᱟᱣᱟᱱ ᱚᱱᱚᱬᱦᱤᱭᱟᱹ ᱠᱚᱵᱚᱱ ᱥᱮᱯᱮᱧ ᱨᱟᱠᱟᱵ ᱠᱚᱣᱟ, ᱱᱟᱣᱟᱱ ᱱᱟᱣᱟᱱ ᱚᱱᱚᱬᱦᱤᱭᱟᱹ ᱠᱚᱵᱚᱱ ᱥᱤᱨᱡᱟᱹᱣ ᱠᱚᱣᱟ ᱱᱚᱣᱟ ᱟᱠᱷᱲᱟ ᱛᱟᱞᱟ ᱠᱷᱚᱱ᱾ ᱤᱧᱟᱹᱜ ᱢᱮᱱ ᱫᱚ ᱱᱚᱣᱟ, ᱡᱮ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱡᱟᱦᱟᱸᱭ ᱠᱚ ᱚᱱᱚᱬᱦᱮ ᱯᱮ ᱵᱷᱮᱡᱟᱭᱮᱫ ᱛᱟᱵᱚᱱ, ᱟᱯᱮ ᱢᱚᱱᱮᱨᱮ ᱱᱟᱥᱮ ᱦᱚᱸ ᱦᱤᱫᱤᱡ ᱟᱞᱚᱯᱮ ᱫᱚᱦᱚᱭ ᱛᱟᱵᱚᱱᱟ᱾ ᱯᱟᱪᱮᱫ ᱫᱚ ᱤᱧᱟᱹᱜ ᱚᱱᱚᱬᱦᱮ ᱜᱟᱱᱚᱜ ᱠᱟᱱᱟ ᱥᱮ ᱵᱟᱝ ᱜᱟᱱᱚᱜ ᱠᱟᱱᱟ, ᱵᱷᱮᱡᱟᱭᱟᱹᱧ ᱥᱮ ᱵᱟᱹᱧ ᱵᱷᱮᱡᱟᱭᱟ, ᱱᱚᱣᱟᱧ ᱯᱟᱲᱦᱟᱣ ᱞᱮᱠᱷᱟᱡ ᱥᱮ ᱱᱚᱣᱟᱧ ᱵᱷᱮᱡᱟ ᱞᱮᱠᱷᱟᱱ ᱥᱮ ᱚᱸᱰᱮᱧ ᱯᱟᱲᱦᱟᱣ ᱞᱮᱠᱷᱟᱱ ᱱᱚᱣᱟ ᱪᱮᱫ ᱠᱚ ᱢᱮᱱᱟ, ᱪᱮᱫ ᱠᱚ ᱵᱟᱝ ᱠᱚ ᱢᱮᱱᱟ, ᱫᱤᱥᱚᱢ ᱦᱚᱲ ᱯᱟᱞᱮ ᱠᱚ ᱨᱚᱲᱟ, ᱱᱚᱝᱠᱟᱱᱟᱜ ᱦᱤᱫᱤᱡ ᱱᱟᱥᱮ ᱦᱚᱸ ᱟᱞᱚᱯᱮ ᱫᱚᱦᱚᱭ ᱛᱟᱵᱚᱱᱟ᱾ ᱟᱯᱱᱟᱨᱟᱜ ᱢᱚᱱ ᱚᱱᱛᱚᱨ ᱨᱮ ᱡᱟᱦᱟᱸ ᱠᱚ ᱠᱟᱛᱷᱟ ᱛᱟᱯᱟᱠᱤᱡᱚᱜ ᱠᱟᱱ, ᱟᱯᱱᱟᱨᱟᱜ ᱩᱭᱦᱟᱹᱨ ᱵᱷᱟᱵᱽᱱᱟ ᱡᱟᱦᱟᱸ ᱜᱩᱨᱞᱟᱹᱜ ᱠᱟᱱ ᱢᱚᱱᱮ ᱵᱷᱤᱛᱤᱨ ᱨᱮ, ᱚᱱᱟᱜᱮ ᱚᱱᱚᱬᱦᱮ ᱛᱟᱞᱟᱛᱮ ᱯᱮ ᱥᱚᱫᱚᱨᱟ, ᱚᱱᱟ ᱜᱮᱯᱮ ᱚᱞ ᱠᱟᱛᱮ ᱯᱮ ᱵᱷᱮᱡᱟᱭᱟ᱾ ᱱᱚᱰᱮ ᱚᱱᱚᱬᱦᱮ ᱨᱮᱱᱟᱝ ᱡᱟᱦᱟᱸ ᱫᱷᱚᱨᱟ ᱵᱟᱸᱫᱷᱟ ᱠᱳᱱᱳ ᱱᱤᱭᱚᱢ ᱡᱮ ᱵᱟᱝ ᱤᱧᱟᱹᱜ ᱱᱚᱣᱟ ᱨᱮ ᱪᱷᱚᱱᱫᱚ, ᱞᱚᱭ, ᱛᱟᱞ, ᱢᱟᱛᱨᱟ, ᱚᱞᱚᱝᱠᱟᱨ, ᱩᱯᱚᱢᱟ, ᱱᱚᱣᱟ ᱨᱮᱱᱟᱝ ᱵᱷᱟᱵᱽ, ᱨᱚᱥ, ᱩᱭᱦᱟᱹᱨ ᱵᱷᱟᱵᱽᱱᱟ ᱴᱷᱤᱠ ᱴᱷᱟᱠ ᱛᱟᱦᱮᱱ ᱠᱟᱱᱟ ᱥᱮ ᱵᱟᱝ, ᱱᱚᱣᱟ ᱚᱱᱚᱬᱦᱮ ᱦᱩᱭᱩᱜ ᱠᱟᱱᱟ ᱥᱮ ᱵᱟᱝ, ᱚᱱᱚᱬᱦᱮ ᱛᱤᱸᱜᱩᱱ ᱠᱟᱱᱟ ᱥᱮ ᱵᱟᱝ, ᱱᱚᱝᱠᱟ ᱠᱟᱛᱮ ᱟᱯᱮ ᱚᱱᱚᱬᱦᱮ ᱯᱟᱲᱦᱟᱣ, ᱚᱱᱚᱬᱦᱮ ᱚᱞ ᱟᱞᱚᱯᱮ ᱦᱟᱹᱯᱤᱫ ᱛᱟᱵᱚᱱᱟ, ᱞᱤᱛᱟᱹᱲ ᱚᱱᱚᱬᱦᱮ ᱯᱮ ᱵᱷᱮᱡᱟᱭ ᱛᱟᱵᱚᱱᱟ, ᱟᱯᱱᱟᱨᱟᱜ ᱩᱭᱦᱟᱹᱨ ᱵᱷᱟᱵᱽᱱᱟ ᱯᱮ ᱥᱚᱫᱚᱨᱟ, ᱟᱨ ᱟᱞᱮ ᱨᱟᱹᱥᱠᱟᱹ ᱥᱟᱛᱞᱟᱜ ᱞᱮ ᱟᱛᱟᱝ ᱫᱟᱨᱟᱢᱟ᱾ ᱟᱨ ᱟᱥᱚᱜ ᱟᱞᱮ ᱛᱟᱭᱚᱢ ᱫᱟᱨᱟᱢ ᱱᱚᱣᱟ ᱚᱱᱚᱬᱦᱮ ᱯᱟᱲᱦᱟᱣ ᱟᱠᱷᱲᱟ ᱠᱷᱚᱱ ᱢᱟᱨᱟᱝ ᱢᱟᱨᱟᱝ ᱚᱱᱚᱬᱦᱤᱭᱟᱹ ᱯᱮ ᱛᱮᱭᱟᱨᱚᱜ ᱛᱟᱵᱚᱱᱟ᱾ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱟᱭᱢᱟᱱ, ᱢᱟᱱᱮ ᱢᱟᱨᱮ ᱢᱟᱨᱮ ᱚᱱᱚᱬᱦᱤᱭᱟᱹ ᱥᱟᱶᱛᱮ ᱱᱟᱣᱟᱱ ᱚᱱᱚᱬᱦᱤᱭᱟᱹ ᱡᱟᱦᱟᱸ ᱥᱮᱯᱞᱮᱫ, ᱢᱟᱨᱮᱱ ᱚᱱᱚᱬᱦᱤᱭᱟᱹ ᱥᱟᱶᱛᱮ ᱱᱟᱣᱟᱱ ᱚᱱᱚᱬᱦᱤᱭᱟᱹᱣᱟᱜ ᱡᱟᱦᱟᱸ ᱚᱱᱚᱬᱦᱮ ᱯᱟᱲᱦᱟᱣ ᱨᱮᱱᱟᱜ ᱡᱟᱦᱟᱸ ᱟᱠᱷᱲᱟ, ᱱᱚᱣᱟ ᱫᱚ ᱤᱧ ᱢᱚᱱᱮᱭᱮᱫᱟ ᱱᱚᱝᱠᱟ ᱡᱟᱣᱜᱮ ᱞᱤᱛᱟᱹᱲ ᱛᱟᱦᱮᱱᱟ ᱟᱨ ᱦᱩᱭ ᱪᱟᱞᱟᱜᱼᱟ᱾ ᱟᱨ ᱱᱚᱣᱟ ᱫᱚ ᱟᱯᱮᱭᱟᱝ ᱱᱚᱣᱟ ᱜᱚᱲᱚ ᱡᱟᱣᱜᱮ ᱛᱟᱦᱮᱱᱟ, ᱱᱚᱣᱟ ᱤᱧᱟᱹᱜ ᱟᱥ᱾ ᱵᱟᱹᱲᱛᱤ ᱠᱟᱛᱷᱟ ᱵᱟᱹᱧ ᱞᱟᱹᱭᱮᱫᱟ᱾ ᱛᱮᱦᱮᱧ ᱫᱚ ᱚᱱᱚᱬᱦᱤᱭᱟᱹ ᱠᱚ ᱵᱟᱹᱲᱛᱤ ᱜᱮᱛᱟ ᱵᱚᱱᱟ᱾ ᱱᱤᱭᱟᱹ ᱠᱚ ᱠᱟᱛᱷᱟ ᱞᱟᱹᱭ ᱠᱟᱛᱮᱫ ᱜᱮ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱢᱟ ᱮᱱᱠᱷᱟᱱ ᱢᱩᱪᱟᱹᱫ ᱨᱮ ᱟᱨᱦᱚᱸ ᱥᱟᱱᱟᱢ ᱠᱚ ᱢᱟᱹᱱ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ᱾ ᱟᱹᱰᱤ ᱟᱹᱰᱤ ᱥᱟᱨᱦᱟᱣ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫ ᱦᱟᱸᱥᱫᱟ᱾ ᱟᱭᱟᱜ ᱟᱹᱰᱤ ᱜᱚᱱᱚᱝᱟᱱ ᱠᱟᱛᱷᱟ ᱟᱵᱚ ᱛᱮᱦᱮᱧ ᱟᱸᱡᱚᱢ ᱦᱚᱪᱚ ᱵᱚᱱᱟᱭ᱾ ᱪᱮᱫᱟᱜ ᱥᱮ ᱱᱚᱣᱟ ᱟᱠᱷᱲᱟ ᱡᱮ ᱦᱤᱞᱳᱜ ᱥᱟᱯᱲᱟᱣ ᱞᱮᱱᱟ, ᱢᱮᱱᱫᱚ ᱟᱵᱚ ᱥᱟᱱᱟᱢ ᱜᱮᱵᱚᱱ ᱵᱟᱲᱟᱭᱟ, ᱵᱩᱡᱟᱵᱚᱱ, ᱡᱮ ᱦᱤᱞᱳᱜ ᱢᱟᱹᱱᱢᱤ ᱢᱚᱱᱮ ᱡᱤᱣᱤ ᱨᱮ ᱪᱩᱢᱩᱞ ᱪᱩᱢᱩᱞ ᱵᱚᱛᱚᱨ ᱵᱚᱞᱚ ᱞᱮᱱᱟ, ᱟᱨ ᱟᱵᱚ ᱟᱹᱰᱤᱜᱟᱱ ᱢᱟᱹᱱᱢᱤ ᱠᱚ ᱫᱟᱭ ᱱᱟᱥᱚᱜ ᱠᱟᱱ ᱛᱟᱦᱮᱸᱫ, ᱚᱱᱠᱟᱱ ᱫᱩᱠᱷᱟᱹᱞᱤ ᱟᱵᱚᱦᱟᱣᱟ ᱛᱟᱦᱮᱸ ᱠᱟᱱᱟ, ᱯᱚᱨᱤᱢᱚᱱᱰᱚᱞ ᱛᱟᱦᱮᱸ ᱠᱟᱱᱟ᱾ ᱚᱱᱠᱟᱱ ᱚᱠᱛᱚ ᱠᱷᱚᱱ ᱛᱮᱦᱮᱧ ᱦᱟᱹᱵᱤᱡ ᱟᱵᱚ ᱱᱚᱣᱟ ᱚᱱᱚᱬᱦᱮ ᱟᱠᱷᱲᱟ ᱵᱚᱱ ᱦᱩᱭ ᱟᱹᱜᱩ ᱦᱚᱪᱚᱭᱮᱫᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱱᱚᱰᱮ ᱱᱚᱣᱟᱛᱮ ᱟᱹᱰᱤᱜᱟᱱ ᱚᱱᱚᱬᱦᱤᱭᱟᱹ ᱩᱫᱽᱜᱟᱹᱣ ᱠᱚ ᱧᱟᱢ ᱮᱫᱟ, ᱚᱱᱚᱞᱤᱭᱟᱹ ᱠᱚ ᱩᱫᱽᱜᱟᱹᱣ ᱠᱚ ᱧᱟᱢ ᱮᱫᱟ, ᱥᱟᱶ ᱥᱟᱶᱛᱮ ᱩᱱᱠᱩ ᱟᱵᱚᱣᱟᱜ ᱱᱚᱣᱟ ᱥᱟᱱᱛᱟᱲᱤ ᱥᱟᱶᱦᱮᱫ ᱪᱟᱨᱪᱟᱣ ᱨᱮ ᱟᱠᱚᱣᱟᱜ ᱡᱤᱣᱤ ᱢᱚᱱᱮ ᱠᱚ ᱟᱞᱟᱭ ᱟᱹᱜᱩᱭᱮᱫᱟ᱾ ᱚᱱᱟ ᱠᱷᱟᱹᱛᱤᱨ ᱟᱯᱮ ᱡᱟᱦᱟᱸᱭ ᱠᱚ ᱚᱞ ᱯᱮ ᱵᱷᱮᱡᱟᱭᱮᱫ ᱛᱟᱵᱚᱱᱟ, ᱵᱷᱮᱡᱟᱭ ᱛᱟᱵᱚᱱ ᱯᱮ, ᱚᱥᱩᱵᱤᱫᱷᱟ ᱵᱟᱝ ᱠᱟᱱᱟ᱾ ᱟᱵᱚ ᱡᱷᱟᱲᱜᱨᱟᱢ ᱥᱟᱱᱛᱟᱲ ᱚᱱᱚᱬᱦᱮ ᱯᱟᱲᱦᱟᱣ ᱟᱠᱷᱲᱟ ᱨᱮ ᱥᱟᱱᱟᱢ ᱦᱚᱲᱟᱜ ᱫᱩᱞᱟᱹᱲ ᱡᱷᱤᱡ ᱜᱮ ᱢᱮᱱᱟᱜᱼᱟ ᱢᱮᱱᱛᱮ ᱟᱵᱚᱨᱮᱱ ᱜᱚᱢᱠᱮ ᱵᱟᱲᱟᱭ ᱦᱚᱪᱚ ᱠᱮᱫ ᱵᱚᱱ ᱠᱷᱟᱹᱛᱤᱨ ᱤᱧ ᱟᱹᱰᱤ ᱟᱹᱰᱤ ᱥᱟᱨᱦᱟᱣ ᱟᱨ ᱫᱩᱞᱟᱹᱲ ᱤᱧ ᱵᱟᱲᱟᱭ ᱦᱚᱪᱚᱭᱮ ᱠᱟᱱ ᱛᱟᱵᱚᱱᱟ᱾ ᱫᱮᱞᱟ ᱮᱱᱠᱷᱟᱱ ᱱᱤᱛ ᱫᱚ ᱯᱟᱨᱥᱮᱛ ᱜᱚᱢᱠᱮ, ᱡᱷᱟᱲᱜᱨᱟᱢ ᱥᱟᱱᱛᱟᱲᱤ ᱚᱱᱚᱬᱦᱮ ᱟᱠᱷᱲᱟ ᱨᱮᱱ ᱯᱟᱨᱥᱮᱛ ᱢᱟᱫᱟᱱ ᱥᱟᱹᱨᱤ ᱫᱷᱚᱨᱚᱢ ᱦᱟᱸᱥᱫᱟ, ᱠᱟᱹᱴᱤᱡ ᱞᱟᱹᱭ ᱞᱟᱹᱜᱤᱫ ᱤᱧ ᱱᱮᱦᱚᱨᱟᱢ ᱠᱟᱱ ᱛᱟᱵᱚᱱᱟ᱾ ᱟᱹᱰᱤ ᱠᱚᱢ ᱠᱟᱛᱷᱟ ᱛᱮ ᱟᱢᱟᱜ, ᱤᱧ ᱟᱥᱚᱜ ᱠᱟᱱᱟ, ᱟᱹᱰᱤ ᱠᱚᱢ ᱠᱟᱛᱷᱟ ᱛᱮ ᱟᱢᱟᱜ ᱠᱟᱛᱷᱟ ᱞᱟᱹᱭ ᱞᱟᱹᱜᱤᱫ ᱤᱧ ᱱᱮᱦᱚᱨᱟᱢ ᱠᱟᱱ ᱛᱟᱵᱚᱱᱟ᱾ ᱥᱟᱹᱨᱤ ᱫᱷᱚᱨᱚᱢ ᱦᱟᱸᱥᱫᱟ᱾ ᱥᱟᱱᱟᱢ ᱠᱚᱜᱮ ᱡᱚᱦᱟᱨ᱾ ᱟᱫᱚ ᱛᱮᱦᱮᱧ ᱫᱚ ᱟᱵᱚᱱ ᱡᱟᱦᱟᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱵᱚᱱ ᱤᱭᱟᱹ ᱠᱟᱫᱟ, ᱮᱦᱚᱵ ᱟᱠᱟᱫᱟ, ᱪᱟᱸᱫᱳᱠᱤᱭᱟᱹ ᱵᱚᱱ ᱮᱦᱚᱵ ᱤᱫᱤ ᱠᱟᱫᱟ᱾ ᱱᱚᱣᱟ ᱵᱷᱤᱛᱨᱤ ᱨᱮᱱᱟᱜ ᱛᱮᱦᱮᱧ ᱢᱤᱫᱴᱟᱝ ᱪᱟᱸᱫᱳ ᱨᱮᱱᱟᱜ ᱱᱚᱣᱟ ᱯᱨᱳᱜᱨᱟᱢ ᱫᱚ ᱦᱩᱭᱩᱜ ᱠᱟᱱ ᱛᱟᱵᱚᱱᱟ᱾ ᱛᱚ ᱱᱚᱣᱟ ᱨᱮ ᱧᱮᱞᱚᱜᱚᱜ ᱠᱟᱱᱟ ᱡᱮ ᱟᱵᱚᱱ ᱡᱟᱦᱟᱸ ᱱᱤᱛᱚᱜ ᱚᱱᱚᱲᱦᱤᱭᱟᱹ ᱠᱚ ᱦᱮᱡ ᱥᱮᱴᱮᱨᱚᱜ ᱠᱟᱱ ᱛᱟᱵᱚᱱᱟ, ᱚᱱᱟ ᱨᱟᱹᱥᱠᱟᱹ ᱨᱮᱱᱟᱜ ᱠᱟᱛᱷᱟ᱾ ᱟᱹᱰᱤ ᱟᱭᱢᱟ ᱜᱮ ᱚᱱᱚᱲᱦᱤᱭᱟᱹ ᱠᱚ ᱦᱤᱡᱩᱜ ᱠᱟᱱᱟ, ᱟᱨᱦᱚᱸ ᱠᱚ ᱦᱤᱡᱩᱜᱼᱟ ᱱᱟᱜ ᱠᱷᱟᱱ ᱯᱚᱨᱚᱵᱚᱨᱛᱤ ᱠᱟᱞ ᱨᱮ᱾ ᱤᱧ ᱟᱥᱟᱭᱤᱧ ᱥᱟᱱᱟᱢ ᱠᱚᱜᱮ ᱟᱯᱮᱭᱟᱜ ᱚᱞ ᱛᱮᱦᱮᱧ ᱫᱚ ᱞᱟᱦᱟ ᱤᱫᱤ ᱦᱩᱭᱩᱜ ᱛᱟᱯᱮᱭᱟ, ᱟᱨ ᱟᱵᱚᱱ ᱡᱷᱚᱛᱚ ᱦᱚᱲ ᱜᱮ ᱚᱱᱟ ᱚᱱᱚᱬᱦᱮ ᱵᱚᱱ ᱪᱮᱯᱮᱡᱟ ᱱᱚᱣᱟ ᱟᱠᱷᱲᱟ ᱨᱮ᱾ ᱤᱱᱟᱹ ᱢᱤᱫᱴᱟᱝ ᱠᱟᱛᱷᱟ᱾ ᱟᱨ ᱵᱟᱨ ᱫᱚ ᱦᱩᱭᱩᱜ ᱠᱟᱱᱟ ᱱᱟᱝ, ᱱᱚᱜᱼᱚᱭ ᱡᱮ ᱟᱵᱚᱱᱟᱜ ᱥᱚᱢᱟᱡᱽ, ᱥᱚᱝᱥᱠᱨᱤᱛᱤ ᱮᱵᱚᱝ ᱥᱟᱦᱤᱛᱛᱚ ᱦᱟᱨᱟ ᱵᱩᱨᱩ ᱞᱟᱹᱜᱤᱫ ᱛᱮᱫᱚ ᱟᱵᱚᱱ ᱱᱚᱣᱟ ᱚᱞ ᱫᱚᱨᱠᱟᱨᱚᱜ ᱠᱟᱱᱟ᱾ ᱚᱞ ᱡᱩᱫᱤ ᱵᱟᱵᱚᱱ ᱚᱞᱟ, ᱥᱟᱦᱤᱛᱛᱤᱠ ᱡᱩᱫᱤ ᱵᱟᱵᱚᱱ ᱦᱩᱭᱩᱜᱼᱟ, ᱥᱮ ᱚᱱᱚᱲᱦᱤᱭᱟᱹ ᱡᱩᱫᱤ ᱵᱟᱵᱚᱱ ᱦᱩᱭᱩᱜᱼᱟ, ᱛᱟᱦᱚᱞᱮ ᱟᱵᱚᱱᱟᱜ ᱦᱟᱯᱮᱱ ᱫᱤᱱ ᱨᱮ ᱟᱵᱚᱱ ᱥᱚᱢᱟᱡᱽ ᱵᱟᱵᱚᱱ ᱞᱟᱦᱟ ᱫᱟᱲᱮᱭᱟᱜᱼᱟ᱾ ᱥᱟᱦᱤᱛᱛᱚ ᱜᱮ ᱥᱚᱢᱟᱡᱽ ᱮ ᱩᱱᱱᱚᱭᱚᱱᱮ ᱟᱹᱜᱩᱭᱟ, ᱞᱟᱦᱟ ᱪᱟᱞᱟᱜᱼᱟ᱾ ᱟᱨ ᱱᱚᱣᱟ ᱠᱚ ᱤᱫᱤ ᱠᱟᱛᱮ ᱜᱮ ᱟᱢᱫᱟ ᱪᱤᱱᱛᱟᱹ ᱵᱷᱟᱵᱽᱱᱟ ᱠᱟᱛᱮ ᱜᱮ ᱱᱚᱣᱟ ᱟᱠᱷᱲᱟ ᱫᱚ ᱠᱷᱩᱞᱟᱹᱣ ᱠᱟᱱᱟ᱾ ᱱᱚᱣᱟ ᱟᱠᱷᱲᱟ ᱨᱮ ᱛᱚ ᱡᱷᱚᱛᱚ ᱜᱮ ᱴᱷᱤᱠᱟ, ᱢᱤᱫᱴᱟᱝ ᱡᱤᱱᱤᱥ ᱜᱮ ᱠᱤᱱᱛᱩ ᱱᱚᱣᱟ ᱠᱷᱟᱹᱛᱤᱨ ᱜᱮ ᱚᱞ ᱫᱚ ᱵᱷᱮᱡᱟ ᱞᱟᱹᱭ ᱦᱩᱭᱩᱜ ᱠᱟᱱᱟ᱾ ᱡᱮ ᱨᱟᱡᱽᱱᱤᱛᱤ ᱟᱨ ᱡᱟᱦᱟᱸᱭ ᱠᱚ ᱟᱛᱮᱫ ᱨᱟᱹᱜᱤ ᱡᱟᱦᱟᱸᱭ ᱪᱮᱛᱟᱱ ᱨᱮ ᱛᱟᱦᱮᱱ ᱠᱷᱟᱱ ᱟᱹᱲᱤᱥ ᱠᱚ, ᱚᱱᱟ ᱡᱮᱢᱚᱱ ᱟᱞᱚ, ᱚᱱᱟ ᱠᱚᱫᱚ ᱱᱚᱣᱟ ᱟᱠᱷᱲᱟ ᱨᱮᱫᱚ ᱵᱟᱝᱟ᱾ ᱚᱱᱟ ᱵᱟᱝ ᱠᱟᱛᱮᱫ ᱥᱟᱦᱤᱛᱛᱚ ᱜᱮ ᱱᱚᱰᱮ ᱫᱚ ᱪᱚᱨᱪᱟᱜ ᱢᱟ᱾ ᱟᱵᱚᱱᱟᱜ ᱢᱚᱱᱮ ᱨᱮᱱᱟᱜ ᱠᱟᱛᱷᱟ, ᱟᱹᱰᱤ ᱟᱭᱢᱟ ᱠᱟᱛᱷᱟ ᱛᱟᱦᱮᱱᱟ, ᱡᱟᱦᱟᱸ ᱫᱚ ᱦᱩᱭᱩᱜ ᱠᱟᱱᱟ ᱱᱟᱝ ᱟᱵᱚᱱ ᱥᱚᱢᱟᱡᱽ ᱡᱟᱦᱟᱸ ᱪᱟᱞᱟᱜ ᱠᱟᱱᱟ ᱱᱟᱝ ᱛᱮᱦᱮᱧ ᱫᱷᱟᱹᱨᱤᱡ ᱛᱮ ᱢᱤᱫ ᱵᱟᱨ ᱤᱭᱟᱹ ᱠᱚᱫᱚ ᱱᱚᱣᱟ ᱚᱵᱚᱠᱠᱷᱚᱭ, ᱱᱚᱣᱟ ᱚᱵᱚᱠᱠᱷᱚᱭ ᱛᱟᱞᱟ ᱨᱮᱱᱟᱜ ᱠᱟᱛᱷᱟ ᱠᱚᱜᱮ ᱟᱵᱚᱱ ᱫᱚ, ᱟᱵᱚᱱ ᱵᱚᱱ ᱥᱟᱵ ᱨᱟᱠᱟᱵ ᱛᱮᱵᱚᱱ ᱨᱚᱯᱚᱲᱟ, ᱠᱟᱛᱷᱟᱭᱟᱵᱚᱱ᱾ ᱟᱨ ᱵᱮᱠᱛᱤᱜᱚᱛᱚ ᱪᱩᱜᱽᱞᱤ ᱵᱟᱡᱽ ᱥᱮ ᱱᱚᱝᱠᱟᱱᱟᱜ ᱡᱟᱦᱟᱱᱟᱜ ᱨᱟᱡᱽᱱᱤᱛᱤ ᱠᱚᱫᱚ ᱱᱚᱰᱮ ᱫᱚ ᱵᱟᱝᱵᱚᱱ ᱟᱹᱜᱩᱭᱟ᱾ ᱱᱤᱭᱟᱹ ᱜᱮ ᱞᱟᱹᱭ ᱠᱟᱛᱮ ᱜᱮ ᱤᱧ ᱫᱚ ᱟᱫᱚ ᱛᱮᱦᱮᱧᱟᱜ ᱠᱟᱛᱷᱟ ᱫᱚ ᱠᱟᱛᱷᱟ ᱵᱟᱹᱧ ᱵᱟᱹᱲᱛᱤᱭᱮᱫᱟ, ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱹᱨᱥᱤ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱟᱹᱰᱤᱜᱟᱱ ᱜᱚᱱᱚᱝᱟᱱ ᱫᱤᱥ ᱦᱩᱫᱤᱥ ᱠᱟᱛᱷᱟ ᱟᱹᱰᱤ ᱠᱚᱢ ᱠᱟᱛᱷᱟ ᱛᱮ ᱞᱟᱹᱭᱟᱫ ᱵᱚᱱᱟᱭ ᱡᱮ ᱵᱚᱞᱮ ᱡᱟᱦᱟᱸᱭᱟᱜ ᱪᱮᱛᱟᱱ ᱨᱮ ᱨᱟᱹᱜᱤ ᱟᱹᱲᱤᱥ ᱦᱤᱨᱠᱟᱹ ᱥᱮ ᱟᱯᱱᱟᱨᱟᱜ ᱨᱟᱹᱜᱤ ᱡᱷᱟᱲᱟᱣ ᱞᱟᱹᱜᱤᱫ ᱛᱮ ᱱᱚᱣᱟ ᱚᱱᱚᱬᱦᱮ ᱟᱠᱷᱲᱟ ᱫᱚ ᱵᱟᱝ ᱠᱟᱱᱟ᱾ ᱱᱚᱣᱟ ᱟᱠᱷᱲᱟ ᱫᱚ ᱦᱩᱭᱩᱜ ᱠᱟᱱᱟ ᱮᱠᱫᱚᱢ ᱱᱤᱨᱵᱩᱞᱤ ᱥᱟᱦᱤᱛᱛᱚ ᱪᱚᱨᱪᱟ ᱨᱮᱱᱟᱜ ᱟᱠᱷᱲᱟ ᱠᱟᱱᱟ, ᱡᱟᱦᱟᱸ ᱨᱮᱫᱚ ᱚᱱᱚᱬᱦᱤᱭᱟᱹ ᱟᱠᱚᱣᱟᱜ ᱚᱞ ᱟᱠᱚ ᱛᱮᱠᱚ ᱯᱟᱲᱦᱟᱣ ᱫᱟᱲᱮᱭᱟᱜᱼᱟ, ᱥᱟᱶᱦᱮᱫ ᱵᱟᱜᱟᱱ ᱨᱮᱠᱚ ᱟᱬᱜᱚ ᱫᱟᱲᱮᱭᱟᱜᱼᱟ, ᱟᱸᱜᱮᱱ ᱫᱟᱲᱮᱭᱟᱜᱼᱟ ᱠᱚ᱾ ᱚᱱᱠᱟᱱ ᱚᱱᱚᱬᱦᱤᱭᱟᱹ ᱠᱚᱣᱟᱜ ᱚᱞ ᱟᱛᱮ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱦᱩᱭᱩᱜᱼᱟ᱾ ᱟᱨ ᱚᱱᱠᱟᱱ ᱚᱞ ᱠᱚ ᱟᱛᱮ ᱜᱮ ᱟᱯᱮ ᱥᱟᱱᱟᱢ ᱚᱱᱚᱬᱦᱤᱭᱟᱹ ᱠᱚ ᱫᱮᱞᱟ ᱦᱤᱡᱩᱜ ᱛᱟᱵᱚᱱ ᱯᱮ᱾ ᱟᱨᱦᱚᱸ ᱱᱚᱣᱟ ᱟᱠᱷᱲᱟ ᱡᱟᱛᱮ ᱢᱚᱸᱡᱽ ᱛᱮᱵᱚᱱ ᱦᱩᱭ ᱦᱚᱪᱚᱭᱟ, ᱱᱟᱯᱟᱭ ᱛᱮᱵᱚᱱ ᱦᱩᱭ ᱦᱚᱪᱚᱭᱟ᱾ ᱟᱜᱟᱢ ᱫᱤᱱ ᱨᱮ ᱱᱚᱣᱟ ᱟᱠᱷᱲᱟ ᱟᱨᱦᱚᱸ ᱡᱟᱹᱥᱛᱤ ᱡᱟᱹᱥᱛᱤ ᱟᱵᱚ ᱵᱚᱱ ᱪᱮᱫ ᱠᱚ ᱯᱷᱞᱟᱨᱤᱥ ᱦᱚᱪᱚ ᱫᱟᱲᱮᱭᱟᱜᱼᱟ, ᱚᱱᱟ ᱟᱯᱮ ᱥᱟᱱᱟᱢ ᱠᱚᱴᱷᱮᱱ ᱟᱣᱫᱷᱟᱱ ᱟᱵᱚᱨᱮᱱ ᱯᱟᱨᱥᱮᱛ ᱜᱚᱢᱠᱮ ᱫᱚᱦᱚ ᱠᱮᱫᱟᱭ᱾ ᱚᱱᱟ ᱠᱷᱟᱹᱛᱤᱨ ᱤᱧ ᱟᱹᱰᱤ ᱟᱹᱰᱤ ᱥᱟᱨᱦᱟᱣ ᱟᱨ ᱡᱚᱦᱟᱨ ᱤᱧ ᱵᱟᱰᱟᱭ ᱦᱚᱪᱚᱭᱮᱫ ᱠᱟᱱᱟ᱾ ᱫᱮᱞᱟ ᱮᱱᱠᱷᱟᱱ ᱱᱤᱛ ᱫᱚ ᱟᱫᱚ ᱟᱠᱷᱲᱟ ᱥᱮᱫ ᱵᱚᱱ ᱵᱚᱞᱚ ᱜᱚᱫ ᱮᱱ ᱜᱮ᱾ ᱯᱳᱭᱞᱳ ᱛᱮᱜᱮ ᱱᱚᱣᱟ ᱟᱠᱷᱲᱟ ᱨᱮ ᱟᱹᱰᱤ ᱟᱭᱢᱟ ᱫᱤᱱ ᱠᱷᱚᱱ ᱚᱱᱚᱬᱦᱮ ᱯᱟᱲᱦᱟᱣ ᱟᱹᱜᱩᱭᱮᱫ ᱛᱟᱵᱚᱱᱟᱭ ᱰᱚᱠᱴᱚᱨ ᱠᱚᱠᱚᱭ ᱡᱳᱜᱤ, ᱞᱟᱞᱜᱚᱲ, ᱡᱷᱟᱲᱜᱨᱟᱢ ᱠᱷᱚᱱ᱾ ᱩᱱᱤ ᱟᱭᱟᱜ ᱚᱱᱚᱬᱦᱮ ᱡᱟᱲᱜᱮ ᱡᱟᱹᱯᱩᱫ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱥᱟᱶ ᱥᱟᱶᱛᱮ ᱛᱮᱭᱟᱨᱮᱢ ᱛᱟᱦᱮᱱ ᱛᱟᱵᱚᱱᱟ ᱵᱳᱭᱫᱚᱱᱟᱛᱷ ᱦᱮᱢᱵᱨᱚᱢ, ᱯᱚᱥᱪᱤᱢ ᱢᱮᱫᱽᱱᱤᱯᱩᱨ, ᱟᱢᱟᱜ ᱚᱱᱚᱬᱦᱮ ᱛᱤᱨᱞᱟᱹ ᱡᱟᱱᱟᱢ᱾ ᱟᱢ ᱦᱚᱸ ᱛᱮᱭᱟᱨᱮᱢ ᱛᱟᱦᱮᱱ ᱛᱟᱵᱚᱱᱟ᱾ ᱱᱤᱛᱚᱜ ᱫᱚ ᱫᱮᱞᱟ ᱮᱱᱠᱷᱟᱱ ᱰᱚᱠᱴᱚᱨ ᱠᱚᱠᱚᱭ ᱡᱳᱜᱤ ᱟᱢᱟᱜ ᱚᱱᱚᱬᱦᱮ ᱞᱟᱹᱭ ᱞᱟᱹᱜᱤᱫ ᱤᱧ ᱱᱮᱦᱚᱨᱟᱢ ᱠᱟᱱ ᱛᱟᱵᱚᱱᱟ᱾ ᱛᱮᱦᱮᱧᱟᱜ ᱚᱱᱚᱬᱦᱮ ᱯᱟᱲᱦᱟᱣ ᱨᱮ ᱥᱮᱞᱮᱫ ᱟᱠᱟᱱ ᱥᱟᱱᱟᱢ ᱚᱱᱚᱬᱦᱤᱭᱟᱹ ᱠᱚ, ᱟᱛᱮᱱᱤᱭᱟᱹ ᱠᱚ, ᱟᱸᱡᱚᱢᱤᱭᱟᱹ ᱠᱚ, ᱡᱟᱦᱟᱸᱭ ᱠᱚ ᱛᱮᱦᱮᱧ ᱵᱚᱱ ᱟᱸᱡᱚᱢᱮᱫ ᱫᱚ ᱚᱱᱚᱬᱦᱮ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱰᱚᱵᱚᱜ ᱡᱚᱦᱟᱨ ᱵᱟᱲᱟᱭ ᱦᱚᱪᱚ ᱠᱟᱛᱮ ᱛᱮᱦᱮᱧᱟᱜ ᱤᱧᱟᱹᱜ ᱚᱱᱚᱬᱦᱮᱧ ᱟᱹᱲᱛᱤᱭᱮᱫ ᱛᱤᱧᱟᱹ᱾ ᱛᱮᱦᱮᱧᱟᱜ ᱤᱧᱟᱹᱜ ᱚᱱᱚᱬᱦᱮ ᱨᱮᱱᱟᱜ ᱧᱩᱛᱩᱢ ᱡᱟᱨᱜᱮ ᱡᱟᱹᱯᱩᱫ᱾ ᱡᱷᱚᱢᱚᱨ ᱡᱷᱚᱢᱚᱨ ᱫᱟᱜ ᱮ ᱡᱟᱹᱲᱤ, ᱵᱟᱹᱫᱽ ᱵᱟᱹᱭᱦᱟᱹᱲ ᱪᱮᱦᱮᱞ ᱪᱟᱯᱮ, ᱚᱲᱟᱜ ᱠᱷᱚᱱᱮᱢ ᱩᱰᱩᱠᱚᱜᱼᱟ ᱪᱤᱠᱟᱹᱛᱮ, ᱫᱤᱞ ᱫᱟᱲᱮ ᱵᱟᱭ ᱠᱩᱲᱟᱹᱣ ᱱᱟᱥᱮ᱾ ᱦᱟᱱᱟ ᱴᱚᱞᱟ ᱢᱟ ᱫᱷᱩᱛ ᱜᱮ ᱧᱮᱞᱚᱜ, ᱨᱤᱢᱤᱞ ᱛᱮ ᱡᱟᱹᱨᱩᱵ ᱟᱠᱟᱱ, ᱨᱮᱸᱜᱮᱡ ᱠᱚᱫᱚ ᱠᱚ ᱵᱷᱟᱵᱽᱱᱟᱜ ᱠᱟᱱᱟ, ᱨᱩᱴᱤ ᱠᱟᱯᱲᱟ ᱚᱨ ᱢᱚᱠᱟᱱ᱾ ᱱᱟᱹᱭ ᱜᱟᱰᱟ ᱫᱟᱜ ᱠᱟᱢᱥᱟ ᱠᱟᱢᱥᱤ, ᱞᱤᱸᱡᱤᱱ ᱵᱚᱦᱚᱲ ᱵᱚᱦᱚᱲ, ᱨᱟᱹᱯᱩᱫ ᱠᱩᱸᱵᱟᱹ ᱨᱮ ᱤᱧ ᱫᱩᱧ ᱚᱨᱚᱝ, ᱛᱟᱹᱨᱭᱟᱹᱣ ᱧᱚᱦᱚᱲ ᱧᱚᱦᱚᱲ᱾ ᱢᱮᱨᱚᱢ ᱰᱟᱝᱨᱤ ᱜᱚᱲᱟ ᱨᱮᱜᱮ ᱨᱮᱸᱜᱮᱡ ᱛᱮᱠᱚ ᱨᱟᱜ, ᱛᱷᱟᱹᱲᱯᱟᱹ ᱦᱟᱲᱟᱢᱟᱜ ᱜᱩᱲᱦᱟᱹ ᱪᱟᱞ ᱨᱮ ᱦᱟᱫ ᱦᱟᱫ ᱡᱚᱨᱚᱜ ᱫᱟᱜ᱾ ᱥᱤᱢ ᱵᱩᱥᱟᱹᱜ ᱪᱤᱭᱚᱜ ᱪᱤᱭᱚᱜ ᱫᱟᱜ ᱛᱮ ᱥᱤᱨᱤ ᱯᱤᱴᱤ, ᱩᱯᱤ ᱦᱟᱞᱟᱝ ᱮ ᱫᱷᱩᱨᱟᱹᱣ ᱟᱠᱟᱱ ᱦᱟᱹᱱᱤ ᱦᱚᱯᱚᱱ ᱵᱤᱴᱤ᱾ ᱵᱟᱹᱭᱦᱟᱹᱲ ᱨᱮᱢᱟ ᱜᱚᱸᱜᱷᱟ ᱠᱟᱴᱠᱚᱢ ᱦᱟᱹᱠᱩ ᱠᱷᱤᱞᱰᱩ ᱮᱱᱮᱡ ᱡᱚᱝ ᱠᱟᱱ, ᱵᱳᱣᱟᱲ ᱦᱟᱹᱠᱩ ᱫᱚᱭ ᱯᱟᱨᱜᱟᱱᱟᱭᱮᱫᱟ ᱞᱟᱦᱟ ᱨᱮᱜᱮ ᱪᱟᱝᱠᱮ ᱟᱠᱟᱱ᱾ ᱦᱚᱨ ᱰᱟᱦᱟᱨ ᱠᱩᱞᱦᱤ ᱞᱚᱥᱚᱫ ᱛᱷᱚᱯᱚᱨ, ᱛᱟᱲᱟᱢ ᱯᱤᱪᱷᱤ ᱞᱮᱸᱡᱮᱫ ᱚᱵᱚᱨ, ᱪᱤᱠᱟᱹ ᱛᱮᱫᱚᱢ ᱦᱤᱡᱩᱜ ᱥᱮᱱᱚᱜᱼᱟ ᱢᱟᱥᱮ, ᱟᱹᱭᱠᱟᱹᱜ ᱠᱟᱱᱟ ᱵᱚᱛᱚᱨ᱾ ᱨᱮᱴᱚ ᱵᱟᱹᱨᱩᱰᱟᱝ ᱜᱟᱨᱡᱟᱣ ᱟᱛᱮ ᱠᱚ ᱨᱟᱜᱽ, ᱰᱟᱹᱠ ᱪᱮᱬᱮ ᱞᱟᱸᱫᱟᱭ ᱠᱷᱟᱜ ᱠᱷᱟᱜ, ᱪᱮᱫ ᱠᱚᱫᱚᱢ ᱵᱟᱸᱫᱮ ᱟᱠᱟᱫ ᱱᱤᱫᱷᱟᱹᱱ, ᱦᱨᱤᱫᱟᱹᱭ ᱫᱚ ᱯᱷᱟᱨᱪᱟ ᱚᱴᱟᱜ᱾ ᱵᱤᱨ ᱵᱩᱨᱩ ᱨᱮᱢᱟ ᱨᱟᱹᱥᱠᱟᱹ ᱥᱟᱸᱫᱮᱥ, ᱟᱭᱢᱟ ᱩᱫ ᱯᱩᱴᱠᱟᱹ ᱛᱟᱥᱮ, ᱠᱮᱫᱳ ᱟᱲᱟᱜ ᱞᱟᱹᱣᱰᱟᱹ ᱞᱟᱹᱣᱰᱤ, ᱜᱚᱪᱷᱟ ᱞᱚᱜᱚᱱ ᱜᱚᱪᱷᱟ ᱦᱚᱫ ᱢᱮᱥᱮ᱾ ᱫᱩᱠ ᱡᱟᱞᱟᱛᱮ ᱡᱤᱣᱤ ᱨᱟᱜᱟᱭ, ᱵᱷᱟᱵᱽᱱᱟ ᱛᱮ ᱫᱷᱚᱨᱚ ᱫᱚᱥᱚ, ᱱᱮ ᱟᱭ ᱢᱮ ᱠᱮᱫᱳ ᱟᱲᱟᱜ ᱥᱳᱲᱮ, ᱩᱫ ᱯᱩᱴᱠᱟᱹ ᱞᱮᱴᱚ᱾ ᱮ ᱡᱟᱹᱲᱤ ᱡᱤᱣᱤ ᱟᱞᱚᱢ ᱥᱤᱴᱤᱡ ᱥᱤᱲᱤᱡ, ᱡᱤᱣᱤ ᱵᱟᱹᱛᱤ ᱟᱞᱚᱢ ᱤᱲᱤᱡ, ᱢᱟᱨᱟᱜ ᱞᱮᱠᱟ ᱤᱧ ᱦᱚᱸ ᱯᱷᱟᱨᱠᱟᱣ ᱦᱚᱪᱚᱣᱟᱹᱧ ᱢᱮᱥᱮ, ᱯᱤᱯᱤᱲ ᱡᱟᱝ ᱞᱮᱠᱟ ᱡᱤᱲᱤᱫ ᱡᱤᱲᱤᱫ᱾ ᱡᱚᱦᱟᱨ, ᱛᱮᱦᱮᱧᱟᱜ ᱚᱱᱚᱬᱦᱮ ᱫᱚ ᱱᱚᱰᱮ ᱜᱮ ᱢᱩᱪᱟᱹᱫ ᱮᱱ ᱛᱤᱧᱟ᱾ ᱟᱹᱰᱤ ᱢᱚᱡᱽ, ᱟᱹᱰᱤ ᱪᱮᱦᱨᱟ ᱢᱤᱫᱴᱟᱝ ᱚᱱᱚᱬᱦᱮ ᱟᱵᱚ ᱰᱚᱠᱴᱚᱨ ᱠᱚᱠᱚᱭ ᱡᱩᱜᱤ ᱟᱸᱡᱚᱢᱟᱫ ᱵᱚᱱᱟᱭ᱾ ᱡᱟᱹᱯᱩᱫ ᱫᱤᱱ ᱨᱮᱱᱟᱜ ᱢᱮᱱᱫᱚ ᱢᱟᱱᱮ ᱱᱚᱣᱟ ᱡᱟᱹᱯᱩᱫ ᱨᱤᱛᱩ ᱨᱮᱱᱟᱜ ᱡᱟᱦᱟᱸ ᱞᱮᱠᱟ ᱯᱨᱟᱠᱨᱤᱛᱤ ᱨᱮᱱᱟᱜ ᱡᱟᱦᱟᱸ ᱵᱷᱟᱵᱽ ᱛᱟᱦᱮᱱᱟ, ᱡᱟᱦᱟᱸ ᱞᱮᱠᱟ ᱯᱨᱚᱠᱨᱤᱛᱤ ᱛᱟᱦᱮᱱᱟ, ᱚᱱᱟ ᱨᱮᱱᱟᱜ ᱱᱤᱯᱷᱩᱴ ᱪᱤᱛᱟᱹᱨ ᱟᱭᱟᱜ ᱚᱱᱚᱬᱦᱮ ᱛᱟᱞᱟᱛᱮ ᱥᱟᱵ ᱨᱟᱠᱟᱵ ᱟᱫ ᱵᱚᱱᱟᱭ᱾ ᱚᱱᱟ ᱠᱷᱟᱹᱛᱤᱨ ᱤᱧ ᱰᱚᱠᱴᱚᱨ ᱠᱚᱠᱚᱭ ᱡᱳᱜᱤ ᱟᱹᱰᱤ ᱟᱹᱰᱤ ᱫᱩᱞᱟᱹᱲ ᱟᱨ ᱥᱟᱨᱦᱟᱣ ᱤᱧ ᱵᱟᱰᱟᱭ ᱦᱚᱪᱚᱭᱮ ᱠᱟᱱ ᱛᱟᱵᱚᱱᱟ᱾ ᱱᱤᱛᱚᱜ ᱫᱚ ᱫᱮᱞᱟ ᱮᱱᱠᱷᱟᱱ, ᱵᱳᱭᱫᱚᱱᱟᱛᱷ ᱦᱮᱢᱵᱨᱚᱢ, ᱟᱢᱟᱜ ᱚᱱᱚᱬᱦᱮ ᱛᱤᱨᱞᱟᱹ ᱡᱟᱱᱟᱢ ᱞᱟᱹᱜᱤᱫ ᱱᱮᱦᱚᱨᱟᱢ ᱠᱟᱱᱟ᱾ ᱟᱨ ᱛᱮᱭᱟᱨᱮᱢ ᱛᱟᱦᱮᱱ ᱛᱟᱵᱚᱱᱟ, ᱦᱩᱯᱮᱱ ᱦᱮᱢᱵᱨᱚᱢ, ᱢᱩᱨᱥᱤᱫᱟᱵᱟᱫᱽ ᱠᱷᱚᱱ, ᱟᱢᱟᱜ ᱚᱱᱚᱬᱦᱮ ᱠᱷᱟᱧᱪᱟ ᱛᱟᱞᱟ, ᱟᱢ ᱛᱮᱭᱟᱨᱮᱢ ᱛᱟᱦᱮᱱ ᱛᱟᱵᱚᱱᱟ᱾ ᱟᱨ ᱫᱮᱞᱟ ᱮᱱᱠᱷᱟᱱ ᱱᱤᱛ ᱫᱚ ᱵᱳᱭᱫᱚᱱᱟᱛᱷ ᱦᱮᱢᱵᱨᱚᱢ ᱜᱚᱢᱠᱮ, ᱟᱢᱟᱜ ᱚᱱᱚᱬᱦᱮ ᱞᱟᱹᱜᱤᱫ ᱤᱧ ᱱᱮᱦᱚᱨᱟᱢ ᱠᱟᱱ ᱛᱟᱵᱚᱱᱟ᱾ ᱡᱚᱦᱟᱨ᱾ ᱱᱚᱣᱟ ᱛᱮᱦᱮᱧᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱢᱟᱱᱚᱛᱟᱱ ᱥᱩᱛᱨᱮᱛ ᱜᱚᱢᱠᱮ, ᱟᱠᱷᱲᱟ ᱪᱟᱪᱞᱟᱣᱤᱡ ᱜᱚᱢᱠᱮ, ᱟᱨ ᱥᱟᱱᱟᱢ ᱠᱚ ᱡᱟᱦᱟᱸᱭ ᱠᱚ ᱱᱚᱣᱟ ᱟᱠᱷᱲᱟ ᱨᱮᱵᱚᱱ ᱥᱮᱞᱮᱫ ᱟᱠᱟᱱᱟ, ᱚᱱᱚᱞᱤᱭᱟᱹ ᱠᱚ, ᱥᱮᱨᱮᱧ ᱨᱩᱥᱤᱠᱟ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱜᱚᱸᱰ ᱡᱚᱦᱟᱨ᱾ ᱱᱤᱭᱟᱹ ᱫᱚ ᱟᱜᱚᱥᱴ ᱪᱟᱸᱫᱚ, ᱟᱜᱚᱥᱴ ᱪᱟᱸᱫᱚ ᱫᱚ ᱟᱵᱚ ᱫᱤᱥᱚᱢ ᱨᱮᱱᱟᱜ ᱤᱛᱤᱦᱟᱥ ᱨᱮ ᱢᱤᱫᱴᱟᱝ ᱟᱹᱰᱤ ᱫᱟᱢᱟᱱ ᱪᱟᱸᱫᱚ ᱠᱟᱱ ᱛᱟᱵᱚᱱᱟ᱾ ᱱᱤᱭᱟᱹ ᱪᱟᱸᱫᱚ ᱨᱮᱜᱮ ᱟᱵᱚᱣᱟᱜ ᱵᱷᱟᱨᱚᱛ ᱵᱚᱨᱥᱚ ᱥᱟᱹᱫᱷᱤᱱ ᱞᱮᱱᱟ᱾ ᱟᱨ ᱚᱱᱟ ᱥᱟᱶ ᱥᱟᱶᱛᱮ ᱱᱤᱭᱟᱹ ᱪᱟᱸᱫᱚ ᱨᱮᱜᱮ 9 ᱟᱜᱚᱥᱴ ᱢᱤᱫᱴᱟᱝ ᱱᱤᱨᱜᱷᱤᱱ ᱜᱷᱚᱴᱚᱱᱟ ᱜᱷᱚᱴᱚᱱ ᱟᱠᱟᱱᱟ ᱟᱵᱚ ᱯᱚᱱᱚᱛ ᱨᱮᱱᱟᱜ ᱢᱤᱫᱴᱟᱝ ᱢᱮᱰᱤᱠᱮᱞ ᱠᱚᱞᱮᱡᱽ ᱨᱮ᱾ ᱚᱱᱟ ᱨᱮᱱᱟᱝ ᱩᱭᱦᱟᱹᱨ ᱠᱟᱛᱮᱫ ᱜᱮ ᱚᱱᱚᱬᱦᱮ ᱛᱮᱭᱟᱨ ᱟᱠᱟᱫᱟᱹᱧ, ᱛᱤᱨᱞᱟᱹ ᱡᱟᱱᱟᱢ᱾ ᱚᱱᱟᱜᱤᱧ ᱯᱟᱲᱦᱟᱣ ᱟᱸᱡᱚᱢ ᱟᱵᱚᱱ ᱠᱟᱱᱟ᱾ ᱛᱤᱨᱞᱟᱹ ᱡᱟᱱᱟᱢ᱾ ᱪᱟᱜ ᱮᱢ ᱮᱢᱟᱫᱤᱧᱟ ᱪᱟᱸᱫᱳ, ᱛᱤᱨᱞᱟᱹ ᱡᱟᱱᱟᱢ, ᱱᱚᱣᱟ ᱟᱹᱣᱨᱤ ᱥᱚᱥᱱᱚᱜ ᱥᱟᱶᱛᱟ ᱨᱮ᱾ ᱱᱚᱰᱮ ᱢᱟ ᱮᱠᱮᱱ ᱵᱤᱨ ᱡᱤᱭᱟᱹᱞᱤ, ᱪᱟᱦᱟᱵ ᱟᱠᱟᱫᱟ ᱠᱚ ᱢᱚᱪᱟ ᱡᱚᱡᱚᱢ ᱞᱟᱹᱜᱤᱫ ᱛᱤᱨᱞᱟᱹ ᱦᱚᱲᱢᱚ ᱡᱤᱞ᱾ ᱦᱩᱭ ᱦᱚᱪᱚᱣᱟᱱ ᱨᱚᱦᱚᱲ ᱜᱚᱥᱚ, ᱵᱟᱝᱠᱷᱟᱱ ᱤᱛᱤᱞ, ᱟᱠᱚᱣᱟᱜ ᱫᱚ ᱞᱟᱹᱠᱛᱤ ᱛᱤᱨᱞᱟᱹ ᱦᱚᱲᱢᱚ ᱡᱤᱞ᱾ ᱵᱟᱹᱱᱩᱜᱼᱟ ᱵᱟᱪᱷᱟᱣ ᱩᱢᱮᱨ, 12 ᱥᱮᱨᱢᱟ ᱢᱟ ᱟᱹᱰᱤ ᱰᱷᱮᱨ, ᱢᱤᱫ ᱠᱷᱚᱱ ᱢᱤᱫ ᱤᱥᱤ, ᱦᱩᱭ ᱦᱚᱪᱚᱣᱟᱱ ᱥᱮ ᱯᱩᱱ ᱠᱷᱚᱱ ᱵᱮᱥᱤ, ᱦᱟᱜᱟᱲ ᱥᱮᱛᱟ ᱠᱚᱫᱚ ᱡᱚᱛᱚ ᱛᱮᱜᱮ ᱠᱩᱥᱤ᱾ ᱡᱩᱨᱩ ᱡᱩᱨᱩ ᱠᱚᱭᱚᱜ ᱦᱟᱜᱟᱲ ᱜᱤᱫᱤᱭᱟᱝ, ᱛᱚᱵᱟᱜ ᱥᱤᱲᱟᱹᱝ ᱞᱟᱹᱜᱤᱫ ᱵᱮᱨᱮᱞ ᱦᱚᱲᱢᱚ, ᱪᱟᱹᱞᱤ ᱠᱷᱚᱱ ᱵᱤᱞᱤ ᱛᱤᱨᱞᱟᱹᱣᱟᱝ, ᱪᱤᱞ ᱪᱟᱝ ᱟᱨ ᱦᱟᱛᱟᱝ᱾ ᱵᱟᱹᱱᱩᱜᱼᱟ ᱥᱟᱹᱜᱟᱹᱭ ᱥᱚᱥᱱᱚᱜ ᱥᱟᱶᱛᱟ ᱨᱮ ᱡᱟᱦᱟᱸ ᱵᱚᱱ ᱞᱟᱹᱭ, ᱟᱢ ᱫᱚ ᱛᱤᱨᱞᱟᱹ, ᱤᱱᱟᱹᱜᱮ ᱥᱟᱹᱜᱟᱹᱭ᱾ ᱵᱟᱹᱧ ᱵᱟᱲᱟᱭᱟ ᱛᱤᱦᱤᱧ ᱛᱤᱱᱟᱹᱜ ᱫᱤᱱ ᱵᱟᱧᱪᱟᱣ ᱛᱟᱦᱮᱱᱟᱹᱧ ᱤᱧ ᱢᱟᱹᱱᱢᱤ ᱞᱮᱠᱟᱛᱮ ᱱᱚᱣᱟ ᱥᱚᱥᱱᱚᱜ ᱥᱟᱶᱛᱟ ᱨᱮ᱾ ᱵᱟᱰᱟᱭᱟᱹᱧ ᱱᱤᱭᱟᱹ, ᱱᱚᱣᱟ ᱫᱩᱱᱤᱭᱟᱹ ᱢᱟᱹᱱᱢᱤ ᱞᱮᱠᱟᱛᱮ ᱫᱚ ᱵᱟᱝ, ᱫᱚᱦᱚᱧᱟᱭ ᱵᱟᱧᱪᱟᱣ ᱛᱤᱨᱞᱟᱹ ᱞᱮᱠᱟᱛᱮ ᱩᱱ ᱜᱷᱟᱹᱲᱤᱡ᱾ ᱛᱤᱱ ᱜᱷᱟᱹᱲᱤᱡ ᱤᱧᱟᱹᱜ ᱦᱚᱲᱢᱚ ᱨᱮ ᱛᱟᱦᱮᱱᱟ ᱵᱮᱨᱮᱞ ᱡᱤᱞ, ᱵᱷᱩᱠᱞᱟᱹ ᱡᱤᱭᱟᱹᱞᱤᱭᱟᱜ ᱨᱮᱸᱜᱮᱡ ᱪᱟᱵᱟᱭ ᱞᱟᱹᱜᱤᱫ ᱤᱧᱟᱹᱜ ᱵᱮᱨᱮᱞ ᱢᱟᱭᱟᱝ ᱨᱮ ᱫᱟᱲᱮᱭᱟᱜ ᱟᱹᱧ ᱠᱩᱨᱩᱢ ᱥᱮᱸᱜᱮᱞ ᱤᱬᱤᱡ᱾ ᱩᱱ ᱜᱷᱟᱹᱲᱤᱡ, ᱛᱤᱱ ᱜᱷᱟᱹᱲᱤᱡ ᱥᱟᱦᱟᱣ ᱫᱟᱲᱮᱭᱟᱜ ᱟᱹᱧ ᱛᱚᱵᱟᱜ ᱵᱷᱟᱜᱟᱲ ᱜᱤᱫᱤᱭᱟᱜ ᱱᱚᱣᱟ ᱟᱹᱣᱨᱤ ᱥᱚᱥᱱᱚᱜ ᱥᱟᱶᱛᱟ ᱨᱮ᱾ ᱡᱚᱦᱟᱨ᱾ ᱟᱹᱰᱤ ᱟᱹᱰᱤ ᱥᱟᱨᱦᱟᱣ᱾ ᱟᱹᱰᱤ ᱢᱚᱡᱽ ᱢᱤᱫᱴᱟᱝ ᱚᱱᱚᱬᱦᱮ ᱟᱵᱚ ᱛᱤᱨᱞᱟᱹ ᱡᱟᱱᱟᱢ, ᱱᱚᱣᱟ ᱚᱱᱚᱬᱦᱮ ᱟᱸᱡᱚᱢᱟᱫ ᱵᱚᱱᱟᱭ ᱵᱳᱭᱫᱚᱱᱟᱛᱷ ᱦᱮᱢᱵᱨᱚᱢ ᱜᱚᱢᱠᱮ᱾ ᱥᱟᱹᱨᱤᱜᱮ ᱱᱤᱛ ᱡᱟᱦᱟᱸ ᱞᱮᱠᱟ ᱛᱤᱨᱞᱟᱹ ᱪᱮᱛᱟᱱ ᱱᱟᱦᱟᱪᱟᱨ ᱪᱟᱞᱟᱜ ᱠᱟᱱᱟ, ᱛᱤᱨᱞᱟᱹ ᱠᱚ ᱪᱮᱛᱟᱱ ᱨᱮ ᱡᱟᱦᱟᱸ ᱞᱮᱠᱟ ᱵᱮᱜᱷᱚᱴᱚᱱ ᱜᱷᱚᱴᱟᱣ ᱟᱠᱟᱱᱟ, ᱚᱱᱟ ᱵᱟᱵᱚᱛ ᱜᱮ ᱟᱭᱟᱜ ᱚᱱᱚᱬᱦᱮ ᱞᱟᱹᱭᱟᱫ ᱵᱚᱱᱟᱭ᱾ ᱱᱚᱣᱟ ᱫᱚ ᱟᱹᱰᱤ ᱟᱹᱰᱤ ᱥᱟᱨᱦᱟᱣ ᱨᱮᱱᱟᱜ ᱠᱟᱱᱟ ᱟᱨ ᱟᱹᱰᱤ ᱠᱷᱟᱹᱴᱤ ᱜᱮ ᱱᱚᱣᱟ ᱚᱱᱚᱬᱦᱮ ᱫᱚ ᱢᱤᱫᱴᱟᱝ ᱵᱟᱥᱛᱚᱵ ᱨᱮᱱᱟᱜ ᱚᱱᱚᱬᱦᱮ ᱟᱵᱚ ᱪᱟᱞᱟᱜ ᱠᱟᱱᱟ᱾ ᱱᱚᱣᱟ ᱠᱷᱟᱹᱛᱤᱨ ᱵᱳᱭᱫᱚᱱᱟᱛᱷ ᱦᱮᱢᱵᱨᱚᱢ ᱜᱚᱢᱠᱮ ᱫᱚ ᱟᱹᱰᱤ ᱟᱹᱰᱤ ᱥᱟᱨᱦᱟᱣ ᱟᱨ ᱫᱩᱞᱟᱹᱲᱤᱧ ᱵᱟᱲᱟᱭ ᱦᱚᱪᱚᱭᱮ ᱠᱟᱱᱟ᱾ ᱟᱯᱮ ᱥᱟᱱᱟᱢ ᱠᱚᱴᱷᱮᱱ ᱤᱧᱟᱹᱜ ᱱᱮᱦᱚᱨ, ᱚᱱᱚᱬᱦᱮ ᱯᱟᱲᱦᱟᱣ ᱛᱟᱵᱚᱱ ᱯᱮ᱾ ᱟᱨ ᱚᱱᱚᱬᱦᱮ ᱞᱟᱦᱟᱨᱮ ᱡᱟᱦᱟᱸ ᱞᱮᱠᱟ ᱟᱢᱫᱟ ᱜᱟᱱ ᱠᱟᱛᱷᱟ ᱞᱟᱹᱭ ᱨᱮᱱᱟᱜ ᱫᱚ ᱫᱚᱨᱠᱟᱨ ᱵᱟᱝ ᱠᱟᱱᱟ᱾ ᱟᱯᱮ ᱡᱟᱛᱮ ᱟᱵᱚ ᱞᱚᱜᱚᱱ ᱢᱟᱪᱷᱟ ᱱᱚᱣᱟ ᱟᱠᱷᱲᱟ ᱵᱚᱱ ᱦᱩᱭ ᱦᱚᱪᱚ ᱫᱟᱲᱮᱭᱟᱜᱼᱟ, ᱚᱱᱟᱛᱮ ᱟᱯᱮ ᱴᱷᱮᱱ ᱤᱧᱟᱹᱜ ᱱᱮᱦᱚᱨ ᱛᱟᱦᱮᱱ ᱠᱟᱱᱟ, ᱟᱯᱮ ᱫᱚ ᱥᱚᱨᱟᱥᱚᱨᱤ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨ ᱟᱯᱮ ᱠᱟᱱ ᱛᱟᱵᱚᱱᱟ᱾ ᱫᱮᱞᱟ ᱮᱱᱠᱷᱟᱱ ᱱᱤᱛᱚᱜ ᱫᱚ ᱦᱩᱯᱮᱱ ᱦᱮᱢᱵᱨᱚᱢ ᱜᱚᱢᱠᱮ, ᱩᱱᱤ ᱦᱤᱡᱩᱜ ᱠᱟᱱ ᱛᱟᱵᱚᱱᱟ ᱢᱩᱨᱥᱤᱫᱟᱵᱟᱫᱽ ᱠᱷᱚᱱ, ᱟᱭᱟᱜ ᱚᱱᱚᱬᱦᱮ ᱠᱷᱟᱧᱪᱟ ᱛᱟᱞᱟ, ᱩᱱᱤ ᱚᱱᱟ ᱚᱱᱚᱬᱦᱮ ᱯᱟᱲᱦᱟᱣ ᱟᱵᱚᱱᱟᱭ᱾ ᱛᱮᱭᱟᱨᱮᱢ ᱛᱟᱦᱮᱱ ᱛᱟᱵᱚᱱᱟ ᱢᱟᱱᱥᱤᱝ ᱥᱚᱨᱮᱱ, ᱟᱢᱟᱜ ᱚᱱᱚᱬᱦᱮ ᱢᱟᱫ ᱛᱤᱨᱭᱳ᱾ ᱢᱟᱫ ᱛᱤᱨᱭᱳ ᱞᱟᱹᱭ ᱞᱟᱹᱜᱤᱫ ᱢᱟᱱᱥᱤᱝ ᱥᱚᱨᱮᱱ ᱜᱚᱢᱠᱮ, ᱟᱢ ᱛᱮᱭᱟᱨᱮᱢ ᱛᱟᱦᱮᱱ ᱛᱟᱵᱚᱱᱟ᱾ ᱫᱮᱞᱟ ᱮᱱᱠᱷᱟᱱ ᱱᱤᱛᱚᱜ ᱫᱚ ᱠᱷᱟᱧᱪᱟ ᱛᱟᱞᱟ ᱚᱱᱚᱬᱦᱮ ᱞᱟᱹᱭ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱵᱷᱩᱯᱮᱱ ᱦᱮᱢᱵᱨᱚᱢ, ᱢᱩᱨᱥᱤᱫᱟᱵᱟᱫᱽ ᱠᱷᱚᱱ᱾ ᱡᱚᱦᱟᱨ ᱜᱮ᱾ ᱡᱷᱟᱲᱜᱨᱟᱢ ᱥᱟᱱᱛᱟᱞᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ ᱟᱨ ᱛᱮᱦᱮᱧ ᱪᱟᱞᱟᱣᱤᱡ ᱟᱭᱥᱣᱟ ᱨᱮᱱ ᱯᱨᱮᱥᱤᱰᱮᱱᱴ ᱢᱟᱱᱚᱛᱟᱱ ᱴᱤ.ᱥᱤ. ᱵᱟᱥᱠᱮ ᱜᱚᱢᱠᱮ, ᱡᱚᱛᱚ ᱠᱚᱜᱮ ᱟᱨ ᱚᱠᱚᱭ ᱠᱚ ᱧᱮᱧᱮᱞᱤᱭᱟᱹ ᱠᱚ ᱟᱨ ᱚᱠᱚᱭ ᱠᱚ ᱚᱱᱚᱬᱦᱤᱭᱟᱹ ᱚᱱᱚᱞᱤᱭᱟᱹ ᱠᱚ, ᱡᱚᱛᱚ ᱜᱮ ᱥᱟᱹᱜᱟᱹᱭ ᱥᱩᱞᱩᱠ ᱢᱟᱱᱚᱛ ᱡᱚᱦᱟᱨ ᱮᱢ ᱠᱟᱛᱮ ᱢᱤᱫᱴᱮᱱ ᱠᱷᱟᱴᱚ ᱢᱟᱪᱷᱟ ᱚᱱᱚᱬᱦᱮᱧ ᱯᱟᱲᱦᱟᱣ ᱟᱸᱡᱚᱢ ᱵᱚᱱ ᱠᱟᱱᱟ᱾ ᱚᱱᱟ ᱫᱚ 16 ᱞᱟᱭᱤᱱ ᱯᱳᱭᱮᱢ, ᱡᱟᱦᱟᱸ ᱞᱟᱦᱟᱛᱮ ᱢᱟᱲᱟᱝ ᱨᱮ ᱞᱟᱹᱴᱩ ᱞᱟᱹᱴᱩᱣᱟᱜ ᱤᱧ ᱯᱟᱲᱦᱟᱣ ᱠᱟᱫᱟ᱾ ᱟᱫᱚ ᱱᱤᱭᱟᱹ ᱫᱚ ᱟᱹᱰᱤ ᱠᱷᱟᱴᱚ ᱜᱮᱭᱟ᱾ ᱢᱟ ᱮᱱᱠᱷᱟᱱ ᱤᱧ ᱥᱩᱨᱩᱭᱮᱫ ᱛᱟᱵᱚᱱᱟ᱾ ᱠᱷᱟᱧᱪᱟ ᱛᱟᱞᱟ, ᱤᱧ ᱜᱮ ᱚᱱᱚᱞᱤᱭᱟᱹ ᱵᱷᱩᱯᱮᱱ ᱦᱮᱢᱵᱨᱚᱢ᱾ ᱟᱢᱟᱜ ᱢᱤᱨᱩ ᱵᱟᱜᱽᱣᱟᱱ ᱛᱟᱞᱟ, ᱵᱤᱨ ᱥᱤᱨᱢᱟ ᱩᱰᱟᱹᱣ ᱵᱷᱟᱞᱟ, ᱟᱢ ᱫᱚ ᱢᱮᱱᱟᱢ ᱢᱟᱹᱱᱢᱤ ᱛᱟᱞᱟ᱾ ᱟᱢ ᱫᱚ ᱢᱤᱨᱩ ᱞᱮᱠᱟ ᱢᱤᱨᱩ ᱪᱮᱬᱮ, ᱱᱤᱞ ᱥᱤᱨᱢᱟ ᱩᱰᱟᱹᱣ ᱮᱢ ᱮᱲᱮ, ᱡᱮᱜᱮᱛ ᱡᱟᱠᱟᱛ ᱨᱮ ᱡᱚᱛᱚ ᱜᱮᱢ ᱮᱲᱮ, ᱵᱤᱭᱟᱹᱞ ᱵᱚᱭᱚᱞ ᱢᱟᱱᱣᱟ ᱥᱟᱛ, ᱨᱚᱝ ᱵᱮᱨᱚᱝ ᱦᱟᱹᱨᱭᱟᱹᱲ ᱥᱟᱛ, ᱢᱚᱪᱟ ᱴᱷᱚᱱᱴᱟ ᱟᱨᱟᱜ ᱥᱟᱛ, ᱪᱮᱦᱚᱨ ᱵᱮᱦᱚᱨ, ᱪᱮᱨᱮᱡ ᱨᱚᱲ, ᱫᱩᱞᱟᱹᱲ ᱢᱮᱠᱚ ᱡᱚᱛᱚ ᱦᱚᱲ᱾ ᱦᱮᱢᱟᱞ ᱵᱩᱨᱩ ᱯᱩᱴ ᱜᱮ ᱧᱮᱞᱚᱜ, ᱥᱚᱥᱚᱸᱫᱷᱟᱲ ᱵᱟᱜᱽᱣᱟᱱ ᱛᱟᱞᱟ, ᱦᱟᱹᱞᱤ ᱦᱟᱹᱨᱭᱟᱹᱲ ᱵᱤᱨ ᱵᱷᱟᱞᱟ, ᱟᱢ ᱫᱚ ᱢᱤᱨᱩ ᱚᱠᱟ ᱡᱟᱞᱟ, ᱟᱢ ᱫᱚ ᱢᱮᱱᱟᱢ ᱠᱷᱟᱧᱪᱟ ᱛᱟᱞᱟ᱾ ᱡᱚᱦᱟᱨ, ᱤᱧᱟᱹᱜ ᱚᱱᱚᱬᱦᱮ ᱱᱚᱰᱮ ᱜᱮ ᱢᱩᱪᱟᱹᱫ ᱮᱱᱟ᱾ ᱠᱷᱟᱴᱚ ᱢᱟᱪᱷᱟ᱾ ᱟᱹᱰᱤ ᱟᱹᱰᱤ ᱱᱟᱯᱟᱭ, ᱟᱹᱰᱤ ᱱᱟᱯᱟᱭ ᱚᱱᱚᱬᱦᱮ, ᱠᱷᱟᱧᱪᱟ ᱛᱟᱞᱟ ᱚᱱᱚᱬᱦᱮ ᱟᱵᱚᱭ ᱟᱸᱡᱚᱢᱟᱫ ᱵᱚᱱᱟ ᱢᱩᱨᱥᱤᱫᱟᱵᱟᱫᱽ ᱠᱷᱚᱱ ᱵᱷᱩᱯᱮᱱ ᱦᱮᱢᱵᱨᱚᱢ ᱜᱚᱢᱠᱮ᱾ ᱩᱱᱤ ᱟᱹᱰᱤ ᱢᱚᱡᱽ ᱢᱤᱫᱴᱟᱝ ᱚᱱᱚᱬᱦᱮ ᱞᱟᱹᱭᱟᱫ ᱵᱚᱱᱟᱭ, ᱚᱱᱟ ᱠᱷᱟᱹᱛᱤᱨ ᱤᱧ ᱥᱟᱨᱦᱟᱣ ᱤᱧ ᱟᱨ ᱥᱟᱶᱛᱮ ᱡᱚᱦᱟᱨ ᱤᱧ ᱵᱟᱲᱟᱭ ᱦᱚᱪᱚᱭᱮ ᱠᱟᱱᱟ᱾ ᱫᱮᱞᱟ ᱮᱱᱠᱷᱟᱱ ᱱᱤᱛ ᱫᱚ ᱢᱟᱫ ᱛᱤᱨᱭᱳ ᱚᱱᱚᱬᱦᱮ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱢᱟᱱᱥᱤᱝ ᱥᱚᱨᱮᱱ᱾ ᱟᱨ ᱛᱮᱭᱟᱨᱮᱢ ᱛᱟᱦᱮᱱ ᱛᱟᱵᱚᱱᱟ ᱯᱚᱵᱤᱛᱨᱟ ᱦᱮᱢᱵᱨᱚᱢ, ᱯᱩᱨᱵᱚ ᱵᱚᱨᱫᱷᱚᱢᱟᱱ ᱠᱷᱚᱱ, ᱟᱢᱟᱜ ᱚᱱᱚᱬᱦᱮ ᱫᱤᱥᱚᱢ ᱜᱚᱴᱟ ᱡᱩᱞᱩᱜ ᱠᱟᱱ᱾ ᱯᱚᱵᱤᱛᱨᱟ ᱦᱮᱢᱵᱨᱚᱢ, ᱟᱢ ᱦᱚᱸ ᱛᱮᱭᱟᱨᱮᱢ ᱛᱟᱦᱮᱱ ᱛᱟᱵᱚᱱᱟ᱾ ᱫᱮᱞᱟ ᱮᱱᱠᱷᱟᱱ ᱱᱤᱛ ᱫᱚ ᱱᱚᱣᱟ ᱟᱠᱷᱲᱟ ᱥᱮᱫ ᱦᱤᱡᱩᱜ ᱞᱟᱹᱜᱤᱫ ᱱᱮᱦᱚᱨᱟᱭ ᱠᱟᱱ ᱛᱟᱵᱚᱱᱟ ᱢᱟᱱᱥᱤᱝ ᱥᱚᱨᱮᱱ᱾ ᱢᱟᱱᱥᱤᱝ ᱵᱟᱹᱵᱩ, ᱫᱮᱞᱟ ᱟᱢᱟᱜ ᱚᱱᱚᱬᱦᱮ ᱟᱸᱡᱚᱢ ᱞᱟᱹᱜᱤᱫ ᱟᱞᱮ ᱛᱟᱺᱜᱤ ᱛᱟᱲᱟᱜ ᱨᱮ ᱢᱮᱱᱟᱜ ᱞᱮᱭᱟ ᱢᱟᱱ ᱥᱤᱝ ᱥᱚᱨᱮᱱ᱾ ᱦᱮᱞᱳ, ᱢᱟᱱᱥᱤᱝ ᱵᱟᱹᱵᱩ᱾ ᱦᱮᱞᱳ᱾ ᱦᱮᱞᱳ, ᱢᱟᱱᱥᱤᱝ ᱵᱟᱹᱵᱩ᱾ ᱟᱪᱪᱷᱟ, ᱟᱪᱪᱷᱟ᱾ ᱫᱮᱞᱟ ᱮᱱᱠᱷᱟᱱ ᱩᱱᱤ ᱛᱟᱭᱚᱢ ᱛᱮ ᱟᱨᱚ ᱵᱚᱱ ᱦᱚᱦᱚᱣᱟᱭᱟ ᱱᱟᱜ ᱠᱷᱟᱱ᱾ ᱡᱟᱹᱱᱤᱡ ᱠᱷᱟᱱ ᱵᱮᱥᱛᱚ ᱨᱮ ᱢᱮᱱᱟᱭ ᱛᱟᱵᱚᱱᱟ ᱡᱟᱦᱟᱸ ᱥᱮᱫ ᱨᱮᱜᱮ᱾ ᱵᱟᱭ ᱵᱚᱞᱚ ᱫᱟᱲᱮᱭᱟᱜ ᱠᱟᱱᱟ, ᱠᱤᱝᱵᱟ ᱡᱟᱦᱟᱱᱟᱜ ᱜᱮ ᱡᱚᱱᱛᱨᱚ ᱨᱮᱱᱟᱜ ᱜᱳᱞᱳᱡᱳᱜᱽ ᱦᱩᱭ ᱫᱟᱲᱮᱭᱟᱜ ᱜᱮᱭᱟ᱾ ᱫᱮᱞᱟ ᱮᱱᱠᱷᱟᱱ ᱱᱤᱛᱚᱜ ᱫᱚ ᱟᱸᱡᱚᱢ ᱞᱮᱜᱮ ᱢᱟᱹᱭ ᱯᱚᱵᱤᱛᱨᱟ ᱦᱮᱢᱵᱨᱚᱢᱟᱜ ᱚᱱᱚᱬᱦᱮ ᱫᱤᱥᱚᱢ ᱜᱚᱴᱟ ᱡᱩᱞᱩᱜ ᱠᱟᱱ᱾ ᱜᱚᱢᱠᱮ, ᱢᱟᱱᱥᱤᱝ ᱜᱚᱢᱠᱮ ᱢᱮᱱᱟᱭ ᱜᱮᱭᱟ ᱛᱚ? ᱯᱤᱥᱤ ᱫᱟ, ᱢᱟᱱᱥᱤᱝ ᱜᱚᱢᱠᱮ ᱢᱮᱱᱟᱭ ᱜᱮᱭᱟ, ᱩᱱᱤ ᱦᱟᱸᱜ ᱢᱤᱭᱩᱴ ᱜᱮᱛᱟᱭᱟ ᱥᱮ ᱪᱮᱫ, ᱩᱱᱤ ᱨᱚᱲᱮᱫ ᱠᱟᱱ ᱜᱮᱭᱟᱭ, ᱵᱟᱝ ᱵᱩᱡᱷᱟᱹᱜ ᱠᱟᱱ ᱛᱟᱭᱟ᱾ ᱦᱮᱞᱳ, ᱢᱟᱱᱥᱤᱝ ᱵᱟᱹᱵᱩ, ᱟᱢᱟᱜ ᱚᱱᱚᱬᱦᱮ ᱵᱟᱝᱞᱮ ᱟᱸᱡᱚᱢ ᱫᱟᱲᱮᱭᱟᱜ ᱠᱟᱱᱟ᱾ ᱩᱱᱤ ᱢᱮᱢᱮᱱ ᱛᱮᱜᱮ ᱢᱮᱱᱟᱭᱟ ᱠᱳᱱᱳ, ᱩᱱᱤ ᱦᱟᱸᱜ ᱪᱤᱛᱟᱹᱨ ᱨᱮᱧ ᱧᱮᱞᱮ ᱠᱟᱱᱟ ᱤᱧ᱾ ᱦᱮᱞᱳ᱾ ᱪᱟᱞᱟᱜ ᱠᱟᱱ ᱛᱟᱭᱟ ᱢᱮᱱᱠᱷᱟᱱ᱾ ᱜᱚᱢᱠᱮ, ᱞᱟᱦᱟ ᱤᱫᱤ ᱢᱮ ᱠᱟᱹᱢᱤ ᱦᱚᱨᱟ ᱫᱚ᱾ ᱩᱱᱤ ᱫᱚ ᱛᱟᱭᱱᱚᱢ ᱛᱮᱵᱚᱱ ᱦᱚᱦᱚᱣᱟᱭᱟ᱾ ᱴᱷᱤᱠ ᱜᱮᱭᱟ᱾ ᱟᱪᱪᱷᱟ, ᱫᱮᱞᱟ ᱮᱱᱠᱷᱟᱱ ᱱᱤᱛ ᱫᱚ ᱯᱚᱵᱤᱛᱨᱟ ᱦᱮᱢᱵᱨᱚᱢ, ᱯᱩᱨᱵᱚ ᱵᱚᱨᱫᱷᱚᱢᱟᱱ ᱠᱷᱚᱱ ᱟᱢᱟᱜ ᱚᱱᱚᱬᱦᱮ ᱞᱟᱹᱜᱤᱫ ᱱᱮᱦᱚᱨᱟᱢ ᱠᱟᱱ ᱛᱟᱵᱚᱱᱟ᱾ ᱟᱨ ᱛᱮᱭᱟᱨᱮᱱ ᱛᱟᱦᱮᱱ ᱛᱟᱵᱚᱱᱟ ᱫᱟᱥᱢᱚᱛ ᱢᱩᱨᱢᱩ, ᱠᱷᱩᱨᱫᱟ ᱨᱳᱰ, ᱳᱰᱤᱥᱟ ᱠᱷᱚᱱ ᱟᱢ ᱛᱮᱭᱟᱨᱮᱱ ᱛᱟᱦᱮᱱ ᱛᱟᱵᱚᱱᱟ ᱫᱟᱥᱢᱚᱛ ᱢᱩᱨᱢᱩ᱾ ᱫᱮᱞᱟ ᱮᱱᱠᱷᱟᱱ ᱱᱤᱛ ᱫᱚ ᱯᱚᱵᱤᱛᱨᱟ ᱦᱮᱢᱵᱨᱚᱢ᱾ ᱡᱚᱛᱚ ᱠᱷᱚᱱ ᱯᱳᱭᱞᱳ ᱛᱮ ᱛᱮᱦᱮᱧᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱹᱱ ᱴᱤᱥᱤ ᱵᱟᱥᱠᱮ ᱜᱚᱢᱠᱮ, ᱢᱟᱹᱱ ᱥᱟᱹᱨᱤ ᱫᱷᱚᱨᱚᱢ ᱦᱟᱸᱥᱫᱟ ᱜᱚᱢᱠᱮ, ᱥᱟᱶᱛᱮ ᱮᱛᱚᱦᱚᱵ ᱠᱟᱛᱷᱟ ᱡᱟᱦᱟᱸᱭ ᱢᱮᱱ ᱠᱮᱜᱼᱟᱭ ᱢᱟᱹᱱ ᱵᱤᱡᱩᱯᱚᱫᱚ ᱦᱟᱸᱥᱫᱟ ᱜᱚᱢᱠᱮ, ᱥᱟᱱᱟᱢ ᱠᱚᱜᱮ ᱤᱧ ᱯᱟᱦᱴᱟ ᱠᱷᱚᱱ ᱜᱩᱱ ᱢᱟᱱᱟᱣ ᱢᱟᱱᱚᱛ ᱡᱚᱦᱟᱨ᱾ ᱟᱨ ᱱᱚᱣᱟ ᱜᱩᱜᱚᱞ ᱢᱤᱴ ᱛᱟᱞᱟᱛᱮ ᱡᱟᱦᱟᱸ ᱛᱤᱱᱟᱹᱜ ᱥᱚᱦᱮᱫ ᱠᱚ ᱥᱮᱞᱮᱫ ᱟᱠᱟᱱᱟ ᱜᱚᱢᱠᱮ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨ᱾ ᱟᱨ ᱟᱸᱡᱚᱢᱤᱭᱟᱹ ᱟᱛᱮᱱᱤᱭᱟᱹ ᱡᱟᱦᱟᱸ ᱛᱤᱱᱟᱹᱜ ᱜᱮ ᱫᱟᱹᱭ ᱛᱟᱠᱚ, ᱢᱟᱹᱭ ᱛᱟᱠᱚ ᱟᱨ ᱥᱟᱶᱛᱮ ᱜᱚᱢᱠᱮ ᱠᱚ ᱥᱮᱞᱮᱫ ᱟᱠᱟᱱᱟ, ᱥᱟᱱᱟᱢ ᱠᱚᱜᱮ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱫᱤᱥᱚᱢ ᱜᱚᱴᱟ ᱡᱩᱞᱩᱜ ᱠᱟᱱ᱾ ᱫᱤᱥᱚᱢ ᱜᱚᱴᱟ ᱡᱩᱞᱩᱜ ᱠᱟᱱ, ᱢᱮᱫ ᱥᱟᱢᱟᱝ ᱨᱮ ᱡᱷᱟᱞᱠᱟᱜ ᱠᱟᱱ, ᱛᱤᱨᱞᱟᱹ ᱪᱮᱛᱟᱱ ᱱᱟᱦᱟᱪᱟᱨ ᱵᱟᱹᱲᱛᱤ ᱤᱫᱤᱜ ᱠᱟᱱ, ᱫᱷᱟᱹᱨᱛᱤ ᱯᱩᱨᱤ ᱢᱟᱭᱟᱢ ᱛᱮ ᱞᱤᱸᱜᱤᱱ ᱠᱟᱱ, ᱵᱟᱹᱱᱩᱜ ᱛᱟᱭᱟ ᱯᱷᱩᱨᱜᱟᱹᱞ ᱢᱚᱱᱮ, ᱡᱟᱦᱟᱸ ᱥᱮᱫ ᱜᱮ ᱪᱟᱞᱟᱜ ᱥᱟᱱᱟᱭᱮ ᱜᱷᱟᱱᱮ, ᱜᱚᱴᱟ ᱯᱟᱲᱟ ᱥᱩᱱᱥᱟᱱ ᱚᱱᱮ, ᱵᱟᱭ ᱵᱩᱡᱷᱟᱹᱣ ᱡᱟᱸᱜᱟᱭ ᱞᱟᱦᱟᱭ ᱚᱠᱟ ᱴᱷᱮᱱ᱾ ᱟᱡ ᱠᱩᱥᱤ ᱟᱡ ᱮ ᱩᱭᱦᱟᱹᱨᱟ, ᱥᱟᱶᱛᱟ ᱞᱟᱹᱜᱤᱫ ᱮ ᱠᱟᱹᱢᱤᱭᱟ᱾ ᱛᱤᱱᱟᱹᱜ ᱮ ᱛᱟᱲᱟᱢᱟ ᱰᱟᱦᱟᱨ, ᱩᱱᱟᱹᱜ ᱜᱮ ᱵᱟᱹᱭᱨᱤ ᱠᱚᱣᱟᱜ ᱟᱦᱟᱨ᱾ ᱟᱭᱳ ᱵᱟᱵᱟᱣᱟᱜ ᱠᱩᱠᱢᱩ ᱢᱚᱱᱮ ᱪᱤᱠᱟᱹ ᱞᱮᱠᱟᱛᱮᱭ ᱯᱩᱨᱟᱹᱣ? ᱵᱟᱠᱷᱳᱞ ᱠᱷᱚᱱᱟᱜ ᱚᱰᱚᱠ ᱡᱚᱦᱚᱜ, ᱚᱱᱟᱜᱮ ᱢᱚᱱᱮ ᱨᱮ ᱛᱟᱭ ᱜᱩᱨᱞᱟᱹᱣ᱾ ᱪᱮᱫ ᱪᱤᱠᱟᱹᱭᱮᱱᱟ? ᱫᱤᱥᱚᱢ ᱛᱟᱞᱟᱨᱮ ᱢᱟᱹᱱᱢᱤ ᱦᱚᱯᱚᱱ, ᱚᱠᱚᱭ ᱪᱮᱛᱟᱱ ᱨᱮᱭ ᱫᱚᱦᱚᱭ ᱯᱟᱹᱛᱭᱟᱹᱣ? ᱵᱟᱭ ᱵᱟᱰᱟᱭᱟ ᱟᱡ ᱛᱤᱱ ᱡᱚᱦᱚᱜ ᱵᱟᱹᱭᱨᱤ ᱦᱚᱲ ᱠᱚ ᱱᱤᱥᱲᱟᱹᱣ᱾ ᱵᱟᱭ ᱫᱟᱲᱮᱭᱟᱜᱼᱟ ᱡᱟᱸᱜᱮ ᱯᱟᱨᱚᱢ ᱚᱱᱟ ᱯᱟᱹᱥᱤ ᱟᱠᱟᱱ ᱵᱟᱹᱭᱨᱤ ᱠᱚᱣᱟᱜ ᱡᱟᱞᱚᱢ᱾ ᱢᱚᱱᱮ ᱛᱟᱭ ᱫᱚ ᱪᱷᱟᱴᱯᱟᱴᱟᱣᱚᱜ ᱛᱟᱭ, ᱪᱤᱠᱟᱹ ᱞᱮᱠᱟᱛᱮ ᱚᱱᱟ ᱜᱟᱸᱰᱮᱭ ᱛᱟᱞᱚᱢ᱾ ᱛᱩᱢᱩᱞ ᱟᱠᱟᱱᱟ ᱢᱚᱱᱮ ᱟᱡᱟᱜ, ᱞᱟᱹᱲᱦᱟᱹᱭᱟᱭ ᱪᱤᱠᱟᱹ ᱞᱮᱠᱟᱛᱮ? ᱯᱟᱹᱯᱤ ᱦᱚᱲ ᱠᱚ ᱥᱟᱸᱜᱮ ᱟᱠᱟᱱᱟ, ᱟᱡ ᱫᱚ ᱥᱩᱢᱩᱝ ᱮᱠᱞᱟ ᱜᱮ᱾ ᱛᱚᱵᱮ ᱠᱤ ᱵᱟᱹᱱᱩᱜ ᱛᱟᱭᱟ ᱵᱟᱧᱪᱟᱣ ᱨᱮᱱᱟᱜ ᱟᱥ? ᱵᱟᱭ ᱫᱟᱲᱮᱭᱟᱜᱼᱟ ᱡᱤᱣᱤᱫ ᱡᱤᱭᱚᱱ ᱦᱚᱲ ᱠᱚ ᱛᱟᱞᱟᱨᱮ ᱛᱚᱯᱚᱞ ᱠᱟᱛᱮ ᱥᱟᱹᱜᱟᱹᱭ ᱢᱟᱭᱟ, ᱦᱚᱲ ᱠᱚ ᱛᱟᱞᱟᱨᱮ ᱛᱚᱯᱚᱞ ᱠᱟᱛᱮ ᱥᱟᱹᱜᱟᱹᱭ ᱢᱟᱭᱟ᱾ ᱥᱟᱱᱟᱢ ᱠᱚ ᱡᱚᱦᱟᱨ ᱜᱮ᱾ ᱤᱧᱟᱹᱜ ᱚᱱᱚᱬᱦᱮ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱹᱰᱤ ᱟᱹᱰᱤ ᱥᱟᱨᱦᱟᱣ, ᱟᱹᱰᱤ ᱢᱚᱡᱽ ᱢᱤᱫᱴᱟᱝ ᱚᱱᱚᱬᱦᱮ᱾ ᱱᱤᱭᱟᱹ ᱪᱟᱞᱟᱜ ᱠᱟᱱ ᱫᱤᱱ ᱨᱮᱱᱟᱜ ᱢᱤᱫᱴᱟᱝ ᱟᱹᱰᱤ ᱱᱤᱯᱷᱩᱴ ᱪᱤᱛᱟᱹᱨ ᱟᱵᱚ ᱯᱚᱵᱤᱛᱨᱟ ᱦᱮᱢᱵᱨᱚᱢᱟᱜ ᱚᱱᱚᱬᱦᱮ ᱠᱷᱚᱱ ᱵᱚᱱ ᱟᱸᱡᱚᱢ ᱧᱟᱢ ᱠᱮᱫᱟ᱾ ᱮᱱᱟᱝ ᱠᱷᱚᱱ ᱤᱧ ᱢᱮᱱᱮᱫ ᱛᱟᱵᱚᱱᱟ, ᱛᱮᱦᱮᱧ ᱡᱟᱦᱟᱸ ᱞᱮᱠᱟ ᱟᱵᱚᱦᱟᱣᱟ ᱯᱚᱨᱤᱢᱚᱱᱰᱚᱞ ᱛᱮᱭᱟᱨ ᱟᱠᱟᱱᱟ, ᱛᱤᱨᱞᱟᱹ ᱠᱚ ᱪᱮᱛᱟᱱ ᱱᱟᱦᱟᱪᱟᱨ, ᱚᱱᱟ ᱟᱛᱮᱫ ᱜᱮ ᱱᱩᱭ ᱦᱚᱸ ᱚᱱᱟ ᱚᱱᱚᱬᱦᱮ ᱞᱟᱹᱭ ᱠᱮᱫ ᱛᱟᱵᱚᱱ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱫᱩᱞᱟᱹᱲ ᱤᱧ ᱵᱟᱲᱟᱭ ᱦᱚᱪᱚᱭᱮ ᱠᱟᱱᱟ᱾ ᱛᱤᱨᱞᱟᱹ ᱠᱚ ᱮᱵᱷᱮᱱᱚᱜ ᱠᱟᱱᱟ ᱠᱚ, ᱛᱤᱨᱞᱟᱹ ᱠᱚ ᱟᱵᱚ ᱞᱟᱦᱟ ᱞᱟᱹᱜᱤᱫ ᱛᱮ ᱟᱣᱫᱷᱟᱱ ᱮᱢᱟ ᱠᱚ ᱠᱟᱱᱟ᱾ ᱱᱚᱣᱟ ᱠᱷᱟᱹᱛᱤᱨ ᱟᱨ ᱢᱤᱫ ᱫᱷᱟᱣ ᱤᱧ ᱯᱚᱵᱤᱛᱨᱚ ᱦᱮᱢᱵᱨᱚᱢ ᱟᱹᱰᱤ ᱟᱹᱰᱤ ᱥᱟᱨᱦᱟᱣ ᱟᱨ ᱫᱩᱞᱟᱹᱲ ᱤᱧ ᱵᱟᱲᱟᱭ ᱦᱚᱪᱚᱭᱮ ᱠᱟᱱᱟ᱾ ᱫᱮᱞᱟ ᱮᱱᱠᱷᱟᱱ ᱱᱤᱛ ᱫᱚ ᱟᱨᱦᱚᱸ ᱢᱤᱫᱴᱟᱝ ᱚᱱᱚᱬᱦᱮ ᱵᱚᱱ ᱟᱸᱡᱚᱢ ᱜᱚᱫ ᱞᱮᱜᱮ᱾ ᱠᱷᱩᱨᱫᱟ ᱨᱳᱰ ᱳᱰᱤᱥᱟ ᱠᱷᱚᱱ ᱥᱮᱴᱮᱨᱚᱜ ᱠᱟᱱ ᱛᱟᱵᱚᱱᱟ ᱢᱟᱱᱚᱛᱟᱱ ᱫᱟᱥᱢᱚᱛ ᱢᱩᱨᱢᱩ ᱜᱚᱢᱠᱮ, ᱩᱱᱤ ᱟᱭᱟᱜ ᱫᱩᱠ ᱚᱱᱚᱬᱦᱮ ᱞᱟᱹᱭ ᱟᱵᱚᱱᱟᱭ᱾ ᱚᱱᱟ ᱛᱟᱭᱚᱢ ᱠᱷᱮᱞᱟᱨᱟᱢ ᱢᱩᱨᱢᱩ, ᱟᱢ ᱛᱮᱭᱟᱨᱮᱢ ᱛᱟᱦᱮᱱ ᱛᱟᱵᱚᱱᱟ, ᱟᱢᱟᱜ ᱚᱱᱚᱬᱦᱮ ᱟᱧᱪᱟᱨ᱾ ᱟᱨ ᱚᱱᱟ ᱛᱟᱭᱚᱢ ᱛᱮᱭᱟᱨᱮᱢ ᱛᱟᱦᱮᱱ ᱛᱟᱵᱚᱱᱟ ᱨᱟᱢᱞᱟᱞ ᱴᱩᱰᱩ ᱜᱚᱢᱠᱮ, ᱟᱢᱟᱜ ᱚᱱᱚᱬᱦᱮ ᱡᱟᱹᱯᱩᱫ ᱨᱤᱛᱩ᱾ ᱟᱯᱮ ᱱᱚᱣᱟ ᱛᱮᱭᱟᱨ ᱯᱮ ᱛᱟᱦᱮᱱ ᱛᱟᱵᱚᱱᱟ᱾ ᱟᱨ ᱫᱮᱞᱟ ᱮᱱᱠᱷᱟᱱ ᱱᱤᱛ ᱫᱚ ᱫᱟᱥᱢᱚᱛ ᱢᱩᱨᱢᱩ ᱜᱚᱢᱠᱮ ᱟᱭᱟᱜ ᱚᱱᱚᱬᱦᱮ ᱞᱟᱹᱜᱤᱫ ᱤᱧ ᱱᱮᱦᱚᱨᱟᱭ ᱠᱟᱱᱟ᱾ ᱟᱭᱟᱜ ᱚᱱᱚᱬᱦᱮ ᱫᱚ ᱫᱩᱠ᱾ ᱫᱮᱞᱟ ᱫᱟᱥᱢᱚᱛ ᱵᱟᱹᱵᱩ, ᱟᱢᱟᱜ ᱚᱱᱚᱬᱦᱮ ᱞᱟᱹᱭ ᱛᱟᱢ᱾ ᱛᱮᱦᱮᱧᱟᱜ 45 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱟᱠᱷᱲᱟ ᱨᱤᱱᱤᱡ ᱯᱟᱨᱥᱮᱛ ᱜᱚᱢᱠᱮ ᱞᱮᱠᱟᱛᱮ ᱥᱮᱞᱮᱫ ᱟᱠᱟᱱ ᱢᱟᱱᱚᱛᱟᱱ ᱴᱤ.ᱥᱤ. ᱵᱟᱥᱠᱮ, ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱥᱟᱨᱦᱟᱣᱱᱟ ᱪᱟᱞ ᱞᱮᱠᱟ ᱛᱮᱠᱤᱱ ᱥᱮᱴᱮᱨ ᱟᱠᱟᱱ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱥᱚᱦᱮᱫ ᱠᱚ ᱟᱨ ᱚᱱᱟ ᱥᱟᱶᱛᱮ ᱥᱮᱴᱮᱨ ᱟᱠᱟᱱ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱟᱨ ᱟᱸᱡᱚᱢᱤᱭᱟᱹ ᱠᱚ ᱥᱟᱱᱟᱢ ᱠᱚᱜᱮ ᱢᱟᱨᱟᱝ ᱠᱚᱫᱚ ᱤᱧᱟᱹᱜ ᱜᱩᱱ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱠᱮᱜᱼᱟ᱾ ᱛᱮᱦᱮᱧᱟᱜ ᱥᱟᱹᱜᱩᱱ ᱥᱤᱸᱜᱟᱹᱲ ᱟᱠᱷᱲᱟ ᱨᱮ ᱤᱧᱟᱹᱜ ᱜᱟᱵᱟᱱ ᱟᱠᱟᱱ ᱚᱱᱚᱬᱦᱮ ᱫᱩᱠ ᱟᱯᱮ ᱠᱚ ᱥᱟᱢᱟᱝ ᱨᱤᱧ ᱯᱟᱲᱦᱟᱣ ᱟᱸᱡᱚᱢ ᱟᱯᱮ ᱠᱟᱱᱟ᱾ ᱢᱟᱜᱽ ᱵᱚᱸᱜᱟᱭ ᱧᱤᱨ ᱮᱱᱟ, ᱯᱷᱟᱹᱜᱩᱱ ᱵᱚᱸᱜᱟᱭ ᱵᱚᱞᱚᱭᱮᱱᱟ, ᱫᱟᱭᱟ ᱜᱮᱢ ᱨᱟᱜᱟ ᱠᱚᱭᱮᱞ ᱫᱟᱨᱮ ᱡᱷᱩᱲ ᱛᱟᱞᱟᱨᱮ᱾ ᱵᱟᱝ ᱫᱚ ᱜᱟᱛᱮ ᱠᱷᱟᱹᱛᱤᱨ ᱛᱮ, ᱵᱟᱝ ᱫᱚ ᱪᱟᱨᱟ ᱠᱷᱟᱹᱛᱤᱨ ᱛᱮ, ᱠᱩᱦᱩ ᱠᱩᱦᱩᱢ ᱨᱟᱜᱟ ᱫᱟᱭᱟ ᱜᱮ ᱜᱚᱴᱟ ᱵᱩᱨᱩ ᱛᱟᱨᱠᱚᱜ ᱜᱮ᱾ ᱯᱷᱟᱹᱜᱩᱱ ᱵᱚᱸᱜᱟ ᱦᱚᱸ ᱯᱟᱨᱚᱢᱚᱜ, ᱟᱢᱟᱜ ᱨᱟᱜ ᱦᱚᱸ ᱢᱟᱞᱚᱴᱚᱜ, ᱜᱟᱛᱮ ᱥᱟᱞᱟᱜ ᱡᱚᱯᱚᱨ ᱡᱚᱞᱮ ᱨᱮ ᱫᱟᱨᱮ ᱡᱷᱩᱲ ᱛᱟᱞᱟᱨᱮ᱾ ᱤᱧᱟᱜ ᱡᱤᱣᱤ ᱫᱚᱭ ᱨᱟᱜᱟ ᱠᱚᱭᱮᱞ ᱠᱷᱮᱨᱣᱟᱲ ᱡᱟᱹᱛᱤ ᱥᱟᱶᱛᱟ ᱞᱟᱹᱜᱤᱫ ᱜᱮ, ᱮᱴᱟᱜ ᱡᱟᱹᱛᱤ ᱠᱚ ᱞᱟᱦᱟᱭᱮᱱ ᱜᱮ, ᱠᱷᱮᱨᱣᱟᱲ ᱡᱟᱹᱛᱤ ᱫᱚ ᱛᱟᱭᱚᱢ ᱨᱮᱜᱮ᱾ ᱡᱩᱢᱤᱫ ᱨᱮᱱᱟᱝ ᱵᱟᱝᱛᱮ, ᱦᱤᱸᱥᱟᱹ ᱦᱤᱸᱥᱤ ᱵᱟᱹᱲᱛᱤ ᱛᱮ, ᱠᱷᱮᱨᱣᱟᱲ ᱡᱟᱹᱛᱤ ᱛᱟᱭᱚᱢ ᱟᱠᱟᱱ ᱟᱹᱰᱤ ᱵᱟᱹᱲᱛᱤ ᱛᱮ᱾ ᱚᱞᱚᱜ ᱯᱟᱲᱦᱟᱣ ᱵᱟᱝᱛᱮ, ᱵᱩᱫᱷᱤ ᱜᱮᱭᱟᱱ ᱠᱚᱢᱛᱮ, ᱠᱷᱮᱨᱣᱟᱲ ᱡᱟᱹᱛᱤ ᱯᱟᱸᱫᱚᱞ ᱚᱪᱚ ᱟᱠᱟᱱ ᱮᱴᱟᱜ ᱡᱟᱹᱛᱤ ᱠᱷᱚᱱᱟᱜ ᱛᱮ᱾ ᱯᱩᱭᱥᱟᱹ ᱴᱟᱠᱟ ᱞᱚᱵᱽ ᱛᱮ, ᱛᱤᱨᱞᱟᱹ ᱦᱚᱯᱚᱱ ᱮᱨᱟ ᱟᱱᱛᱮ, ᱱᱟᱪᱚᱱᱤ ᱞᱮᱠᱟᱜᱮ ᱥᱟᱡᱟᱣ ᱠᱟᱛᱮ ᱨᱟᱛ ᱯᱟᱛᱟ ᱨᱮᱠᱚ ᱮᱱᱮᱡ ᱠᱟᱱᱟ ᱮᱱᱛᱮ᱾ ᱱᱚᱣᱟ ᱠᱷᱚᱱᱟᱜ ᱵᱟᱲᱟᱭᱚᱜ ᱠᱟᱱ ᱟᱹᱛᱩ ᱥᱟᱥᱚᱱ ᱛᱟᱵᱚᱱ ᱛᱤᱱᱟᱹᱜ ᱩᱨᱤᱡ ᱛᱟᱵᱚᱱ, ᱟᱹᱛᱩ ᱢᱟᱹᱡᱷᱤ ᱛᱟᱵᱚᱱ ᱦᱮᱲᱟᱭᱮᱫ ᱠᱟᱱ, ᱚᱱᱟ ᱛᱮᱜᱮ ᱛᱟᱵᱚᱱ ᱥᱟᱥᱚᱱ ᱰᱷᱤᱞᱟᱹᱜ ᱠᱟᱱ᱾ ᱡᱚᱛᱚ ᱡᱟᱹᱛᱤ ᱨᱮᱜᱮ ᱨᱮᱸᱜᱮᱡ ᱠᱤᱥᱟᱹᱬ ᱢᱮᱱᱟᱜ ᱜᱮ, ᱪᱮᱫᱟᱜ ᱟᱵᱚ ᱡᱟᱹᱛᱤ ᱜᱮ ᱱᱟᱪᱚᱱᱤ ᱥᱟᱡᱟᱣᱜ ᱠᱟᱱ ᱜᱮ? ᱟᱢᱟᱜ ᱫᱩᱠ ᱫᱚ ᱠᱚᱭᱮᱞ ᱯᱷᱟᱹᱜᱩᱱ ᱵᱚᱸᱜᱟ ᱥᱩᱢᱩᱝ ᱜᱮ ᱫᱚ, ᱤᱧᱟᱜ ᱫᱩᱠ ᱫᱚ ᱠᱚᱭᱮᱞ ᱡᱟᱡᱩᱜᱽ ᱞᱟᱹᱜᱤᱫ ᱜᱮ ᱫᱚ᱾ ᱟᱢᱟᱜ ᱫᱩᱠ ᱫᱚ ᱠᱚᱭᱮᱞ ᱫᱤᱥᱚᱢ ᱦᱚᱲ ᱠᱚ ᱵᱟᱲᱟᱭᱟ, ᱤᱧᱟᱜ ᱫᱩᱠ ᱫᱚ ᱠᱚᱭᱮᱞ ᱤᱧ ᱜᱤᱧ ᱵᱟᱲᱟᱭᱟ, ᱤᱧᱟᱜ ᱫᱩᱠ ᱫᱚ ᱠᱚᱭᱮᱞ ᱤᱧ ᱜᱤᱧ ᱵᱟᱲᱟᱭᱟ᱾ ᱱᱤᱱᱟᱹᱜ ᱨᱮᱜᱮ ᱤᱧᱟᱜ ᱚᱱᱚᱬᱦᱮ ᱯᱟᱲᱦᱟᱣ ᱫᱩᱧ ᱛᱷᱩᱠᱟᱹᱢ ᱠᱮᱜᱼᱟ᱾ ᱢᱟ ᱛᱚᱵᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱹᱰᱤ ᱢᱚᱡᱽ ᱢᱤᱫᱴᱟᱝ ᱚᱱᱚᱬᱦᱮ, ᱟᱹᱰᱤ ᱱᱟᱯᱟᱭ ᱢᱤᱫᱴᱟᱝ ᱚᱱᱚᱬᱦᱮ᱾ ᱫᱩᱠ, ᱥᱟᱹᱨᱤᱜᱮ ᱫᱩᱠ ᱨᱮᱱᱟᱜ ᱠᱟᱛᱷᱟ ᱠᱟᱱ ᱜᱮᱭᱟ᱾ ᱫᱟᱥᱢᱚᱛ ᱢᱩᱨᱢᱩ ᱜᱚᱢᱠᱮᱭᱟᱜ ᱫᱩᱠ, ᱟᱭᱟᱜ ᱥᱟᱶᱛᱟ ᱠᱷᱟᱹᱛᱤᱨ, ᱟᱭᱟᱜ ᱡᱟᱹᱛᱤ ᱠᱷᱟᱹᱛᱤᱨ, ᱟᱡᱨᱮᱱ ᱦᱚᱲ ᱦᱚᱯᱚᱱ ᱠᱚ ᱱᱤᱛ ᱦᱚᱸ ᱚᱞᱚᱜ ᱯᱟᱲᱦᱟᱣ ᱵᱟᱝ ᱠᱷᱟᱹᱛᱤᱨ ᱛᱮ ᱛᱟᱭᱚᱢ ᱨᱮ ᱢᱮᱱᱟᱜ ᱠᱚᱣᱟ᱾ ᱱᱚᱣᱟ ᱨᱮᱱᱟᱜ ᱫᱩᱠ ᱛᱮ ᱟᱡ ᱟᱹᱰᱤ ᱫᱩᱠ ᱠᱟᱱᱛᱮ ᱛᱮᱦᱮᱧ ᱟᱵᱚ ᱟᱭᱟᱜ ᱢᱚᱪᱟ ᱠᱷᱚᱱ ᱟᱭᱟᱜ ᱚᱱᱛᱚᱨ ᱛᱟᱞᱟ ᱨᱮᱱᱟᱜ ᱫᱩᱠ ᱵᱚᱱ ᱟᱸᱡᱚᱢ ᱠᱮᱫ ᱠᱷᱟᱹᱛᱤᱨ ᱟᱹᱰᱤ ᱟᱹᱰᱤ ᱥᱟᱨᱦᱟᱣ ᱤᱧ ᱵᱟᱲᱟᱭ ᱦᱚᱪᱚᱭᱮ ᱠᱟᱱᱟ᱾ ᱫᱮᱞᱟ ᱮᱱᱠᱷᱟᱱ ᱱᱤᱛ ᱫᱚ ᱟᱨ ᱢᱤᱫᱴᱟᱝ ᱚᱱᱚᱬᱦᱮ ᱵᱚᱱ ᱟᱸᱡᱚᱢ ᱜᱚᱫ ᱞᱮᱜᱮ᱾ ᱢᱟᱱᱚᱛᱟᱱ ᱠᱷᱮᱞᱟᱨᱟᱢ ᱢᱩᱨᱢᱩ, ᱱᱚᱵᱚᱜᱨᱟᱢ, ᱢᱩᱨᱥᱤᱫᱟᱵᱟᱫᱽ ᱠᱷᱚᱱ ᱥᱮᱴᱮᱨᱚᱜ ᱠᱟᱱ ᱛᱟᱵᱚᱱᱟ᱾ ᱟᱨ ᱚᱱᱟ ᱛᱟᱭᱚᱢ ᱛᱮᱭᱟᱨᱮᱢ ᱛᱟᱦᱮᱱ ᱛᱟᱵᱚᱱᱟ ᱨᱟᱢᱞᱟᱞ ᱴᱩᱰᱩ, ᱵᱟᱸᱠᱩᱲᱟ ᱠᱷᱚᱱ ᱟᱢ ᱛᱮᱭᱟᱨᱮᱢ ᱛᱟᱦᱮᱱ ᱛᱟᱵᱚᱱᱟ᱾ ᱫᱮᱞᱟ ᱮᱱᱠᱷᱟᱱ ᱱᱤᱛ ᱫᱚ ᱟᱨᱦᱚᱸ ᱢᱤᱫᱴᱟᱝ ᱚᱱᱚᱬᱦᱮ ᱵᱚᱱ ᱟᱸᱡᱚᱢ ᱜᱚᱫ ᱞᱮᱜᱮ ᱠᱷᱮᱞᱟᱨᱟᱢ ᱢᱩᱨᱢᱩ ᱴᱷᱮᱱ᱾ ᱫᱮᱞᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱥᱩᱛᱨᱮᱛ ᱜᱚᱢᱠᱮ ᱢᱟᱱᱚᱛᱟᱱ ᱫᱤᱡᱩᱯᱚᱫᱚ ᱦᱟᱸᱥᱫᱟ ᱜᱚᱢᱠᱮ, ᱟᱨ ᱛᱤᱦᱤᱧ ᱨᱮᱱ ᱟᱠᱷᱲᱟ ᱨᱮᱱ ᱯᱟᱨᱥᱮᱛ ᱢᱟᱱᱚᱛᱟᱱ ᱴᱤᱥᱤ ᱵᱟᱥᱠᱮ ᱜᱚᱢᱠᱮ, ᱟᱨ ᱱᱚᱰᱮ ᱥᱮᱴᱮᱨ ᱟᱠᱟᱱ ᱥᱟᱱᱟᱢ ᱚᱱᱚᱬᱦᱤᱭᱟᱹ ᱟᱸᱡᱚᱢᱤᱭᱟᱹ ᱥᱟᱱᱟᱢ ᱠᱚᱜᱮ ᱤᱧᱟᱹᱜ ᱯᱟᱦᱴᱟ ᱠᱷᱚᱱ ᱜᱩᱱ ᱢᱟᱱᱚᱛ ᱡᱚᱦᱟᱨ᱾ ᱤᱧᱟᱹᱜ ᱚᱱᱚᱬᱦᱮ ᱧᱩᱛᱩᱢ ᱫᱚ ᱟᱧᱪᱟᱨ, ᱚᱱᱟᱜᱮ ᱯᱟᱲᱦᱟᱣ ᱠᱟᱛᱮ ᱤᱧ ᱟᱸᱡᱚᱢ ᱟᱵᱚᱱ ᱠᱟᱱᱟ᱾ ᱥᱮᱫᱟᱭ ᱦᱚᱲᱟᱜ ᱟᱧᱪᱟᱨ ᱜᱷᱮᱴ ᱵᱟᱝ ᱛᱟᱦᱮᱸ ᱠᱟᱱᱟ ᱯᱷᱟᱸᱠᱟ, ᱟᱧᱪᱟᱨ ᱨᱮᱜᱮ ᱠᱚ ᱜᱷᱮᱴ ᱠᱟᱜ ᱠᱟᱱ ᱛᱟᱦᱮᱸ ᱠᱟᱱᱟ ᱥᱟᱱᱟᱢ ᱯᱚᱭᱥᱟ ᱴᱟᱠᱟ᱾ ᱟᱧᱪᱟᱨ ᱨᱮᱜᱮ ᱠᱚ ᱟᱛᱟᱝᱟ ᱵᱟᱦᱟ ᱯᱚᱨᱚᱵᱽ ᱨᱮᱱᱟᱜ ᱵᱟᱦᱟ, ᱥᱩᱫ ᱨᱮᱠᱚ ᱨᱮᱵᱮᱫᱟ ᱟᱫᱚᱢ ᱠᱚᱫᱚ ᱚᱱᱟ ᱞᱟᱦᱟ᱾ ᱟᱧᱪᱟᱨ ᱨᱮᱜᱮ ᱠᱚ ᱟᱛᱟᱝᱟ ᱫᱚᱠᱟᱱ ᱨᱮᱭᱟᱜ ᱥᱚᱭᱫᱟ ᱯᱟᱹᱛᱤ, ᱟᱧᱪᱟᱨ ᱛᱮᱜᱮ ᱠᱚ ᱜᱷᱮᱴ ᱟᱹᱜᱩᱭᱟ ᱚᱱᱟ ᱠᱚ ᱡᱤᱱᱤᱥ ᱯᱟᱹᱛᱤ᱾ ᱵᱮᱱᱟᱣ ᱟᱠᱚ ᱠᱟᱹᱰᱦᱩᱢ ᱠᱷᱟᱹᱰᱤ ᱟᱧᱪᱟᱨ ᱛᱮᱜᱮ, ᱛᱚᱞ ᱯᱚᱴᱚᱢ ᱠᱟᱜᱼᱟ ᱠᱚ ᱵᱚᱦᱚᱜ ᱥᱟᱹᱲᱤ ᱟᱧᱪᱟᱨ ᱛᱮᱜᱮ᱾ ᱥᱤᱫᱟᱠᱚ ᱟᱲᱟᱜ ᱥᱟᱠᱟᱢ ᱥᱟᱹᱲᱤ ᱟᱧᱪᱟᱨ ᱛᱮᱜᱮ, ᱢᱚᱴᱨᱟ ᱟᱹᱜᱩᱭᱟᱠᱚ ᱟᱲᱟᱜ ᱥᱟᱠᱟᱢ ᱠᱷᱟᱹᱰᱤ ᱟᱧᱪᱟᱨ ᱛᱮᱜᱮ᱾ ᱫᱟᱱᱟᱝ ᱟᱠᱚ ᱪᱟᱸᱫᱚ ᱥᱤᱛᱩᱝ ᱟᱧᱪᱟᱨ ᱫᱟᱹᱥᱤ ᱛᱮᱜᱮ, ᱢᱩᱪᱷᱟᱹᱜ ᱟᱠᱚ ᱛᱤ ᱡᱟᱸᱜᱟ ᱟᱧᱪᱟᱨ ᱫᱟᱹᱥᱤ ᱛᱮᱜᱮ᱾ ᱥᱟᱵ ᱠᱚᱜᱼᱟ ᱠᱚ ᱵᱟᱹᱵᱩ ᱢᱟᱹᱭ ᱛᱟᱠᱚ ᱟᱧᱪᱟᱨ ᱫᱟᱹᱥᱤ ᱨᱮᱜᱮ, ᱥᱮᱸᱫᱽᱨᱟᱭᱟᱠᱚ ᱠᱷᱩᱪᱨᱟᱹ ᱯᱚᱭᱥᱟ ᱦᱟᱺᱰᱤ ᱟᱧᱪᱟᱨ ᱨᱮᱜᱮ᱾ ᱤᱣᱤᱨ ᱠᱚᱣᱟ ᱠᱚ ᱵᱟᱹᱵᱩ ᱢᱟᱹᱭ ᱛᱟᱠᱚ ᱥᱟᱹᱲᱤ ᱟᱧᱪᱟᱨ ᱛᱮᱜᱮ᱾ ᱨᱟᱸᱜᱟᱣ ᱞᱮᱱᱠᱷᱟᱱ ᱠᱚ, ᱵᱟᱡᱟᱣ ᱞᱮᱱᱠᱷᱟᱱ ᱠᱚ ᱛᱚᱞ ᱠᱟᱠᱚᱣᱟ ᱥᱟᱹᱲᱤ ᱟᱧᱪᱟᱨ ᱛᱮᱜᱮ᱾ ᱩᱢ ᱯᱷᱟᱨᱪᱟ ᱠᱟᱛᱮᱫ ᱠᱚ ᱢᱩᱪᱷᱟᱹᱣ ᱠᱟᱠᱚᱣᱟ ᱠᱷᱟᱹᱰᱤ ᱟᱧᱪᱟᱨ ᱛᱮᱜᱮ᱾ ᱫᱟᱨᱮ ᱵᱩᱴᱟᱹ ᱨᱮ ᱡᱤᱨᱟᱹᱣ ᱚᱠᱛᱮ ᱠᱚ ᱜᱤᱛᱤᱡ ᱠᱟᱠᱚᱣᱟ ᱜᱤᱫᱽᱨᱟᱹ ᱠᱷᱟᱹᱰᱤ ᱟᱧᱪᱟᱨ ᱨᱮᱜᱮ᱾ ᱩᱫᱽᱜᱟᱹᱨ ᱞᱮᱱᱠᱷᱟᱱ ᱠᱚ ᱢᱩᱪᱷᱟᱹᱣ ᱠᱟᱠᱚᱣᱟ ᱠᱷᱟᱹᱰᱤ ᱟᱧᱪᱟᱨ ᱛᱮᱜᱮ᱾ ᱛᱤ ᱠᱟᱹᱴᱩᱵ ᱠᱚᱠᱚ ᱜᱮᱫ ᱞᱮᱱᱠᱷᱟᱱ ᱠᱚ ᱛᱚᱞ ᱠᱟᱠᱚᱣᱟ ᱥᱟᱹᱲᱤ ᱟᱧᱪᱟᱨ ᱛᱮᱜᱮ᱾ ᱟᱧᱪᱟᱨ ᱛᱮᱜᱮ ᱠᱚ ᱯᱟᱴᱷᱮ ᱠᱟᱡᱟᱠᱚᱜᱼᱟ ᱥᱟᱱᱟᱢ ᱠᱟᱹᱢᱤ ᱡᱚᱠᱷᱚᱡ᱾ ᱟᱧᱪᱟᱨ ᱫᱟᱹᱥᱤ ᱠᱚ ᱦᱤᱞᱟᱹᱣ ᱛᱟᱠᱚᱣᱟ ᱯᱟᱹᱞ ᱯᱚᱨᱚᱵᱽ ᱡᱚᱠᱷᱚᱡ᱾ ᱟᱧᱪᱟᱨ ᱛᱮᱜᱮ ᱠᱚ ᱥᱟᱡᱟᱣ ᱠᱚ ᱧᱮᱞᱚᱜ ᱡᱚᱛᱚ ᱛᱤᱨᱞᱟᱹ ᱦᱚᱯᱚᱱ᱾ ᱟᱧᱪᱟᱨ ᱛᱮᱜᱮ ᱞᱚᱞᱚ ᱡᱤᱱᱤᱥ ᱠᱚ ᱥᱟᱵ ᱜᱚᱫ ᱟᱫᱚᱢ ᱛᱤᱨᱞᱟᱹ ᱦᱚᱯᱚᱱ᱾ ᱟᱧᱪᱟᱨ ᱛᱮᱜᱮ ᱠᱚ ᱥᱟᱦᱟᱭ ᱛᱟᱠᱚᱣᱟ ᱡᱩᱨᱤᱭᱟᱜ ᱩᱫᱽᱜᱟᱹᱨ ᱞᱟᱸᱜᱟ᱾ ᱟᱧᱪᱟᱨ ᱛᱮᱜᱮ ᱠᱚ ᱢᱚᱴᱨᱟ ᱤᱫᱤᱭᱟᱠᱚᱣᱟ ᱡᱩᱨᱤ ᱞᱟᱹᱜᱤᱫ ᱩᱛᱩ ᱫᱟᱠᱟ᱾ ᱟᱧᱪᱟᱨ ᱛᱮᱜᱮ ᱠᱚ ᱢᱩᱪᱷᱟᱹᱣ ᱛᱟᱠᱚᱣᱟ ᱵᱟᱹᱵᱩ ᱢᱟᱹᱭ ᱛᱟᱠᱚᱣᱟᱜ ᱢᱮᱫ ᱫᱟᱜ᱾ ᱟᱧᱪᱟᱨ ᱛᱮᱜᱮ ᱠᱚ ᱢᱩᱪᱷᱟᱹᱣ ᱛᱟᱠᱚᱣᱟ ᱦᱩᱛᱩᱢ ᱠᱟᱛᱮᱫ ᱢᱮᱫᱦᱟ᱾ ᱟᱧᱪᱟᱨ ᱛᱮᱜᱮ ᱠᱚ ᱩᱰᱩᱠ ᱜᱚᱫᱟ ᱪᱩᱵᱟᱹᱜ ᱮᱢᱟᱱ ᱡᱚᱠᱷᱚᱡ᱾ ᱟᱧᱪᱟᱨ ᱜᱮᱠᱚ ᱚᱲᱮᱡ ᱜᱚᱫᱟ ᱛᱚᱦᱚᱫ ᱛᱮᱱᱟᱜ ᱞᱮᱱᱠᱷᱟᱡ᱾ ᱟᱧᱪᱟᱨ ᱨᱮᱜᱮ ᱠᱚ ᱦᱟᱹᱴᱤᱧ ᱠᱷᱟᱹᱡᱟᱹᱲᱤ ᱵᱟᱯᱞᱟ ᱨᱮ ᱜᱟᱛᱮ ᱠᱩᱲᱤ᱾ ᱟᱧᱪᱟᱨ ᱨᱮᱜᱮ ᱠᱚ ᱟᱛᱟᱝ ᱠᱷᱟᱹᱡᱟᱹᱲᱤ ᱫᱟᱜ ᱵᱟᱯᱞᱟ ᱨᱮ ᱛᱤᱛᱨᱤ ᱠᱩᱲᱤ᱾ ᱟᱧᱪᱟᱨ ᱨᱮᱜᱮ ᱠᱚ ᱟᱛᱟᱝ ᱟᱹᱜᱩᱭᱟ ᱢᱩᱱᱤᱥ ᱠᱟᱹᱢᱤ ᱠᱟᱛᱮ ᱪᱟᱣᱞᱤ᱾ ᱟᱧᱪᱟᱨ ᱨᱮᱜᱮ ᱠᱚ ᱜᱚᱪᱷᱟ ᱠᱟᱛᱮ ᱠᱚ ᱡᱚᱢᱟ ᱟᱛᱟ ᱠᱷᱟᱹᱡᱟᱹᱲᱤ᱾ ᱟᱧᱪᱟᱨ ᱨᱮᱜᱮ ᱠᱚ ᱜᱷᱮᱸᱴ ᱫᱚᱦᱚ ᱠᱟᱜᱼᱟ ᱠᱩᱞᱩᱯ ᱨᱮᱭᱟᱜ ᱪᱷᱚᱲᱟᱱ᱾ ᱟᱧᱪᱟᱨ ᱛᱮᱜᱮ ᱠᱚ ᱩᱯᱷᱟᱭ ᱛᱟᱠᱚᱣᱟ ᱢᱮᱫ, ᱢᱮᱱᱟᱜ ᱚᱱᱟ ᱨᱮᱦᱚᱸ ᱨᱟᱱ᱾ ᱟᱧᱪᱟᱨ ᱨᱮᱜᱮ ᱠᱚ ᱜᱚᱪᱷᱟ ᱠᱚᱣᱟ ᱨᱚᱠᱚᱡ ᱚᱣᱟᱨ ᱠᱟᱛᱮ᱾ ᱟᱧᱪᱟᱨ ᱨᱮᱜᱮ ᱠᱚ ᱫᱚᱦᱚ ᱜᱚᱫᱟ ᱪᱟᱣᱞᱤ ᱦᱟᱴᱟᱜ ᱛᱮ ᱜᱷᱩᱢ ᱠᱟᱛᱮ᱾ ᱱᱟᱲᱠᱟ ᱠᱟᱛᱮ ᱛᱤᱨᱞᱟᱹ ᱟᱧᱪᱟᱨ ᱛᱮ ᱩᱵ ᱠᱚ ᱛᱷᱟᱯᱟᱭ᱾ ᱱᱟᱣᱟ ᱵᱟᱹᱦᱩ ᱠᱩᱲᱤ ᱟᱧᱪᱟᱨ ᱴᱩᱴᱩᱨᱤ ᱠᱟᱛᱮ ᱧᱮᱞᱚᱜ ᱟᱠᱚ ᱟᱹᱰᱤ ᱱᱟᱯᱟᱭ᱾ ᱱᱟᱣᱟ ᱵᱟᱹᱦᱩ ᱠᱩᱲᱤ ᱠᱟᱡᱽᱨᱟ ᱴᱩᱠᱩ ᱛᱚᱞ ᱜᱚᱫᱟ ᱥᱟᱹᱲᱤ ᱟᱧᱪᱟᱨ ᱨᱮᱜᱮ᱾ ᱱᱟᱣᱟ ᱵᱟᱯᱞᱟ ᱵᱟᱹᱦᱩ ᱡᱟᱶᱟᱭ ᱠᱚ ᱛᱚᱞ ᱢᱤᱫ ᱴᱷᱮᱡ ᱠᱤᱱ ᱟᱧᱪᱟᱨ ᱫᱟᱹᱥᱤ ᱛᱮᱜᱮ᱾ ᱡᱚᱦᱟᱨ ᱜᱮ, ᱱᱚᱰᱮ ᱜᱮ ᱤᱧᱟᱹᱜ ᱠᱷᱟᱴᱚ ᱢᱟᱪᱷᱟ ᱚᱱᱚᱬᱦᱮᱧ ᱢᱩᱪᱟᱹᱫ᱾ ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱚᱱᱚᱬᱦᱮ, ᱟᱧᱪᱟᱨ ᱨᱮᱱᱟᱜ ᱱᱩᱱᱟᱹᱜ ᱜᱩᱱ ᱟᱵᱚᱭ ᱵᱟᱲᱟᱭ ᱦᱚᱪᱚ ᱠᱮᱫ ᱵᱚᱱᱟ ᱢᱟᱱᱚᱛᱟᱱ ᱠᱷᱮᱞᱟᱨᱟᱢ ᱢᱩᱨᱢᱩ ᱜᱚᱢᱠᱮ᱾ ᱱᱚᱣᱟ ᱟᱧᱪᱟᱨ ᱛᱤᱱᱟᱹᱜ ᱠᱟᱹᱢᱤ ᱨᱮ ᱞᱟᱜᱟᱜᱼᱟ, ᱛᱤᱱᱟᱹᱜ ᱞᱮᱠᱟᱛᱮ ᱟᱧᱪᱟᱨ ᱵᱮᱵᱚᱦᱟᱨ ᱜᱟᱱᱚᱜᱼᱟ, ᱛᱤᱱᱟᱹᱜ ᱞᱮᱠᱟ ᱟᱧᱪᱟᱨᱮ ᱠᱟᱹᱢᱤᱭᱟ, ᱱᱚᱣᱟ ᱨᱮᱱᱟᱜ, ᱱᱚᱣᱟ ᱟᱭᱟᱜ ᱚᱱᱚᱬᱦᱮ ᱛᱟᱞᱟᱛᱮ ᱩᱱᱤ ᱥᱟᱱᱟᱢ ᱠᱟᱛᱷᱟᱭ ᱵᱟᱲᱟᱭ ᱦᱚᱪᱚ ᱠᱮᱫ ᱵᱚᱱᱟ᱾ ᱚᱱᱟ ᱠᱷᱟᱹᱛᱤᱨ ᱠᱷᱮᱞᱟᱨᱟᱢ ᱵᱟᱹᱵᱩ ᱫᱚ ᱟᱹᱰᱤ ᱟᱹᱰᱤ ᱥᱟᱨᱦᱟᱣ ᱟᱨ ᱫᱩᱞᱟᱹᱲ ᱤᱧ ᱵᱟᱲᱟᱭ ᱦᱚᱪᱚᱭᱮ ᱠᱟᱱ ᱛᱟᱵᱚᱱᱟ᱾ ᱫᱮᱞᱟ ᱮᱱᱠᱷᱟᱱ ᱟᱨ ᱢᱤᱫᱴᱟᱝ ᱚᱱᱚᱬᱦᱮ ᱵᱚᱱ ᱟᱸᱡᱚᱢ ᱜᱚᱫ ᱞᱮᱜᱮ᱾ ᱢᱟᱱᱚᱛᱟᱱ ᱨᱟᱢᱞᱟᱞ ᱴᱩᱰᱩ ᱵᱟᱸᱠᱩᱲᱟ ᱠᱷᱚᱱ ᱩᱱᱤ ᱟᱭᱟᱜ ᱚᱱᱚᱬᱦᱮ ᱡᱟᱹᱯᱩᱫ ᱨᱤᱛᱩ, ᱩᱱᱤ ᱟᱭᱟᱜ ᱚᱱᱚᱬᱦᱮ ᱞᱟᱹᱜᱤᱫ ᱱᱮᱦᱚᱨᱟᱭ ᱠᱟᱱ ᱛᱟᱵᱚᱱᱟ᱾ ᱟᱨ ᱛᱮᱭᱟᱨᱮᱱ ᱛᱟᱦᱮᱱ ᱛᱟᱵᱚᱱᱟ ᱥᱮᱨᱮᱧ ᱞᱟᱹᱜᱤᱫ ᱛᱮ ᱢᱟᱹᱱᱤᱡ ᱥᱚᱢᱚᱞᱟ ᱦᱮᱢᱵᱨᱚᱢ, ᱟᱢ ᱛᱮᱭᱟᱨᱮᱱ ᱛᱟᱦᱮᱱ ᱛᱟᱵᱚᱱᱟ᱾ ᱟᱨ ᱱᱤᱛ ᱫᱚ ᱮᱱᱠᱷᱟᱱ ᱫᱮᱞᱟ ᱨᱟᱢᱞᱟᱞ ᱴᱩᱰᱩ ᱜᱚᱢᱠᱮ ᱟᱢᱟᱜ ᱚᱱᱚᱬᱦᱮ ᱞᱟᱹᱜᱤᱫ ᱱᱮᱦᱚᱨᱟᱢ᱾ ᱨᱟᱢᱞᱟᱞ ᱴᱩᱰᱩ᱾ ᱡᱚᱦᱟᱨ᱾ ᱛᱮᱦᱮᱧ 45 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱥᱩᱛᱨᱮᱛ, ᱥᱮᱞᱮᱫ ᱟᱠᱟᱱ ᱚᱱᱚᱞᱤᱭᱟᱹ, ᱚᱱᱚᱬᱦᱤᱭᱟᱹ, ᱥᱮᱨᱮᱧ ᱨᱩᱥᱤᱠᱤᱭᱟᱹ ᱠᱚ, ᱥᱟᱱᱟᱢ ᱠᱚᱜᱮ ᱤᱧᱟᱹᱜ ᱡᱚᱦᱟᱨ ᱵᱟᱲᱟᱭ ᱦᱚᱪᱚ ᱠᱟᱛᱮ ᱟᱹᱲᱛᱤᱭᱮᱫᱟᱹᱧ ᱢᱤᱫᱴᱮᱱ ᱦᱚᱯᱚᱱ ᱦᱚᱯᱚᱱ ᱚᱱᱚᱬᱦᱮ᱾ ᱚᱱᱚᱬᱦᱮ ᱨᱮᱱᱟᱜ ᱧᱩᱛᱩᱢ ᱡᱟᱹᱯᱩᱫ ᱨᱤᱛᱩ, ᱨᱟᱢᱞᱟᱞ ᱴᱩᱰᱩ᱾ ᱫᱟᱜ ᱮ ᱡᱟᱹᱲᱤ ᱡᱷᱚᱢᱚᱨ ᱡᱷᱚᱢᱚᱨ, ᱪᱟᱹᱥᱤ ᱠᱚᱫᱚ ᱚᱫᱚᱨ ᱛᱷᱚᱯᱚᱨ, ᱞᱚᱥᱚᱫ ᱞᱟᱴ ᱯᱟᱴ, ᱞᱮᱸᱡᱮᱫ ᱰᱟᱹᱰᱤ ᱜᱷᱟᱴ, ᱡᱟᱹᱯᱩᱫ ᱨᱤᱛᱩ ᱜᱮ ᱟᱵᱟᱫ ᱟᱨᱡᱟᱣ, ᱱᱚᱣᱟ ᱨᱤᱛᱩ ᱜᱮ ᱦᱩᱱᱟᱹᱨ ᱯᱟᱨᱪᱟᱣ᱾ ᱦᱳᱲᱳ ᱨᱚᱦᱚᱭ ᱠᱚ ᱟᱹᱨᱤ ᱜᱩᱨᱤ, ᱫᱷᱩᱨᱟᱹᱣ ᱟᱠᱟᱱ ᱛᱤᱨᱤ ᱡᱩᱨᱤ, ᱵᱟᱹᱵᱩ ᱢᱟᱹᱭ ᱚᱲᱟᱜ ᱨᱮ, ᱟᱫᱚᱢ ᱫᱚ ᱥᱚᱸᱜᱮ ᱨᱮ, ᱪᱟᱥ ᱨᱮ ᱡᱚᱛᱚ ᱠᱚ ᱛᱟᱦᱮᱱ ᱡᱚᱯᱲᱟᱣ, ᱧᱮᱞ ᱛᱮ ᱢᱚᱱᱮ ᱢᱮ ᱟᱵᱟᱫ ᱦᱮᱯᱨᱟᱣ᱾ ᱫᱟᱜ ᱛᱮ ᱜᱚᱴᱟ ᱥᱚᱨᱚᱡ ᱯᱚᱴᱚᱡ, ᱨᱟᱹᱥᱠᱟᱹᱭᱟᱠᱚ ᱜᱚᱸᱜᱷᱟ ᱨᱚᱠᱚᱡ, ᱰᱩᱞᱩᱰᱩᱝ ᱦᱚᱨ ᱨᱮ, ᱰᱷᱚᱸᱰ ᱵᱤᱧ ᱫᱟᱜ ᱨᱮ, ᱜᱚᱴᱟ ᱜᱮ ᱛᱟᱨᱠᱚᱜ ᱨᱚᱴᱮᱭᱟᱜ ᱛᱟᱦᱟᱸ ᱨᱮᱛᱟ, ᱯᱚᱠᱚᱜ ᱨᱚᱴᱮ ᱟᱨ ᱡᱟᱢᱵᱽᱲᱳ ᱡᱩᱨᱤ ᱡᱚᱛᱟ᱾ ᱦᱟᱹᱠᱩ ᱠᱚᱫᱚ ᱩᱡᱟᱹᱱ ᱨᱟᱠᱟᱵ, ᱢᱮᱱᱟᱜ ᱠᱚᱜᱮ ᱟᱠᱟᱵ ᱥᱟᱠᱟᱵ, ᱦᱚᱨᱚ ᱫᱚ ᱛᱷᱤᱭᱟᱹ ᱛᱷᱚᱯᱚ, ᱪᱮᱬᱮ ᱠᱚ ᱡᱚᱯ ᱡᱚᱯᱚ, ᱦᱚᱨ ᱨᱮ ᱞᱮᱸᱰᱮᱫ ᱞᱮᱸᱰᱚᱢ ᱜᱮᱜᱮ ᱛᱮᱨᱮᱧ, ᱥᱤᱸᱜᱟᱹᱲ ᱫᱚ ᱟᱸᱡᱚᱢᱚᱜ ᱜᱷᱩᱜᱽᱨᱤ ᱥᱮᱨᱮᱧ᱾ ᱜᱩᱛᱤ ᱠᱚᱲᱟ ᱛᱤᱨᱭᱳ ᱧᱚᱦᱚᱲ, ᱜᱟᱹᱭ ᱟᱛᱮ ᱚᱦᱚᱲ ᱵᱚᱦᱚᱲ, ᱥᱚᱸᱜᱮ ᱜᱩᱸᱜᱩ ᱪᱟᱛᱚᱢ, ᱡᱚᱢᱮ ᱤᱫᱤ ᱦᱟᱛᱚᱢ, ᱨᱤᱢᱤᱞ ᱛᱮ ᱵᱟᱝ ᱴᱷᱟᱹᱣᱠᱟᱹᱜ ᱛᱟᱨᱟᱥᱤᱧ, ᱡᱷᱤᱯᱤᱨ ᱡᱷᱤᱯᱤᱨᱮ ᱡᱟᱹᱲᱤ ᱧᱤᱫᱟᱹ ᱥᱤᱧ᱾ ᱢᱮᱨᱞᱮᱡ ᱠᱤᱛᱟᱹ ᱠᱳᱫ ᱵᱤᱞᱤ, ᱠᱷᱤᱡᱩᱨ ᱛᱟᱞᱮ ᱠᱟᱬᱣᱟᱫ ᱵᱤᱞᱤ, ᱥᱩᱲᱮ ᱢᱟᱴᱷᱟ ᱴᱷᱟᱜ ᱴᱷᱟᱜ, ᱫᱟᱨᱮ ᱨᱮ ᱡᱷᱟᱹᱨᱩᱢ ᱡᱷᱟᱜ, ᱠᱟᱫᱟᱢ ᱵᱤᱞᱤ ᱧᱩᱨᱦᱟᱹᱜ ᱞᱟᱫᱵᱟᱫ, ᱯᱩᱴᱠᱟᱹ ᱜᱚᱸᱜᱷᱟ ᱞᱮᱴᱚ ᱨᱮ ᱠᱷᱟᱫ ᱠᱷᱟᱫ᱾ ᱚᱛ ᱞᱟᱛᱟᱨ ᱥᱟᱧᱪᱟᱣ ᱫᱟᱜ, ᱩᱯᱷᱞᱟᱹᱣᱟᱭ ᱡᱟᱹᱯᱩᱫ ᱫᱟᱜ, ᱡᱟᱹᱯᱩᱫ ᱨᱤᱛᱩ ᱠᱚᱨᱮ ᱨᱚᱦᱚᱭᱟᱵᱚᱱ ᱫᱟᱨᱮ, ᱵᱟᱧᱪᱟᱣ ᱟᱲᱮ ᱠᱟᱱ ᱦᱟᱹᱞᱤ ᱦᱟᱹᱲᱭᱟᱹᱨ, ᱡᱟᱹᱯᱩᱫ ᱨᱤᱛᱩ ᱜᱮᱭ ᱟᱹᱨᱩ ᱨᱩᱣᱟᱹᱲ᱾ ᱵᱟᱧᱪᱟᱣ ᱟᱲᱮ ᱠᱟᱱ ᱦᱟᱹᱞᱤ ᱦᱟᱹᱲᱭᱟᱹᱨ, ᱡᱟᱹᱯᱩᱫ ᱨᱤᱛᱩ ᱜᱮᱭ ᱟᱹᱨᱤ ᱨᱩᱣᱟᱹᱲ᱾ ᱡᱚᱦᱟᱨ᱾ ᱡᱚᱦᱟᱨ, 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 ᱡᱚᱦᱟᱨ᱾ ᱟᱹᱰᱤ ᱱᱟᱯᱟᱭ ᱚᱱᱚᱬᱦᱮ, ᱨᱟᱢᱞᱟᱞ ᱴᱩᱰᱩ ᱜᱚᱢᱠᱮᱭᱟᱜ ᱡᱟᱹᱯᱩᱫ ᱨᱤᱛᱩ, ᱡᱟᱹᱯᱩᱫ ᱨᱤᱛᱩ ᱨᱮᱱᱟᱜ ᱥᱟᱱᱟᱢ ᱪᱤᱛᱟᱹᱨ ᱟᱭᱟᱜ ᱚᱱᱚᱬᱦᱮ ᱛᱟᱞᱟᱛᱮ ᱟᱵᱚ ᱵᱚᱱ ᱵᱟᱲᱟᱭ ᱧᱟᱢ ᱠᱮᱫᱟ᱾ ᱟᱹᱰᱤ ᱢᱚᱡᱽ ᱢᱤᱫᱴᱟᱝ ᱚᱱᱚᱬᱦᱮ, ᱟᱹᱰᱤ ᱟᱹᱰᱤ ᱥᱟᱨᱦᱟᱣ ᱢᱟᱱᱚᱛᱟᱱ ᱨᱟᱢᱞᱟᱞ ᱴᱩᱰᱩ ᱜᱚᱢᱠᱮ᱾ ᱫᱮᱞᱟ ᱮᱱᱠᱷᱟᱱ ᱱᱤᱛ ᱫᱚ ᱢᱤᱫᱴᱟᱝ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱞᱟᱹᱜᱤᱫ ᱱᱮᱦᱚᱨᱟᱭ ᱠᱟᱱ ᱛᱟᱵᱚᱱᱟ ᱢᱟᱱᱚᱛᱟᱱᱤ ᱥᱚᱢᱚᱞᱟ ᱦᱮᱢᱵᱨᱚᱢ᱾ ᱟᱨ ᱛᱮᱭᱟᱨ ᱨᱮᱢ ᱛᱟᱦᱮᱱ ᱛᱟᱵᱚᱱᱟ ᱢᱟᱱᱚᱛᱟᱱ ᱢᱚᱝᱜᱚᱞᱟ ᱯᱨᱚᱥᱟᱫᱽ ᱴᱩᱰᱩ ᱜᱚᱢᱠᱮ, ᱠᱷᱚᱲᱚᱜᱽᱯᱩᱨ ᱠᱷᱚᱱ ᱟᱢ ᱛᱮᱭᱟᱨ ᱨᱮᱢ ᱛᱟᱦᱮᱱ ᱛᱟᱵᱚᱱᱟ᱾ ᱚᱱᱟ ᱛᱟᱭᱚᱢ ᱛᱮᱭᱟᱨ ᱨᱮᱢ ᱛᱟᱦᱮᱱ ᱛᱟᱵᱚᱱᱟ ᱴᱷᱚᱢᱯᱟ ᱢᱩᱨᱢᱩ᱾ ᱫᱮᱞᱟ ᱮᱱᱠᱷᱟᱱ ᱥᱮᱨᱮᱧ ᱟᱸᱡᱚᱢ ᱜᱚᱫ ᱞᱮᱜᱮ ᱢᱟᱱᱚᱛᱟᱱᱤ ᱥᱚᱢᱚᱞᱟ ᱦᱮᱢᱵᱨᱚᱢ ᱴᱷᱮᱱ᱾ ᱛᱮᱦᱮᱧ ᱫᱚ 45ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱟᱱ ᱛᱟᱵᱚᱱᱟ᱾ ᱱᱚᱣᱟ ᱟᱠᱷᱲᱟ ᱨᱮ ᱥᱮᱞᱮᱫ ᱟᱠᱟᱱ ᱥᱟᱱᱟᱢ ᱥᱚᱦᱮᱫ ᱠᱚᱴᱷᱮᱱ ᱤᱧᱟᱹᱜ ᱢᱟᱨᱟᱝ ᱠᱚᱫᱚ ᱚᱛ ᱡᱟᱯᱟᱜ ᱜᱚᱰ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱠᱚ ᱠᱟᱱᱟ᱾ ᱤᱧ ᱫᱚ ᱢᱤᱫᱴᱟᱝ ᱤᱧᱟᱹᱜ ᱚᱞ ᱥᱮᱨᱮᱧ ᱜᱮ ᱦᱮᱲᱦᱮᱫ ᱥᱮᱨᱮᱧ ᱨᱟᱦᱟ ᱛᱤᱧ ᱜᱟᱵᱟᱱ ᱟᱠᱟᱫ, ᱚᱱᱟᱜᱮ ᱥᱮᱨᱮᱧ ᱠᱟᱛᱮᱧ ᱟᱸᱡᱚᱢ ᱟᱵᱚᱱ ᱠᱟᱱᱟ᱾ ᱡᱚᱦᱟᱨ᱾ ᱟᱹᱰᱤ ᱟᱹᱰᱤ ᱥᱟᱨᱦᱟᱣ, ᱟᱹᱰᱤ ᱢᱚᱡᱽ ᱥᱮᱨᱮᱧ᱾ ᱟᱵᱚ ᱢᱟᱱᱚᱛᱤᱭᱟᱹ ᱥᱚᱢᱚᱞᱟ ᱦᱮᱢᱵᱨᱚᱢᱟᱜ ᱟᱭᱟᱜ ᱨᱟᱦᱟ ᱛᱮᱵᱚᱱ ᱟᱸᱡᱚᱢ ᱠᱮᱫᱟ, ᱟᱹᱰᱤ ᱢᱚᱡᱽ ᱢᱤᱫᱴᱟᱝ ᱦᱮᱲᱦᱮᱫ ᱥᱮᱨᱮᱧ᱾ ᱚᱱᱟ ᱠᱷᱟᱹᱛᱤᱨ ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨᱤᱧ ᱵᱟᱲᱟᱭ ᱦᱚᱪᱚᱭᱮ ᱠᱟᱱᱟ᱾ ᱫᱮᱞᱟ ᱮᱱᱠᱷᱟᱱ ᱱᱤᱛᱚᱜ ᱫᱚ ᱟᱨ ᱢᱤᱫᱴᱟᱝ ᱚᱱᱚᱬᱦᱮ ᱵᱚᱱ ᱟᱸᱡᱚᱢ ᱜᱚᱫ ᱞᱮᱜᱮ, ᱢᱟᱱᱚᱛᱟᱱ ᱢᱚᱝᱜᱚᱞᱟ ᱯᱨᱚᱥᱟᱫᱽ ᱴᱩᱰᱩ ᱜᱚᱢᱠᱮ ᱴᱷᱮᱱ ᱠᱷᱚᱱ, ᱩᱱᱤ ᱟᱭᱟᱜ ᱚᱱᱚᱬᱦᱮ ᱥᱤᱸᱫᱩᱨ ᱨᱤᱢᱤᱞ᱾ ᱥᱤᱸᱫᱩᱨ ᱨᱤᱢᱤᱞ ᱚᱱᱚᱬᱦᱮ ᱯᱟᱲᱦᱟᱣ ᱟᱸᱡᱚᱢ ᱞᱟᱹᱜᱤᱫ ᱤᱧ ᱱᱮᱦᱚᱨᱟᱭ ᱠᱟᱱᱟ ᱢᱚᱝᱜᱚᱞᱟ ᱯᱨᱚᱥᱟᱫᱽ ᱴᱩᱰᱩ ᱜᱚᱢᱠᱮ, ᱠᱷᱚᱲᱚᱜᱽᱯᱩᱨ, ᱳᱭᱮᱥᱴ ᱵᱮᱝᱜᱚᱞ ᱠᱷᱚᱱ᱾ ᱟᱨ ᱛᱮᱭᱟᱨᱮᱢ ᱛᱟᱦᱮᱱ ᱛᱟᱵᱚᱱᱟ ᱥᱚᱢᱯᱟ ᱢᱩᱨᱢᱩ, ᱥᱤᱞᱫᱟᱹ ᱡᱷᱟᱲᱜᱨᱟᱢ ᱠᱷᱚᱱ ᱟᱢ ᱛᱮᱭᱟᱨᱮᱢ ᱛᱟᱦᱮᱱ ᱛᱟᱵᱚᱱᱟ᱾ ᱟᱨ ᱚᱱᱟ ᱛᱟᱭᱚᱢ ᱛᱮᱭᱟᱨᱮᱢ ᱛᱟᱦᱮᱱ ᱛᱟᱵᱚᱱᱟ, ᱮᱱᱟᱝ ᱟᱢᱟᱜ ᱚᱱᱚᱬᱦᱮ ᱵᱟᱝᱞᱮ ᱟᱸᱡᱚᱢ ᱫᱟᱲᱮ ᱠᱟᱣᱫᱟ, ᱢᱟᱱᱥᱤᱝ ᱥᱚᱨᱮᱱ ᱜᱚᱢᱠᱮ, ᱟᱢ ᱦᱚᱸ ᱛᱮᱭᱟᱨᱮᱢ ᱛᱟᱦᱮᱱ ᱛᱟᱵᱚᱱᱟ᱾ ᱟᱨ ᱚᱱᱟ ᱛᱟᱭᱚᱢ ᱛᱮᱭᱟᱨᱮᱢ ᱛᱟᱦᱮᱱ ᱛᱟᱵᱚᱱᱟ ᱥᱩᱵᱳᱫᱷ ᱢᱟᱨᱰᱤ ᱜᱚᱢᱠᱮ, ᱢᱩᱨᱥᱤᱫᱟᱵᱟᱫᱽ ᱠᱷᱚᱱ, ᱟᱢ ᱦᱚᱸ ᱛᱮᱭᱟᱨᱮᱢ ᱛᱟᱦᱮᱱ ᱛᱟᱵᱚᱱᱟ᱾ ᱫᱮᱞᱟ ᱮᱱᱠᱷᱟᱱ ᱱᱤᱛ ᱫᱚ ᱟᱵᱚ ᱵᱚᱱ ᱟᱸᱡᱚᱢ ᱜᱚᱫ ᱞᱮᱜᱮ ᱢᱚᱝᱜᱚᱞᱟ ᱯᱨᱚᱥᱟᱫᱽ ᱴᱩᱰᱩ ᱜᱚᱢᱠᱮᱭᱟᱜ ᱚᱱᱚᱬᱦᱮ ᱥᱤᱸᱫᱩᱨ ᱨᱤᱢᱤᱞ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ, ᱯᱟᱨᱥᱮᱛ ᱥᱟᱶᱛᱮ ᱚᱱᱚᱞᱤᱭᱟᱹ, ᱚᱱᱚᱬᱦᱤᱭᱟᱹ, ᱥᱮᱨᱮᱧ ᱨᱩᱥᱤᱠᱟ, ᱧᱮᱧᱮᱞᱤᱭᱟᱹ ᱠᱚ, ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱤᱧᱟᱹᱜ ᱚᱱᱚᱬᱦᱮ ᱥᱤᱸᱫᱩᱨ ᱨᱤᱢᱤᱞ ᱯᱟᱲᱦᱟᱣ ᱠᱟᱛᱮᱧ ᱟᱸᱡᱚᱢ ᱠᱟᱱᱟ᱾ ᱥᱤᱸᱫᱩᱨ ᱨᱤᱢᱤᱞ᱾ ᱜᱚᱲᱟᱨᱮ ᱞᱚ ᱥᱟᱨᱮᱡ ᱛᱚᱞ ᱰᱟᱹᱝᱨᱤ, ᱛᱟᱹᱠᱤᱡ ᱟᱛᱮ ᱢᱩᱝᱨᱤ, ᱥᱟᱦᱟᱜ ᱟᱭ ᱫᱷᱤᱨᱤ ᱰᱩᱝᱨᱤ᱾ ᱵᱚᱛᱚᱨ ᱜᱮ ᱧᱮᱞᱚᱜ ᱥᱤᱸᱫᱩᱨ ᱨᱤᱢᱤᱞ, ᱚᱱᱟᱛᱮ ᱫᱟᱹᱲᱟᱭ ᱯᱤᱨᱤᱞ ᱯᱤᱨᱤᱞ᱾ ᱞᱚ ᱞᱮᱱ ᱛᱟᱭᱟ ᱦᱟᱨᱛᱟ ᱡᱤᱞ, ᱩᱰᱩᱠ ᱞᱮᱱᱟ ᱤᱛᱤᱞ᱾ ᱧᱟᱢ ᱟᱠᱟᱫᱟᱭ ᱟᱹᱠᱤᱞ, ᱥᱮᱸᱜᱮᱞ ᱥᱚᱸᱜᱮ ᱠᱷᱮᱞ, ᱵᱟᱹᱜᱤᱱᱟᱭ ᱪᱤᱨᱚᱠᱟᱞ᱾ ᱵᱩᱡᱷᱟᱹᱜ ᱫᱚ ᱱᱟᱠᱟᱞ, ᱪᱤᱠᱟᱹᱛᱮᱭ ᱫᱟᱯᱟᱞ ᱥᱤᱧ ᱢᱟᱨᱥᱟᱞ, ᱯᱚᱴᱟᱜ ᱟᱠᱟᱱ ᱫᱚ ᱪᱷᱟᱞ᱾ ᱠᱟᱹᱦᱩ ᱠᱚ ᱠᱷᱚᱵᱞᱟᱣ ᱜᱟᱨᱟᱞ ᱜᱟᱨᱟᱞ, ᱨᱚᱠᱚ ᱟᱵᱚᱜ ᱯᱟᱞ ᱯᱟᱞ᱾ ᱢᱚᱦᱟ ᱢᱩᱥᱠᱤᱞ, ᱪᱩᱯᱤᱛᱮ ᱪᱤᱠᱟᱹᱛᱮ ᱫᱟᱞ, ᱢᱚᱪᱟᱛᱮ ᱪᱤᱠᱟᱹᱛᱮ ᱡᱟᱞ, ᱵᱟᱝᱜᱮ ᱛᱤᱭᱳᱜ ᱫᱚᱭ ᱮᱠᱟᱞ, ᱚᱱᱟ ᱛᱮᱜᱮ ᱡᱷᱚᱛᱚ ᱜᱳᱞᱢᱟᱞ᱾ ᱵᱚᱛᱚᱨ ᱜᱮ ᱧᱮᱞᱚᱜ ᱥᱤᱸᱫᱩᱨ ᱨᱤᱢᱤᱞ, ᱵᱮᱲᱟᱭ ᱰᱩᱵᱩᱡᱚᱜᱼᱟ ᱟᱨ ᱵᱮᱥᱤ ᱠᱷᱚᱱ ᱵᱟᱝ ᱛᱟᱦᱮᱱᱟ ᱢᱟᱨᱥᱟᱞ᱾ ᱧᱩᱛᱟᱹᱛ ᱨᱮᱫᱚ ᱟᱫᱚ ᱪᱤᱞᱤ ᱦᱚᱸ ᱵᱟᱝ ᱠᱚ ᱫᱟᱲᱮᱭᱟᱭᱟ ᱱᱟᱠᱟᱞ᱾ ᱵᱚᱛᱚᱨ ᱵᱟᱹᱱᱩᱜ, ᱥᱮᱛᱟᱜ ᱞᱮᱱᱠᱷᱟᱱ ᱜᱮ ᱵᱚᱞᱚᱱᱟᱭ ᱰᱟᱹᱝᱨᱤ ᱢᱮᱨᱚᱢ ᱯᱟᱞ᱾ ᱢᱟ ᱛᱚᱵᱮ ᱡᱚᱦᱟᱨ ᱜᱮ, ᱱᱚᱰᱮ ᱜᱮ ᱢᱩᱪᱟᱹᱫ ᱠᱮᱫᱟᱹᱧ᱾ ᱟᱹᱰᱤ ᱢᱚᱡᱽ ᱚᱱᱚᱬᱦᱮ ᱢᱤᱫᱴᱟᱝ ᱢᱚᱝᱜᱚᱞ ᱯᱨᱚᱥᱟᱫᱽ ᱴᱩᱰᱩ ᱜᱚᱢᱠᱮ ᱠᱷᱚᱲᱚᱜᱽᱯᱩᱨ ᱠᱷᱚᱱ ᱟᱸᱡᱚᱢᱟᱫ ᱵᱚᱱᱟ ᱥᱤᱸᱫᱩᱨ ᱨᱤᱢᱤᱞ᱾ ᱥᱤᱸᱫᱩᱨ ᱨᱤᱢᱤᱞ, ᱢᱟᱱᱮ ᱨᱤᱢᱤᱞ ᱥᱟᱞᱟᱜ ᱥᱤᱸᱫᱩᱨ ᱨᱮᱱᱟᱜ ᱡᱟᱦᱟᱸ ᱛᱩᱞᱚᱱᱟ, ᱡᱟᱦᱟᱸ ᱞᱮᱠᱟ ᱨᱤᱢᱤᱞ ᱧᱮᱞᱚᱜᱼᱟ ᱫᱟᱜ ᱡᱟᱹᱯᱩᱫ ᱫᱤᱱ, ᱚᱱᱟ ᱨᱮᱱᱟᱜ ᱟᱹᱰᱤ ᱢᱚᱡᱽ ᱢᱤᱫᱴᱟᱝ ᱪᱤᱛᱟᱹᱨ ᱥᱟᱵ ᱨᱟᱠᱟᱵ ᱠᱷᱟᱹᱛᱤᱨ ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱢᱟᱱᱚᱛᱟᱱ ᱢᱚᱝᱜᱚᱞᱟ ᱯᱨᱚᱥᱟᱫᱽ ᱴᱩᱰᱩ ᱜᱚᱢᱠᱮ ᱟᱹᱰᱤ ᱟᱹᱰᱤ ᱥᱟᱨᱦᱟᱣ ᱟᱨ ᱡᱚᱦᱟᱨ ᱤᱧ ᱵᱟᱲᱟᱭ ᱦᱚᱪᱚᱭᱮ ᱠᱟᱱᱟ᱾ ᱫᱮᱞᱟ ᱮᱱᱠᱷᱟᱱ ᱟᱨ ᱢᱤᱫᱴᱟᱝ ᱚᱱᱚᱬᱦᱮ ᱵᱚᱱ ᱟᱸᱡᱚᱢ ᱜᱚᱫ ᱞᱮᱜᱮ᱾ ᱚᱱᱚᱬᱦᱤᱭᱟᱹ ᱥᱚᱢᱯᱟ ᱢᱩᱨᱢᱩ ᱴᱷᱮᱱ ᱠᱷᱚᱱ ᱟᱭᱟᱜ ᱚᱱᱚᱬᱦᱮ ᱟᱵᱚ ᱫᱚ ᱥᱟᱱᱛᱟᱲ ᱠᱟᱱᱟ ᱵᱚᱱ᱾ ᱟᱨ ᱛᱮᱭᱟᱨ ᱨᱮᱢ ᱛᱟᱦᱮᱱ ᱛᱟᱵᱚᱱᱟ ᱥᱩᱵᱳᱫᱷ ᱢᱟᱨᱰᱤ ᱜᱚᱢᱠᱮ, ᱟᱢ ᱦᱚᱸ ᱛᱮᱭᱟᱨ ᱨᱮ ᱛᱟᱦᱮᱱ ᱛᱟᱵᱚᱱ ᱢᱮ, ᱟᱨ ᱢᱟᱱᱥᱤᱝ ᱥᱚᱨᱮᱱ ᱟᱢ ᱦᱚᱸ ᱛᱮᱭᱟᱨ ᱨᱮᱢ ᱛᱟᱦᱮᱱ ᱛᱟᱵᱚᱱᱟ᱾ ᱫᱮᱞᱟ ᱱᱤᱛ ᱫᱚᱵᱚᱱ ᱟᱸᱡᱚᱢ ᱜᱚᱫ ᱞᱮᱜᱮ ᱥᱚᱢᱯᱟ ᱢᱩᱨᱢᱩ ᱚᱱᱚᱬᱦᱮ᱾ ᱢᱟᱱᱚᱛᱟᱱᱤ ᱥᱚᱢᱯᱟ ᱢᱩᱨᱢᱩ᱾ ᱦᱮᱞᱳ, ᱢᱟᱹᱭ ᱥᱚᱢᱯᱟ, ᱟᱢᱟᱜ ᱚᱱᱚᱬᱦᱮ ᱵᱟᱝ ᱟᱸᱡᱚᱢ ᱦᱤᱡᱩᱜ ᱠᱟᱱᱟ᱾ ᱧᱮᱞ ᱛᱟᱵᱚᱱ ᱢᱮ᱾ ᱴᱷᱤᱠ ᱜᱮᱭᱟ, ᱚᱱᱟ ᱦᱮᱰᱯᱷᱳᱱ ᱵᱚᱡᱽ ᱢᱮᱥᱮ, ᱦᱮᱰᱯᱷᱳᱱ ᱯᱟᱥᱮ ᱰᱤᱥᱴᱟᱨᱵ ᱮᱫ᱾ ᱦᱮᱰᱯᱷᱳᱱ᱾ ᱢᱟᱹᱭ ᱥᱚᱢᱯᱟ ᱢᱩᱨᱢᱩ, ᱟᱢᱟᱜ ᱚᱱᱚᱬᱦᱮ ᱞᱟᱹᱭ ᱛᱟᱢ᱾ ᱟᱸᱡᱚᱢᱚᱜ ᱠᱟᱱᱟ? ᱩᱱᱟᱹᱜ ᱢᱚᱡᱽ ᱟᱸᱡᱚᱢ ᱵᱟᱝ ᱦᱤᱡᱩᱜ ᱠᱟᱱᱟ᱾ ᱚᱠᱟ ᱴᱷᱮᱱ ᱪᱤᱠᱟᱹᱭᱮᱱᱟ? ᱟᱪᱪᱷᱟ, ᱴᱷᱤᱠ ᱜᱮᱭᱟ, ᱥᱚᱢᱯᱟ ᱢᱩᱨᱢᱩ, ᱟᱢ ᱛᱮᱭᱟᱨᱮᱢ ᱛᱟᱦᱮᱱ ᱛᱟᱢᱟ, ᱛᱟᱭᱚᱢ ᱛᱮ ᱟᱢᱟᱜ ᱚᱱᱚᱬᱦᱮ ᱵᱚᱱ ᱟᱸᱡᱚᱢᱟ᱾ ᱟᱨ ᱟᱢᱟᱜ ᱚᱱᱚᱬᱦᱮ ᱟᱸᱡᱚᱢ ᱢᱚᱡᱽ ᱵᱟᱝ ᱦᱤᱡᱩᱜ ᱠᱟᱱᱟ, ᱵᱟᱝ ᱟᱸᱡᱚᱢᱚᱜ ᱠᱟᱱᱟ, ᱢᱚᱡᱽ ᱢᱟᱱᱮ ᱵᱟᱝ ᱟᱸᱡᱚᱢ ᱜᱮ ᱦᱤᱡᱩᱜ ᱠᱟᱱᱟ᱾ ᱟᱢ ᱫᱚ ᱟᱨᱦᱚᱸ ᱛᱟᱭᱚᱢ ᱛᱮ ᱞᱟᱹᱭ ᱞᱟᱹᱜᱤᱫ ᱱᱮᱦᱚᱨᱟᱢ ᱛᱟᱵᱚᱱᱟ᱾ ᱟᱨ ᱱᱤᱛ ᱫᱚ ᱮᱱᱠᱷᱟᱱ ᱫᱮᱞᱟ ᱢᱟᱱᱥᱤᱝ ᱥᱚᱨᱮᱱ, ᱟᱢᱟᱜ ᱚᱱᱚᱬᱦᱮ ᱞᱟᱹᱭ ᱞᱟᱹᱜᱤᱫ ᱱᱮᱦᱚᱨᱟᱢ ᱠᱟᱱ ᱛᱟᱵᱚᱱᱟ, ᱢᱟ ᱛᱤᱨᱭᱳ᱾ ᱟᱨ ᱚᱱᱟ ᱛᱟᱭᱚᱢ ᱛᱮᱭᱟᱨᱮᱱ ᱛᱟᱵᱚᱱᱟ ᱥᱩᱵᱳᱫᱷ ᱢᱟᱨᱰᱤ, ᱟᱢ ᱛᱮᱭᱟᱨᱮᱢ ᱛᱟᱦᱮᱱ ᱛᱟᱵᱚᱱᱟ᱾ ᱫᱮᱞᱟ ᱮᱱᱠᱷᱟᱱ ᱱᱤᱛᱚᱜ ᱫᱚ ᱟᱵᱚ ᱵᱚᱱ ᱟᱸᱡᱚᱢ ᱜᱚᱫ ᱞᱮᱜᱮ ᱢᱟᱫ ᱛᱤᱨᱭᱳ, ᱢᱟᱱᱚᱛᱟᱱ ᱢᱟᱱᱥᱤᱝ ᱥᱚᱨᱮᱱ ᱴᱷᱮᱱ ᱠᱷᱚᱱ᱾ ᱢᱟᱱᱥᱤᱝ ᱵᱟᱹᱵᱩ, ᱦᱮᱞᱳ᱾ ᱟᱪᱪᱷᱟ, ᱱᱩᱭ ᱦᱚᱸ ᱠᱟᱹᱴᱤᱡ ᱮ ᱚᱠᱟ ᱞᱮᱠᱟ ᱜᱚᱫ ᱟᱠᱟᱱᱟ? ᱨᱚᱲ ᱫᱚᱭ ᱨᱚᱲᱮᱫ ᱠᱟᱱᱟ, ᱠᱤᱱᱛᱩ ᱵᱟᱝ ᱟᱸᱡᱚᱢᱚᱜ ᱠᱟᱱᱟ᱾ ᱟᱪᱪᱷᱟ, ᱨᱚᱲ ᱫᱚ ᱨᱚᱲᱮᱫ ᱫᱟ ᱵᱟᱝ? ᱦᱮᱸ, ᱨᱚᱲ ᱫᱚᱭ ᱨᱚᱲ ᱫᱟ᱾ ᱟᱪᱪᱷᱟ, ᱴᱷᱤᱠ ᱜᱮᱭᱟ, ᱢᱟᱱᱥᱤᱝ ᱵᱟᱹᱵᱩ᱾ ᱦᱮᱞᱳ᱾ ᱟᱪᱪᱷᱟ, ᱛᱟᱭᱚᱢ ᱛᱮ ᱟᱨᱦᱚᱸᱢ ᱨᱚᱲ ᱛᱟᱵᱚᱱᱟ, ᱟᱨᱦᱚᱸ ᱛᱟᱭᱚᱢ ᱛᱮ᱾ ᱴᱷᱤᱠ ᱜᱮᱭᱟ, ᱩᱱᱤ ᱟᱸᱡᱚᱢ ᱜᱮ ᱵᱟᱭ ᱟᱸᱡᱚᱢ ᱧᱟᱢ ᱮᱫᱟ, ᱚᱸᱰᱮ ᱰᱤᱥᱴᱟᱵᱚᱜ ᱠᱟᱱ ᱛᱟᱭᱟ, ᱵᱟᱭ ᱟᱸᱡᱚᱢ ᱧᱟᱢ ᱮᱫᱟ᱾ ᱚᱱᱟ ᱯᱞᱟᱜᱽ ᱚᱠᱟ ᱴᱷᱮᱡ ᱪᱚ ᱮᱱᱟᱱᱮ ᱡᱚᱴᱮᱫ ᱠᱮᱫᱟ, ᱮᱱᱟᱱ ᱛᱟᱭᱚᱢ ᱛᱮ ᱟᱨᱦᱚᱸ ᱠᱟᱛᱷᱟ ᱟᱸᱡᱚᱢᱮᱱ ᱛᱟᱭᱟ᱾ ᱮᱠᱫᱚᱢ ᱟᱸᱡᱚᱢ ᱵᱟᱭ ᱟᱸᱡᱚᱢ ᱮᱫᱟ᱾ ᱚᱱᱟ ᱢᱟᱧ ᱵᱩᱡᱷᱟᱹᱣ ᱜᱮ ᱛᱟᱵᱚᱱᱟ, ᱚᱱᱟ ᱢᱟᱧ ᱵᱩᱡᱽ ᱫᱟᱲᱮ ᱠᱟᱣᱫᱟᱹᱧ᱾ ᱚᱱᱟ ᱫᱚᱧ ᱵᱩᱡᱽ ᱫᱟᱲᱮ ᱠᱟᱣᱫᱟ, ᱩᱱᱤ ᱵᱟᱭ ᱟᱸᱡᱚᱢ ᱮᱫᱟ, ᱚᱱᱟ ᱫᱚᱧ ᱵᱩᱡᱽ ᱫᱟᱲᱮ ᱠᱟᱣᱫᱟ᱾ ᱮᱱᱟᱱ ᱫᱚ ᱟᱸᱡᱚᱢ ᱜᱚᱫ ᱞᱮᱱᱟ, ᱡᱟᱭᱦᱳᱠ, ᱱᱤᱛᱚᱜ ᱫᱚ ᱟᱪᱪᱷᱟ, ᱴᱷᱤᱠ ᱜᱮᱭᱟ᱾ ᱫᱮᱞᱟ ᱮᱱᱠᱷᱟᱱ ᱱᱤᱛ ᱫᱚ ᱥᱩᱵᱳᱫᱷ ᱢᱟᱨᱰᱤ ᱜᱚᱢᱠᱮ ᱢᱩᱨᱥᱤᱫᱟᱵᱟᱫᱽ ᱠᱷᱚᱱ ᱟᱢ ᱟᱢᱟᱜ ᱚᱱᱚᱬᱦᱮ ᱞᱟᱹᱜᱤᱫ ᱱᱮᱦᱚᱨᱟᱢ ᱠᱟᱱ ᱛᱟᱵᱚᱱᱟ, ᱠᱟᱹᱦᱤᱥ ᱢᱚᱱᱮ ᱠᱚ ᱨᱮᱨᱮᱡ ᱛᱤᱧ᱾ ᱫᱮᱞᱟ ᱥᱩᱵᱳᱫᱷ ᱢᱟᱨᱰᱤ ᱜᱚᱢᱠᱮ, ᱟᱢᱟᱜ ᱚᱱᱚᱬᱦᱮ ᱞᱟᱹᱜᱤᱫ ᱱᱮᱦᱚᱨ ᱟᱢ ᱠᱟᱱ ᱛᱟᱵᱚᱱᱟ᱾ ᱡᱚᱦᱟᱨ ᱜᱮ, ᱥᱟᱹᱜᱩᱱ ᱥᱤᱸᱜᱟᱹᱲ᱾ 45 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ, ᱛᱮᱦᱮᱧᱟᱜ ᱯᱟᱲᱦᱟᱣ ᱟᱠᱷᱲᱟ ᱨᱮᱱ ᱯᱟᱨᱥᱮᱛ, ᱥᱩᱛᱨᱮᱛ, ᱟᱠᱷᱲᱟ ᱪᱟᱪᱟᱞᱟᱣᱤᱡ, ᱪᱟᱞᱟᱣ ᱪᱟᱪᱟᱞᱟᱣᱤᱡ ᱥᱟᱱᱟᱢ ᱠᱚᱜᱮ, ᱟᱨ ᱟᱸᱡᱚᱢ ᱠᱚ ᱟᱨ ᱥᱮᱴᱮᱨ ᱟᱠᱟᱱ ᱚᱱᱚᱞᱤᱭᱟᱹ ᱚᱱᱚᱲᱦᱤᱭᱟᱹ ᱠᱚ ᱥᱟᱱᱟᱢ ᱠᱚᱜᱮ ᱤᱧ ᱯᱟᱦᱴᱟ ᱠᱷᱚᱱ ᱢᱟᱨᱟᱝ ᱠᱚ ᱚᱛ ᱡᱟᱯᱟᱜ ᱜᱚᱰ ᱡᱚᱦᱟᱨ, ᱤᱧ ᱠᱚ ᱫᱩᱞᱟᱹᱲ ᱛᱷᱩᱢ ᱪᱟᱞ ᱠᱟᱛᱮ ᱤᱧ ᱜᱮ ᱜᱟᱢᱟᱢ ᱚᱱᱚᱬᱦᱮ ᱠᱟᱹᱦᱤᱥ ᱢᱚᱱᱮ ᱠᱚ ᱨᱟᱲᱮᱡ ᱛᱤᱧ ᱢᱟ ᱯᱟᱲᱦᱟᱣ ᱟᱸᱡᱚᱢ ᱵᱚᱱ ᱠᱟᱱᱟ᱾ ᱩᱢᱮᱨ ᱤᱧᱟᱹᱜ 32 ᱥᱮᱨᱢᱟ, ᱱᱤᱛ ᱦᱚᱸ ᱢᱤᱱᱟᱹᱧ ᱮᱠᱞᱟ ᱜᱮ᱾ ᱤᱧ ᱩᱢᱮᱨ ᱨᱮᱱ ᱠᱚᱲᱟ ᱠᱩᱲᱤ ᱥᱟᱱᱟᱢ ᱡᱩᱨᱤ ᱡᱚᱛᱟ ᱜᱮ᱾ ᱢᱚᱱ ᱡᱤᱣᱤ ᱢᱟ ᱟᱹᱠᱩᱞ ᱵᱟᱹᱠᱩᱞ, ᱪᱮᱫ ᱠᱚ ᱵᱟᱝ ᱤᱧ ᱪᱮᱠᱟᱭ ᱜᱮ᱾ ᱠᱟᱹᱦᱤᱥ ᱢᱚᱱᱮ ᱨᱮᱧ ᱜᱚᱴᱟ ᱠᱮᱫ, ᱫᱚᱝ ᱪᱟᱞᱟᱜ ᱟᱹᱧ ᱛᱮᱦᱮᱧ ᱜᱮ᱾ ᱧᱩᱛᱟᱹᱛ ᱧᱤᱫᱟᱹ ᱠᱟᱲᱟᱝ ᱠᱟᱲᱟᱝ, ᱪᱟᱞᱟᱜ ᱠᱟᱱ ᱫᱚᱧ ᱮᱠᱞᱟ ᱜᱮ᱾ ᱵᱟᱜᱽ ᱵᱮᱯᱟᱨ ᱠᱚ ᱢᱟᱨᱥᱟᱞᱮᱫ ᱠᱟᱱ, ᱦᱚᱨ ᱢᱟ ᱦᱟᱱᱮ ᱱᱟᱱᱦᱟ ᱜᱮ᱾ ᱛᱟᱲᱟᱢ ᱛᱟᱲᱟᱢ ᱛᱮᱜᱮᱧ ᱧᱮᱞ ᱠᱮᱫ ᱠᱚ, ᱵᱟᱜᱽ ᱜᱩᱱᱟᱹᱣ ᱠᱚ ᱪᱷᱩᱴᱟᱹᱣ ᱠᱮᱫᱤᱧ᱾ ᱤᱧᱟᱹᱜ ᱢᱚᱱᱮ ᱡᱤᱣᱤ ᱨᱮᱭᱟᱜ ᱠᱟᱛᱷᱟ ᱯᱟᱞᱮᱱ ᱵᱩᱡᱽ ᱠᱮᱫ ᱠᱚ ᱛᱮᱦᱮᱧ᱾ ᱯᱟᱞᱮᱱ ᱩᱱᱠᱩ ᱠᱚ ᱢᱤᱛᱟᱹᱧ ᱠᱟᱱ, ᱢᱚᱱ ᱡᱤᱣᱤ ᱟᱞᱚᱢ ᱠᱟᱹᱦᱤᱥ ᱛᱟᱢ, ᱥᱚᱨᱮᱥ ᱥᱤᱨᱡᱚᱱ ᱢᱟᱹᱱᱢᱤ ᱡᱚᱱᱚᱢ, ᱦᱚᱲᱢᱚ ᱡᱤᱣᱤ ᱟᱞᱚᱢ ᱱᱟᱥᱟᱣ ᱛᱟᱢ᱾ ᱵᱤᱨ ᱨᱮ ᱢᱮᱱᱟᱭ ᱥᱟᱥᱟᱝ ᱪᱮᱬᱮ, ᱟᱢᱟᱜ ᱠᱟᱛᱷᱟ ᱞᱟᱹᱞᱟᱹᱭ ᱥᱚᱫᱚᱨᱟᱭ᱾ ᱟᱢ ᱞᱟᱹᱜᱤᱫ ᱛᱮ ᱩᱱᱤ ᱦᱚᱸ ᱯᱟᱞᱮᱱ ᱱᱟᱭ ᱱᱟᱯᱟᱭᱮ ᱦᱟᱹᱯᱤᱫᱚᱜᱼᱟᱭ᱾ ᱛᱤᱱᱟᱹᱜ ᱛᱮᱜᱮ ᱟᱸᱜᱟ ᱢᱟᱨᱥᱟᱞᱮᱱ, ᱵᱟᱝ ᱵᱚᱞᱚᱜ ᱧᱩᱢᱮᱱ᱾ ᱟᱹᱰᱤᱧ ᱜᱩᱱᱤ ᱵᱷᱟᱹᱵᱤᱛ ᱮᱱ, ᱚᱲᱟᱜ ᱥᱮᱫ ᱜᱤᱧ ᱨᱩᱣᱟᱹᱲᱮᱱ᱾ ᱚᱲᱟᱜ ᱤᱧ ᱵᱚᱞᱚᱱ ᱚᱠᱛᱮ ᱡᱷᱟᱴᱠᱟ ᱡᱟᱹᱱᱩᱢ ᱫᱟᱨᱮ ᱰᱟᱹᱨ ᱨᱮ ᱜᱚᱜ ᱩᱪᱩ ᱟᱛᱮ ᱥᱟᱥᱟᱝ ᱪᱮᱬᱮ ᱧᱩᱭᱮᱫ ᱠᱟᱱ ᱫᱚᱨᱮ᱾ ᱟᱢ ᱜᱮ ᱥᱟᱥᱟᱝ ᱪᱮᱬᱮ ᱯᱤᱭᱳ, ᱠᱟᱛᱷᱟᱭ ᱟᱢ ᱜᱮ ᱥᱟᱹᱜᱩᱱᱮᱢ ᱟᱹᱜᱩᱭ᱾ ᱞᱟᱹᱜᱤᱫ ᱛᱮᱦᱚᱸ ᱥᱟᱹᱜᱩᱱ ᱠᱷᱚᱵᱚᱨ ᱟᱹᱰᱤ ᱩᱥᱟᱹᱨᱟ ᱡᱟᱹᱱᱤᱡ ᱟᱹᱜᱩ ᱢᱮ ᱛᱤᱞᱚᱭ᱾ ᱱᱮᱦᱚᱨᱟᱢ ᱠᱟᱹᱱᱟᱹᱧ ᱯᱤᱭᱳ, ᱡᱚᱦᱟᱨᱟᱢ ᱠᱟᱹᱱᱟᱹᱧ ᱜᱩᱨᱩ ᱦᱚᱲ ᱤᱭᱟᱹ, ᱧᱟᱢ ᱤᱧ ᱢᱮ ᱱᱮᱦᱚᱨ᱾ ᱡᱚᱦᱟᱨ ᱜᱮ᱾ ᱡᱚᱦᱟᱨ, ᱡᱚᱦᱟᱨ᱾ ᱟᱹᱰᱤ ᱢᱚᱡᱽ ᱚᱱᱚᱬᱦᱮ ᱟᱵᱚ ᱠᱟᱹᱦᱤᱥ ᱢᱚᱱᱮ ᱠᱚ ᱨᱟᱲᱮᱡ ᱛᱤᱧ, ᱟᱵᱚᱨᱮᱱ ᱥᱩᱵᱳᱫᱷ ᱢᱟᱨᱰᱤ, ᱢᱩᱨᱥᱤᱫᱟᱵᱟᱫᱽ, ᱯᱚᱪᱷᱤᱢ ᱵᱟᱝᱞᱟ ᱠᱷᱚᱱ ᱟᱵᱚᱣᱟᱜ ᱚᱱᱚᱬᱦᱮ ᱞᱟᱹᱭ ᱥᱚᱫᱚᱨ ᱟᱵᱚᱱ ᱠᱷᱟᱹᱛᱤᱨ, ᱟᱹᱰᱤ ᱢᱚᱡᱽ ᱢᱤᱫᱴᱟᱝ ᱚᱱᱚᱬᱦᱮ, ᱚᱱᱟ ᱠᱷᱟᱹᱛᱤᱨ ᱤᱧ ᱟᱹᱰᱤ ᱟᱹᱰᱤ ᱥᱟᱨᱦᱟᱣ ᱟᱨ ᱡᱚᱦᱟᱨᱤᱧ ᱵᱟᱲᱟᱭ ᱦᱚᱪᱚᱭᱮ ᱠᱟᱱᱟ᱾ ᱟᱨ ᱫᱮᱞᱟ ᱮᱱᱠᱷᱟᱱ ᱱᱤᱛ ᱫᱚ ᱟᱨ ᱢᱤᱫ ᱫᱷᱟᱣ ᱤᱧ ᱫᱮᱞᱟᱭ ᱠᱟᱱ ᱛᱟᱵᱚᱱᱟ, ᱢᱟᱱᱥᱤᱝ ᱥᱚᱨᱮᱱ, ᱛᱮᱭᱟᱨᱮᱢ ᱛᱟᱦᱮᱱ ᱛᱟᱵᱚᱱᱟ, ᱟᱨ ᱢᱤᱫ ᱫᱷᱟᱣ ᱥᱚᱢᱯᱟ ᱢᱩᱨᱢᱩ, ᱟᱢ ᱛᱮᱭᱟᱨᱮᱢ ᱛᱟᱦᱮᱱ ᱛᱟᱵᱚᱱᱟ᱾ ᱫᱮᱞᱟ ᱮᱱᱠᱷᱟᱱ ᱱᱤᱛ ᱫᱚ ᱢᱟᱱᱥᱤᱝ ᱥᱚᱨᱮᱱ ᱟᱭᱟᱜ ᱚᱱᱚᱬᱦᱮ ᱢᱟᱫ ᱛᱤᱨᱭᱳ ᱵᱚᱱ ᱟᱸᱡᱚᱢ ᱜᱚᱫ ᱞᱮᱜᱮ᱾ ᱢᱟᱱᱥᱤᱝ ᱥᱚᱨᱮᱱ᱾ ᱢᱟᱱᱥᱤᱝ ᱥᱚᱨᱮᱱ ᱜᱚᱢᱠᱮ, ᱟᱢᱟᱜ ᱚᱱᱚᱬᱦᱮ ᱟᱸᱡᱚᱢ ᱞᱟᱹᱜᱤᱫ ᱟᱞᱮ ᱛᱟᱺᱜᱤ ᱛᱟᱲᱟᱜ ᱨᱮ ᱢᱮᱱᱟᱜ ᱞᱮᱭᱟ᱾ ᱜᱟᱱᱚᱜ ᱛᱟᱢᱟ ᱱᱤᱛᱚᱜ ᱫᱚ ᱦᱟᱸᱜ ᱢᱟ᱾ ᱟᱨ ᱛᱮᱭᱟᱨᱮᱢ ᱛᱟᱦᱮᱱ ᱛᱟᱵᱚᱱᱟ ᱢᱟᱹᱭ ᱥᱚᱢᱯᱟ ᱢᱩᱨᱢᱩ᱾ ᱢᱟ ᱢᱤᱫ ᱫᱷᱟᱣ ᱨᱚᱲ ᱞᱮᱢ ᱢᱟ, ᱨᱚᱲ ᱞᱮᱢ ᱢᱟ᱾ ᱡᱚᱴᱮᱫ ᱢᱮ᱾ ᱵᱟᱝ ᱚᱱ ᱠᱟᱱᱟ, ᱵᱟᱝ ᱚᱱ ᱠᱟᱱᱟ᱾ ᱢᱤᱭᱩᱴ ᱜᱮᱛᱟᱭᱟ, ᱢᱤᱭᱩᱴ ᱜᱮᱛᱟᱭᱟ᱾ ᱵᱟᱝ, ᱢᱤᱭᱩᱴ ᱜᱮᱭᱟ, ᱢᱤᱭᱩᱴ ᱜᱮᱭᱟ᱾ ᱢᱤᱭᱩᱴ᱾ ᱡᱚᱴᱮᱫ ᱢᱮ ᱢᱟ, ᱵᱟᱝ ᱜᱟᱱᱚᱜ ᱠᱟᱱᱟ᱾ ᱚᱦᱚᱜ, ᱚᱦᱚᱜ᱾ ᱵᱮᱥ ᱴᱷᱤᱠ ᱢᱟ, ᱵᱟᱝ ᱚᱪᱚᱜᱚᱜ ᱠᱟᱱᱟ᱾ ᱳᱯᱮᱱ ᱜᱮᱛᱚ ᱵᱟᱝ ᱳᱯᱮᱱ ᱞᱮᱱᱟ, ᱚᱠᱟᱨᱮ ᱪᱤᱠᱟᱹᱭᱮᱱᱟ? ᱟᱪᱪᱷᱟ᱾ ᱢᱤᱭᱩᱴ ᱜᱮᱛᱟᱢᱟ, ᱢᱤᱭᱩᱴ ᱠᱷᱩᱞᱟᱹᱣ ᱢᱮ᱾ ᱟᱨᱮ ᱜᱚᱝᱠᱮ, ᱢᱤᱭᱩᱴ ᱫᱚ ᱵᱟᱝ ᱠᱷᱩᱞᱟᱹᱜ ᱠᱟᱱ ᱛᱟᱭ ᱫᱚ᱾ ᱜᱚᱝᱠᱮ᱾ ᱦᱮᱸ, ᱦᱮᱸ, ᱜᱟᱱ ᱟᱠᱟᱱᱟ, ᱱᱚᱜᱼᱚᱭ ᱛᱚ, ᱨᱚᱲ ᱢᱮᱥᱮ ᱢᱟ᱾ ᱦᱮᱸ, ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ, ᱢᱟ, ᱢᱟ, ᱯᱟᱲᱦᱟᱣ ᱢᱟ᱾ ᱟᱪᱪᱷᱟ, ᱟᱪᱪᱷᱟ᱾ ᱡᱚᱦᱟᱨ ᱢᱟᱨᱟᱝ ᱵᱩᱨᱩ ᱦᱤᱨᱞᱟᱹ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱛᱮᱦᱮᱧᱟᱜ 45 ᱟᱱᱟᱜ ᱡᱷᱟᱲᱜᱨᱟᱢ ᱥᱟᱱᱛᱟᱲᱤ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱴᱤ.ᱥᱤ. ᱜᱚᱢᱠᱮ, ᱴᱤ.ᱥᱤ. ᱵᱟᱥᱠᱮ ᱜᱚᱢᱠᱮ, ᱮᱛᱚᱦᱚᱵ ᱠᱟᱛᱷᱟ ᱨᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱮᱛᱚᱦᱚᱵ ᱥᱮᱨᱮᱧ ᱨᱮ ᱢᱟᱱᱚᱛᱤᱭᱟᱹ ᱥᱩᱨᱩᱡᱽᱢᱩᱱᱤ ᱢᱩᱨᱢᱩ, ᱥᱟᱨᱦᱟᱣᱱᱟ ᱪᱟᱪᱟᱞᱟᱣᱤᱡ ᱢᱟᱱᱚᱛᱟᱱ ᱱᱤᱨᱚᱧᱡᱚᱱ ᱠᱤᱥᱠᱩ, ᱟᱨ ᱱᱚᱣᱟ ᱟᱠᱷᱲᱟ ᱨᱮ ᱥᱮᱞᱮᱫ ᱟᱠᱟᱱ ᱚᱱᱚᱬᱦᱤᱭᱟᱹ ᱠᱚ, ᱥᱮᱨᱮᱧ ᱨᱩᱥᱤᱠᱟ ᱠᱚ, ᱥᱟᱶᱛᱮ ᱟᱭᱢᱟ ᱟᱸᱡᱚᱢᱤᱭᱟᱹ ᱠᱚ, ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱮᱢ ᱠᱟᱛᱮ ᱜᱮ ᱤᱧᱟᱹᱜ ᱦᱩᱰᱤᱧ ᱢᱟᱪᱷᱟ ᱢᱟᱫ ᱛᱤᱨᱭᱳ ᱚᱱᱚᱬᱦᱮ ᱜᱤᱧ ᱟᱸᱡᱚᱢ ᱟᱵᱚᱱ ᱠᱟᱱᱟ᱾ ᱢᱟᱫ ᱛᱤᱨᱭᱳ᱾ ᱟᱵᱚᱣᱟᱜ ᱥᱟᱱᱛᱟᱲ ᱥᱚᱢᱟᱡᱽ ᱨᱮᱫᱚ ᱨᱟᱹᱥᱠᱟᱹ ᱡᱚᱝ ᱞᱟᱹᱜᱤᱫ ᱛᱮᱫᱚ ᱢᱟᱫ ᱛᱤᱨᱭᱳ ᱜᱮᱫᱚ ᱚᱨᱚᱝ ᱞᱮᱠᱷᱟᱱ ᱟᱸᱡᱚᱢᱚᱜᱼᱟ ᱟᱹᱰᱤ ᱢᱚᱡᱽ ᱜᱮᱫᱚ᱾ ᱢᱟᱥᱮ ᱟᱯᱮ ᱥᱟᱱᱟᱢ ᱠᱚᱜᱮ ᱟᱸᱡᱚᱢ ᱠᱟᱜ ᱯᱮ ᱫᱚ, ᱟᱸᱡᱚᱢ ᱞᱮᱠᱷᱟᱱ ᱯᱮ ᱨᱟᱹᱥᱠᱟᱹ ᱫᱚ ᱵᱩᱡᱷᱟᱹᱜ ᱜᱮᱫᱚ᱾ ᱛᱤᱨᱭᱳ ᱚᱨᱚᱝ ᱥᱚᱜᱷᱚᱲ ᱟᱸᱡᱚᱢ ᱛᱮᱫᱚ ᱥᱩᱞᱩᱠ ᱥᱟᱹᱜᱟᱹᱭ ᱦᱚᱸ ᱡᱚᱯᱲᱟᱣ ᱜᱚᱫᱚᱜ ᱜᱮᱫᱚ᱾ ᱵᱷᱟᱵᱽᱱᱟ ᱨᱟᱦᱟ ᱵᱚᱱ ᱚᱨᱚᱝ ᱞᱮᱠᱷᱟᱱ ᱵᱷᱟᱵᱽᱱᱟ ᱨᱮᱦᱚᱸ ᱵᱚᱱ ᱩᱱᱩᱢ ᱟᱸᱜᱮᱱ ᱜᱚᱫᱚᱜ ᱜᱮᱫᱚ᱾ ᱛᱤᱨᱭᱳ ᱫᱚ ᱟᱵᱚ ᱜᱮᱵᱚᱱ ᱵᱮᱱᱟᱣ ᱜᱮᱫᱚ, ᱚᱱᱟ ᱦᱚᱸ ᱟᱭᱢᱟ ᱞᱮᱠᱟᱱᱟᱜ ᱜᱮᱫᱚ᱾ ᱢᱤᱫ ᱫᱚ ᱜᱟᱸᱰᱮ ᱛᱤᱨᱭᱳ ᱜᱮᱫᱚ, ᱫᱚᱥᱟᱨᱟᱜ ᱫᱚ ᱟᱬᱜᱚᱢ ᱛᱤᱨᱭᱳ ᱜᱮᱫᱚ, ᱛᱮᱥᱟᱨᱟᱜ ᱫᱚ ᱢᱩᱨᱩᱞᱤ ᱛᱤᱨᱭᱳ ᱜᱮᱫᱚ᱾ ᱡᱷᱚᱛᱚ ᱛᱤᱨᱭᱳ ᱨᱮᱜᱮ ᱛᱟᱦᱮᱱᱟ ᱮᱭᱟᱭ ᱜᱚᱴᱟᱝ ᱵᱷᱩᱜᱟᱹᱜ ᱜᱮᱫᱚ, ᱚᱨᱚᱝ ᱞᱮᱠᱷᱟᱱ ᱟᱹᱰᱤ ᱱᱟᱯᱟᱭ ᱟᱸᱡᱚᱢᱚᱜ ᱜᱮᱫᱚ᱾ ᱟᱭᱢᱟ ᱦᱚᱲ ᱜᱮᱵᱚᱱ ᱢᱩᱦᱱᱤ ᱜᱚᱫᱚᱜ ᱜᱮᱫᱚ᱾ ᱥᱩᱨ ᱨᱮ ᱚᱨᱚᱝᱟᱜ ᱫᱚ ᱥᱟᱺᱜᱤᱧ ᱨᱮ ᱟᱸᱡᱚᱢᱚᱜ ᱫᱚ, ᱥᱟᱺᱜᱤᱧ ᱨᱮ ᱚᱨᱚᱝᱟᱜ ᱫᱚ ᱥᱩᱨ ᱨᱮ ᱟᱸᱡᱚᱢᱚᱜ ᱫᱚ᱾ ᱯᱟᱴᱟᱵᱤᱸᱫᱷᱟᱹ ᱯᱚᱨᱚᱵᱮᱢ ᱪᱟᱞᱟᱜ ᱨᱮᱫᱚ ᱚᱸᱰᱮ ᱦᱚᱸ ᱛᱤᱨᱭᱳ ᱫᱚ ᱠᱤᱨᱤᱧ ᱛᱮᱢ ᱧᱟᱢ ᱜᱮᱫᱚ᱾ ᱵᱟᱲᱟᱜᱷᱟᱴ ᱯᱚᱨᱚᱵᱽ ᱡᱩᱫᱤᱢ ᱪᱟᱞᱟᱜ ᱠᱷᱟᱱ ᱫᱚ ᱚᱸᱰᱮ ᱦᱚᱸ ᱠᱤᱨᱤᱧ ᱛᱮᱫᱚᱢ ᱧᱟᱢ ᱜᱮᱫᱚ᱾ ᱚᱱᱠᱟᱜᱮ ᱟᱭᱢᱟ ᱯᱚᱨᱚᱵᱽ ᱠᱚᱨᱮ ᱦᱚᱸ ᱧᱟᱢᱚᱜ ᱜᱮᱫᱚ᱾ ᱟᱢ ᱛᱮᱦᱚᱸᱢ ᱨᱤᱠᱟᱹ ᱞᱮᱠᱷᱟᱱ ᱫᱚ ᱢᱟᱫ ᱨᱮᱱᱟᱜ ᱫᱚᱢ ᱵᱮᱱᱟᱣ ᱫᱟᱲᱮᱭᱟᱜ ᱜᱮᱫᱚ᱾ ᱛᱤᱨᱭᱳ ᱚᱨᱚᱝ ᱡᱩᱫᱤ ᱥᱟᱱᱟᱢᱮ ᱠᱷᱟᱱ ᱫᱚ ᱟᱢ ᱫᱚ ᱥᱚᱸᱜᱮ ᱨᱮ ᱫᱚᱦᱚ ᱠᱟᱜ ᱢᱮ ᱫᱚ᱾ ᱩᱱᱟᱹᱜ ᱫᱚ ᱚᱱᱟ ᱵᱟᱝ ᱦᱟᱢᱟᱞ ᱫᱚ᱾ ᱟᱫᱚ ᱡᱟᱦᱟᱸ ᱛᱤᱱ ᱨᱮ ᱚᱱᱟ ᱫᱚ ᱠᱚᱴᱟᱵᱟᱜ ᱢᱮ ᱫᱚ, ᱚᱱᱠᱟ ᱛᱮᱜᱮ ᱚᱨᱚᱝ ᱫᱚᱢ ᱥᱮᱬᱟᱭ ᱜᱮᱫᱚ᱾ ᱡᱚᱛᱚᱱ ᱡᱚᱜᱟᱣ ᱞᱮᱠᱟ ᱛᱮᱫᱚ ᱚᱲᱟᱜ ᱢᱤᱫ ᱠᱚᱬ ᱨᱮᱫᱚ ᱜᱚᱡ ᱨᱮ ᱟᱠᱟ ᱠᱟᱜ ᱢᱮ ᱫᱚ᱾ ᱡᱟᱦᱟᱸ ᱛᱤᱥ ᱠᱚᱨᱮ ᱡᱟᱦᱟᱱ ᱥᱩᱱᱩᱢ ᱜᱮ ᱚᱡᱚᱜᱟᱜ ᱢᱮ ᱫᱚ᱾ ᱯᱟᱹᱦᱤᱞ ᱡᱩᱜᱽ ᱨᱮᱫᱚ ᱠᱩᱞᱦᱤ ᱯᱤᱸᱰᱟᱹ ᱠᱚᱨᱮ ᱫᱚ ᱟᱹᱭᱩᱵ ᱵᱮᱲᱟ ᱠᱟᱹᱢᱤ ᱞᱟᱸᱜᱟ ᱚᱠᱛᱚ ᱨᱮᱫᱚ ᱜᱩᱛᱤ ᱠᱚᱲᱟ ᱠᱚ ᱛᱤᱨᱭᱳ ᱫᱚᱠᱚ ᱚᱨᱚᱝ ᱛᱟᱦᱮᱸᱫ ᱜᱮᱫᱚ᱾ ᱱᱟᱦᱟᱜ ᱫᱚ ᱚᱱᱟ ᱩᱠᱩᱨ ᱟᱸᱡᱚᱢᱚᱜ ᱠᱟᱱ ᱫᱚ? ᱟᱢ ᱫᱚ ᱟᱢᱟᱜ ᱨᱟᱹᱥᱠᱟᱹ ᱡᱚᱝ ᱞᱟᱹᱜᱤᱫ ᱛᱮᱫᱚ ᱟᱵᱚᱣᱟᱜ ᱥᱟᱱᱛᱟᱲ ᱥᱟᱶᱛᱟ ᱨᱮᱫᱚ ᱟᱵᱚᱣᱟᱜ ᱩᱯᱨᱩᱢ ᱫᱚᱦᱚ ᱞᱟᱹᱜᱤᱫ ᱛᱮᱫᱚ ᱢᱟᱫ ᱛᱤᱨᱭᱳ ᱫᱚ ᱡᱚᱜᱟᱣ ᱫᱚᱦᱚ ᱠᱟᱜ ᱢᱮ ᱫᱚ᱾ ᱡᱚᱦᱟᱨ᱾ ᱢᱟᱥᱮ, ᱛᱤᱱᱟᱹᱜ ᱢᱚᱡᱽ ᱢᱤᱫᱴᱟᱝ ᱚᱱᱚᱬᱦᱮ ᱟᱵᱚ ᱵᱚᱱ ᱯᱷᱟᱹᱥᱩᱲᱚᱜ ᱠᱟᱱ ᱛᱟᱦᱮᱸᱫ, ᱢᱟᱱᱚᱛᱟᱱ ᱢᱟᱱᱥᱤᱝ ᱥᱚᱨᱮᱱ ᱜᱚᱢᱠᱮ ᱴᱷᱮᱱ ᱠᱷᱚᱱ, ᱟᱹᱰᱤ ᱢᱚᱡᱽ ᱢᱤᱫᱴᱟᱝ ᱚᱱᱚᱬᱦᱮ ᱟᱭᱟᱜ ᱜᱟᱵᱟᱱ ᱢᱟᱫ ᱛᱤᱨᱭᱳ᱾ ᱢᱟᱫ ᱛᱤᱨᱭᱳ ᱨᱮᱱᱟᱜ ᱱᱩᱱᱟᱹᱜ ᱜᱩᱱ ᱟᱵᱚ ᱥᱚᱢᱟᱡᱽ ᱨᱮ ᱢᱮᱱᱟᱜᱼᱟ, ᱟᱵᱚ ᱥᱚᱢᱟᱡᱽ ᱨᱮ ᱪᱟᱞᱟᱜ ᱠᱟᱱᱟ᱾ ᱟᱨ ᱛᱮᱦᱮᱧ ᱚᱱᱟ ᱢᱟᱫ ᱛᱤᱨᱭᱳ ᱜᱮ ᱟᱵᱚ ᱟᱹᱰᱤ ᱵᱚᱱ ᱵᱟᱵᱚᱱ ᱦᱩᱭ ᱦᱚᱪᱚ ᱫᱟᱲᱮᱭᱟᱜ ᱠᱟᱱ ᱛᱟᱦᱮᱸᱫ᱾ ᱢᱟᱱᱥᱤᱝ ᱜᱚᱢᱠᱮ ᱟᱹᱰᱤ ᱦᱚᱨᱚᱵᱚᱨᱚ ᱨᱮ ᱛᱟᱦᱮᱱ ᱠᱟᱱ ᱛᱟᱦᱮᱸᱫ᱾ ᱢᱮᱱᱠᱷᱟᱱ ᱟᱹᱰᱤ ᱟᱹᱰᱤ ᱥᱟᱨᱦᱟᱣ ᱢᱟᱱᱥᱤᱝ ᱜᱚᱢᱠᱮ, ᱟᱢᱟᱜ ᱚᱱᱟ ᱢᱟᱫ ᱛᱤᱨᱭᱳ ᱟᱹᱰᱤ ᱢᱚᱡᱽ, ᱟᱢᱟᱜ ᱚᱱᱚᱬᱦᱮ ᱜᱟᱵᱟᱱ ᱟᱹᱰᱤ ᱪᱮᱦᱨᱟ, ᱟᱹᱰᱤ ᱟᱹᱰᱤ ᱥᱟᱨᱦᱟᱣ᱾ ᱫᱮᱞᱟ ᱮᱱᱠᱷᱟᱱ ᱱᱤᱛ ᱫᱚ ᱢᱟᱹᱭ ᱥᱚᱢᱯᱟ ᱢᱩᱨᱢᱩ ᱚᱱᱚᱬᱦᱮ ᱵᱚᱱ ᱟᱸᱡᱚᱢ ᱜᱚᱫ ᱞᱮᱜᱮ᱾ ᱟᱵᱚ ᱫᱚ ᱥᱟᱱᱛᱟᱲ ᱠᱟᱱᱟ ᱵᱚᱱ᱾ ᱢᱟᱹᱭ ᱥᱚᱢᱯᱟ ᱢᱩᱨᱢᱩ, ᱫᱮᱞᱟ ᱮᱱᱠᱷᱟᱱ ᱟᱢᱟᱜ ᱚᱱᱚᱬᱦᱮ ᱞᱟᱹᱭ ᱞᱟᱹᱜᱤᱫ ᱤᱧ ᱱᱮᱦᱚᱨᱟᱢ ᱠᱟᱱ ᱛᱟᱵᱚᱱᱟ᱾ ᱥᱚᱢᱯᱟ ᱢᱩᱨᱢᱩ᱾ ᱦᱮᱞᱳ᱾ ᱦᱮᱸ ᱜᱚᱢᱠᱮ, ᱟᱸᱡᱚᱢᱚᱜ ᱠᱟᱱᱟ ᱱᱤᱛᱚᱜ? ᱦᱮᱸ, ᱟᱸᱡᱚᱢᱚᱜ ᱠᱟᱱᱟ, ᱱᱤᱛᱚᱜ ᱫᱚ ᱟᱸᱡᱚᱢᱚᱜ ᱠᱟᱱᱟ ᱢᱟ᱾ ᱦᱮᱸ᱾ ᱥᱟᱱᱟᱢ ᱠᱚᱜᱮ ᱜᱚᱰ ᱡᱚᱦᱟᱨ ᱪᱟᱞᱛᱮ ᱤᱧᱟᱹᱜ ᱟᱵᱚ ᱥᱟᱱᱛᱟᱲ ᱠᱟᱱᱟ᱾ ᱛᱚ ᱠᱟᱱ ᱵᱚᱱ᱾ ᱟᱪᱪᱷᱟ, ᱚᱸᱰᱮ ᱴᱟᱣᱟᱨ ᱵᱳᱫᱷᱚᱭ ᱵᱟᱭ ᱧᱟᱢ ᱮᱫᱟ᱾ ᱚᱸᱰᱮ ᱴᱟᱣᱟᱨ ᱵᱳᱫᱷᱚᱭ ᱵᱟᱭ ᱧᱟᱢ ᱮᱫᱟ᱾ ᱪᱮᱫ ᱞᱮᱠᱟ? ᱦᱮᱞᱳ, ᱢᱟᱹᱭ ᱥᱚᱢᱯᱟ ᱢᱩᱨᱢᱩ, ᱟᱢᱟᱜ ᱚᱱᱚᱬᱦᱮ ᱵᱷᱟᱜᱮ ᱴᱷᱤᱠ ᱟᱸᱡᱚᱢ ᱵᱟᱝ ᱦᱤᱡᱩᱜ ᱠᱟᱱᱟ᱾ ᱡᱟᱹᱱᱤᱡ ᱠᱷᱟᱱ ᱚᱸᱰᱮ ᱴᱟᱣᱟᱨ ᱟᱢ ᱴᱷᱮᱱ ᱯᱨᱚᱵᱞᱮᱢ ᱦᱩᱭᱩᱜ ᱠᱟᱱᱟ᱾ ᱟᱪᱪᱷᱟ, ᱟᱢ ᱫᱚ ᱟᱨ ᱢᱤᱫ ᱫᱷᱟᱣ ᱛᱟᱭᱚᱢ ᱛᱮ ᱟᱨ ᱢᱤᱫ ᱫᱷᱟᱣ ᱫᱟᱣ ᱮᱢ ᱦᱩᱭᱩᱜᱼᱟ᱾ ᱜᱚᱢᱠᱮ, ᱱᱤᱛᱚᱜ ᱟᱸᱡᱚᱢᱚᱜ ᱠᱟᱱᱟ? ᱟᱪᱪᱷᱟ, ᱢᱟᱥᱮ ᱟᱨ ᱢᱤᱫ ᱫᱷᱟᱣ ᱢᱟ, ᱦᱮᱸ, ᱟᱸᱡᱚᱢᱚᱜ ᱠᱟᱱᱟ᱾ ᱟᱵᱚ ᱫᱚ ᱥᱟᱱᱛᱟᱲ ᱠᱟᱱᱟ ᱵᱚᱱ᱾ ᱵᱤᱨ ᱵᱩᱨᱩ ᱫᱟᱨᱮ ᱱᱟᱹᱲᱤ ᱵᱟᱹᱫ ᱵᱟᱹᱭᱦᱟᱹᱲ ᱛᱟᱞᱟ ᱨᱮᱱ ᱦᱚᱲ ᱠᱟᱱᱟ ᱵᱚᱱ᱾ ᱟᱵᱚ ᱫᱚ ᱥᱟᱱᱛᱟᱲ ᱠᱟᱱᱟ ᱵᱚᱱ᱾ ᱚᱛ ᱦᱟᱥᱟ, ᱦᱟᱥᱟ ᱚᱲᱟᱜ, ᱠᱩᱧ ᱰᱟᱹᱰᱤ, ᱡᱷᱟᱨᱱᱟ ᱫᱟᱜ ᱧᱩ ᱨᱮᱱ ᱦᱚᱲ ᱠᱟᱱᱟ ᱵᱚᱱ᱾ ᱟᱵᱚ ᱫᱚ ᱥᱟᱱᱛᱟᱲ ᱠᱟᱱᱟ ᱵᱚᱱ᱾ ᱟᱛᱳ ᱢᱚᱬᱮ ᱦᱚᱲ, ᱦᱩᱰᱤᱧ ᱢᱟᱨᱟᱝ ᱥᱟᱱᱟᱢ ᱦᱚᱲ ᱢᱟᱱᱟᱣ ᱵᱟᱛᱟᱣ ᱦᱚᱲ ᱠᱟᱱᱟ ᱵᱚᱱ᱾ ᱟᱵᱚ ᱫᱚ ᱥᱟᱱᱛᱟᱲ ᱠᱟᱱᱟ ᱵᱚᱱ᱾ ᱡᱟᱦᱮᱨ ᱛᱷᱟᱱ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱠᱚᱨᱮᱱ ᱦᱚᱲ ᱠᱟᱱᱟ ᱵᱚᱱ᱾ ᱟᱵᱚ ᱫᱚ ᱥᱟᱱᱛᱟᱲ ᱠᱟᱱᱟ ᱵᱚᱱ᱾ ᱫᱷᱚᱨᱚᱢ ᱟᱠᱷᱲᱟ ᱨᱮ ᱫᱚᱝ ᱞᱟᱜᱽᱲᱮ ᱥᱟᱲᱯᱟ ᱮᱱᱮᱡ ᱥᱮᱨᱮᱧ ᱨᱮᱱ ᱦᱚᱲ ᱠᱟᱱᱟ ᱵᱚᱱ᱾ ᱟᱵᱚ ᱫᱚ ᱥᱟᱱᱛᱟᱲ ᱠᱟᱱᱟ ᱵᱚᱱ᱾ ᱛᱩᱢᱫᱟᱜ ᱴᱟᱢᱟᱠ, ᱛᱤᱨᱭᱳ ᱵᱟᱱᱟᱢ, ᱠᱟᱸᱥᱟ ᱠᱚᱨᱛᱟᱞ ᱨᱩ ᱨᱮᱱ ᱦᱚᱲ ᱠᱟᱱᱟ ᱵᱚᱱ᱾ ᱟᱵᱚ ᱫᱚ ᱥᱟᱱᱛᱟᱲ ᱠᱟᱱᱟ ᱵᱚᱱ᱾ ᱦᱳᱭ, ᱟᱵᱚ ᱜᱮ ᱩᱱᱠᱩ ᱥᱟᱱᱛᱟᱲ ᱠᱟᱱᱟ ᱵᱚᱱ᱾ ᱯᱤᱞᱪᱩ ᱦᱟᱲᱟᱢ, ᱯᱤᱞᱪᱩ ᱵᱩᱰᱷᱤ ᱨᱮᱱ ᱵᱤᱨᱟᱹᱫᱟᱹᱞᱤ ᱠᱟᱱᱟ ᱵᱚᱱ᱾ ᱦᱳᱭ, ᱟᱵᱚ ᱜᱮ ᱩᱱᱠᱩ ᱥᱟᱱᱛᱟᱲ ᱠᱟᱱᱟ ᱵᱚᱱ᱾ ᱠᱩᱧ ᱡᱷᱟᱨᱱᱟ, ᱰᱟᱹᱰᱤ ᱫᱟᱜ ᱧᱩ ᱛᱮ ᱢᱚᱱᱮ ᱵᱚᱱ ᱯᱮᱨᱮᱡᱟ᱾ ᱦᱳᱭ, ᱟᱵᱚ ᱜᱮ ᱩᱱᱠᱩ ᱥᱟᱱᱛᱟᱲ ᱠᱟᱱᱟ ᱵᱚᱱ᱾ ᱟᱛᱳ ᱢᱚᱬᱮ ᱦᱚᱲ ᱛᱮ ᱟᱛᱳ ᱵᱚᱱ ᱛᱚᱞ ᱫᱚᱦᱚᱭᱟ᱾ ᱪᱮᱦᱮᱞ ᱪᱮᱯᱮᱞ ᱵᱟᱹᱫ ᱵᱟᱹᱭᱦᱟᱹᱲ ᱨᱮ ᱪᱟᱥ ᱠᱟᱹᱢᱤ ᱵᱚᱱ ᱠᱟᱹᱢᱤᱭᱟ᱾ ᱠᱟᱹᱢᱤ ᱞᱟᱸᱜᱟ ᱠᱚᱴᱟ ᱜᱤᱰᱤ ᱞᱟᱹᱜᱤᱫ ᱫᱷᱚᱨᱚᱢ ᱟᱠᱷᱲᱟ ᱨᱮ ᱛᱩᱢᱫᱟᱜ ᱴᱟᱢᱟᱠ ᱟᱛᱮ ᱞᱟᱜᱽᱲᱮ ᱮᱱᱮᱡ ᱵᱚᱱ ᱡᱚᱲᱟᱣᱟ᱾ ᱦᱳᱭ, ᱟᱵᱚ ᱜᱮ ᱩᱱᱠᱩ ᱥᱟᱱᱛᱟᱲ ᱠᱟᱱᱟ ᱵᱚᱱ᱾ ᱯᱤᱞᱪᱩ ᱦᱟᱲᱟᱢ, ᱯᱤᱞᱪᱩ ᱵᱩᱰᱷᱤ ᱨᱮᱱ ᱵᱤᱨᱟᱹᱫᱟᱹᱞᱤ ᱠᱟᱱᱟ ᱵᱚᱱ᱾ ᱡᱚᱦᱟᱨ ᱜᱮ᱾ ᱟᱹᱰᱤ ᱢᱚᱡᱽ ᱚᱱᱚᱬᱦᱮ, ᱟᱹᱰᱤ ᱱᱟᱯᱟᱭ ᱚᱱᱚᱬᱦᱮ ᱢᱟᱹᱭ ᱥᱚᱢᱯᱟ ᱢᱩᱨᱢᱩᱣᱟᱜ᱾ ᱱᱚᱣᱟ ᱚᱱᱚᱬᱦᱮ ᱟᱹᱰᱤ ᱵᱚᱱ ᱯᱷᱟᱥᱩᱲᱚᱜ ᱠᱟᱱ ᱛᱟᱦᱮᱸᱫ, ᱪᱮᱫ ᱥᱟᱱᱛᱟᱲ ᱵᱚᱱ ᱚᱠᱟ ᱞᱮᱠᱟᱱᱟ, ᱚᱱᱟ ᱟᱭᱟᱜ ᱚᱱᱚᱬᱦᱮ ᱛᱟᱞᱟᱛᱮ ᱯᱷᱩᱴᱟᱹᱣ ᱨᱟᱠᱟᱵ ᱟᱠᱟᱱᱟ᱾ ᱟᱹᱰᱤ ᱢᱚᱡᱽ ᱢᱤᱫᱴᱟᱝ ᱚᱱᱚᱬᱦᱮ ᱟᱵᱚᱭ ᱟᱬᱛᱤᱭᱟᱫ ᱵᱚᱱᱟ ᱢᱟᱹᱭ ᱥᱚᱢᱯᱟ ᱢᱩᱨᱢᱩ᱾ ᱚᱱᱟ ᱠᱷᱟᱹᱛᱤᱨ ᱤᱧ ᱡᱷᱟᱲᱜᱨᱟᱢ ᱥᱟᱱᱛᱟᱲᱤ ᱚᱱᱚᱬᱦᱮ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱫᱩᱞᱟᱹᱲ ᱤᱧ ᱵᱟᱲᱟᱭ ᱦᱚᱪᱚᱭᱮ ᱠᱟᱱᱟ᱾ ᱫᱮᱞᱟ ᱮᱱᱠᱷᱟᱱ ᱱᱤᱛ ᱫᱚ ᱟᱨᱦᱚᱸ ᱚᱱᱚᱬᱦᱮ ᱵᱚᱱ ᱟᱸᱡᱚᱢ ᱜᱚᱫ ᱞᱮᱜᱮ, ᱢᱟᱱᱚᱛᱟᱱ ᱡᱟᱱᱨᱮᱞ ᱵᱮᱥᱨᱟ ᱴᱷᱮᱱ ᱠᱷᱚᱱ ᱢᱤᱫᱴᱟᱝ ᱚᱱᱚᱬᱦᱮ ᱵᱚᱱ ᱟᱸᱡᱚᱢᱟ, ᱡᱟᱱᱟᱢ ᱡᱤᱛᱟᱹ᱾ ᱟᱨ ᱚᱱᱟ ᱛᱟᱭᱚᱢ ᱟᱨ ᱢᱤᱫᱴᱟᱝ ᱚᱱᱚᱬᱦᱮ ᱵᱚᱱ ᱟᱸᱡᱚᱢᱟ ᱢᱟᱱᱚᱛᱟᱱ ᱡᱟᱱᱚᱠᱤᱱᱟᱛᱷ ᱦᱟᱸᱥᱫᱟ ᱴᱷᱮᱱ ᱠᱷᱚᱱ, ᱰᱟᱹᱰᱤ ᱡᱷᱟᱨᱱᱟ᱾ ᱰᱟᱹᱰᱤ ᱡᱷᱟᱨᱱᱟ, ᱟᱢ ᱦᱚᱸ ᱛᱮᱭᱟᱨᱮᱢ ᱛᱟᱦᱮᱱ ᱛᱟᱵᱚᱱᱟ ᱡᱟᱱᱚᱠᱤᱱᱟᱛᱷ ᱦᱟᱸᱥᱫᱟ ᱜᱚᱢᱠᱮ᱾ ᱟᱨ ᱚᱱᱟ ᱛᱟᱭᱚᱢ ᱛᱮᱭᱟᱨᱮᱢ ᱛᱟᱦᱮᱱ ᱛᱟᱵᱚᱱᱟ ᱵᱟᱫᱚᱞ ᱦᱟᱸᱥᱫᱟ, ᱟᱢ ᱦᱚᱸ ᱛᱮᱭᱟᱨᱮᱢ ᱛᱟᱦᱮᱱ ᱛᱟᱵᱚᱱᱟ᱾ ᱫᱮᱞᱟ ᱮᱱᱠᱷᱟᱱ ᱱᱤᱛ ᱫᱚ ᱚᱱᱚᱬᱦᱮ ᱞᱟᱹᱭ ᱞᱟᱹᱜᱤᱫ ᱤᱧ ᱱᱮᱦᱚᱨᱟᱭ ᱠᱟᱱ ᱛᱟᱵᱚᱱᱟ ᱪᱟᱸᱫᱽᱨᱮᱞ ᱵᱮᱥᱨᱟ, ᱵᱟᱸᱠᱩᱲᱟ ᱠᱷᱚᱱ᱾ 45 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱢᱟᱱᱚᱛᱟᱱ ᱢᱟᱱᱚᱛᱤᱭᱟᱹ, ᱚᱱᱚᱞ ᱚᱱᱚᱬᱦᱤᱭᱟᱹ, ᱢᱟᱹᱱ ᱢᱟᱱᱚᱛ ᱡᱚᱦᱟᱨ ᱞᱟᱹᱜᱤᱫ ᱡᱚᱲᱛᱤ ᱛᱤᱦᱤᱧᱟᱜ ᱤᱧᱟᱹᱜ ᱟᱹᱲᱛᱤ ᱡᱚᱱᱚᱢ ᱡᱟᱹᱛᱤ᱾ ᱡᱟᱦᱟᱸ ᱡᱟᱹᱛᱤ ᱨᱮ ᱡᱚᱱᱚᱢ ᱤᱧᱟᱹᱜ ᱮᱴᱟᱜ ᱠᱷᱚᱱᱟᱜ ᱟᱹᱰᱤ ᱜᱮ ᱵᱷᱤᱱᱟᱹ᱾ ᱠᱟᱹᱴᱤᱡ ᱠᱷᱚᱱᱟᱝ ᱧᱮᱞ ᱠᱤᱫᱟᱹᱧ ᱩᱱᱟᱹᱜ, ᱵᱟᱰᱟᱭ ᱛᱮᱱᱟᱜ ᱥᱟᱨᱮᱡ ᱟᱨᱦᱚᱸ ᱛᱤᱱᱟᱹᱜ᱾ ᱨᱮᱸᱜᱮᱡ ᱱᱟᱪᱟᱨ ᱨᱮᱭᱟᱲ ᱨᱟᱵᱟᱝ, ᱟᱱᱟᱴ ᱟᱸᱡᱷᱟᱴ ᱢᱮᱫᱦᱟ ᱥᱟᱢᱟᱝ, ᱦᱚᱨᱚᱜ ᱵᱟᱸᱫᱮ ᱨᱮᱦᱚᱸ ᱜᱮᱸᱫᱟᱜ ᱮᱛᱟᱝ, ᱵᱷᱟᱹᱨᱠᱟᱹᱣ ᱯᱟᱹᱨᱠᱟᱹᱣ ᱦᱟᱺᱰᱤ ᱜᱮ ᱛᱮᱛᱟᱝ᱾ ᱠᱟᱹᱴᱤᱡ ᱠᱷᱚᱱᱟᱜ ᱜᱩᱛᱤ ᱠᱟᱹᱲᱢᱤ, ᱜᱷᱟᱨᱚᱸᱡᱽ ᱯᱮᱨᱮᱡ ᱢᱩᱨᱩᱠᱷ ᱢᱟᱹᱱᱢᱤ, ᱨᱩᱣᱟᱹ ᱦᱟᱹᱥᱩ ᱨᱮᱭ ᱯᱟᱸᱡᱟᱜ ᱫᱟᱹᱱᱢᱤ, ᱡᱤᱣᱤ ᱱᱟᱥᱟ ᱟᱸᱫᱷᱟ ᱯᱟᱹᱛᱭᱟᱹᱣ ᱠᱟᱹᱢᱤ᱾ ᱜᱤᱫᱟᱹᱨ ᱚᱠᱚᱭ ᱤᱛᱩᱱ ᱟᱥᱲᱟ, ᱠᱷᱮᱞᱳᱰ ᱰᱟᱹᱦᱤ ᱮᱱᱮᱡ ᱟᱠᱷᱲᱟ, ᱚᱞᱚᱜ ᱯᱟᱲᱦᱟᱣ ᱛᱟᱨᱟ ᱛᱟᱯᱨᱟ, ᱫᱤᱠᱩ ᱠᱚ ᱦᱟᱛᱟᱣ ᱟᱵᱚ ᱵᱷᱟᱠᱨᱟ᱾ ᱱᱟᱞᱦᱟ ᱱᱟᱢᱟᱞ ᱨᱮᱸᱜᱮᱡ ᱠᱷᱟᱹᱛᱤᱨ, ᱟᱹᱥᱩᱞ ᱥᱤᱢ ᱥᱩᱠᱨᱤ ᱪᱷᱤᱛᱤᱨ ᱵᱤᱛᱤᱨ, ᱥᱟᱢᱴᱟᱣ ᱩᱠᱩ ᱚᱲᱟᱜ ᱵᱷᱤᱛᱤᱨ, ᱦᱩᱰᱟᱹᱜ ᱴᱩᱠᱩᱡ ᱪᱮᱞᱟᱝ ᱠᱷᱟᱭᱚᱫ ᱦᱩᱡᱤᱨ᱾ ᱡᱚᱜᱟᱲ ᱡᱚᱛᱚᱱ ᱥᱟᱨᱮᱡ ᱴᱟᱠᱟ ᱠᱟᱹᱣᱰᱤ, ᱨᱚᱜᱚᱲᱟᱭ ᱦᱟᱴ ᱯᱟᱛᱟ ᱫᱟᱬᱟᱱ ᱟᱹᱰᱤ, ᱦᱟᱸᱰᱮ ᱱᱟᱰᱮ ᱜᱷᱟᱹᱴᱤ ᱛᱩᱯᱩᱫ ᱥᱤᱢ ᱥᱟᱺᱰᱤ, ᱦᱩᱨᱩ ᱠᱚᱸᱫᱮᱞ ᱧᱩ ᱴᱩᱠᱩᱡ, ᱯᱟᱹᱣᱨᱟᱹ ᱦᱟᱺᱰᱤ᱾ ᱡᱟᱹᱛᱤ ᱛᱟᱞᱟ ᱥᱟᱹᱜᱩᱱ ᱵᱟᱯᱞᱟ ᱥᱟᱹᱨᱤ, ᱪᱷᱟᱹᱴᱭᱟᱹᱨ ᱜᱩᱡᱩᱜ ᱜᱩᱨᱩᱜ ᱨᱮ ᱢᱟᱹᱡᱷᱤ ᱟᱹᱨᱤ, ᱱᱤᱛ ᱦᱚᱸᱠᱚ ᱜᱚᱜ ᱜᱮᱢᱮᱨ ᱚᱞᱟ ᱯᱟᱹᱨᱤ, ᱩᱫᱷᱢᱟᱹ ᱠᱚᱫᱚ ᱫᱤᱱᱟᱹᱢ ᱟᱜᱟᱢ ᱜᱟᱹᱨᱤ᱾ ᱚᱞᱚᱜ ᱟᱠᱟᱱ ᱠᱚᱫᱚ ᱚᱠᱚᱭ ᱢᱤᱫ ᱵᱟᱨ, ᱟᱹᱛᱩ ᱥᱟᱦᱟ ᱥᱟᱺᱜᱤᱧ ᱥᱚᱦᱚᱨ ᱱᱟᱜᱟᱨ, ᱮᱥᱮᱞ ᱩᱥᱩᱞ ᱵᱟᱹᱦᱩ ᱫᱤᱠᱩ ᱱᱟᱹᱭᱦᱟᱨ, ᱟᱹᱛᱩ ᱵᱟᱠᱚ ᱦᱤᱨᱤ ᱞᱚᱥᱚᱫ ᱜᱮᱛᱮ ᱰᱟᱦᱟᱨ᱾ ᱥᱟᱶᱛᱟ ᱟᱹᱨᱤ ᱛᱟᱞᱟ ᱵᱟᱯᱞᱟ ᱵᱤᱦᱟᱹ, ᱨᱟᱹᱥᱠᱟᱹ ᱨᱚᱢᱚᱡᱽ ᱟᱹᱛᱩ ᱯᱮᱲᱟ ᱯᱟᱹᱲᱦᱟᱹ, ᱜᱮᱢᱮᱨ ᱜᱚᱲᱚ ᱡᱟᱜᱮ ᱪᱟᱣᱞᱮ ᱴᱷᱤᱠᱟᱹ, ᱡᱩᱢᱤᱫ ᱨᱮᱱᱟᱜ ᱢᱤᱫ ᱢᱟᱨᱟᱝ ᱫᱟᱹᱭᱠᱟᱹ᱾ ᱫᱷᱚᱨᱚᱢ ᱠᱚᱨᱚᱢ ᱜᱚᱸᱥᱟᱭ ᱥᱟᱨᱡᱚᱢ ᱡᱟᱦᱮᱨ, ᱵᱟᱦᱟ ᱥᱚᱦᱨᱟᱭ ᱨᱮᱦᱚᱸ ᱵᱷᱤᱛᱟᱹᱨ ᱵᱟᱦᱮᱨ, ᱢᱟᱹᱡᱷᱤ ᱟᱹᱨᱤ ᱨᱮᱜᱮ ᱞᱟᱴᱷᱟ ᱞᱟᱹᱦᱤ ᱜᱮᱨ, ᱡᱚᱢᱴᱷᱮ ᱢᱮᱱᱟᱜ ᱵᱚᱱ ᱢᱤᱫ ᱨᱮ ᱮᱦᱮᱨ᱾ ᱮᱱᱮᱡ ᱨᱟᱹᱥᱠᱟᱹ ᱨᱚᱢᱚᱡᱽ ᱱᱚᱝᱠᱟ ᱡᱟᱹᱱᱤᱡ ᱮᱴᱟᱜ ᱨᱮ ᱵᱟᱝ ᱧᱮᱞᱚᱜ ᱱᱤᱛ ᱫᱷᱟᱹᱵᱤᱡ᱾ ᱵᱚᱦᱚᱜ ᱨᱩᱠᱩ ᱩᱭᱦᱟᱹᱨ ᱩᱠᱩᱨ ᱠᱟᱹᱴᱤᱡ, ᱞᱤᱞᱤᱭᱟᱹᱣ ᱛᱮ ᱪᱮᱫᱟᱜ ᱪᱷᱟᱹᱛᱤᱠ ᱨᱮ ᱟᱺᱰᱤ? ᱥᱟᱶᱛᱟ ᱨᱮᱱᱟᱜ ᱡᱟᱦᱟᱸ ᱪᱤᱱᱦᱟᱹ ᱠᱩᱭᱟᱹ, ᱢᱚᱱᱮ ᱨᱮ ᱥᱩᱸᱫᱩᱡ ᱢᱮᱱᱟᱜ ᱦᱤᱥᱟᱹ ᱥᱩᱭᱟᱹ᱾ ᱦᱚᱴᱟᱜ ᱥᱟᱦᱟᱭ ᱢᱟᱵᱚᱱ ᱥᱤᱠᱷᱱᱟᱹᱛᱤᱭᱟᱹ, ᱡᱟᱹᱛᱤ ᱩᱯᱨᱩᱢᱟᱵᱚᱱ ᱫᱤᱥᱚᱢ ᱫᱩᱱᱤᱭᱟᱹ᱾ ᱡᱟᱹᱛᱤ ᱥᱟᱶᱛᱟ ᱛᱤᱧᱮ ᱨᱮᱸᱜᱮᱡ ᱢᱮᱱᱛᱮ, ᱫᱮᱥ ᱫᱷᱚᱨᱚᱢ ᱩᱯᱨᱩᱢ ᱵᱟᱝ ᱮ ᱮᱢᱮᱱᱛᱮ, ᱦᱚᱲᱟᱜ ᱜᱟᱭᱜᱟᱢ ᱞᱚᱵᱷᱟᱣ ᱮᱢᱟᱱ ᱛᱮ, ᱪᱟᱜ ᱤᱧ ᱢᱟᱹᱱᱰᱤᱭᱟᱹ ᱮᱴᱟᱜ ᱫᱷᱚᱨᱚᱢ ᱛᱮ᱾ ᱫᱮᱞᱟ ᱥᱮ ᱟᱢ ᱦᱚᱸ ᱟᱞᱚᱢ ᱦᱟᱱᱛᱮ ᱱᱟᱛᱮ, ᱥᱟᱱᱟᱢ ᱢᱤᱫ ᱛᱮᱵᱚᱱ ᱫᱩᱲᱩᱵ ᱯᱟᱱᱛᱮ, ᱞᱟᱦᱟᱭᱟᱵᱚᱱ ᱥᱟᱶᱛᱟ ᱥᱤᱠᱷᱱᱟᱹᱛ ᱥᱟᱶᱛᱮ, ᱡᱟᱹᱛᱤ ᱫᱷᱚᱨᱚᱢ ᱡᱤᱭᱟᱹᱲᱟᱵᱚᱱ ᱥᱟᱱᱟᱢ ᱠᱚᱛᱮ᱾ ᱡᱚᱦᱟᱨ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ, ᱢᱟᱱᱚᱛᱟᱱ ᱡᱟᱱᱨᱮᱞ ᱵᱮᱥᱨᱟ᱾ ᱟᱭᱟᱜ ᱚᱱᱚᱬᱦᱮ, ᱟᱹᱰᱤ ᱢᱚᱡᱽ ᱢᱤᱫᱴᱟᱝ ᱚᱱᱚᱬᱦᱮ ᱟᱵᱚ ᱛᱮᱦᱮᱧ ᱪᱟᱞᱟᱫ ᱵᱚᱱᱟ᱾ ᱚᱱᱟ ᱠᱷᱟᱹᱛᱤᱨ ᱟᱨ ᱢᱤᱫ ᱫᱷᱟᱣ ᱤᱧ ᱟᱹᱰᱤ ᱟᱹᱰᱤ ᱥᱟᱨᱦᱟᱣ ᱟᱨ ᱫᱩᱞᱟᱹᱲ ᱤᱧ ᱵᱟᱲᱟᱭ ᱦᱚᱪᱚᱭᱮ ᱠᱟᱱᱟ᱾ ᱫᱮᱞᱟ ᱮᱱᱠᱷᱟᱱ ᱱᱤᱛᱚᱜ ᱫᱚ ᱚᱱᱚᱬᱦᱮ ᱵᱚᱱ ᱟᱸᱡᱚᱢ ᱜᱚᱫ ᱞᱮᱜᱮ᱾ ᱰᱟᱹᱰᱤ ᱡᱷᱟᱨᱱᱟ ᱚᱱᱚᱬᱦᱮ ᱟᱵᱚᱱᱟᱭ ᱡᱟᱱᱚᱠᱤᱱᱟᱛᱷ ᱦᱟᱸᱥᱫᱟ ᱡᱷᱟᱲᱜᱨᱟᱢ ᱠᱷᱚᱱ᱾ ᱟᱨ ᱛᱮᱭᱟᱨᱮᱢ ᱛᱟᱦᱮᱱ ᱛᱟᱵᱚᱱᱟ ᱵᱟᱫᱚᱞ ᱦᱟᱸᱥᱫᱟ, ᱟᱢ ᱦᱚᱸ ᱛᱮᱭᱟᱨᱮᱢ ᱛᱟᱦᱮᱱ ᱛᱟᱵᱚᱱᱟ᱾ ᱟᱢᱟᱜ ᱚᱱᱚᱬᱦᱮ ᱮᱵᱷᱮᱱᱚᱜ ᱯᱮ ᱡᱩᱣᱟᱹᱱ ᱠᱚ, ᱚᱱᱟ ᱞᱟᱹᱭ ᱞᱟᱹᱜᱤᱫ ᱤᱧ ᱱᱮᱦᱚᱨᱟᱢᱟ᱾ ᱟᱨ ᱱᱤᱛ ᱫᱚ ᱫᱮᱞᱟ ᱮᱱᱠᱷᱟᱱ ᱚᱱᱚᱬᱦᱮ ᱵᱚᱱ ᱟᱸᱡᱚᱢ ᱜᱚᱫ ᱞᱮᱜᱮ ᱡᱟᱱᱚᱠᱤᱱᱟᱛᱷ ᱦᱟᱸᱥᱫᱟ ᱜᱚᱢᱠᱮ᱾ ᱛᱮᱦᱮᱧ ᱱᱚᱣᱟ 45 ᱨᱮᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱛᱮᱦᱮᱧᱤᱡ ᱯᱟᱨᱥᱮᱛ ᱥᱟᱶᱛᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ ᱪᱟᱞ ᱠᱟᱛᱮ ᱤᱧᱟᱝ ᱜᱟᱵᱟᱱ ᱰᱟᱹᱰᱤ ᱡᱷᱟᱨᱱᱟ ᱱᱚᱣᱟ ᱚᱱᱚᱬᱦᱮᱧ ᱟᱬᱛᱤᱭᱟᱵᱚᱱ ᱠᱟᱱᱟ᱾ ᱨᱤᱞᱟᱹᱢᱟᱞᱟ ᱰᱟᱹᱰᱤ ᱡᱷᱟᱨᱱᱟ ᱞᱤᱸᱜᱤᱱ ᱵᱚᱦᱚᱲ ᱵᱚᱦᱚᱲ, ᱨᱮᱭᱟᱲ ᱨᱟᱵᱟᱝ ᱡᱟᱨᱟᱞ ᱥᱤᱛᱩᱝ ᱛᱤᱥ ᱨᱮᱦᱚᱸ ᱵᱟᱝ ᱛᱟᱦᱮᱱ ᱨᱚᱦᱚᱲ᱾ ᱦᱟᱦᱟᱲᱟ ᱜᱮ ᱰᱟᱹᱰᱤ ᱡᱷᱟᱨᱱᱟ, ᱟᱢ ᱠᱩᱥᱤᱢ ᱡᱷᱟᱨᱱᱟ, ᱦᱟᱦᱟᱲᱟ ᱜᱮ ᱜᱩᱱ ᱛᱟᱢ ᱦᱚᱸ ᱡᱮᱞᱮᱠ ᱫᱷᱚᱨᱚᱢ ᱥᱟᱹᱨᱤ ᱥᱟᱨᱱᱟ᱾ ᱥᱤᱛᱩᱝ ᱨᱮᱫᱚᱢ ᱨᱮᱭᱟᱲᱚᱜ, ᱨᱟᱵᱟᱝ ᱨᱮᱫᱚᱢ ᱩᱨᱜᱩᱢᱚᱜ, ᱰᱟᱹᱰᱤ ᱡᱷᱟᱨᱱᱟ ᱫᱟᱜ ᱞᱮᱠᱟ ᱟᱹᱫᱤᱢ ᱛᱤᱥᱮᱢ ᱩᱯᱨᱩᱢᱚᱜ? ᱵᱟᱹᱱᱩᱜ ᱨᱟᱦᱟᱢ ᱰᱟᱹᱰᱤ ᱡᱷᱟᱨᱱᱟ, ᱢᱮᱱᱟᱜ ᱦᱮᱲᱮᱢ, ᱢᱮᱱᱟᱜ ᱥᱤᱵᱤᱞ ᱦᱮᱲᱮᱢ, 12 ᱪᱟᱸᱫᱚ ᱫᱤᱱᱟᱹᱢ ᱜᱮ ᱯᱮᱨᱮᱡ ᱪᱤᱲᱤᱢ ᱪᱤᱲᱤᱢ᱾ ᱡᱤᱵᱽ ᱡᱤᱭᱟᱹᱞᱤ ᱪᱮᱬᱮ ᱪᱤᱯᱲᱤ, ᱢᱟᱹᱱᱢᱤ ᱦᱚᱸ ᱛᱮᱛᱟᱝ ᱡᱤᱣᱤ ᱠᱚ ᱛᱤᱨᱯᱤᱫ, ᱩᱱᱠᱩ ᱥᱮᱵᱟ ᱞᱟᱹᱜᱤᱫ ᱥᱟᱹᱨᱤ ᱵᱟᱹᱱᱩᱜ ᱞᱤᱸᱜᱤᱱ ᱦᱟᱹᱯᱤᱫ᱾ ᱞᱮᱜᱮᱢ ᱞᱮᱜᱮᱢ ᱰᱟᱹᱰᱤ ᱡᱷᱟᱨᱱᱟ, ᱥᱟᱱᱟᱢ ᱠᱚ ᱵᱮᱵᱷᱟᱨ ᱫᱟᱜ, ᱮᱱᱦᱚᱸ ᱛᱚᱵᱮ ᱢᱚᱱᱮ ᱡᱤᱣᱤ ᱨᱮ ᱟᱹᱲᱤᱥ ᱵᱟᱹᱱᱩᱜ ᱪᱟᱜ᱾ ᱰᱟᱹᱰᱤ ᱡᱷᱟᱨᱱᱟ ᱞᱮᱠᱟ ᱟᱹᱫᱤᱢ ᱛᱟᱦᱮᱱ ᱢᱮ ᱨᱤᱞᱟᱹᱢᱟᱞᱟ, ᱨᱤᱞᱟᱹᱢᱟᱞᱟ ᱥᱟᱶᱛᱟ ᱛᱟᱞᱟ, ᱛᱚᱵᱮᱢ ᱛᱮᱭᱟᱨ ᱥᱟᱶᱛᱟ ᱨᱟᱱᱟᱠᱟᱵ ᱢᱟᱞᱟ᱾ ᱡᱚᱦᱟᱨ ᱜᱮ, ᱤᱧᱟᱝ ᱠᱷᱟᱴᱚ ᱢᱟᱪᱷᱟ ᱚᱱᱚᱬᱦᱮ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱨ ᱢᱤᱫ ᱫᱷᱟᱣ ᱞᱟᱥᱟᱲᱦᱮᱫ ᱡᱚᱦᱟᱨ᱾ ᱟᱹᱰᱤ ᱟᱹᱰᱤ ᱥᱟᱨᱦᱟᱣ ᱡᱟᱱᱚᱠᱤᱱᱟᱛᱷ ᱦᱟᱸᱥᱫᱟ ᱜᱚᱢᱠᱮ, ᱟᱭᱟᱜ ᱚᱱᱚᱬᱦᱮ ᱱᱚᱣᱟ ᱰᱟᱹᱰᱤ ᱡᱷᱟᱨᱱᱟ ᱟᱵᱚ ᱟᱸᱡᱚᱢ ᱠᱮᱫᱟ᱾ ᱰᱟᱹᱰᱤ ᱡᱷᱟᱨᱱᱟ ᱞᱮᱠᱟᱜᱮ ᱟᱵᱚᱣᱟᱜ ᱟᱹᱫᱤᱢ ᱡᱟᱹᱛᱤ, ᱟᱵᱚᱣᱟᱜ ᱥᱟᱱᱛᱟᱲ ᱡᱟᱹᱛᱤ ᱵᱚᱦᱚᱲ ᱵᱚᱦᱚᱲ ᱞᱤᱸᱜᱤ ᱨᱮᱱᱟᱜ ᱟᱣᱫᱷᱟᱱ ᱡᱟᱱᱚᱠᱤᱱᱟᱛᱷ ᱦᱟᱸᱥᱫᱟ ᱜᱚᱢᱠᱮ ᱮᱢ ᱠᱮᱫ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ ᱤᱧ ᱵᱟᱰᱟᱭ ᱦᱚᱪᱚᱭᱮᱫᱟ᱾ ᱫᱮᱞᱟ ᱮᱱᱠᱷᱟᱱ ᱱᱤᱛ ᱵᱚᱱ ᱟᱸᱡᱚᱢ ᱜᱚᱫ ᱞᱮᱜᱮ ᱵᱟᱫᱚᱞ ᱦᱮᱢᱵᱨᱚᱢᱟᱜ ᱚᱱᱚᱬᱦᱮ, ᱟᱨ ᱚᱱᱟ ᱛᱟᱭᱚᱢ ᱛᱮᱭᱟᱨᱮᱢ ᱛᱟᱦᱮᱱ ᱛᱟᱵᱚᱱᱟ ᱨᱚᱧᱡᱤᱛ ᱢᱩᱨᱢᱩ, ᱟᱨ ᱚᱱᱟ ᱛᱟᱭᱚᱢ ᱛᱮᱭᱟᱨᱮᱢ ᱛᱟᱦᱮᱱ ᱛᱟᱵᱚᱱᱟ ᱯᱩᱛᱩᱞ ᱦᱟᱸᱥᱫᱟ᱾ ᱟᱢ ᱦᱚᱸ ᱛᱮᱭᱟᱨᱮᱢ ᱛᱟᱦᱮᱱ ᱛᱟᱵᱚᱱᱟ᱾ ᱫᱮᱞᱟ ᱮᱱᱠᱷᱟᱱ ᱱᱤᱛ ᱫᱚ ᱟᱵᱚ ᱵᱚᱱ ᱟᱸᱡᱚᱢ ᱜᱚᱫ ᱞᱮᱜᱮ ᱵᱟᱫᱚᱞ ᱦᱟᱸᱥᱫᱟ ᱚᱱᱚᱬᱦᱮ, ᱮᱵᱷᱮᱱᱚᱜ ᱯᱮ ᱡᱩᱣᱟᱹᱱ ᱠᱚ᱾ ᱮᱵᱷᱮᱱᱚᱜ ᱯᱮ ᱡᱩᱣᱟᱹᱱ ᱠᱚ ᱚᱱᱚᱬᱦᱮ ᱞᱟᱹᱜᱤᱫ ᱤᱧ ᱱᱮᱦᱚᱨᱟᱭ ᱠᱟᱱᱟ ᱵᱟᱫᱚᱞ ᱦᱟᱸᱥᱫᱟ᱾ ᱥᱟᱱᱟᱢ ᱠᱚᱜᱮ ᱥᱟᱹᱜᱩᱱ ᱥᱤᱸᱜᱟᱹᱲ᱾ 45 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱦᱮᱡ ᱥᱮᱴᱮᱨ ᱟᱠᱟᱱ ᱚᱱᱚᱞᱤᱭᱟᱹ, ᱚᱱᱚᱬᱦᱤᱭᱟᱹ, ᱟᱸᱡᱚᱢᱤᱭᱟᱹ ᱥᱟᱱᱟᱢ ᱠᱚᱜᱮ ᱤᱧᱟᱹᱜ ᱜᱚᱰ ᱡᱚᱦᱟᱨ᱾ ᱤᱧᱟᱹᱜ ᱜᱟᱵᱟᱱ ᱚᱱᱚᱬᱦᱮᱧ ᱟᱬᱛᱤᱭᱮᱫᱟ᱾ ᱚᱱᱚᱬᱦᱮ ᱨᱮᱱᱟᱜ ᱧᱩᱛᱩᱢ ᱮᱵᱷᱮᱱᱚᱜ ᱯᱮ ᱡᱩᱣᱟᱹᱱ ᱠᱚ᱾ ᱡᱩᱢᱤᱫ ᱡᱩᱢᱤᱫ ᱯᱮ ᱢᱮᱢᱮᱱ ᱠᱟᱱᱟ, ᱮᱦᱚ ᱡᱩᱣᱟᱹᱱ ᱠᱚ᱾ ᱱᱤᱛ ᱦᱚᱸ ᱟᱫᱚ ᱥᱤᱧ ᱧᱤᱫᱟᱹ ᱡᱟᱹᱯᱤᱫ ᱠᱟᱛᱮ ᱠᱩᱠᱢᱩ ᱯᱮ ᱧᱮᱧᱮᱞ ᱠᱟᱱ᱾ ᱡᱟᱹᱯᱤᱫ ᱠᱷᱚᱱᱟᱜ ᱮᱵᱷᱮᱱᱚᱜ ᱯᱮ, ᱮᱦᱚ ᱡᱩᱣᱟᱹᱱ ᱠᱚ᱾ ᱟᱨ ᱵᱟᱝᱠᱷᱟᱱ ᱯᱮ ᱮᱲᱮ ᱦᱚᱪᱚᱜ ᱥᱟᱱᱟᱢ ᱡᱳᱲ ᱠᱷᱚᱱ᱾ ᱰᱤᱡᱮ ᱮᱱᱮᱡ ᱵᱟᱹᱜᱤᱱ ᱯᱮ ᱦᱳ, ᱮᱦᱚ ᱡᱩᱣᱟᱹᱱ ᱠᱚ᱾ ᱛᱩᱢᱫᱟᱜ, ᱴᱟᱢᱟᱠ, ᱡᱷᱟᱹᱭ, ᱠᱚᱨᱛᱟᱞ ᱨᱩ ᱯᱮ ᱵᱟᱹᱜᱤ ᱠᱮ᱾ ᱛᱤᱨᱭᱳ, ᱵᱟᱱᱟᱢ ᱥᱟᱰᱮ ᱱᱮᱛᱟᱨ ᱵᱟᱝ ᱟᱸᱡᱚᱢᱚᱜ ᱮᱠᱟᱞ᱾ ᱥᱮᱫᱟᱭ ᱮᱱᱮᱡ ᱥᱮᱨᱮᱧ ᱠᱚᱯᱮ ᱞᱟᱯᱟ ᱞᱩᱸᱰᱟᱹ ᱟᱠᱟᱫ᱾ ᱡᱩᱢᱤᱫ ᱫᱟᱲᱮ ᱠᱚᱫᱚ ᱮᱦᱚ ᱡᱩᱣᱟᱹᱱ ᱯᱮ ᱪᱷᱤᱛᱤ ᱵᱤᱛᱤ ᱟᱠᱟᱫ᱾ ᱟᱯᱮ ᱛᱟᱞᱟᱨᱮ ᱦᱤᱸᱥᱟᱹ ᱦᱤᱸᱥᱤ ᱥᱩᱭᱟᱹ ᱡᱟᱹᱨᱤ ᱛᱮᱯᱮ ᱯᱮᱨᱮᱡ ᱟᱠᱟᱱ᱾ ᱦᱩᱰᱤᱧ ᱢᱟᱨᱟᱝ ᱥᱟᱹᱜᱟᱹᱭ ᱠᱚᱫᱚ ᱢᱟᱱᱟᱣ ᱜᱩᱱᱟᱹᱣ ᱯᱮ ᱟᱫ ᱥᱟᱹᱨᱤ ᱟᱠᱟᱫ᱾ ᱱᱟᱯᱟᱭ ᱦᱚᱲᱟᱜ ᱠᱟᱛᱷᱟ ᱠᱚᱫᱚ ᱵᱟᱝ ᱯᱮ ᱟᱸᱡᱚᱢ ᱠᱟᱱ᱾ ᱵᱟᱹᱲᱤᱡ ᱦᱚᱲᱟᱜ ᱠᱟᱛᱷᱟ ᱛᱮᱯᱮ ᱟᱹᱭᱩᱨ ᱟᱠᱟᱱ᱾ ᱡᱩᱢᱤᱫ ᱡᱩᱢᱤᱫ ᱯᱮ ᱢᱮᱢᱮᱱ ᱠᱟᱱᱟ, ᱮᱦᱚ ᱡᱩᱣᱟᱹᱱ ᱠᱚ᱾ ᱟᱯᱮ ᱛᱟᱞᱟᱨᱮ ᱦᱤᱸᱥᱟᱹ ᱦᱤᱸᱥᱤ ᱥᱩᱭᱟᱹ ᱡᱟᱹᱨᱤ ᱟᱞᱚ ᱯᱮ ᱫᱚᱦᱚᱭ ᱢᱚᱱᱮᱨᱮ᱾ ᱦᱩᱰᱤᱧ ᱢᱟᱨᱟᱝ ᱥᱟᱱᱟᱢ ᱠᱚᱜᱮ ᱢᱟᱱᱟᱣ ᱜᱩᱱᱟᱹᱣ ᱠᱚᱯᱮ᱾ ᱞᱟᱭᱼᱞᱟᱠᱪᱟᱨ ᱟᱹᱨᱤᱪᱟᱹᱞᱤ ᱡᱤᱭᱟᱹᱲ ᱫᱚᱦᱚᱭᱟᱯᱮ᱾ ᱡᱩᱢᱤᱫ ᱡᱩᱢᱤᱫ ᱯᱮ ᱢᱮᱢᱮᱱ ᱠᱟᱱᱟ, ᱮᱦᱚ ᱡᱩᱣᱟᱹᱱ ᱠᱚ᱾ ᱦᱟᱴ ᱯᱟᱛᱟ ᱡᱟᱛᱨᱟ ᱴᱟᱺᱰᱤ ᱧᱮᱧᱮᱞ ᱵᱟᱹᱜᱤᱱ ᱯᱮ᱾ ᱵᱚᱸᱜᱟ ᱵᱩᱨᱩ ᱯᱚᱨᱚᱵᱽ ᱯᱩᱱᱟᱹᱭ ᱠᱚᱨᱮ ᱰᱤᱡᱮ ᱪᱷᱟᱯᱨᱤ ᱮᱱᱮᱡ ᱵᱟᱹᱜᱤᱱ ᱯᱮ᱾ ᱟᱛᱳ ᱟᱛᱳ ᱢᱟᱹᱡᱷᱤ ᱟᱹᱨᱤ ᱥᱟᱵ ᱫᱚᱦᱚᱭ ᱯᱮ᱾ ᱱᱤᱛ ᱦᱚᱸ ᱚᱠᱛᱚ ᱢᱮᱱᱟᱜ ᱜᱮᱭᱟ, ᱫᱮ ᱡᱩᱢᱤᱫᱚᱜ ᱯᱮ ᱮᱦᱚ ᱡᱩᱣᱟᱹᱱ ᱠᱚ᱾ ᱫᱤᱱ ᱫᱚ ᱪᱟᱞᱟᱜ, ᱫᱤᱱ ᱫᱚ ᱦᱤᱡᱩᱜ, ᱵᱟᱭ ᱛᱟᱸᱜᱤᱭᱟ ᱫᱤᱱᱟᱹᱢ᱾ ᱛᱤ ᱛᱮ ᱛᱤ ᱥᱟᱯᱟᱵ ᱠᱟᱛᱮ ᱡᱟᱸᱜᱟ ᱯᱟᱹᱭᱲᱤ ᱢᱤᱫ ᱛᱮ ᱞᱟᱦᱟᱭ ᱯᱮ᱾ ᱢᱤᱫ ᱛᱮ ᱡᱩᱢᱤᱫ ᱠᱟᱛᱮ ᱦᱤᱯᱤᱲ ᱦᱤᱯᱤᱲ ᱚᱴᱟᱝ ᱯᱮ ᱦᱳ ᱟᱵᱚᱱᱟᱜ ᱦᱟᱹᱨᱭᱟᱹᱲ ᱪᱤᱨ, ᱟᱵᱚᱱᱟᱜ ᱦᱟᱹᱨᱭᱟᱹᱲ ᱪᱤᱨ᱾ ᱡᱚᱦᱟᱨ᱾ ᱟᱹᱰᱤ ᱟᱹᱰᱤ ᱥᱟᱨᱦᱟᱣ ᱵᱟᱹᱵᱩ ᱵᱟᱫᱚᱞ ᱦᱟᱸᱥᱫᱟ ᱟᱭᱟᱜ ᱚᱱᱚᱬᱦᱮ ᱮᱵᱷᱮᱱᱚᱜ ᱯᱮ ᱡᱩᱣᱟᱹᱱ ᱠᱚ, ᱟᱹᱰᱤ ᱢᱚᱡᱽ ᱢᱤᱫᱴᱟᱝ ᱚᱱᱚᱬᱦᱮ ᱟᱸᱡᱚᱢᱟᱫ ᱵᱚᱱᱟᱭ᱾ ᱟᱭᱟᱜ ᱚᱱᱚᱬᱦᱮ ᱛᱟᱞᱟᱛᱮ ᱟᱵᱚᱨᱮᱱ ᱡᱩᱣᱟᱹᱱ ᱠᱚ ᱞᱟᱦᱟ ᱨᱮᱱᱟᱜ, ᱟᱵᱚᱣᱟᱜ ᱠᱷᱮᱨᱣᱟᱞ ᱥᱟᱶᱛᱟ ᱞᱟᱦᱟ ᱨᱮᱱᱟᱜ ᱡᱟᱦᱟᱸ ᱟᱣᱦᱟᱱ ᱮ ᱮᱢ ᱠᱮᱫᱟ, ᱚᱱᱟ ᱠᱷᱟᱹᱛᱤᱨ ᱤᱧ ᱟᱹᱰᱤ ᱟᱹᱰᱤ ᱥᱟᱨᱦᱟᱣ ᱟᱨ ᱫᱩᱞᱟᱹᱲ ᱤᱧ ᱵᱟᱲᱟᱭ ᱦᱚᱪᱚᱭᱮ ᱠᱟᱱᱟ᱾ ᱫᱮᱞᱟ ᱮᱱᱠᱷᱟᱱ ᱱᱤᱛ ᱫᱚ ᱨᱚᱧᱡᱤᱛ ᱢᱩᱨᱢᱩ, ᱟᱢᱟᱜ ᱚᱱᱚᱬᱦᱮ ᱟᱧᱪᱟᱨ ᱫᱟᱱᱟᱝ ᱦᱤᱰᱤᱨ ᱢᱮᱫ ᱫᱟᱜ ᱞᱟᱹᱭ ᱞᱟᱹᱜᱤᱫ ᱱᱮᱦᱚᱨᱟᱢ ᱠᱟᱱ ᱛᱟᱵᱚᱱᱟ᱾ ᱨᱚᱧᱡᱤᱛ ᱢᱩᱨᱢᱩ, ᱵᱳᱨᱳ ᱯᱩᱨᱩᱞᱤᱭᱟᱹ ᱠᱷᱚᱱ ᱟᱢᱟᱜ ᱚᱱᱚᱬᱦᱮ ᱟᱞᱮ ᱞᱮ ᱟᱸᱡᱚᱢ ᱞᱟᱹᱜᱤᱫ ᱟᱞᱮ ᱞᱮ ᱱᱮᱦᱚᱨᱟᱢ ᱠᱟᱱᱟ᱾ ᱟᱨ ᱛᱮᱭᱟᱨᱮᱢ ᱛᱟᱦᱮᱱ ᱛᱟᱵᱚᱱᱟ ᱯᱩᱛᱩᱞ ᱦᱟᱸᱥᱫᱟ, ᱡᱟᱢᱵᱚᱱᱤ, ᱡᱷᱟᱲᱜᱨᱟᱢ ᱠᱷᱚᱱ ᱟᱢ ᱛᱮᱭᱟᱨᱮᱢ ᱛᱟᱦᱮᱱ ᱛᱟᱵᱚᱱᱟ᱾ ᱫᱮᱞᱟ ᱮᱱᱠᱷᱟᱱ ᱱᱤᱛ ᱫᱚ ᱨᱚᱧᱡᱤᱛ ᱢᱩᱨᱢᱩ᱾ ᱥᱟᱹᱜᱩᱱ ᱥᱤᱸᱜᱟᱹᱲ᱾ ᱥᱟᱱᱟᱢ ᱠᱚᱜᱮ ᱢᱟᱱᱚᱛ ᱡᱚᱦᱟᱨ ᱪᱟᱞ ᱠᱟᱛᱮ ᱤᱧᱟᱹᱜ ᱚᱞ ᱢᱤᱫᱴᱟᱝ ᱚᱱᱚᱬᱦᱮᱧ ᱞᱟᱹᱭ ᱟᱸᱡᱚᱢ ᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱟᱧᱪᱟᱨ ᱫᱟᱱᱟᱝ ᱨᱮ ᱦᱤᱰᱤᱨ ᱢᱮᱫ ᱫᱟᱜ᱾ ᱟᱹᱪᱩᱨᱮ ᱵᱤᱦᱩᱨᱮ ᱥᱮᱸᱜᱮᱞ ᱛᱤᱛᱤ, ᱥᱟᱸᱜᱮ ᱫᱤᱥᱚᱢ ᱯᱮᱲᱟ ᱥᱟᱹᱠᱷᱤ ᱠᱟᱛᱮ, ᱵᱚᱦᱚᱜ ᱦᱚᱨᱟᱥᱤ ᱥᱟᱨᱡᱚᱢ ᱥᱟᱠᱟᱢ, ᱯᱚᱴᱚᱢ ᱠᱤᱭᱟᱹ ᱫᱷᱩᱲᱤ ᱥᱤᱸᱫᱩᱨ, ᱠᱚᱴᱟᱣᱟᱫᱤᱧᱟᱢ ᱟᱸᱫᱩᱨ ᱢᱟᱸᱫᱩᱨ᱾ ᱟᱹᱛᱩ ᱠᱩᱞᱦᱤ ᱢᱩᱪᱟᱹᱫ ᱢᱟᱛᱠᱚᱢ ᱵᱩᱴᱟᱹ, ᱤᱧᱟᱹᱜ ᱟᱸᱜᱤᱵᱷᱟᱨ ᱞᱟᱹᱭᱟᱫ ᱢᱮᱭᱟ ᱠᱚ ᱵᱩᱴᱟᱹ, ᱥᱩᱞᱩᱠ ᱛᱮ ᱢᱩᱞᱩᱠ ᱞᱟᱝ ᱛᱚᱞᱟ, ᱜᱷᱟᱨᱚᱸᱡᱽ ᱡᱤᱭᱚᱱ ᱞᱟᱝ ᱠᱷᱟᱸᱰᱟᱣᱟ᱾ ᱦᱤᱲᱤᱧ ᱞᱮᱫᱟᱹᱧ ᱟᱭᱳ ᱵᱟᱵᱟ ᱵᱚᱠᱚ ᱵᱚᱭᱦᱟ, ᱥᱚᱦᱟᱜᱽ ᱫᱩᱞᱟᱹᱲ ᱢᱟᱭᱟ ᱡᱷᱟᱹᱞᱤ, ᱛᱚᱯᱚᱞ ᱛᱟᱦᱮᱸ ᱠᱟᱱᱟ ᱡᱟᱦᱟᱸ, ᱱᱤᱨᱚᱲ ᱱᱤᱯᱷᱩᱴ ᱨᱤᱞᱤ ᱯᱷᱤᱞᱤ᱾ ᱨᱟᱦᱤ ᱪᱟᱹᱣᱰᱟᱹᱞ ᱪᱮᱛᱟᱱ ᱥᱟᱸᱜᱮ ᱵᱟᱹᱨᱭᱟᱹᱛ, ᱨᱤᱦᱤᱲ ᱵᱤᱫᱤᱲ ᱥᱟᱰᱮ ᱡᱚᱲᱛᱮ, ᱛᱩᱢᱫᱟᱹᱜ ᱴᱟᱢᱟᱠ, ᱛᱤ ᱡᱩᱨᱤ ᱪᱷᱟᱛᱟ ᱫᱟᱨᱮ ᱩᱢᱩᱞ, ᱜᱩᱢᱦᱮᱲ ᱥᱚᱦᱟᱜᱽ ᱫᱩᱞᱟᱹᱲ ᱥᱟᱨᱦᱮ ᱞᱮᱱᱟ᱾ ᱛᱮᱦᱮᱧ ᱟᱭᱢᱟ ᱥᱮᱨᱢᱟ ᱜᱮ ᱦᱩᱭ ᱮᱱᱟ᱾ ᱵᱟᱯᱞᱟ ᱩᱢᱮᱨ, ᱡᱷᱟᱹᱞ ᱦᱚᱨ ᱨᱮᱱᱟᱜ ᱯᱟᱹᱣᱲᱤ᱾ ᱦᱩᱰᱤᱧ ᱜᱷᱟᱨᱚᱸᱡᱽ ᱥᱩᱞᱩᱠ ᱡᱤᱭᱚᱱ, ᱦᱮᱸ ᱦᱚᱵᱚᱨ ᱵᱟᱝᱛᱮ ᱤᱧ ᱪᱮᱛᱟᱱ ᱫᱤᱱ ᱠᱮ ᱫᱤᱱ ᱥᱟᱹᱨᱫᱤ ᱤᱫᱤᱭᱮᱱᱟ ᱵᱮᱵᱟᱹᱲᱤᱡ ᱨᱚᱲ ᱥᱤᱲᱤᱡ ᱱᱟᱦᱟᱪᱟᱨ᱾ ᱡᱟᱱᱟᱢ ᱫᱟᱛᱟ ᱟᱭᱳ ᱵᱟᱵᱟ ᱵᱚᱠᱚ ᱵᱚᱭᱦᱟ ᱴᱷᱮᱱ ᱩᱠᱩ ᱫᱟᱱᱟᱝ ᱱᱚᱣᱟ ᱠᱟᱛᱷᱟ ᱥᱟᱱᱟᱢᱟᱜ ᱜᱤᱧ ᱥᱚᱫᱚᱨ ᱥᱟᱢᱟᱝ ᱞᱮᱫᱟ᱾ ᱞᱩᱛᱤ ᱥᱩᱛᱟᱹᱢ ᱛᱮᱠᱚ ᱛᱚᱯᱚᱞ ᱟᱠᱟᱱ ᱟᱹᱛᱩ ᱢᱟᱹᱡᱷᱤ ᱵᱟᱵᱟ ᱥᱟᱶᱛᱮ ᱥᱟᱯᱟᱵ ᱛᱤᱠᱚ ᱥᱟᱞᱟ ᱜᱚᱴᱟ ᱥᱚᱡᱷᱮ ᱥᱟᱢᱴᱟᱣ ᱞᱟᱹᱜᱤᱫ ᱟᱪᱟᱨ ᱠᱮᱫᱟ ᱠᱚ, ᱵᱤᱪᱟᱹᱨ ᱠᱮᱫᱟ ᱠᱚ᱾ ᱪᱷᱟᱛᱟ ᱫᱟᱨᱮ ᱛᱤᱧ ᱫᱚᱦᱚ ᱜᱮ ᱵᱟᱭ ᱨᱮᱵᱮᱱ ᱞᱮᱱᱟ᱾ ᱥᱟᱶᱛᱟ ᱨᱮᱱᱟᱜ ᱟᱹᱨᱤ ᱞᱮᱠᱟᱛᱮ ᱮᱢ ᱩᱰᱩᱠ ᱥᱟᱢ ᱚᱲᱮᱡ ᱠᱟᱛᱷᱟ ᱜᱮ ᱜᱚᱴᱟᱭᱮᱱᱟ᱾ ᱫᱩᱠ ᱨᱮᱱᱟᱜ ᱵᱩᱨᱥᱤ ᱥᱮᱸᱜᱮᱞ ᱦᱚᱵᱚᱨ ᱠᱟᱛᱮ ᱟᱧᱪᱟᱨ ᱫᱟᱱᱟᱝ ᱨᱮ ᱦᱤᱰᱤᱨ ᱦᱤᱰᱤᱨ ᱢᱮᱫ ᱫᱟᱜ ᱡᱚᱨᱚᱜᱼᱟ᱾ ᱛᱤᱦᱤᱧ ᱦᱤᱞᱤ ᱫᱟᱹᱫᱟᱹᱧ ᱛᱟᱠᱚ ᱤᱧ ᱥᱟᱝ ᱵᱟᱝ ᱠᱚ ᱯᱚᱴᱟᱜᱼᱟ᱾ ᱪᱤᱱᱤ ᱞᱟᱹᱰᱩ ᱨᱚᱲ ᱞᱟᱸᱫᱟ ᱦᱚᱸᱛᱤᱧ ᱱᱤᱛ ᱫᱚ ᱠᱟᱥᱟᱣ ᱟᱠᱟᱱᱟ᱾ ᱨᱩᱯ ᱨᱚᱝ ᱦᱚᱸᱛᱤᱧ ᱡᱷᱚᱞ ᱢᱚᱴᱠᱟᱣ ᱟᱠᱟᱱᱟ᱾ ᱩᱢᱮᱨ ᱦᱚᱸᱛᱤᱧ ᱱᱤᱦᱟᱹᱛ ᱵᱟᱝ ᱠᱚᱢᱟ᱾ ᱛᱟᱨᱟᱥᱤᱧ ᱠᱷᱚᱱ ᱦᱚᱸ ᱯᱟᱨᱚᱢ ᱜᱚᱫ ᱟᱠᱟᱱᱟ᱾ ᱫᱟᱜ ᱜᱷᱟᱴ ᱰᱟᱹᱰᱤ ᱜᱷᱟᱴ ᱤᱧᱟᱹᱜ ᱠᱟᱛᱷᱟ ᱜᱮ ᱦᱚᱲ ᱠᱚ ᱚᱠᱛᱟᱭᱟ᱾ ᱟᱸᱡᱚᱢ ᱠᱟᱛᱮ ᱦᱚᱸ ᱚᱠᱚᱭ ᱪᱮᱫ ᱮᱢ ᱢᱮᱛᱟᱭᱟ? ᱦᱚᱲᱢᱚ ᱨᱮ ᱫᱟᱲᱮ ᱵᱟᱝᱛᱮ ᱱᱮᱛᱟᱨ ᱢᱟ ᱵᱟᱹᱧ ᱫᱟᱲᱮᱭᱟᱜ ᱠᱟᱱ ᱯᱟᱹᱦᱤᱞ ᱞᱮᱠᱟ ᱠᱤᱥᱟᱹᱲ ᱠᱟᱹᱢᱤ ᱠᱷᱟᱹᱴᱩᱣᱟᱹ᱾ ᱤᱧ ᱴᱷᱮᱱ ᱫᱚ ᱥᱟᱱᱟᱢ ᱫᱤᱥᱚᱢ ᱜᱮ ᱱᱤᱛ ᱫᱚ ᱢᱟᱹᱴᱷᱩᱣᱟᱹ᱾ ᱪᱮᱫ ᱦᱚᱸ ᱚᱲ ᱩᱯᱟᱹᱭ ᱵᱟᱝᱛᱮ ᱨᱮᱸᱜᱮᱡ ᱛᱮᱛᱟᱝ ᱫᱩᱲᱩᱵ ᱠᱚᱜ ᱟᱹᱧ ᱟᱞᱮ ᱵᱟᱲᱜᱮ ᱢᱩᱪᱟᱹᱫ ᱦᱮᱢᱟᱞ ᱵᱟᱹᱨᱩ ᱵᱩᱴᱟᱹ ᱩᱢᱩᱞ ᱨᱮ᱾ ᱥᱮᱨᱢᱟ ᱨᱮ ᱟᱢᱤᱞ ᱡᱷᱟᱢᱤᱞ ᱮᱫᱮᱞ ᱛᱩᱞᱟᱹᱢ ᱨᱟᱦᱞᱟ ᱨᱤᱢᱤᱞ ᱠᱚᱭᱚᱜ ᱠᱟᱛᱮ ᱯᱟᱹᱦᱤᱞ ᱯᱟᱨᱚᱢ ᱪᱟᱞᱟᱣ ᱟᱠᱟᱱ ᱫᱤᱱ ᱠᱚᱨᱮᱱᱟᱜ ᱠᱟᱛᱷᱟᱧ ᱫᱤᱥᱟᱹ ᱨᱩᱣᱟᱹᱲ ᱞᱮᱠᱷᱟᱱ ᱠᱚᱲᱟᱢ ᱪᱮᱛᱟᱱ ᱨᱮ ᱦᱤᱰᱤᱨ ᱦᱤᱰᱤᱨ ᱢᱮᱫ ᱫᱟᱜ ᱡᱚᱨᱚᱜᱼᱟ, ᱢᱮᱫ ᱫᱟᱜ ᱡᱚᱨᱚᱜᱼᱟ᱾ ᱡᱚᱦᱟᱨ ᱜᱮ, ᱱᱚᱰᱮ ᱜᱮ ᱢᱩᱪᱟᱹᱫ ᱮᱱᱟ᱾ ᱟᱹᱰᱤ ᱟᱹᱰᱤ ᱥᱟᱨᱦᱟᱣ᱾ ᱟᱨ ᱵᱟᱹᱵᱩ ᱨᱚᱧᱡᱤᱛ ᱢᱩᱨᱢᱩ, ᱟᱹᱰᱤ ᱢᱚᱡᱽ ᱢᱤᱫᱴᱟᱝ ᱚᱱᱚᱬᱦᱮ, ᱟᱹᱰᱤ ᱫᱩᱠᱷᱟᱹᱞᱤ ᱫᱚᱥᱟ ᱨᱮᱱᱟᱜ ᱢᱤᱫᱴᱟᱝ ᱚᱱᱚᱬᱦᱮᱢ ᱟᱸᱡᱚᱢᱟᱫ ᱵᱚᱱᱟ᱾ ᱚᱱᱟ ᱠᱷᱟᱹᱛᱤᱨ ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱫᱩᱞᱟᱹᱲ ᱟᱨ ᱛᱷᱩᱢᱤᱧ ᱵᱟᱲᱟᱭ ᱦᱚᱪᱚᱭᱮᱫ ᱢᱮᱭᱟ᱾ ᱫᱮᱞᱟ ᱮᱱᱠᱷᱟᱱ ᱱᱤᱛ ᱫᱚ ᱟᱵᱚ ᱵᱚᱱ ᱟᱸᱡᱚᱢ ᱜᱚᱫ ᱞᱮᱜᱮ ᱢᱟᱱᱚᱛᱟᱱ ᱩᱛᱩᱞ ᱦᱟᱸᱥᱫᱟ ᱚᱱᱚᱬᱦᱮ ᱟᱵᱚᱜᱮ ᱠᱷᱮᱨᱣᱟᱞ ᱦᱚᱯᱚᱱ, ᱟᱨ ᱛᱮᱭᱟᱨᱮᱢ ᱛᱟᱦᱮᱱ ᱛᱟᱵᱚᱱᱟ ᱥᱟᱜᱮᱱ ᱦᱮᱢᱵᱨᱚᱢ, ᱵᱳᱨᱳ ᱯᱩᱨᱩᱞᱤᱭᱟᱹ, ᱟᱢ ᱦᱚᱸ ᱛᱮᱭᱟᱨᱮᱢ ᱛᱟᱦᱮᱱ ᱛᱟᱵᱚᱱᱟ᱾ ᱚᱱᱟ ᱛᱟᱭᱚᱢ ᱛᱮᱭᱟᱨᱮᱢ ᱛᱟᱦᱮᱱ ᱛᱟᱵᱚᱱᱟ ᱴᱷᱟᱠᱩᱨ ᱵᱟᱯᱩᱨᱤᱡ, ᱟᱢ ᱦᱚᱸ ᱛᱮᱭᱟᱨᱮᱢ ᱛᱟᱵᱚᱱᱟ, ᱢᱟᱱᱠᱚᱨ ᱵᱚᱨᱫᱷᱚᱢᱟᱱ, ᱟᱨ ᱥᱚᱵᱷᱟᱨᱟᱢ ᱠᱤᱥᱠᱩ ᱯᱩᱨᱩᱞᱤᱭᱟᱹ, ᱟᱢ ᱦᱚᱸ ᱛᱮᱭᱟᱨᱮᱢ ᱛᱟᱦᱮᱱ ᱛᱟᱵᱚᱱᱟ᱾ ᱟᱨ ᱚᱱᱟ ᱛᱟᱭᱚᱢ ᱥᱮᱨᱮᱧ ᱟᱵᱚ ᱢᱟᱱᱥᱤᱝ ᱥᱚᱨᱮᱱ ᱜᱚᱢᱠᱮ, ᱟᱢ ᱦᱚᱸ ᱢᱚᱱᱮ ᱢᱚᱱᱮᱛᱮ ᱛᱮᱭᱟᱨᱮᱢ ᱛᱟᱦᱮᱱ ᱛᱟᱵᱚᱱᱟ᱾ ᱫᱮᱞᱟ ᱮᱱᱠᱷᱟᱱ ᱱᱤᱛ ᱫᱚ ᱚᱱᱚᱬᱦᱮ ᱵᱚᱱ ᱟᱸᱡᱚᱢ ᱜᱚᱫ ᱞᱮᱜᱮ, ᱩᱛᱩᱞ ᱦᱟᱸᱥᱫᱟ, ᱟᱵᱚᱜᱮ ᱠᱷᱮᱨᱣᱟᱞ ᱦᱚᱯᱚᱱ᱾ ᱥᱟᱱᱟᱢ ᱠᱚᱜᱮ ᱢᱟᱹᱱ ᱢᱟᱱᱚᱛ ᱡᱚᱦᱟᱨ ᱮᱢ ᱠᱟᱛᱮ ᱤᱧᱟᱹᱜ ᱜᱮ ᱚᱞ ᱚᱱᱚᱬᱦᱮ ᱟᱯᱮ ᱠᱚ ᱥᱟᱢᱟᱝ ᱨᱮᱧ ᱟᱹᱲᱛᱤᱭᱟᱵᱚᱱ ᱠᱟᱱᱟ᱾ ᱤᱧᱟᱹᱜ ᱚᱱᱚᱬᱦᱮ ᱨᱮᱱᱟᱜ ᱧᱩᱛᱩᱢ ᱟᱵᱚᱜᱮ ᱠᱷᱮᱨᱣᱟᱞ ᱦᱚᱯᱚᱱ᱾ ᱵᱤᱦᱟᱨ, ᱵᱮᱝᱜᱚᱞ, ᱟᱥᱟᱢ, ᱩᱲᱤᱥᱥᱟ, ᱟᱵᱚᱱᱟᱜ ᱡᱷᱟᱲᱠᱷᱚᱸᱰ ᱯᱚᱱᱚᱛ ᱠᱚᱨᱮ ᱜᱮ ᱡᱟᱹᱥᱛᱤ ᱜᱮᱛᱚ ᱢᱮᱱᱟᱜ ᱵᱚᱱᱟ ᱠᱷᱮᱨᱣᱟᱞ ᱦᱚᱯᱚᱱ, ᱱᱚᱣᱟ ᱯᱚᱱᱚᱛ ᱨᱮ ᱠᱚᱨᱮ ᱜᱮ᱾ ᱥᱟᱱᱟᱢ ᱠᱚᱜᱮ ᱵᱚᱱ ᱵᱟᱰᱟᱭᱟ ᱟᱵᱚ ᱯᱤᱞᱪᱩ ᱦᱟᱲᱟᱢ ᱵᱩᱰᱷᱤ ᱨᱮᱱ ᱜᱟᱬᱟ ᱠᱟᱱᱟ ᱵᱚᱱ᱾ ᱪᱤᱠᱟᱹᱛᱮ ᱛᱚᱵᱮ ᱫᱷᱚᱨᱚᱢ ᱠᱚᱨᱚᱢ ᱞᱟᱭᱼᱞᱟᱠᱪᱟᱨ ᱛᱮᱦᱮᱧ ᱟᱵᱚᱱᱟᱜ ᱜᱮ ᱟᱞᱟᱜᱚᱜ ᱠᱟᱱ ᱛᱟᱵᱚᱱ? ᱫᱷᱚᱨᱚᱢ ᱠᱚᱨᱚᱢ ᱮᱛᱚᱢ ᱠᱟᱛᱮ ᱠᱷᱮᱨᱣᱟᱞ ᱡᱟᱹᱛᱤ ᱞᱟᱹᱜᱤᱫ ᱠᱟᱹᱢᱤ ᱤᱫᱤ ᱛᱟᱵᱚᱱ ᱯᱮ᱾ ᱱᱚᱣᱟ ᱠᱚᱜᱮ ᱵᱚᱱ ᱥᱚᱜ ᱥᱮᱴᱮᱡ ᱞᱮᱠᱷᱟᱱ ᱛᱤᱥ ᱦᱚᱸ ᱵᱟᱵᱚᱱ ᱡᱩᱢᱤᱫ ᱫᱟᱲᱮᱭᱟᱜᱼᱟ, ᱱᱚᱣᱟ ᱫᱚ ᱩᱭᱦᱟᱹᱨ ᱠᱟᱜ ᱯᱮ᱾ ᱚᱞᱚᱜ ᱛᱮ ᱥᱮᱪᱮᱫ ᱥᱤᱠᱷᱱᱟᱹᱛ ᱠᱟᱛᱮ ᱟᱵᱚᱱᱟᱜ ᱥᱟᱶᱦᱮᱫ ᱵᱚᱱ ᱦᱟᱨᱟ ᱵᱩᱨᱩᱭᱟ, ᱛᱚᱵᱮᱭᱮᱱᱟ ᱛᱚ ᱟᱵᱚᱱᱟᱜ ᱮᱴᱟᱜ ᱡᱟᱹᱛᱤ ᱠᱚ ᱞᱮᱠᱟ ᱥᱟᱶᱦᱮᱫ ᱫᱚ ᱦᱟᱨᱟ ᱵᱩᱨᱩᱜᱼᱟ᱾ ᱦᱟᱴ ᱯᱟᱛᱟ ᱡᱟᱛᱨᱟ ᱪᱷᱟᱛᱟ ᱯᱚᱨᱚᱵᱽ ᱨᱮ ᱥᱮᱨᱣᱟ ᱦᱟᱺᱰᱤ ᱯᱟᱹᱣᱨᱟᱹ ᱟᱵᱚᱱᱟᱜ ᱜᱮᱢᱮᱨ ᱫᱮᱵᱚᱱ ᱵᱟᱹᱜᱤᱭᱟ᱾ ᱨᱤᱞᱟᱹᱢᱟᱞᱟ ᱠᱷᱮᱨᱣᱟᱞ ᱥᱟᱶᱛᱟ ᱥᱚᱢᱟᱡᱽ ᱮᱴᱟᱜ ᱡᱟᱹᱛᱤ ᱠᱚ ᱥᱟᱢᱟᱝ ᱵᱟᱵᱚᱱ ᱵᱚᱠᱚᱞ ᱵᱚᱰᱮᱭᱟ᱾ ᱥᱮᱨᱣᱟ ᱨᱮᱱᱟᱜ ᱮᱱᱮᱡ ᱥᱮᱨᱮᱧ ᱨᱩ ᱨᱟᱦᱟ ᱟᱵᱚᱱᱟᱜ ᱫᱮᱵᱚᱱ ᱡᱤᱭᱟᱹᱲ ᱫᱚᱦᱚᱭᱟ᱾ ᱯᱟᱨᱴᱤ ᱢᱤᱴᱤᱝ ᱫᱟᱯᱟᱝ ᱮᱱᱮᱡ ᱮᱴᱟᱜ ᱡᱟᱹᱛᱤ ᱠᱚ ᱥᱟᱢᱟᱝ ᱫᱮᱵᱚᱱ ᱵᱟᱹᱜᱤᱭᱟ᱾ ᱡᱟᱦᱟᱸ ᱯᱟᱨᱴᱤ ᱠᱷᱚᱱ ᱜᱮᱵᱚᱱ ᱛᱤᱸᱜᱩᱱ ᱨᱮᱦᱚᱸ ᱡᱟᱹᱛᱤ ᱞᱟᱹᱜᱤᱫ ᱛᱮᱵᱚᱱ ᱠᱟᱹᱢᱤ ᱤᱫᱤᱭᱟ᱾ ᱪᱷᱟᱹᱛᱤᱠ ᱡᱟᱹᱛᱤᱭᱟᱜ ᱪᱟᱹᱞᱛᱮ ᱪᱟᱞᱟᱣ ᱠᱟᱛᱮ ᱨᱮᱦᱚᱸ ᱟᱵᱚᱱᱟᱜ ᱥᱟᱶᱛᱟ ᱥᱚᱢᱟᱡᱽ ᱵᱟᱵᱚᱱ ᱪᱷᱤᱛᱤ ᱵᱤᱛᱤᱭᱟ᱾ ᱥᱟᱱᱟᱢ ᱠᱚᱜᱮ ᱵᱟᱰᱟᱭ ᱠᱟᱜ ᱯᱮ, ᱟᱵᱚ ᱫᱚ ᱠᱷᱮᱨᱣᱟᱞ ᱦᱚᱯᱚᱱ ᱠᱟᱱᱟ ᱵᱚᱱ᱾ ᱡᱟᱦᱟᱸ ᱛᱤᱱᱟᱹᱜ ᱚᱞᱚᱜ ᱯᱟᱲᱦᱟᱣ ᱥᱮᱬᱟ ᱠᱟᱛᱮ ᱨᱮᱦᱚᱸ ᱟᱵᱚ ᱫᱚ ᱠᱷᱮᱨᱣᱟᱞ ᱦᱚᱯᱚᱱ ᱜᱮᱵᱚᱱ ᱛᱟᱦᱮᱱ᱾ ᱥᱟᱱᱟᱢ ᱠᱚᱜᱮ ᱵᱟᱰᱟᱭ ᱠᱟᱜ ᱯᱮ, ᱟᱵᱚ ᱫᱚ ᱠᱷᱮᱨᱣᱟᱞ ᱦᱚᱯᱚᱱ ᱠᱟᱱᱟ ᱵᱚᱱ᱾ ᱡᱟᱦᱟᱸ ᱛᱤᱱᱟᱹᱜ ᱚᱞᱚᱜ ᱯᱟᱲᱦᱟᱣ ᱥᱮᱬᱟ ᱠᱟᱛᱮ ᱨᱮᱦᱚᱸ ᱟᱵᱚ ᱫᱚ ᱠᱷᱮᱨᱣᱟᱞ ᱦᱚᱯᱚᱱ ᱜᱮᱵᱚᱱ ᱛᱟᱦᱮᱱ᱾ ᱢᱟ ᱮᱱᱠᱷᱟᱱ ᱤᱧᱟᱹᱜ ᱦᱩᱰᱤᱧ ᱢᱟᱪᱷᱟ ᱚᱱᱚᱬᱦᱮ ᱫᱚ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱟᱵᱚᱨᱮᱱ ᱢᱤᱫ ᱚᱱᱚᱬᱦᱤᱭᱟᱹ ᱩᱛᱩᱞ ᱦᱟᱸᱥᱫᱟ, ᱟᱭᱟᱜ ᱚᱱᱚᱬᱦᱮ ᱟᱵᱚᱜᱮ ᱠᱷᱮᱨᱣᱟᱞ ᱦᱚᱯᱚᱱ, ᱟᱹᱰᱤ ᱢᱚᱡᱽ ᱢᱤᱫᱴᱟᱝ ᱚᱱᱚᱬᱦᱮ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱪᱟᱞᱟᱫ ᱵᱚᱱᱟᱭ᱾ ᱚᱱᱟ ᱠᱷᱟᱹᱛᱤᱨ ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱵᱟᱲᱟᱭ ᱦᱚᱪᱚᱭᱮᱫᱟ᱾ ᱫᱮᱞᱟ ᱮᱱᱠᱷᱟᱱ ᱱᱤᱛ ᱫᱚ ᱥᱟᱜᱮᱱ ᱦᱮᱢᱵᱨᱚᱢ ᱵᱳᱨᱳ ᱠᱷᱚᱱᱮ ᱥᱮᱴᱮᱨᱚᱜ ᱠᱟᱱ ᱛᱟᱵᱚᱱᱟ, ᱩᱱᱤᱭᱟᱜ ᱚᱱᱚᱬᱦᱮ ᱫᱩᱞᱟᱹᱲ ᱡᱟᱹᱲᱤ, ᱚᱱᱟ ᱵᱚᱱ ᱟᱸᱡᱚᱢᱟ᱾ ᱚᱱᱟ ᱛᱟᱭᱚᱢ ᱛᱮᱭᱟᱨ ᱨᱮᱢ ᱛᱟᱦᱮᱱ ᱛᱟᱵᱚᱱᱟ ᱴᱷᱟᱹᱠᱩᱨ ᱵᱟᱹᱯᱩᱲᱤᱡ, ᱟᱨ ᱚᱱᱟ ᱛᱟᱭᱚᱢ ᱛᱮᱭᱟᱨ ᱨᱮᱢ ᱛᱟᱦᱮᱱ ᱛᱟᱵᱚᱱᱟ ᱥᱚᱵᱷᱟᱨᱟᱢ ᱠᱤᱥᱠᱩ᱾ ᱫᱮᱞᱟ ᱮᱱᱠᱷᱟᱱ ᱱᱤᱛ ᱫᱚᱵᱚᱱ ᱟᱸᱡᱚᱢ ᱜᱚᱫ ᱞᱮᱜᱮ ᱫᱩᱞᱟᱹᱲ ᱡᱟᱹᱲᱤ, ᱚᱱᱚᱬᱦᱤᱭᱟᱹ ᱥᱟᱜᱮᱱ ᱦᱮᱢᱵᱨᱚᱢ᱾ ᱡᱚᱦᱟᱨ ᱜᱮ ᱜᱚᱢᱠᱮ᱾ 45 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱛᱮᱦᱮᱧ ᱢᱟᱱᱚᱛᱟᱱ ᱢᱟᱱᱚᱛᱤᱭᱟᱹ ᱥᱟᱱᱟᱢ ᱠᱚᱜᱮ ᱤᱧᱟᱹᱜ ᱢᱟᱹᱱ ᱢᱟᱱᱚᱛ ᱡᱚᱦᱟᱨ ᱪᱟᱞ ᱠᱟᱛᱮ ᱤᱧᱟᱹᱜ ᱚᱞ ᱚᱱᱚᱬᱦᱮ ᱟᱸᱡᱚᱢ ᱟᱯᱮᱭᱟ᱾ ᱚᱱᱚᱬᱦᱮ ᱧᱩᱛᱩᱢ ᱫᱚ ᱫᱩᱞᱟᱹᱲ ᱡᱟᱹᱲᱤ᱾ ᱫᱩᱞᱟᱹᱲ ᱨᱮᱱᱟᱜ ᱨᱟᱦᱞᱟ ᱨᱤᱢᱤᱞ ᱵᱟᱝ ᱧᱮᱞᱚᱜ ᱥᱮᱨᱢᱟ ᱨᱮ, ᱫᱩᱞᱟᱹᱲ ᱡᱟᱹᱲᱤ ᱛᱤᱥᱮ ᱫᱟᱨᱟᱭᱟ ᱢᱤᱱᱟᱹᱧᱟ ᱠᱚᱭᱚᱜ ᱦᱚᱨ ᱨᱮ᱾ ᱥᱟᱹᱨᱤ ᱱᱟᱥᱮᱧ ᱟᱸᱡᱚᱢ ᱟᱠᱟᱫ ᱫᱩᱞᱟᱹᱲ ᱡᱟᱹᱲᱤ ᱦᱮᱢᱟᱞᱟ, ᱠᱷᱟᱧᱪᱟ ᱮᱥᱮᱫ ᱟᱠᱚᱴ ᱡᱤᱣᱤ ᱨᱮ ᱵᱤᱪᱷᱳᱠ ᱢᱚᱱᱮᱭ ᱨᱟᱣᱟᱞᱟ᱾ ᱦᱚᱨᱛᱮ ᱛᱟᱲᱟᱢ ᱫᱟᱲᱮ ᱥᱟᱨᱥᱟᱜ ᱞᱟᱸᱜᱟ ᱛᱷᱟᱠᱟᱣ ᱫᱮᱭᱟᱜᱼᱟ, ᱦᱟᱱᱛᱮ ᱱᱟᱛᱮ ᱪᱟᱝᱜᱽᱲᱟ ᱫᱚᱵᱟᱹᱴᱤ ᱨᱮ ᱱᱟᱯᱟᱭ ᱰᱟᱦᱟᱨ ᱪᱤᱭᱟᱹᱜᱼᱟ᱾ ᱛᱚᱦᱚᱫ ᱦᱟᱲᱟᱜ ᱥᱚᱸᱵᱚᱫ ᱠᱟᱛᱮᱫ ᱮᱢ ᱛᱤᱸᱜᱩ ᱨᱩᱣᱟᱹᱲᱟ ᱥᱚᱡᱷᱮᱛᱮ, ᱠᱟᱲᱟᱝ ᱧᱩᱛᱟᱹᱛ ᱥᱟᱱᱟᱢᱮᱢ ᱢᱟᱨᱥᱟᱞᱟ ᱫᱩᱞᱟᱹᱲ ᱨᱮᱱᱟᱜ ᱯᱩᱨᱢᱩ ᱛᱮ᱾ ᱮᱴᱠᱮᱴᱚᱬᱮ ᱨᱮᱱᱟᱜ ᱜᱷᱟᱸᱜᱚᱴ ᱛᱟᱞᱟᱨᱮ ᱡᱤᱣᱤ ᱵᱚᱛᱚᱨ ᱫᱮᱭᱟᱜᱼᱟ, ᱟᱜᱟᱢ ᱰᱟᱦᱟᱨ ᱡᱤᱭᱚᱱ ᱠᱷᱟᱸᱰᱟᱣ ᱨᱮ ᱵᱟᱧᱪᱟᱜ ᱵᱷᱚᱨᱥᱟ ᱠᱩᱲᱟᱹᱜᱼᱟ᱾ ᱥᱩᱛᱩᱜ ᱥᱩᱢᱩᱝ ᱡᱤᱣᱤ ᱦᱚᱵᱚᱨ ᱠᱟᱛᱮ ᱯᱮᱨᱮᱡ ᱢᱚᱱᱮ ᱟᱹᱡᱟᱹᱲᱤ, ᱦᱚᱲᱢᱚ ᱞᱚᱦᱚᱫᱚᱜ ᱡᱟᱰᱟᱢ ᱡᱟᱰᱟᱢ, ᱫᱩᱞᱟᱹᱲ ᱛᱤᱥ ᱫᱚᱭ ᱡᱟᱹᱲᱤ, ᱫᱩᱞᱟᱹᱲ ᱛᱤᱥ ᱫᱚᱭ ᱡᱟᱹᱲᱤ᱾ ᱢᱟ ᱮᱱᱠᱷᱟᱱ ᱡᱚᱦᱟᱨ ᱜᱮ ᱜᱚᱢᱠᱮ᱾ ᱟᱹᱰᱤ ᱟᱹᱰᱤ ᱥᱟᱨᱦᱟᱣ᱾ ᱟᱹᱰᱤ ᱢᱚᱡᱽ ᱢᱤᱫᱴᱟᱝ ᱚᱱᱚᱬᱦᱮ ᱫᱩᱞᱟᱹᱲ ᱡᱟᱹᱲᱤ, ᱚᱱᱚᱬᱦᱤᱭᱟᱹ ᱥᱟᱜᱮᱱ ᱢᱩᱨᱢᱩ ᱟᱭᱟᱜ ᱚᱱᱚᱬᱦᱮ ᱟᱸᱡᱚᱢ ᱥᱟᱹᱨᱤᱭᱟᱫ ᱵᱚᱱᱟᱭ᱾ ᱚᱱᱟᱛᱮ ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱫᱩᱞᱟᱹᱲ ᱟᱨ ᱛᱷᱩᱢᱤᱧ ᱵᱟᱲᱟᱭ ᱦᱚᱪᱚᱭ ᱠᱟᱱᱟ᱾ ᱱᱤᱛ ᱫᱚ ᱫᱮᱞᱟ ᱮᱱᱠᱷᱟᱱ ᱟᱨ ᱢᱤᱫᱴᱟᱝ ᱚᱱᱚᱬᱦᱮ ᱵᱚᱱ ᱟᱸᱡᱚᱢ ᱜᱚᱫ ᱞᱮᱜᱮ, ᱴᱷᱟᱹᱠᱩᱨ ᱵᱟᱹᱠᱩᱲᱤᱭᱟᱜ ᱚᱱᱚᱬᱦᱮ ᱛᱷᱤᱨᱚᱜ ᱢᱮ᱾ ᱛᱷᱤᱨᱚᱜ ᱢᱮ ᱚᱱᱚᱬᱦᱮ ᱞᱟᱹᱭ ᱞᱟᱹᱜᱤᱫ ᱤᱧ ᱱᱮᱦᱚᱨᱟᱭ ᱠᱟᱱᱟ ᱴᱷᱟᱹᱠᱩᱨ ᱵᱟᱹᱠᱩᱲᱤ, ᱚᱱᱚᱬᱦᱤᱭᱟᱹ ᱴᱷᱟᱹᱠᱩᱨ ᱵᱟᱹᱠᱩᱲᱤ, ᱢᱟᱱᱠᱚᱨ, ᱵᱚᱨᱫᱷᱚᱢᱟᱱ ᱠᱷᱚᱱ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱜᱚᱢᱠᱮ ᱠᱚ, ᱥᱟᱹᱜᱩᱱ ᱥᱤᱸᱜᱟᱹᱲ ᱥᱟᱶᱛᱮ ᱥᱟᱱᱟᱢ ᱠᱚᱜᱮ ᱜᱩᱱ ᱢᱟᱱᱚᱛ ᱞᱮᱴᱚᱧ ᱟᱬᱛᱤᱭᱟᱵᱚᱱ ᱠᱟᱱᱟ᱾ ᱚᱱᱟ ᱥᱟᱶᱛᱮ ᱛᱮᱦᱮᱧᱟᱜ ᱤᱧᱟᱹᱜ ᱚᱞ ᱚᱱᱚᱬᱦᱮ ᱛᱷᱤᱨᱚᱜ ᱢᱮ ᱫᱚ ᱵᱟᱝ, ᱚᱱᱟ ᱫᱚ ᱠᱟᱹᱴᱤᱡ ᱦᱤᱲᱤᱡ ᱟᱠᱟᱱᱟ, ᱞᱟᱛᱟᱨ ᱥᱮᱫ ᱨᱮ ᱛᱟᱦᱮᱸ ᱠᱟᱱᱟ, ᱜᱚᱢᱠᱮ ᱠᱟᱹᱴᱤᱡ ᱦᱤᱲᱤᱡ ᱠᱟᱛᱮ ᱚᱸᱰᱮ ᱚᱞ ᱠᱟᱜᱼᱟᱭ, ᱚᱱᱟ ᱫᱚ ᱥᱮᱸᱜᱮᱞ ᱰᱟᱦᱟᱨ ᱦᱩᱭᱩᱜᱚᱜᱼᱟ᱾ ᱮᱱᱦᱚᱸ ᱤᱧᱟᱹᱜ ᱚᱱᱚᱬᱦᱮ ᱛᱷᱤᱨᱚᱜ ᱢᱮ ᱥᱮ ᱥᱮᱸᱜᱮᱞ ᱰᱟᱦᱟᱨ᱾ ᱛᱷᱤᱨᱚᱜ ᱢᱮ, ᱠᱷᱟᱹᱞᱤ ᱛᱮᱭᱟᱨᱚᱜ ᱢᱮ᱾ ᱱᱤᱛ ᱢᱮᱫ ᱟᱨ ᱞᱩᱛᱩᱨ ᱚᱴᱟᱜ ᱠᱟᱛᱮ ᱟᱸᱡᱚᱢ ᱟᱨ ᱧᱮᱞ ᱥᱟᱸᱜᱮ ᱢᱮ᱾ ᱱᱚᱣᱟ ᱚᱠᱛᱚ ᱛᱷᱤᱨ ᱨᱮ ᱵᱟᱢ ᱛᱟᱦᱮᱸ ᱫᱟᱲᱮ ᱢᱮᱱᱮᱫ ᱫᱚ ᱡᱳᱞᱳᱜ ᱥᱮᱸᱜᱮᱞ ᱨᱮ ᱫᱚᱱ ᱵᱚᱞᱚ᱾ ᱟᱢᱟᱜ ᱠᱟᱹᱢᱤ ᱨᱟᱹᱜᱤ ᱠᱟᱛᱮ ᱥᱮᱸᱜᱮᱞ ᱛᱮ ᱟᱛᱟᱨᱚᱜ ᱫᱚ ᱵᱟᱝ, ᱥᱮᱸᱜᱮᱞ ᱰᱟᱦᱟᱨ ᱵᱮᱱᱟᱣ ᱥᱮᱬᱟ᱾ ᱛᱷᱤᱨᱚᱜ ᱢᱮ, ᱠᱷᱟᱹᱞᱤ ᱛᱮᱭᱟᱨᱚᱜ ᱢᱮ᱾ ᱚᱛᱮ ᱟᱸᱡᱚᱢ ᱢᱮ, ᱛᱟᱞᱟ ᱧᱤᱫᱟᱹ ᱥᱩᱜᱤ ᱪᱮᱬᱮ ᱨᱟᱜ, ᱪᱮᱬᱮ ᱫᱚ ᱵᱟᱝ, ᱦᱟᱱᱠᱩ ᱧᱮᱞ ᱠᱚᱢ, ᱨᱟᱯ ᱨᱟᱯᱟ ᱨᱟᱢᱟ ᱛᱟᱠᱚ, ᱰᱚᱠ ᱰᱚᱠᱚ ᱰᱟᱴᱟ᱾ ᱛᱷᱤᱨᱚᱜ ᱢᱮ, ᱠᱷᱟᱹᱞᱤ ᱛᱮᱭᱟᱨᱚᱜ ᱢᱮ᱾ ᱪᱮᱫ ᱮᱢ ᱟᱸᱡᱚᱢ? ᱫᱩᱞᱟᱹᱲᱤᱭᱟᱹ ᱵᱟᱹᱲᱤᱡ ᱠᱟᱛᱷᱟ, ᱢᱚᱱᱮ ᱟᱞᱚᱢ ᱠᱟᱹᱦᱤᱥ᱾ ᱪᱮᱫ ᱮᱢ ᱧᱮᱞᱮᱫ? ᱠᱩᱠᱢᱩ ᱨᱟᱱᱤᱭᱟᱜ ᱠᱟᱹᱨᱫᱷᱟᱹᱱᱤ ᱵᱟᱢ ᱛᱷᱤᱨ ᱫᱟᱲᱮ᱾ ᱛᱷᱤᱨᱚᱜ ᱢᱮ, ᱠᱷᱟᱹᱞᱤ ᱛᱮᱭᱟᱨᱚᱜ ᱢᱮ᱾ ᱡᱚᱦᱟᱨ ᱜᱮ ᱥᱟᱱᱟᱢ ᱠᱚ ᱟᱨ ᱢᱤᱫ ᱫᱷᱟᱣ᱾ ᱟᱹᱰᱤ ᱟᱹᱰᱤ ᱥᱟᱨᱦᱟᱣ᱾ ᱴᱷᱟᱹᱠᱩᱨ ᱵᱟᱹᱠᱩᱲᱤ ᱟᱭᱟᱜ ᱚᱱᱚᱬᱦᱮ ᱟᱸᱡᱚᱢᱟᱫ ᱵᱚᱱᱟᱭ ᱥᱮᱸᱜᱮᱞ ᱰᱟᱦᱟᱨ᱾ ᱟᱹᱰᱤ ᱱᱟᱯᱟᱭ ᱚᱱᱚᱬᱦᱮ ᱢᱤᱫᱴᱟᱝ, ᱟᱹᱰᱤ ᱟᱹᱰᱤ ᱱᱟᱯᱟᱭ᱾ ᱚᱱᱟᱛᱮ ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱫᱩᱞᱟᱹᱲ ᱟᱨ ᱥᱟᱨᱦᱟᱣ ᱤᱧ ᱵᱟᱲᱟᱭ ᱦᱚᱪᱚᱭᱮ ᱠᱟᱱᱟ ᱢᱟᱱᱚᱛᱟᱱ ᱴᱷᱟᱹᱠᱩᱨ ᱵᱟᱹᱠᱩᱲᱤ ᱜᱚᱢᱠᱮ᱾ ᱫᱮᱞᱟ ᱮᱱᱠᱷᱟᱱ ᱱᱤᱛ ᱫᱚ ᱟᱨ ᱢᱤᱫᱴᱟᱝ ᱚᱱᱚᱬᱦᱮ ᱵᱚᱱ ᱟᱸᱡᱚᱢ ᱜᱚᱫ ᱞᱮᱜᱮ᱾ ᱚᱱᱚᱬᱦᱮ ᱞᱟᱹᱭ ᱛᱟᱵᱚᱱᱟᱭ ᱥᱚᱵᱷᱟᱨᱟᱢ ᱠᱤᱥᱠᱩ ᱯᱩᱨᱩᱞᱤᱭᱟᱹ ᱠᱷᱚᱱ᱾ ᱟᱨ ᱛᱮᱭᱟᱨᱮᱢ ᱛᱟᱦᱮᱱ ᱛᱟᱵᱚᱱᱟ ᱢᱟᱱ ᱥᱤᱝ ᱥᱚᱨᱮᱱ ᱜᱚᱢᱠᱮ ᱥᱮᱨᱮᱧ ᱞᱟᱹᱜᱤᱫ᱾ ᱚᱱᱟ ᱛᱟᱭᱚᱢ ᱛᱮᱭᱟᱨᱮᱢ ᱛᱟᱦᱮᱱ ᱛᱟᱵᱚᱱᱟ ᱱᱤᱨᱚᱧᱡᱚᱱ ᱦᱟᱸᱥᱫᱟ ᱛᱮᱦᱮᱧᱟᱜ ᱱᱚᱣᱟ ᱟᱠᱷᱲᱟ ᱨᱮ ᱥᱟᱨᱦᱟᱣᱱᱟ ᱪᱟᱞ ᱞᱟᱹᱜᱤᱫ ᱟᱢ ᱦᱚᱸ ᱛᱮᱭᱟᱨᱮᱢ ᱛᱟᱦᱮᱱ ᱛᱟᱵᱚᱱᱟ᱾ ᱫᱮᱞᱟ ᱮᱱᱠᱷᱟᱱ ᱱᱤᱛ ᱫᱚ ᱚᱱᱚᱬᱦᱮ ᱵᱚᱱ ᱟᱸᱡᱚᱢ ᱜᱚᱫ ᱞᱮᱜᱮ᱾ ᱮ ᱵᱟᱦᱟ, ᱢᱟᱱᱚᱛᱟᱱ ᱚᱱᱚᱬᱦᱤᱭᱟᱹ ᱥᱚᱵᱷᱟᱨᱟᱢ ᱠᱤᱥᱠᱩᱣᱟᱜ᱾ ᱦᱮᱞᱳ᱾ ᱥᱚᱵᱷᱟᱨᱟᱢ ᱠᱤᱥᱠᱩ᱾ ᱦᱮᱸ ᱫᱟᱫᱟ, ᱟᱸᱡᱚᱢᱚᱜ ᱠᱟᱱᱟ? ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ, ᱥᱩᱛᱨᱮᱛ ᱟᱨ ᱢᱟᱹᱱᱟᱱ ᱜᱟᱹᱞᱤᱢ ᱠᱚ ᱥᱟᱶᱛᱮ ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱚᱱᱚᱬᱦᱤᱭᱟᱹ, ᱚᱱᱚᱞᱤᱭᱟᱹ, ᱥᱮᱨᱮᱧ ᱨᱩᱥᱤᱠᱟ ᱠᱚ, ᱥᱟᱱᱟᱢ ᱠᱚᱜᱮ ᱥᱟᱹᱜᱩᱱ ᱥᱤᱸᱜᱟᱹᱲ ᱟᱨ ᱞᱟᱥᱟᱲᱦᱮᱫ ᱡᱚᱦᱟᱨ᱾ ᱤᱧᱟᱹᱜ ᱜᱮ ᱚᱞ ᱚᱱᱚᱬᱦᱮ ᱯᱟᱲᱦᱟᱣ ᱟᱸᱡᱚᱢ ᱟᱵᱚᱱ ᱠᱟᱹᱱᱟᱹᱧ᱾ ᱚᱱᱚᱬᱦᱮ ᱨᱮᱭᱟᱜ ᱧᱩᱛᱩᱢ ᱫᱚ ᱮ ᱵᱟᱦᱟ᱾ ᱮ ᱵᱟᱦᱟ, ᱢᱚᱡᱮᱢ ᱛᱮᱭᱟᱨ ᱤᱫᱤᱭᱮᱫᱟ ᱜᱟᱜᱟᱜ ᱵᱤᱸᱫᱤ ᱥᱩᱛᱟᱹᱢ ᱢᱚᱱᱨᱮ, ᱛᱟᱥᱮᱭᱮᱫᱟᱢ ᱥᱩᱞᱩᱠ ᱥᱤᱛᱩᱝ ᱨᱮ, ᱫᱚᱸᱜᱚᱭᱮᱫᱟᱢ ᱚᱱᱛᱚᱨ ᱢᱤᱢᱤᱫᱴᱟᱝ ᱢᱚᱱ ᱯᱷᱟᱹᱠᱲᱟᱹᱜ ᱨᱮ᱾ ᱮ ᱵᱟᱦᱟ, ᱵᱩᱥᱟᱹᱲᱮᱫᱟᱢ ᱢᱮᱫ, ᱥᱟᱡᱟᱣᱮᱫᱟᱢ ᱫᱷᱟᱹᱨᱛᱤ, ᱟᱢᱟᱜ ᱜᱮ ᱥᱟᱡᱟᱣ ᱵᱟᱜᱟᱱ ᱨᱮ ᱯᱤᱯᱤᱲᱤᱭᱟᱹ ᱪᱮᱬᱮ ᱪᱮᱨᱚ ᱵᱮᱨᱚ ᱥᱚᱦᱟᱜ ᱠᱚ ᱮᱯᱮᱢ, ᱵᱮᱫᱤᱜᱽᱫᱷᱟᱹ ᱚᱱᱛᱚᱨ ᱠᱷᱟᱨᱥᱟᱞᱟ ᱟᱞᱟᱭᱮᱫᱟᱢ ᱫᱩᱞᱟᱹᱲ᱾ ᱵᱚᱥᱢᱚᱛᱟ ᱨᱮ ᱥᱮᱯᱮᱧ ᱟᱹᱜᱩ ᱠᱮᱫ ᱠᱚᱣᱟᱢ ᱡᱟᱦᱟᱸᱭ, ᱪᱟᱪᱚ ᱰᱤᱰᱤ ᱪᱟᱪᱚ ᱠᱮᱫ ᱠᱚᱣᱟᱢ, ᱧᱮᱞ ᱦᱚᱪᱚ ᱠᱮᱫ ᱠᱚᱣᱟᱢ ᱫᱷᱟᱹᱨᱛᱤ ᱨᱤᱡ ᱨᱚᱝ᱾ ᱩᱱᱠᱩ ᱜᱮ ᱟᱢᱟᱜ ᱵᱟᱦᱟ ᱥᱟᱠᱟᱢ ᱠᱚ ᱪᱤᱨᱟᱹᱭᱮᱫᱟ᱾ ᱢᱚᱱ ᱨᱮᱭᱟᱜ ᱞᱟᱸᱫᱟ ᱵᱟᱜᱟᱱ ᱨᱮ ᱟᱞᱟᱭ ᱟᱠᱟᱫᱟᱢ ᱫᱩᱞᱟᱹᱲ, ᱛᱚᱣᱟ ᱧᱩ ᱠᱟᱛᱮᱫ ᱩᱡᱟᱹᱲ ᱟᱠᱟᱫᱟᱢ ᱪᱮᱨᱮᱡ᱾ ᱮᱱᱦᱚᱸ ᱡᱟᱦᱟᱸᱭ ᱵᱟᱝ ᱢᱩᱪᱷᱟᱹᱜ ᱠᱟᱹᱞᱤᱛᱮ ᱠᱷᱟᱨᱵᱟᱣ ᱮᱫ ᱛᱟᱢᱟ ᱠᱚ ᱱᱤᱨᱟᱹᱲ ᱯᱩᱸᱰ ᱯᱟᱯᱲᱤ, ᱩᱱᱠᱩ ᱫᱚ ᱯᱟᱹᱯᱤ, ᱩᱱᱠᱩ ᱫᱚ ᱡᱟᱱᱣᱟᱨ᱾ ᱟᱞᱚᱢ ᱤᱠᱟᱹ ᱠᱚᱣᱟ, ᱞᱟᱹᱵᱤᱫ ᱦᱨᱤᱫᱟᱹᱭ ᱠᱷᱚᱱ ᱠᱷᱮᱧᱪᱮᱨ ᱢᱮ ᱥᱮᱸᱜᱮᱞ, ᱫᱩᱞᱟᱹᱲ ᱚᱱᱛᱚᱨ ᱠᱷᱚᱱ ᱪᱟᱢᱠᱮ ᱢᱮ ᱥᱮᱸᱜᱮᱞ ᱥᱟᱨ᱾ ᱟᱢ ᱛᱚ ᱴᱷᱟᱹᱠᱨᱟᱹᱱ ᱠᱟᱱᱟᱢ, ᱢᱮᱫ ᱨᱮ ᱥᱮᱸᱜᱮᱞ ᱡᱩᱞ ᱦᱚᱪᱚᱭ ᱢᱮ ᱫᱟᱹᱣ ᱫᱟᱹᱣ, ᱞᱚ ᱛᱚᱨᱚᱡ ᱠᱚᱢ ᱥᱟᱱᱟᱢ ᱫᱟᱹᱱᱢᱤ᱾ ᱴᱷᱟᱹᱠᱩᱨ ᱥᱟᱡᱟᱣᱮᱢ ᱟᱜ ᱥᱟᱨ ᱠᱟᱹᱯᱤ ᱟᱛᱮ, ᱥᱟᱨ ᱛᱮ ᱪᱟᱝᱠᱮ ᱠᱟᱛᱮ ᱠᱷᱤᱫᱤ ᱠᱷᱤᱫᱤ ᱢᱟᱜ ᱢᱟᱜ ᱛᱮ ᱦᱟᱞᱟ ᱦᱟᱛᱟᱣ ᱢᱮ᱾ ᱮ ᱵᱟᱦᱟ, ᱠᱮᱴᱮᱡ ᱢᱮ ᱟᱢᱟᱜ ᱚᱱᱛᱚᱨ, ᱞᱟᱹᱵᱤᱫ ᱦᱨᱤᱫᱟᱹᱭ ᱨᱮ ᱵᱟᱦᱟ ᱥᱮᱸᱜᱮᱞ ᱡᱩᱸᱰᱤ ᱢᱮ᱾ ᱮ ᱵᱟᱦᱟ, ᱟᱢᱟᱜ ᱥᱟᱡᱟᱣ ᱵᱟᱜᱟᱱ ᱨᱮ ᱚᱠᱛᱚ ᱨᱮᱫᱚ ᱥᱮᱸᱜᱮᱞ ᱫᱟᱜ ᱦᱚᱸ ᱡᱟᱹᱲᱤ ᱢᱮ᱾ ᱥᱟᱱᱟᱢ ᱠᱚᱜᱮ ᱡᱚᱦᱟᱨ᱾ ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱ ᱛᱤᱧᱟ᱾ ᱟᱹᱰᱤ ᱟᱹᱰᱤ ᱥᱟᱨᱦᱟᱣ ᱥᱚᱵᱷᱟᱨᱟᱢ ᱠᱤᱥᱠᱩ, ᱟᱭᱟᱜ ᱚᱱᱚᱬᱦᱮ, ᱟᱹᱰᱤ ᱢᱚᱸᱡᱽ ᱢᱤᱫᱴᱟᱝ ᱚᱱᱚᱬᱦᱮ ᱟᱵᱚ ᱛᱮᱦᱮᱧ ᱱᱚᱣᱟ ᱟᱠᱷᱲᱟ ᱨᱮ ᱞᱟᱹᱭᱟᱫ ᱵᱚᱱ ᱠᱷᱟᱹᱛᱤᱨ ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱫᱩᱞᱟᱹᱲ ᱛᱷᱩᱢᱤᱧ ᱵᱟᱲᱟᱭ ᱦᱚᱪᱚᱭᱮ ᱠᱟᱱᱟ᱾ ᱫᱮᱞᱟ ᱮᱱᱠᱷᱟᱱ ᱱᱤᱛᱚᱜ ᱫᱚ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧᱟᱭ ᱢᱟᱱᱥᱤᱝ ᱥᱚᱨᱮᱱ ᱟᱨ ᱛᱮᱭᱟᱨᱮᱱ ᱛᱟᱦᱮᱱ ᱛᱟᱵᱚᱱᱟ ᱛᱮᱦᱮᱧᱟᱜ ᱱᱚᱣᱟ ᱟᱠᱷᱲᱟ ᱥᱟᱨᱦᱟᱣᱱᱟ ᱪᱟᱞ ᱞᱟᱹᱜᱤᱫ ᱱᱤᱨᱚᱧᱡᱚᱱ ᱠᱤᱥᱠᱩ ᱜᱚᱢᱠᱮ, ᱟᱢ ᱦᱚᱸ ᱛᱮᱭᱟᱨᱮᱢ ᱛᱟᱦᱮᱱ ᱛᱟᱵᱚᱱᱟ᱾ ᱫᱮᱞᱟ ᱱᱤᱛ ᱫᱚ ᱮᱱᱠᱷᱟᱱ ᱢᱟᱱᱥᱤᱝ ᱥᱚᱨᱮᱱ ᱜᱚᱢᱠᱮ, ᱟᱢᱟᱜ ᱨᱟᱦᱟᱛᱮ ᱱᱤᱛᱚᱜ ᱱᱚᱣᱟ ᱟᱠᱷᱲᱟ ᱜᱟᱵᱟᱣ ᱞᱟᱹᱜᱤᱫ ᱤᱧ ᱱᱮᱦᱚᱨᱟᱢ ᱠᱟᱱ ᱛᱟᱵᱚᱱᱟ᱾ ᱢᱟᱱᱥᱤᱝ ᱥᱚᱨᱮᱱ ᱜᱚᱢᱠᱮ, ᱢᱟᱱᱥᱤᱝ ᱥᱚᱨᱮᱱ ᱜᱚᱢᱠᱮ, ᱫᱮᱞᱟ ᱮᱱᱠᱷᱟᱱ ᱟᱢᱟᱜ ᱥᱮᱨᱮᱧ ᱨᱟᱦᱟᱛᱮ ᱛᱮᱦᱮᱧ ᱱᱚᱣᱟ ᱟᱠᱷᱲᱟᱢ ᱜᱟᱵᱟᱣ ᱛᱟᱵᱚᱱᱟ᱾ ᱢᱟ ᱮᱱᱠᱷᱟᱱ ᱫᱮᱞᱟ ᱦᱤᱡᱩᱜ ᱛᱟᱵᱚᱱ ᱢᱮ ᱟᱢᱟᱜ ᱥᱮᱨᱮᱧ ᱨᱟᱦᱟ ᱟᱛᱮ, ᱢᱟᱱᱥᱤᱝ ᱥᱚᱨᱮᱱ᱾ ᱢᱟᱱᱥᱤᱝ ᱵᱟᱹᱵᱩ, ᱦᱮᱞᱳ᱾ ᱦᱮᱞᱳ᱾ ᱢᱟᱱᱥᱤᱝ ᱵᱟᱹᱵᱩ᱾ ᱟᱨᱦᱚᱸ ᱯᱨᱚᱵᱞᱮᱢ ᱦᱩᱭᱱᱟ᱾ ᱩᱱᱫᱤᱱ ᱫᱚ ᱚᱱᱠᱟ ᱵᱟᱝ ᱦᱩᱭᱩᱜ ᱠᱟᱱ ᱛᱟᱦᱮᱸᱫ ᱛᱚ᱾ ᱦᱮᱞᱳ, ᱢᱟᱱᱥᱤᱝ ᱵᱟᱹᱵᱩ᱾ ᱦᱮᱞᱳ, ᱢᱟᱱᱥᱤᱝ ᱵᱟᱹᱵᱩ᱾ ᱵᱟᱭ ᱟᱸᱡᱚᱢ ᱧᱟᱢ ᱮᱫᱟ᱾ ᱵᱟᱭ ᱟᱸᱡᱚᱢ ᱧᱟᱢ ᱮᱫᱟ? ᱢᱚᱱᱮ ᱦᱩᱭᱩᱜ ᱠᱟᱱᱟ᱾ ᱦᱮᱞᱳ, ᱢᱟᱱᱥᱤᱝ ᱵᱟᱹᱵᱩ᱾ ᱵᱟᱝ ᱢᱤᱭᱩᱴ ᱛᱟᱭᱟ, ᱪᱤᱠᱟᱛᱮ ᱵᱟᱭ ᱟᱸᱡᱚᱢ ᱮᱫᱟ? ᱢᱟᱱᱥᱤᱝ ᱵᱟᱹᱵᱩ, ᱫᱮᱞᱟ ᱮᱱᱠᱷᱟᱱ ᱟᱢᱟᱜ ᱥᱮᱨᱮᱧ ᱟᱸᱡᱚᱢ ᱞᱟᱹᱜᱤᱫ ᱛᱮ ᱱᱚᱰᱮ ᱟᱞᱮ ᱛᱟᱺᱜᱤ ᱛᱟᱲᱟᱜ ᱨᱮ ᱢᱮᱱᱟᱜ ᱞᱮ ᱛᱟᱵᱚᱱᱟ᱾ ᱟᱨ ᱫᱮᱞᱟ ᱟᱢᱟᱜ ᱥᱮᱨᱮᱧ ᱞᱟᱹᱜᱤᱫ ᱱᱮᱦᱚᱨᱟᱢ ᱠᱟᱱ ᱛᱟᱵᱚᱱᱟ, ᱢᱟᱱᱥᱤᱝ ᱵᱟᱹᱵᱩ᱾ ᱥᱮᱨᱮᱧ ᱮᱫᱟᱭ ᱩᱱᱤ ᱫᱚ, ᱟᱢ ᱫᱚ ᱵᱟᱢ ᱟᱸᱡᱚᱢᱮᱫ ᱨᱮᱦᱚᱸ ᱥᱮᱨᱮᱧ ᱮᱫᱟᱭ᱾ ᱵᱟᱝ ᱟᱸᱡᱚᱢᱚᱜ ᱠᱟᱱ ᱛᱟᱭᱟ ᱟᱸᱡᱚᱢ ᱫᱚ, ᱛᱚᱵᱮ ᱩᱱᱤ ᱫᱚ ᱥᱮᱨᱮᱧ ᱮᱫᱟᱭ᱾ ᱟᱪᱪᱷᱟᱧ ᱢᱤᱭᱩᱴ ᱮᱫ ᱛᱟᱭᱟ ᱦᱟᱯᱮ ᱥᱮ᱾ ᱦᱮᱞᱳ, ᱢᱟᱱᱥᱤᱝ ᱫᱟ, ᱦᱮᱞᱳ, ᱟᱱᱢᱤᱭᱩᱴ ᱛᱟᱢ᱾ ᱵᱟᱝ, ᱪᱮᱫ ᱦᱚᱸ ᱵᱟᱝ᱾ ᱚᱴᱳᱢᱮᱴᱤᱠ ᱤᱭᱟᱹ ᱜᱚᱫᱚᱜ ᱠᱟᱱ ᱛᱟᱭᱟ ᱟᱨᱠᱤ᱾ ᱵᱚᱲᱚ ᱚᱠᱟ ᱞᱮᱠᱟᱭᱮᱱ ᱪᱚ? ᱞᱟᱹᱭᱫᱟᱹᱧ ᱫᱤᱡᱚᱯᱚᱫᱚ ᱫᱟ, ᱠᱟᱹᱴᱤᱡ ᱟᱢ ᱟᱱᱢᱤᱭᱩᱴ ᱛᱟᱭ ᱛᱮ ᱢᱤᱭᱩᱴ ᱛᱟᱭ ᱢᱮ, ᱢᱤᱭᱩᱴ ᱠᱟᱛᱮ ᱟᱱᱢᱤᱭᱩᱴ ᱛᱟᱭ ᱢᱮ ᱢᱤᱫ ᱫᱷᱟᱣ᱾ ᱵᱟᱵᱟ, ᱦᱮᱞᱳ᱾ ᱟᱪᱪᱷᱟ, ᱴᱷᱤᱠ ᱜᱮᱭᱟ, ᱛᱟᱦᱚᱞᱮ ᱛᱮᱦᱮᱧ ᱫᱚ ᱡᱟᱹᱱᱤᱡ ᱠᱷᱟᱱ ᱵᱟᱵᱚᱱ ᱟᱸᱡᱚᱢ ᱫᱟᱲᱮᱭᱟᱜᱼᱟ ᱢᱟᱱᱥᱤᱝ ᱵᱟᱹᱵᱩᱣᱟᱜ ᱥᱮᱨᱮᱧ, ᱟᱵᱚ ᱫᱤᱱᱟᱹᱢ ᱫᱤᱱ ᱵᱚᱱ ᱟᱸᱡᱚᱢ ᱟᱹᱜᱩᱭᱮᱫᱟ᱾ ᱡᱟᱹᱱᱤᱡ ᱠᱷᱟᱱ ᱛᱮᱦᱮᱧ ᱫᱚ ᱵᱚᱱ ᱪᱷᱩᱰᱟᱹᱨᱚᱜ ᱠᱟᱱᱟ ᱩᱱᱤᱭᱟᱜ ᱥᱮᱨᱮᱧ ᱠᱷᱚᱱ, ᱪᱮᱫᱟᱜ ᱥᱮ ᱮᱱᱟᱝ ᱦᱚᱸ ᱩᱱᱤ, ᱮᱱᱟᱝ ᱚᱱᱚᱬᱦᱮ ᱟᱭᱟᱜ ᱞᱟᱹᱭ ᱥᱚᱢᱚᱭ ᱩᱱᱤ ᱟᱹᱰᱤ ᱜᱷᱟᱹᱲᱤᱡ ᱠᱚᱥᱴᱚ ᱛᱟᱞᱟᱛᱮ ᱩᱱᱤ ᱚᱱᱚᱬᱦᱮ ᱵᱚᱱ ᱟᱸᱡᱚᱢ ᱠᱟᱫ ᱛᱟᱭᱟ᱾ ᱟᱨ ᱱᱤᱛᱚᱜ ᱫᱚ ᱵᱳᱫᱷᱚᱭ ᱟᱨᱦᱚᱸ ᱵᱟᱭ ᱫᱟᱲᱮᱭᱟᱜ ᱠᱟᱱᱟ᱾ ᱟᱨ ᱡᱟᱹᱱᱤᱡ ᱠᱷᱟᱱ ᱵᱟᱵᱚᱱ ᱟᱸᱡᱚᱢ ᱫᱟᱲᱮᱭᱟᱜᱼᱟ ᱛᱮᱦᱮᱧ ᱩᱱᱤᱭᱟᱜ ᱥᱮᱨᱮᱧ ᱦᱟᱸᱜ᱾ ᱛᱤᱱᱟᱹᱜ ᱢᱚᱡᱽ ᱪᱚ ᱥᱟᱯᱲᱟᱣ ᱞᱮᱫ ᱛᱟᱦᱮᱸᱱ ᱥᱮᱨᱮᱧ, ᱟᱫᱚ ᱵᱟᱵᱚᱱ ᱟᱸᱡᱚᱢ ᱫᱟᱲᱮᱭᱟᱜ ᱠᱟᱱ ᱠᱷᱟᱹᱛᱤᱨ ᱚᱱᱟᱛᱮ ᱤᱧ ᱫᱩᱠᱤᱧ ᱥᱚᱫᱚᱨᱮᱫ ᱛᱟᱵᱚᱱᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱡᱟᱦᱟᱸᱭ ᱠᱚᱯᱮ ᱟᱸᱡᱚᱢᱮᱫ ᱛᱟᱵᱚᱱᱟ ᱱᱚᱣᱟ ᱟᱠᱷᱲᱟ, ᱢᱟᱱᱥᱤᱝ ᱥᱚᱨᱮᱱ ᱜᱚᱢᱠᱮᱭᱟᱜ ᱥᱮᱨᱮᱧ ᱟᱵᱚ ᱫᱤᱱᱟᱹᱢ ᱫᱤᱱ ᱵᱚᱱ ᱟᱸᱡᱚᱢ ᱟᱹᱜᱩᱭᱮᱫᱟ, ᱢᱮᱱᱠᱷᱟᱱ ᱛᱮᱦᱮᱧ ᱠᱟᱹᱴᱤᱡ ᱡᱟᱱᱛᱨᱤᱠ ᱜᱚᱞᱚᱡᱚᱜ ᱠᱷᱟᱹᱛᱤᱨ ᱩᱱᱤᱭᱟᱜ ᱥᱮᱨᱮᱧ ᱵᱟᱵᱚᱱ ᱟᱸᱡᱚᱢ ᱫᱟᱲᱮᱭᱟᱜ ᱠᱟᱱᱟ᱾ ᱚᱱᱟ ᱠᱷᱟᱹᱛᱤᱨ ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱫᱩᱠ ᱥᱚᱫᱚᱨᱮᱫ ᱛᱟᱵᱚᱱᱟ᱾ ᱫᱮᱞᱟ ᱮᱱᱠᱷᱟᱱ ᱱᱤᱛ ᱫᱚ ᱟᱵᱚ ᱵᱚᱱ ᱟᱸᱡᱚᱢ ᱞᱮᱜᱮ ᱥᱟᱱᱟᱢ ᱚᱱᱚᱬᱦᱤᱭᱟᱹ ᱠᱚ, ᱛᱮᱦᱮᱧ ᱡᱟᱦᱟᱸᱭ ᱠᱚ ᱥᱮᱴᱮᱨ ᱞᱮᱱ ᱟᱨ ᱟᱸᱡᱚᱢᱤᱭᱟᱹ ᱠᱚ, ᱩᱱᱠᱩ ᱥᱟᱨᱦᱟᱣ ᱨᱮᱱᱟᱜ ᱪᱟᱞ ᱞᱟᱹᱜᱤᱫ ᱱᱮᱦᱚᱨᱟᱭ ᱠᱟᱱ ᱛᱟᱵᱚᱱᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱟᱨ ᱢᱤᱫ ᱡᱟᱹᱡᱤᱞ ᱢᱟᱱ ᱥᱚᱦᱮᱫ ᱢᱟᱱᱚᱛᱟᱱ ᱱᱤᱨᱚᱧᱡᱚᱱ ᱠᱤᱥᱠᱩ᱾ ᱩᱱᱤ ᱟᱭᱟᱜ ᱠᱟᱛᱷᱟᱛᱮ ᱟᱵᱚᱨᱮᱱ ᱛᱮᱦᱮᱧ ᱨᱮᱱ ᱥᱟᱱᱟᱢ ᱚᱱᱚᱬᱦᱤᱭᱟᱹ ᱠᱚ ᱟᱨ ᱟᱸᱡᱚᱢᱤᱭᱟᱹ ᱠᱚ, ᱥᱮᱨᱮᱧ ᱨᱩᱥᱤᱠᱟ ᱨᱩᱥᱤᱠᱤᱭᱟᱹ ᱠᱚ, ᱩᱱᱠᱩ ᱥᱟᱱᱟᱢ ᱠᱚᱭ ᱥᱟᱨᱦᱟᱣ ᱠᱚ ᱛᱟᱵᱚᱱᱟ ᱱᱤᱨᱚᱧᱡᱚᱱ ᱠᱤᱥᱠᱩ ᱜᱚᱢᱠᱮ᱾ ᱢᱟ ᱡᱚᱦᱟᱨ ᱜᱮ, ᱡᱚᱦᱟᱨ ᱜᱮ, ᱥᱟᱹᱜᱩᱱ ᱥᱤᱸᱜᱟᱹᱲ᱾ ᱚᱠᱛᱚ ᱟᱹᱰᱤ ᱯᱚᱞᱚᱢ ᱟᱠᱟᱱᱟ, ᱟᱫᱚ ᱦᱟᱸᱜ ᱠᱷᱟᱱ ᱡᱟᱦᱟᱸᱧ ᱧᱮᱞᱮᱫ ᱠᱚᱣᱟ, ᱩᱰᱩᱝᱚᱜ ᱠᱟᱱᱟ ᱠᱚ, ᱵᱚᱞᱚᱱ ᱠᱟᱱᱟ ᱠᱚ, ᱟᱨ ᱚᱠᱚᱭ ᱠᱚᱫᱚ ᱠᱚ ᱪᱟᱞᱟᱜ ᱠᱟᱱᱟ ᱠᱚ᱾ ᱟᱸᱡᱚᱢ ᱨᱮᱱᱟᱜ ᱚᱱᱠᱟᱱ ᱢᱚᱱᱮ ᱦᱚᱸ ᱱᱤᱥᱪᱚᱭ ᱵᱟᱹᱱᱩᱜᱼᱟ, ᱵᱤᱞᱚᱢ ᱟᱠᱟᱱ ᱠᱷᱟᱹᱛᱤᱨ᱾ ᱟᱫᱚ ᱮᱱ ᱨᱮᱦᱚᱸ ᱥᱟᱨᱦᱟᱣᱱᱟ ᱫᱚ ᱪᱟᱞ ᱜᱮ ᱦᱩᱭᱩᱜᱼᱟ᱾ ᱛᱮᱦᱮᱧ ᱡᱟᱦᱟᱸ 45 ᱟᱱᱟᱜ ᱡᱟᱦᱟᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱟᱯᱲᱟᱣ ᱞᱮᱱ ᱫᱚ, ᱱᱚᱣᱟ ᱥᱟᱯᱲᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱴᱤ ᱥᱤ ᱵᱟᱥᱠᱮ, ᱥᱩᱛᱨᱮᱛ ᱜᱚᱢᱠᱮ ᱫᱤᱡᱚᱯᱚᱫᱚ ᱦᱟᱸᱥᱫᱟ, ᱟᱨ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱠᱚ ᱟᱭᱢᱟ ᱟᱭᱢᱟ ᱥᱟᱨᱦᱟᱣ ᱮᱢ ᱠᱟᱛᱮ ᱤᱧᱟᱹᱜ ᱢᱤᱫ ᱵᱟᱨ ᱠᱟᱛᱷᱟ ᱞᱟᱹᱭᱮᱫ ᱛᱤᱧ᱾ ᱛᱮᱦᱮᱧᱟᱜ ᱟᱠᱷᱲᱟ ᱢᱟᱱᱚᱛᱟᱱ ᱴᱤ ᱥᱤ ᱵᱟᱥᱠᱮ ᱯᱟᱨᱥᱮᱛ ᱞᱮᱠᱟᱛᱮ ᱟᱹᱰᱤ ᱱᱟᱯᱟᱭ ᱪᱟᱞᱟᱣ ᱟᱠᱟᱫ ᱛᱟᱵᱚᱱᱟᱭ, ᱟᱭᱢᱟ ᱥᱟᱨᱦᱟᱣ᱾ ᱫᱤᱡᱚᱯᱚᱫᱚ ᱦᱟᱸᱥᱫᱟ ᱥᱩᱛᱨᱮᱛ ᱜᱚᱢᱠᱮ ᱮᱛᱚᱦᱚᱵ ᱠᱟᱛᱷᱟ ᱟᱹᱰᱤ ᱱᱟᱯᱟᱭ ᱥᱟᱺᱦᱤᱡ ᱜᱮ ᱞᱟᱹᱭ ᱟᱠᱟᱫ ᱛᱟᱵᱚᱱᱟᱭ᱾ ᱮᱛᱚᱦᱚᱵ ᱥᱮᱨᱮᱧ, ᱮᱛᱚᱦᱚᱵ ᱨᱮ ᱥᱮᱨᱮᱧ ᱞᱮᱫ ᱛᱟᱵᱚᱱᱟ ᱥᱩᱨᱩᱡᱽᱢᱩᱱᱤ ᱢᱩᱨᱢᱩ, ᱟᱹᱰᱤ ᱪᱮᱦᱨᱟ, ᱯᱟᱹᱨᱥᱤ ᱦᱮᱢᱟᱞ ᱟᱨ ᱜᱚᱢᱮᱲ ᱜᱮᱭᱟ᱾ ᱚᱱᱟ ᱛᱟᱭᱚᱢ ᱟᱫᱚ ᱫᱚᱢᱮ ᱛᱚᱡᱽᱵᱤᱡ ᱞᱟᱹᱜᱤᱫ ᱫᱚ ᱵᱟᱹᱧ ᱠᱩᱨᱩᱢᱩᱴᱩᱭᱟ, ᱪᱮᱫᱟᱜ ᱵᱟᱝᱢᱟ ᱟᱵᱚᱨᱮᱱ ᱟᱹᱰᱤ ᱟᱹᱠᱤᱞᱟᱱ ᱡᱟᱹᱡᱤᱞᱢᱟᱱ ᱜᱚᱢᱠᱮ, ᱢᱟᱱᱚᱛᱟᱱ ᱯᱟᱨᱥᱮᱛ ᱜᱚᱢᱠᱮ ᱴᱤ ᱥᱤ ᱵᱟᱥᱠᱮ ᱛᱟᱦᱮᱸ ᱠᱟᱱᱟᱭ, ᱩᱱ ᱨᱮᱜᱮ ᱞᱟᱹᱭ ᱥᱚᱫᱚᱨ ᱟᱠᱟᱫᱟᱭ᱾ ᱮᱱ ᱨᱮᱦᱚᱸ ᱠᱟᱹᱴᱤᱡ ᱡᱟ ᱤᱫᱤᱭᱟᱜ ᱠᱟᱹᱱᱟᱹᱧ᱾ ᱮᱦᱚᱵ ᱨᱮ ᱡᱟᱦᱟᱸ ᱚᱱᱚᱬᱦᱮ ᱯᱟᱲᱦᱟᱣ ᱠᱮᱫ ᱛᱟᱵᱚᱱᱟᱭ ᱰᱚᱠᱴᱚᱨ ᱠᱚᱠᱚᱭ ᱡᱩᱜᱤ, ᱟᱭᱟᱜ ᱚᱱᱚᱬᱦᱮ ᱡᱟᱨᱜᱮ ᱡᱟᱹᱯᱩᱫ᱾ ᱩᱱᱤᱭᱟᱜ ᱚᱱᱚᱬᱦᱮ ᱨᱮ ᱥᱟᱹᱨᱤᱜᱮ ᱱᱤᱛᱟᱜ ᱡᱟᱦᱟᱸ ᱡᱟᱨᱜᱮ ᱡᱟᱹᱯᱩᱫ ᱮᱠᱫᱚᱢ ᱱᱤᱯᱷᱩᱴ ᱪᱤᱛᱟᱹᱨ ᱜᱮ ᱮᱢ ᱥᱚᱫᱚᱨ ᱟᱠᱟᱫᱟᱭ᱾ ᱚᱱᱟ ᱛᱟᱭᱚᱢ ᱢᱟᱱᱚᱛᱟᱱ ᱵᱳᱭᱫᱚᱱᱟᱛᱷ ᱦᱮᱢᱵᱨᱚᱢ, ᱱᱩᱭ ᱫᱚ ᱢᱤᱫ ᱢᱟᱨᱟᱝ ᱟᱫᱷᱤᱠᱟᱨᱤᱠ ᱠᱟᱱᱟᱭ, ᱮᱱ ᱨᱮᱦᱚᱸ ᱚᱠᱛᱚ ᱧᱟᱢ ᱠᱟᱛᱮ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱠᱟᱱᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱩᱱᱤᱭᱟᱜ ᱚᱱᱚᱬᱦᱮ ᱫᱚ ᱛᱤᱨᱞᱟᱹ ᱡᱟᱱᱟᱢ᱾ ᱟᱹᱰᱤ ᱱᱟᱯᱟᱭ ᱟᱨ ᱯᱨᱟᱥᱚᱝᱜᱤᱠ ᱦᱩᱭ ᱠᱟᱱᱟ᱾ ᱚᱱᱟ ᱛᱟᱭᱚᱢ ᱵᱷᱩᱯᱮᱱ ᱦᱮᱢᱵᱨᱚᱢ ᱢᱩᱨᱥᱤᱫᱟᱵᱟᱫᱽ ᱠᱷᱚᱱᱮ ᱥᱮᱴᱮᱨ ᱞᱮᱱ ᱛᱟᱵᱚᱱᱟ᱾ ᱩᱱᱤᱭᱟᱜ ᱜᱚᱢᱠᱮᱭᱟᱜ ᱚᱱᱚᱬᱦᱮ ᱫᱚ ᱠᱷᱟᱧᱪᱟ ᱛᱟᱞᱟ᱾ ᱠᱷᱟᱧᱪᱟ ᱛᱟᱞᱟ ᱠᱷᱚᱱ ᱜᱮ ᱟᱭᱟᱜ ᱩᱭᱦᱟᱹᱨ, ᱛᱤᱱᱟᱹᱜ ᱟᱱᱟᱴ ᱮᱴᱠᱮᱴᱚᱬᱮ ᱟᱵᱚ ᱛᱟᱞᱟᱨᱮ ᱟᱭᱟᱜ ᱢᱚᱱᱮ ᱨᱮᱱᱟᱜ ᱠᱟᱛᱷᱟᱭ ᱞᱟᱹᱭ ᱥᱚᱫᱚᱨ ᱟᱠᱟᱫ ᱛᱟᱵᱚᱱᱟ᱾ ᱢᱟᱱᱥᱤᱝ ᱥᱚᱨᱮᱱ, ᱢᱟᱫ ᱛᱤᱨᱭᱳ, ᱟᱹᱰᱤ ᱠᱚᱥᱴᱚ ᱠᱟᱛᱮ ᱨᱮᱦᱚᱸ ᱟᱸᱡᱚᱢᱟᱫ ᱵᱚᱱᱟᱭ᱾ ᱢᱟᱫ ᱛᱤᱨᱭᱳ ᱨᱮᱱᱟᱜ ᱢᱟᱱᱮ ᱵᱮᱵᱚᱦᱟᱨ, ᱜᱩᱱᱟᱜᱩᱱ ᱟᱨ ᱢᱟᱫ ᱛᱤᱨᱭᱳ ᱨᱮᱱᱟᱜ ᱤᱛᱤᱵᱤᱨᱛᱚ ᱟᱹᱰᱤ ᱜᱟᱹᱦᱤᱨ ᱵᱷᱟᱵᱛᱮ ᱟᱭᱟᱜ ᱚᱱᱚᱬᱦᱮ ᱛᱟᱞᱟᱛᱮ ᱱᱟᱯᱟᱭ ᱱᱤᱯᱷᱩᱴᱮ ᱥᱚᱫᱚᱨᱟᱫ ᱵᱚᱱᱟ᱾ ᱯᱚᱵᱤᱛᱨᱟ ᱦᱮᱢᱵᱨᱚᱢ ᱥᱤᱞᱫᱟᱹ ᱡᱷᱟᱲᱜᱨᱟᱢ ᱠᱷᱚᱱᱮ ᱥᱮᱴᱮᱨ ᱞᱮᱱᱟ᱾ ᱯᱚᱵᱤᱛᱨᱟ ᱦᱮᱢᱵᱨᱚᱢ ᱫᱚ ᱯᱩᱨᱵᱚ ᱵᱚᱨᱫᱷᱚᱢᱟᱱ᱾ ᱩᱱᱤᱭᱟᱜ ᱚᱱᱚᱬᱦᱮ ᱫᱚ ᱛᱟᱦᱮᱸ ᱠᱟᱱᱟ ᱫᱤᱥᱚᱢ ᱜᱚᱴᱟ ᱡᱩᱞᱩᱜ ᱠᱟᱱ᱾ ᱥᱟᱹᱨᱤᱜᱮ ᱮᱠᱫᱚᱢ ᱱᱤᱯᱷᱩᱴ ᱪᱤᱛᱟᱹᱨ ᱜᱮ ᱥᱟᱵ ᱫᱚᱦᱚ ᱨᱟᱠᱟᱵ ᱟᱠᱟᱫᱟᱭ ᱟᱵᱚ ᱠᱚ ᱛᱟᱞᱟᱨᱮ᱾ ᱟᱭᱟᱜ ᱚᱱᱚᱬᱦᱮ ᱫᱤᱥᱚᱢ ᱜᱚᱴᱟ ᱡᱩᱞᱩᱜ ᱠᱟᱱ᱾ ᱚᱱᱟ ᱛᱟᱭᱚᱢ ᱩᱲᱤᱥᱥᱟ ᱠᱷᱚᱱᱮ ᱥᱮᱴᱮᱨ ᱞᱮᱱ ᱛᱟᱵᱚᱱᱟᱭ ᱡᱟᱣ ᱞᱮᱠᱟᱜᱮ ᱫᱟᱥᱢᱚᱛ ᱢᱩᱨᱢᱩ᱾ ᱟᱭᱟᱜ ᱡᱟᱦᱟᱸ ᱫᱩᱠ ᱨᱮᱱᱟᱜ ᱠᱟᱛᱷᱟ ᱟᱹᱰᱤ ᱱᱤᱯᱷᱩᱴ ᱵᱷᱟᱵᱛᱮ ᱯᱷᱚᱴᱮᱞ ᱨᱟᱠᱟᱵ ᱟᱠᱟᱫᱟᱭ᱾ ᱚᱱᱟ ᱛᱟᱭᱚᱢ ᱥᱮᱴᱮᱨ ᱞᱮᱱ ᱛᱟᱵᱚᱱᱟ ᱠᱷᱮᱞᱟᱨᱟᱢ ᱢᱩᱨᱢᱩ, ᱱᱚᱵᱚᱜᱨᱟᱢ ᱢᱩᱨᱥᱤᱫᱟᱵᱟᱫᱽ ᱠᱷᱚᱱ᱾ ᱟᱭᱟᱜ ᱚᱱᱚᱬᱦᱮ ᱫᱚ ᱟᱧᱪᱟᱨ᱾ ᱟᱧᱪᱟᱨ ᱨᱮᱱᱟᱜ ᱦᱩᱱᱟᱹᱨ ᱵᱮᱵᱚᱦᱟᱨ ᱥᱮ ᱟᱧᱪᱟᱨ ᱨᱮᱱᱟᱜ ᱛᱤᱱ ᱨᱚᱠᱚᱢ ᱵᱮᱵᱚᱦᱟᱨ, ᱚᱱᱟ ᱟᱵᱚ ᱠᱚ ᱛᱟᱞᱟᱨᱮ ᱟᱭᱟᱜ ᱚᱱᱚᱬᱦᱮ ᱛᱟᱞᱟ ᱜᱟᱵᱟᱱ ᱠᱟᱛᱮ ᱮ ᱥᱚᱫᱚᱨ ᱟᱠᱟᱫ ᱵᱚᱱᱟ᱾ ᱚᱱᱟ ᱵᱚᱱ ᱟᱸᱡᱚᱢ ᱥᱟᱸᱜᱮ ᱠᱮᱫᱟ᱾ ᱚᱱᱟ ᱛᱟᱭᱚᱢ ᱥᱮᱴᱮᱨ ᱞᱮᱱ ᱛᱟᱵᱚᱱᱟᱭ ᱨᱟᱢᱞᱟᱞ ᱴᱩᱰᱩ, ᱵᱟᱸᱠᱩᱲᱟ ᱠᱷᱚᱱ᱾ ᱩᱱᱤᱭᱟᱜ ᱚᱱᱚᱬᱦᱮ ᱫᱚ ᱛᱟᱦᱮᱸ ᱠᱟᱱᱟ ᱡᱟᱹᱯᱩᱫ ᱨᱤᱛᱩ᱾ ᱡᱟᱹᱯᱩᱫ ᱨᱤᱛᱩ ᱨᱮᱱᱟᱜ ᱱᱤᱯᱷᱩᱴ ᱪᱤᱛᱟᱹᱨ ᱟᱵᱚ ᱠᱚ ᱥᱟᱢᱟᱝ ᱨᱮ ᱟᱭᱟᱜ ᱚᱱᱚᱬᱦᱮ ᱛᱟᱞᱟᱛᱮ ᱥᱚᱫᱚᱨ ᱠᱮᱫ ᱛᱟᱵᱚᱱᱟᱭ᱾ ᱚᱱᱟ ᱛᱟᱭᱚᱢ ᱟᱫᱚ ᱟᱵᱚ ᱡᱷᱟᱲᱜᱨᱟᱢ ᱠᱷᱚᱱ ᱜᱮ ᱥᱮᱨᱮᱧ ᱨᱩᱥᱤᱠᱟ ᱥᱚᱢᱚᱞᱟ ᱦᱮᱢᱵᱨᱚᱢ ᱟᱹᱰᱤ ᱱᱟᱯᱟᱭ ᱢᱤᱫᱴᱟᱝ ᱦᱮᱲᱦᱮᱫ ᱥᱮᱨᱮᱧ ᱮ ᱟᱸᱡᱚᱢᱟᱫ ᱵᱚᱱᱟᱭ᱾ ᱱᱤᱛ ᱚᱠᱛᱚ ᱨᱮᱱᱟᱜ ᱡᱟᱦᱟᱸ ᱥᱮᱨᱮᱧ, ᱱᱚᱣᱟ ᱚᱠᱛᱚ ᱨᱮᱜᱮ ᱠᱚ ᱥᱮᱨᱮᱧ ᱟᱠᱚ, ᱦᱮᱲᱦᱮᱫ ᱥᱮᱨᱮᱧ ᱟᱹᱰᱤ ᱱᱤᱴᱷᱩᱨ ᱨᱟᱦᱟᱛᱮ ᱟᱸᱡᱚᱢᱟᱫ ᱵᱚᱱᱟᱭ᱾ ᱚᱱᱟ ᱛᱟᱭᱚᱢ ᱥᱤᱸᱫᱩᱨ ᱨᱤᱢᱤᱞ, ᱢᱚᱝᱜᱚᱞᱟ ᱯᱨᱚᱥᱟᱫᱽ ᱴᱩᱰᱩ ᱜᱚᱢᱠᱮᱭᱟᱜ ᱢᱤᱫ ᱚᱱᱚᱬᱦᱮ, ᱥᱤᱸᱫᱩᱨ ᱨᱤᱢᱤᱞ ᱨᱮᱱᱟᱜ ᱜᱟᱹᱦᱤᱨ ᱛᱮᱛᱮᱫ ᱟᱨ ᱢᱚᱡᱽ ᱜᱟᱵᱟᱱ ᱟᱵᱚ ᱵᱚᱱ ᱟᱸᱡᱚᱢ ᱥᱟᱸᱜᱮ ᱠᱮᱫᱟ᱾ ᱚᱱᱟ ᱛᱟᱭᱚᱢ ᱴᱚᱢᱯᱟ ᱢᱩᱨᱢᱩ, ᱥᱤᱞᱫᱟᱹ ᱡᱷᱟᱲᱜᱨᱟᱢ ᱠᱷᱚᱱᱮ ᱥᱮᱴᱮᱨ ᱞᱮᱱᱟᱭ᱾ ᱩᱱᱤᱭᱟᱜ ᱚᱱᱚᱬᱦᱮ ᱫᱚ ᱟᱵᱚ ᱫᱚ ᱥᱟᱱᱛᱟᱲ ᱠᱟᱱᱟ ᱵᱚᱱ᱾ ᱟᱵᱚ ᱥᱟᱱᱛᱟᱲ ᱡᱟᱹᱛᱟᱜ ᱚᱲᱮ ᱚᱨᱯᱟᱛ ᱠᱟᱛᱷᱟ ᱟᱭᱟᱜ ᱚᱱᱟ ᱚᱱᱚᱬᱦᱮ ᱛᱟᱞᱟᱛᱮ ᱟᱹᱰᱤ ᱱᱟᱯᱟᱭᱮ ᱜᱟᱵᱟᱱ ᱥᱚᱫᱚᱨ ᱟᱠᱟᱫ ᱵᱚᱱᱟ ᱟᱨ ᱵᱚᱱ ᱟᱸᱡᱚᱢ ᱥᱟᱸᱜᱮ ᱠᱮᱫᱟ᱾ ᱥᱩᱵᱳᱫᱷ ᱢᱟᱨᱰᱤ, ᱥᱩᱵᱳᱫᱷ ᱢᱟᱨᱰᱤ ᱜᱚᱢᱠᱮ ᱫᱚ ᱡᱟᱣ ᱫᱤᱱ ᱜᱮ ᱛᱟᱦᱮᱱ ᱠᱟᱱ ᱜᱮᱭᱟᱭ᱾ ᱟᱫᱚ ᱩᱱᱤᱭᱟᱜ ᱛᱮᱦᱮᱧ ᱚᱱᱚᱬᱦᱮ ᱫᱚ ᱛᱟᱦᱮᱸ ᱠᱟᱱᱟ ᱠᱟᱹᱦᱤᱥ ᱢᱚᱱᱮ ᱠᱚ ᱨᱟᱲᱮᱡ ᱛᱤᱧ᱾ ᱠᱟᱹᱦᱤᱥ ᱢᱚᱱᱮ ᱟᱭᱟᱜ ᱚᱠᱟ ᱞᱮᱠᱟ ᱠᱟᱹᱦᱤᱥ ᱞᱮᱱ ᱛᱟᱭᱟ, ᱚᱠᱚᱭ ᱠᱚ ᱨᱟᱲᱮᱡ ᱠᱮᱫᱟ, ᱪᱮᱫ ᱞᱮᱠᱟ ᱨᱟᱲᱮᱡ ᱠᱮᱫᱟ ᱠᱚ, ᱚᱱᱟ ᱠᱟᱛᱷᱟ ᱜᱮ ᱟᱵᱚ ᱥᱟᱢᱟᱝ ᱨᱮ ᱟᱭᱟᱜ ᱚᱱᱚᱬᱦᱮ ᱛᱟᱞᱟᱛᱮ ᱥᱚᱫᱚᱨᱟᱜ ᱵᱚᱱᱟ᱾ ᱩᱱᱤ ᱜᱚᱢᱠᱮ ᱦᱚᱸ ᱥᱟᱨᱦᱟᱣ᱾ ᱟᱨ ᱚᱱᱟ ᱛᱟᱭᱚᱢ ᱥᱮᱴᱮᱨ ᱮᱱ ᱛᱟᱵᱚᱱᱟ ᱪᱟᱸᱫᱽᱨᱤᱞ ᱵᱮᱥᱨᱟ᱾ ᱪᱟᱸᱫᱽᱨᱤᱞ ᱵᱮᱥᱨᱟ ᱫᱚ ᱥᱟᱹᱨᱤᱜᱮ ᱪᱟᱸᱫᱽᱨᱤᱞ ᱞᱮᱠᱟᱜᱮ ᱟᱭᱟᱜ ᱚᱱᱚᱬᱦᱮ ᱡᱟᱱᱟᱢ ᱡᱟᱹᱛᱤ, ᱡᱟᱦᱟᱸᱭ ᱫᱚ ᱥᱮᱴᱮᱨ ᱞᱮᱱᱟ ᱪᱷᱟᱜᱚᱞ ᱠᱟᱱᱟᱞᱤ ᱵᱟᱸᱠᱩᱲᱟ ᱠᱷᱚᱱ, ᱟᱹᱰᱤ ᱱᱟᱯᱟᱭ ᱚᱱᱚᱬᱦᱮ ᱟᱵᱚ ᱠᱚ ᱥᱟᱢᱟᱝ ᱨᱮᱜᱮ ᱥᱚᱫᱚᱨ ᱠᱮᱫ ᱛᱟᱵᱚᱱᱟ᱾ ᱟᱵᱚ ᱡᱟᱹᱛᱤ ᱡᱮ ᱛᱤᱱᱟᱹᱜ ᱵᱚᱱ ᱥᱚᱨᱮᱥᱟ ᱟᱨ ᱱᱤᱛᱚᱜ ᱚᱠᱟ ᱞᱮᱠᱟ ᱢᱤᱫ ᱵᱟᱨ ᱦᱟᱜ ᱟᱨ ᱦᱤᱲᱤᱡ ᱨᱮᱵᱚᱱ ᱯᱟᱲᱟᱜ ᱠᱟᱱᱟ, ᱚᱱᱟ ᱠᱚ ᱟᱹᱰᱤ ᱱᱟᱯᱟᱭ ᱜᱮ ᱥᱚᱫᱚᱨᱟᱜ ᱵᱚᱱᱟᱭ᱾ ᱚᱱᱟ ᱛᱟᱭᱚᱢ ᱚᱱᱚᱬᱦᱮ ᱟᱸᱡᱚᱢᱟᱜ ᱵᱚᱱᱟᱭ ᱡᱟᱱᱚᱠᱤᱱᱟᱛᱷ ᱦᱟᱸᱥᱫᱟ, ᱡᱷᱟᱲᱜᱨᱟᱢ ᱠᱷᱚᱱ ᱥᱮᱴᱮᱨ ᱞᱮᱱᱟᱭ᱾ ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱰᱟᱹᱰᱤ ᱡᱷᱟᱨᱱᱟ᱾ ᱟᱹᱰᱤ ᱱᱟᱯᱟᱭ ᱰᱟᱹᱰᱤ ᱡᱷᱟᱨᱱᱟ ᱨᱮᱱᱟᱜ ᱪᱤᱛᱟᱹᱨ ᱟᱵᱚ ᱥᱟᱢᱟᱝ ᱨᱮ ᱥᱚᱫᱚᱨ ᱠᱷᱟᱹᱛᱤᱨ᱾ ᱚᱱᱟ ᱛᱟᱭᱚᱢ ᱵᱟᱫᱚᱞ ᱦᱟᱸᱥᱫᱟ ᱜᱚᱢᱠᱮ ᱠᱚᱨᱠᱚᱨᱟ ᱡᱷᱟᱲᱜᱨᱟᱢ ᱠᱷᱚᱱ ᱮ ᱥᱮᱴᱮᱨ ᱞᱮᱱᱟᱭ᱾ ᱩᱱᱤᱭᱟᱜ ᱚᱱᱚᱬᱦᱮ ᱫᱚ ᱮᱵᱷᱮᱱᱚᱜ ᱯᱮ ᱡᱩᱣᱟᱹᱱ ᱠᱚ᱾ ᱡᱩᱣᱟᱹᱱ ᱠᱚ ᱤᱫᱤ ᱠᱟᱛᱮ ᱥᱮ ᱩᱱᱠᱩ ᱟᱫᱚᱢ ᱠᱟᱛᱮ ᱟᱹᱰᱤ ᱟᱭᱢᱟ ᱜᱩᱱᱟᱱ ᱠᱟᱛᱷᱟ ᱜᱮ ᱟᱵᱚ ᱠᱚ ᱥᱟᱢᱟᱝ ᱨᱮ ᱟᱭᱟᱜ ᱚᱱᱚᱬᱦᱮ ᱛᱟᱞᱟᱛᱮ ᱥᱚᱫᱚᱨᱟᱜ ᱵᱚᱱᱟ᱾ ᱚᱱᱟ ᱛᱟᱭᱚᱢ ᱟᱧᱪᱟᱨ ᱫᱟᱱᱟᱝ ᱦᱤᱰᱤᱨ ᱢᱮᱫ ᱫᱟᱜ, ᱨᱚᱧᱡᱤᱛ ᱢᱩᱨᱢᱩ, ᱯᱩᱨᱩᱞᱤᱭᱟᱹ ᱵᱳᱨᱳ ᱯᱩᱨᱩᱞᱤᱭᱟᱹ ᱠᱷᱚᱱ ᱥᱮᱴᱮᱨ ᱞᱮᱱ ᱛᱟᱵᱚᱱᱟ᱾ ᱟᱧᱪᱟᱨ ᱫᱟᱱᱟᱝ ᱨᱮ ᱦᱤᱰᱤᱨ ᱢᱮᱫ ᱫᱟᱜ ᱨᱮᱱᱟᱜ ᱮᱠᱟᱞ ᱪᱤᱛᱟᱹᱨ ᱜᱮ ᱟᱵᱚᱭ ᱥᱚᱫᱚᱨᱟᱜ ᱵᱚᱱᱟ᱾ ᱚᱱᱟ ᱛᱟᱭᱚᱢ ᱟᱵᱚ ᱜᱮ ᱠᱷᱮᱨᱣᱟᱞ ᱦᱚᱯᱚᱱ, ᱟᱵᱚ ᱜᱮ ᱠᱷᱮᱨᱣᱟᱞ ᱦᱚᱯᱚᱱ, ᱢᱟᱱᱚᱛᱟᱱ ᱩᱛᱩᱞ ᱦᱟᱸᱥᱫᱟ, ᱡᱟᱢᱵᱚᱱᱤ, ᱡᱷᱟᱲᱜᱨᱟᱢ ᱠᱷᱚᱱ ᱥᱮᱴᱮᱨ ᱞᱮᱱᱟᱭ᱾ ᱩᱱᱤ ᱟᱭᱟᱜ ᱚᱱᱟ ᱚᱱᱚᱬᱦᱮ ᱛᱟᱞᱟᱛᱮ ᱟᱵᱚ ᱜᱮ ᱠᱷᱮᱨᱣᱟᱞ ᱦᱚᱯᱚᱱ ᱨᱮᱱᱟᱜ ᱜᱟᱹᱦᱤᱨ ᱛᱮᱛᱮᱫ ᱟᱵᱚᱭ ᱞᱟᱹᱭ ᱥᱚᱫᱚᱨᱟᱜ ᱵᱚᱱᱟ᱾ ᱚᱱᱟ ᱛᱟᱭᱚᱢ ᱫᱩᱞᱟᱹᱲ ᱡᱟᱹᱲᱤ, ᱥᱟᱜᱮᱱ ᱦᱮᱢᱵᱨᱚᱢ, ᱵᱳᱨᱳ ᱯᱩᱨᱩᱞᱤᱭᱟᱹ ᱠᱷᱚᱱ ᱥᱮᱴᱮᱨ ᱞᱮᱱ ᱛᱟᱵᱚᱱᱟ᱾ ᱩᱱᱤᱭᱟᱜ ᱚᱱᱚᱬᱦᱮ ᱫᱚ ᱫᱩᱞᱟᱹᱲ ᱡᱟᱹᱲᱤ᱾ ᱫᱟᱜ ᱡᱟᱹᱲᱤ ᱵᱚᱱ ᱟᱸᱡᱚᱢ ᱠᱟᱫᱟ, ᱡᱷᱤᱯᱤᱨ ᱡᱟᱹᱲᱤ ᱵᱚᱱ ᱟᱸᱡᱚᱢ ᱠᱟᱫᱟ, ᱢᱮᱱᱠᱷᱟᱱ ᱫᱩᱞᱟᱹᱲ ᱡᱟᱹᱲᱤ ᱥᱟᱜᱮᱱ ᱦᱮᱢᱵᱨᱚᱢ ᱟᱹᱰᱤ ᱱᱟᱯᱟᱭ ᱴᱷᱤᱠᱮ ᱞᱟᱹᱭ ᱥᱚᱫᱚᱨᱟᱜ ᱵᱚᱱᱟ, ᱟᱸᱡᱚᱢ ᱠᱮᱫᱟ ᱵᱚᱱ᱾ ᱚᱱᱟ ᱛᱟᱭᱚᱢ ᱴᱷᱟᱹᱠᱩᱨ ᱵᱟᱹᱯᱩᱲᱤ, ᱡᱟᱦᱟᱸ ᱫᱚ ᱞᱟᱹᱭᱮᱫ ᱛᱟᱦᱮᱸᱫ ᱛᱷᱤᱨᱚᱜ ᱢᱮ ᱢᱮᱱᱛᱮ ᱚᱞ ᱛᱟᱦᱮᱸ ᱠᱟᱱᱟ, ᱚᱱᱟ ᱥᱩᱨ ᱨᱮ ᱟᱨᱚ ᱥᱮᱸᱜᱮᱞ ᱰᱟᱦᱟᱨ ᱠᱟᱛᱷᱟ ᱞᱟᱹᱭᱮᱫ ᱛᱟᱵᱚᱱᱟ᱾ ᱟᱫᱚ ᱱᱩᱭ ᱴᱷᱟᱹᱠᱩᱨ ᱵᱟᱹᱯᱩᱲᱤ ᱫᱚ ᱡᱟᱣᱜᱮ ᱱᱚᱝᱠᱟ ᱱᱟᱯᱟᱭ ᱱᱟᱯᱟᱭ ᱚᱱᱚᱬᱦᱮ ᱟᱹᱜᱩᱭ ᱛᱟᱵᱚᱱᱟᱭ᱾ ᱩᱱᱤ ᱫᱚ ᱯᱨᱚᱯᱷᱮᱥᱟᱨ ᱢᱟᱱᱠᱚᱲ ᱵᱚᱨᱫᱷᱚᱢᱟᱱ ᱠᱚᱞᱮᱡᱽ᱾ ᱟᱨ ᱛᱮᱦᱮᱧ ᱦᱚᱸ ᱟᱹᱰᱤ ᱩᱫᱽᱜᱟᱹᱣ ᱟᱱᱟᱜ, ᱢᱟᱱᱮ, ᱚᱱᱚᱬᱦᱮ ᱜᱮ ᱟᱵᱚᱭ ᱥᱚᱫᱚᱨᱟᱜ ᱵᱚᱱᱟ᱾ ᱚᱱᱟ ᱛᱟᱭᱚᱢ ᱢᱟᱱᱚᱛᱟᱱ ᱥᱳᱵᱷᱟᱨᱟᱢ ᱠᱤᱥᱠᱩ ᱯᱩᱨᱩᱞᱤᱭᱟᱹ ᱠᱷᱚᱱ ᱥᱮᱴᱮᱨ ᱞᱮᱱᱟᱭ᱾ ᱩᱱᱤ ᱫᱚ ᱵᱟᱦᱟ, ᱮ ᱵᱟᱦᱟ, ᱵᱟᱦᱟ ᱨᱮᱱᱟᱜ ᱠᱟᱛᱷᱟ ᱞᱮᱠᱟᱛᱮ ᱥᱮ ᱩᱱᱤ ᱴᱷᱮᱱ ᱥᱩᱯᱨᱩᱫ ᱠᱟᱛᱮ ᱟᱭᱢᱟ ᱟᱭᱟᱜ ᱢᱚᱱᱮ ᱨᱮᱱᱟᱜ ᱠᱟᱛᱷᱟ, ᱟᱹᱲᱤᱥ ᱨᱮᱱᱟᱜ, ᱠᱩᱥᱤ ᱨᱮᱱᱟᱜ, ᱟᱹᱭᱠᱟᱹᱣ ᱨᱮᱱᱟᱜ ᱠᱟᱛᱷᱟᱭ ᱞᱟᱹᱭ ᱥᱚᱫᱚᱨ ᱟᱠᱟᱫ ᱵᱚᱱᱟ᱾ ᱟᱫᱚ ᱢᱩᱪᱟᱹᱫ ᱨᱮ ᱥᱮᱨᱮᱧ ᱨᱮᱱᱟᱜ ᱠᱟᱛᱷᱟ ᱛᱟᱦᱮᱸ ᱠᱟᱱ ᱛᱟᱭᱟ ᱢᱟᱱᱥᱤᱝ ᱜᱚᱢᱠᱮ, ᱵᱟᱭ ᱥᱮᱴᱮᱨᱟᱜ ᱵᱚᱱᱟ᱾ ᱟᱫᱚ ᱞᱟᱹᱭᱫᱟ, ᱡᱟᱦᱟᱸᱭ ᱠᱚᱵᱚᱱ ᱥᱮᱞᱮᱫ ᱞᱮᱱ ᱫᱚ ᱱᱚᱣᱟ ᱨᱮ ᱚᱱᱚᱲᱦᱤᱭᱟᱹ ᱞᱮᱠᱟᱛᱮ ᱟᱸᱡᱚᱢ ᱠᱮᱫ ᱫᱚᱵᱚᱱ, ᱟᱛᱮᱱ ᱠᱮᱫ ᱫᱚᱵᱚᱱ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱨ ᱱᱚᱣᱟ ᱡᱷᱟᱲᱜᱨᱟᱢ ᱥᱟᱱᱛᱟᱲᱤ ᱯᱟᱦᱴᱟ ᱠᱷᱚᱱ ᱟᱭᱢᱟ ᱟᱭᱢᱟ ᱥᱟᱨᱦᱟᱣ ᱛᱟᱦᱮᱸᱭᱮᱱᱟ᱾ ᱡᱟᱣ ᱫᱤᱱ ᱟᱵᱚ ᱟᱨᱚ ᱱᱚᱝᱠᱟ ᱜᱮ ᱥᱮᱴᱮᱨᱚᱜ ᱛᱟᱵᱚᱱ ᱯᱮ᱾ ᱟᱯᱮ ᱠᱚᱣᱟᱜ ᱥᱚᱨᱮᱥ ᱠᱷᱚᱱ ᱥᱚᱨᱮᱥ ᱚᱱᱚᱬᱦᱮ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱚᱫᱚᱨ ᱛᱟᱵᱚᱱ ᱯᱮ᱾ ᱟᱨ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱚᱨᱮᱥ ᱠᱷᱚᱱ ᱥᱚᱨᱮᱥ ᱴᱷᱟᱶ ᱨᱮᱵᱚᱱ ᱤᱫᱤ ᱫᱟᱲᱮᱭᱟᱜ ᱢᱟ, ᱱᱚᱣᱟ ᱞᱟᱹᱜᱤᱫ ᱟᱯᱮ ᱴᱷᱮᱱ ᱜᱚᱲᱚ ᱥᱚᱯᱚᱦᱚᱫ ᱛᱟᱦᱮᱱ ᱠᱟᱱᱟ᱾ ᱟᱨ ᱱᱮᱦᱚᱨ ᱟᱨᱫᱟᱥ ᱤᱧ ᱫᱚᱦᱚᱭᱮᱫᱟ, ᱟᱞᱚᱯᱮ ᱟᱹᱲᱤᱥ ᱵᱮᱡᱟᱨᱚᱜ ᱛᱟᱵᱚᱱᱟ᱾ ᱟᱨ ᱥᱟᱱᱟᱢ ᱠᱚᱜᱮ ᱠᱩᱥᱤ ᱨᱟᱹᱥᱠᱟᱹ ᱛᱮᱜᱮ ᱱᱚᱰᱮ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱫᱚ ᱥᱮᱞᱮᱫᱚᱜ ᱛᱟᱵᱚᱱ ᱯᱮ ᱨᱟᱹᱥᱠᱟᱹ ᱥᱟᱞᱟᱜ᱾ ᱟᱵᱚ ᱱᱚᱜᱼᱚᱭ ᱜᱚᱢᱠᱮ ᱠᱚᱠᱚ ᱞᱟᱹᱭ ᱟᱠᱟᱫ ᱜᱮᱭᱟ ᱟᱹᱰᱤ ᱫᱟᱢᱟᱱ ᱠᱟᱛᱷᱟ, ᱟᱫᱚ ᱱᱚᱣᱟ ᱠᱟᱛᱮ ᱫᱚ ᱚᱱᱟ ᱫᱚ ᱵᱟᱹᱧ ᱞᱟᱹᱭᱟ ᱡᱮ ᱱᱚᱣᱟ ᱨᱮᱱᱟᱜ ᱵᱩᱜᱤᱛᱮ ᱟᱹᱰᱤ ᱱᱟᱯᱟᱭ ᱛᱮᱠᱚ ᱞᱟᱹᱭ ᱥᱚᱫᱚᱨ ᱟᱠᱟᱫᱟ᱾ ᱟᱫᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ ᱟᱨ ᱢᱟᱱᱚᱛ ᱡᱚᱦᱟᱨ ᱪᱟᱞ ᱠᱟᱛᱮ ᱛᱮᱦᱮᱧᱟᱜ ᱤᱧᱟᱹᱜ ᱢᱟᱱᱮ ᱥᱟᱨᱦᱟᱣᱱᱟ ᱪᱟᱞ ᱫᱚ ᱠᱷᱟᱴᱚ ᱢᱟᱪᱷᱟᱛᱮ ᱱᱚᱰᱮ ᱜᱮᱧ ᱢᱩᱪᱟᱹᱫ ᱠᱮᱫᱟ᱾ ᱢᱟ ᱮᱱᱠᱷᱟᱱ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱱᱤᱛ ᱡᱟᱦᱟᱸ ᱮᱱᱟᱝ ᱠᱷᱚᱱ ᱟᱵᱚ ᱥᱮᱴᱮᱨ ᱞᱮᱱ ᱥᱟᱱᱟᱢ ᱚᱱᱚᱬᱦᱤᱭᱟᱹ ᱠᱚ ᱟᱨ ᱵᱟᱝ ᱱᱚᱣᱟ ᱨᱮ ᱡᱟᱦᱟᱸᱭ ᱛᱮᱦᱮᱧ ᱱᱚᱣᱟ ᱟᱠᱷᱲᱟ ᱨᱮᱠᱚ ᱥᱟᱹᱠᱷᱤ ᱥᱚᱵᱷᱟ ᱞᱮᱱ ᱚᱱᱚᱬᱦᱤᱭᱟᱹ ᱠᱚ ᱟᱨ ᱥᱮᱨᱮᱧ ᱨᱩᱥᱤᱠᱟ ᱨᱩᱥᱤᱠᱤᱭᱟᱹ ᱠᱚ ᱟᱨ ᱥᱟᱱᱟᱢ ᱟᱸᱡᱚᱢᱤᱭᱟᱹ ᱠᱚ, ᱟᱹᱰᱤ ᱢᱚᱡᱽ, ᱟᱹᱰᱤ ᱱᱟᱯᱟᱭ ᱟᱭᱟᱜ ᱞᱤᱴᱷᱩᱨ ᱨᱟᱦᱟᱛᱮ ᱟᱵᱚ ᱟᱸᱡᱚᱢᱟᱫ ᱵᱚᱱᱟᱭ᱾ ᱩᱱᱤ ᱟᱭᱟᱜ ᱜᱚᱱᱚᱝᱟᱱ ᱠᱟᱛᱷᱟ, ᱥᱟᱨᱦᱟᱣᱱᱟ ᱪᱟᱞ, ᱥᱟᱱᱟᱢ ᱚᱱᱚᱬᱦᱤᱭᱟᱹ ᱠᱚ, ᱥᱟᱱᱟᱢ ᱨᱩᱥᱤᱠᱤᱭᱟᱹ ᱨᱩᱥᱤᱠᱟ ᱠᱚ, ᱥᱟᱱᱟᱢ ᱠᱚᱜᱮ ᱚᱱᱚᱬᱦᱮ, ᱥᱟᱱᱟᱢ ᱠᱚᱜᱮ ᱟᱭᱟᱜ ᱢᱮᱱᱫᱚ ᱟᱭᱟᱜ ᱫᱩᱞᱟᱹᱲ ᱨᱟᱦᱟᱛᱮ ᱟᱹᱰᱤ ᱢᱚᱡᱽ ᱥᱟᱺᱦᱤᱡ ᱱᱤᱨᱚᱧᱡᱚᱱ ᱠᱤᱥᱠᱩ ᱜᱚᱢᱠᱮ ᱥᱟᱱᱟᱢ ᱠᱚᱭ ᱥᱟᱨᱦᱟᱣ ᱠᱮᱫ ᱠᱚᱣᱟ᱾ ᱚᱱᱟ ᱠᱷᱟᱹᱛᱤᱨ ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ ᱟᱡ ᱦᱚᱸ ᱤᱧ ᱟᱹᱰᱤ ᱟᱹᱰᱤ ᱥᱟᱨᱦᱟᱣ ᱟᱨ ᱡᱚᱦᱟᱨ ᱤᱧ ᱵᱟᱲᱟᱭ ᱦᱚᱪᱚᱭᱮ ᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ, ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱡᱟᱦᱟᱸ 45ᱟᱱᱟᱜ ᱡᱟᱦᱟᱸ ᱟᱠᱷᱲᱟ ᱛᱟᱦᱮᱸ ᱠᱟᱱᱟ, ᱱᱚᱣᱟ ᱟᱠᱷᱲᱟ ᱨᱮ ᱟᱹᱰᱤᱜᱟᱱ ᱚᱱᱚᱬᱦᱤᱭᱟᱹ, ᱟᱹᱰᱤᱜᱟᱱ ᱚᱱᱚᱬᱦᱤᱭᱟᱹ ᱠᱚ ᱥᱮᱴᱮᱨ ᱞᱮᱱᱟ, ᱚᱱᱚᱬᱦᱤᱭᱟᱹ ᱠᱚ ᱥᱮᱴᱮᱨ ᱞᱮᱱᱟ, ᱟᱹᱰᱤᱜᱟᱱ ᱟᱸᱡᱚᱢᱤᱭᱟᱹ ᱠᱚ ᱛᱟᱦᱮᱸ ᱠᱟᱱᱟ᱾ ᱩᱱᱠᱩ ᱥᱟᱱᱟᱢ ᱠᱚᱜᱮ ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱫᱩᱞᱟᱹᱲ ᱡᱚᱦᱟᱨ ᱟᱨ ᱥᱟᱨᱦᱟᱣ ᱤᱧ ᱵᱟᱲᱟᱭ ᱦᱚᱪᱚᱭᱮᱫ ᱠᱚᱣᱟ᱾ ᱢᱟ ᱮᱱᱠᱷᱟᱱ ᱛᱮᱦᱮᱧ ᱫᱚ ᱤᱱᱠᱟᱹ ᱜᱮ, ᱟᱨᱦᱚᱸ ᱫᱟᱨᱟᱭ ᱠᱟᱱ ᱪᱟᱸᱫᱳ ᱨᱮ ᱚᱱᱠᱟ ᱜᱮᱵᱚᱱ ᱧᱟᱯᱟᱢᱟ᱾ ᱟᱯᱮ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ, ᱟᱨᱦᱚᱸ ᱱᱟᱯᱟᱭ ᱱᱟᱯᱟᱭ ᱚᱞ ᱛᱟᱵᱚᱱ ᱯᱮ᱾ ᱫᱟᱨᱟᱭ ᱠᱟᱱ ᱫᱤᱱ ᱨᱮ ᱟᱵᱚᱣᱟᱜ ᱥᱟᱱᱛᱟᱲᱤ ᱯᱟᱹᱨᱥᱤ ᱥᱟᱶᱦᱮᱫ ᱟᱨᱦᱚᱸ ᱞᱟᱦᱟ ᱥᱮᱫ ᱵᱚᱱ ᱞᱟᱦᱟ ᱤᱫᱤ ᱢᱟ᱾ ᱱᱚᱣᱟ ᱠᱚ ᱠᱟᱛᱷᱟ ᱢᱮᱱ ᱠᱟᱛᱮ ᱟᱯᱮ ᱥᱟᱱᱟᱢ ᱠᱚ ᱤᱧ ᱯᱟᱦᱴᱟ ᱥᱮᱫ ᱠᱷᱚᱱ ᱟᱹᱰᱤ ᱟᱹᱰᱤ ᱡᱚᱦᱟᱨ ᱫᱩᱞᱟᱹᱲ ᱵᱟᱲᱟᱭ ᱦᱚᱪᱚ ᱠᱟᱛᱮ ᱛᱮᱦᱮᱧᱟᱜ ᱱᱚᱣᱟ ᱟᱠᱷᱲᱟ ᱫᱚ ᱱᱚᱰᱮ ᱜᱤᱧ ᱛᱷᱩᱠᱩᱢ ᱮᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱡᱚᱦᱟᱨ ᱜᱮ, ᱡᱚᱦᱟᱨ ᱜᱮ᱾ ᱡᱚᱦᱟᱨ, ᱡᱚᱦᱟᱨ᱾ ᱡᱚᱦᱟᱨ ᱜᱮ, ᱡᱚᱦᱟᱨ ᱜᱮ᱾ ᱡᱚᱦᱟᱨ᱾ ᱡᱚᱦᱟᱨ ᱜᱮ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ ᱴᱤᱥᱤ ᱫᱟ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱨ ᱵᱤᱡᱩ ᱫᱟ ᱵᱚᱱ ᱧᱮᱞ ᱛᱤᱭᱳᱜ ᱠᱟᱱᱟ᱾ ᱥᱩᱠᱫᱮᱵ ᱵᱟᱹᱵᱩ ᱫᱚ ᱢᱩᱪᱟᱹᱫ ᱨᱮᱢ ᱞᱟᱹᱭᱟᱫ ᱛᱟᱵᱚᱱ ᱫᱚ᱾ ᱦᱮᱸ᱾ ᱟᱢ ᱵᱟᱢ ᱧᱮᱞ ᱧᱟᱢᱚᱜ ᱠᱟᱱᱟ᱾ ᱥᱩᱠᱫᱮᱵ ᱵᱟᱹᱵᱩ, ᱢᱟᱱᱮ ᱦᱮᱸ? ᱵᱟᱭ ᱧᱮᱞ ᱧᱟᱢᱚᱜ ᱠᱟᱱᱟ᱾ ᱟᱵᱚ ᱩᱨᱩ ᱪᱤᱠᱟᱹᱲ ᱜᱮᱛᱮ ᱵᱟᱭ ᱧᱮᱞ ᱧᱟᱢᱚᱜ ᱠᱟᱱᱟ, ᱵᱟᱭ ᱧᱮᱞ ᱦᱚᱪᱚᱣᱟᱜᱼᱟ᱾ ᱩᱨᱩ ᱪᱤᱠᱟᱹᱲ ᱢᱮᱱᱟᱭ ᱜᱮᱭᱟ᱾ ᱩᱨᱩ ᱪᱤᱠᱟᱹᱲ ᱜᱚᱢᱠᱮ, ᱠᱟᱹᱴᱤᱡ ᱵᱚᱞᱚᱜ ᱢᱮ᱾ ᱚᱸᱰᱮ ᱢᱤᱱᱟᱹᱧ ᱜᱮᱭᱟ, ᱜᱤᱛᱤᱡ ᱟᱠᱟᱱᱟᱹᱧ᱾ ᱩᱨᱩ ᱪᱤᱠᱟᱹᱲ ᱜᱚᱢᱠᱮ, ᱠᱟᱹᱴᱤᱡ ᱢᱤᱱᱟᱹᱧ ᱜᱮᱭᱟ, ᱢᱤᱱᱟᱹᱧ ᱜᱮᱭᱟ, ᱜᱤᱛᱤᱡ ᱟᱠᱟᱱᱟᱹᱧ᱾ ᱟᱪᱪᱷᱟ, ᱢᱟ᱾ ᱟᱨᱮ ᱵᱟᱝ, ᱠᱟᱹᱴᱤᱡ ᱫᱮᱠᱷᱟᱜ ᱢᱮ᱾ ᱦᱮᱸ? ᱫᱮᱠᱷᱟᱜ ᱢᱮ᱾ ᱵᱟᱞᱮ ᱧᱟᱢᱮᱫ ᱢᱮᱭᱟ᱾ ᱟᱨ ᱫᱮᱠᱷᱟᱜ ᱤᱧ, ᱜᱤᱛᱤᱡ ᱟᱠᱟᱱ ᱫᱚᱧ᱾ ᱟᱨᱮ ᱜᱤᱛᱤᱡ ᱜᱚᱫ ᱠᱮᱫᱟᱢ ᱞᱚᱜᱚᱱ᱾ ᱜᱤᱛᱤᱡ ᱠᱟᱫᱟ ᱥᱮ ᱜᱤᱛᱤᱡ ᱠᱟᱫᱟ, ᱡᱟᱹᱯᱤᱫ ᱠᱟᱫᱟ? ᱦᱟᱱᱮ ᱠᱷᱮᱞᱟᱨᱟᱢ ᱵᱟᱹᱵᱩ ᱢᱮᱱᱟᱭ ᱜᱮᱭᱟ, ᱛᱟᱨᱯᱚᱨ ᱥᱩᱵᱳᱫᱷ ᱵᱟᱹᱵᱩ ᱢᱮᱱᱟᱭ ᱜᱮᱭᱟ, ᱩᱱᱠᱩ ᱠᱚ ᱧᱮᱞ ᱢᱮ ᱞᱟᱜᱟᱫ᱾ ᱦᱮᱸ᱾